ᱱᱚᱣᱟ ᱫᱚᱥᱟᱨ ᱢᱤᱴᱤᱝ ᱨᱮ ᱯᱟᱨᱥᱮᱛ ᱞᱮᱠᱟᱛᱮ ᱢᱮᱱᱟᱜ ᱠᱤᱱᱟ ᱢᱟᱱᱚᱛᱟᱱ ᱨᱟᱢᱨᱟᱭ ᱢᱟᱹᱡᱷᱤ, ᱟᱭᱟᱨ ᱯᱟᱨᱥᱮᱛ ᱟᱥᱮᱠᱟ ᱨᱟᱣᱩᱨᱠᱮᱞᱟ ᱵᱨᱟᱧᱪ᱾ ᱜᱟᱞᱚᱪᱤᱭᱟᱹ ᱟᱠᱷᱲᱟ ᱞᱮᱠᱟᱛᱮ ᱦᱮᱱᱟᱜ ᱠᱤᱱᱟ ᱢᱟᱱᱚᱛᱟᱱ ᱫᱮᱵᱤ ᱯᱨᱚᱥᱚᱱᱱᱚ ᱵᱮᱥᱨᱟ ᱜᱚᱢᱠᱮ ᱛᱟᱹᱠᱤᱱ, ᱥᱟᱶᱛᱮ ᱢᱮᱱᱟᱜ ᱠᱤᱱᱟ ᱞᱟᱠᱷᱟᱱ ᱵᱮᱥᱨᱟ ᱜᱚᱢᱠᱮ ᱛᱟᱹᱠᱤᱱ, ᱟᱨ ᱩᱱᱠᱤᱱ ᱥᱟᱶ ᱢᱮᱱᱟᱜ ᱠᱤᱱᱟ ᱢᱟᱱᱚᱛᱟᱱ ᱚᱨᱡᱩᱱ ᱢᱟᱨᱰᱤ ᱜᱚᱢᱠᱮ ᱛᱟᱹᱠᱤᱱ ᱟᱨ ᱥᱩᱛᱨᱮᱛ ᱟᱥᱮᱠᱟ ᱨᱟᱣᱩᱨᱠᱮᱞᱟ᱾ ᱞᱟᱠᱷᱟᱱ ᱵᱮᱥᱨᱟ, ᱢᱟᱱᱚᱛᱟᱱ ᱫᱮᱵᱤ ᱯᱨᱚᱥᱚᱱᱱᱚ ᱵᱮᱥᱨᱟ᱾ ᱟᱨ ᱜᱟᱞᱚᱪᱤᱭᱟᱹ ᱞᱮᱠᱟᱛᱮ ᱢᱮᱱᱟᱜ ᱠᱚᱣᱟ ᱢᱟᱱᱚᱛᱟᱱ ᱞᱟᱠᱷᱟᱱ ᱵᱮᱥᱨᱟ ᱜᱚᱢᱠᱮ ᱛᱟᱹᱠᱤᱱ, ᱢᱟᱱᱚᱛᱟᱱ ᱫᱮᱵᱤ ᱯᱨᱚᱥᱚᱱᱱᱚ ᱵᱮᱥᱨᱟ ᱜᱚᱢᱠᱮ ᱛᱟᱹᱠᱤᱱ, ᱥᱟᱶᱛᱮ ᱢᱟᱱᱚᱛᱟᱱ ᱚᱨᱡᱩᱱ ᱢᱟᱨᱰᱤ ᱜᱚᱢᱠᱮ ᱛᱟᱹᱠᱤᱱ᱾ ᱱᱚᱣᱟ ᱟᱞᱮ ᱡᱟᱦᱟᱸ ᱤᱧ ᱱᱮᱦᱚᱨ ᱠᱟᱱᱟ, ᱟᱹᱠᱤᱱ ᱜᱮ ᱱᱚᱣᱟ ᱠᱟᱹᱢᱤ ᱦᱚᱨᱟ ᱢᱟᱲᱟᱝ ᱥᱮᱱ ᱠᱤᱱ᱾ ᱢᱟᱱᱚᱛᱟᱱ ᱚᱨᱡᱩᱱ ᱢᱟᱱᱰᱤ ᱥᱟᱶᱛᱮ ᱡᱟᱦᱟᱸ ᱚᱱᱟ ᱟᱸᱡᱚᱢᱚᱜ ᱴᱷᱟᱶ ᱨᱮ ᱡᱟᱦᱟᱸᱭ ᱠᱚᱠᱚ ᱫᱩᱲᱩᱵ ᱟᱠᱟᱱᱟ, ᱩᱱᱠᱩ ᱠᱚ ᱡᱚᱛᱚ ᱤᱧᱟᱹᱜ ᱱᱚᱣᱟ ᱞᱟᱥᱟᱲᱦᱮᱫ ᱡᱚᱦᱟᱨ ᱪᱟᱞ ᱥᱟᱶᱛᱮ ᱛᱮᱦᱮᱧᱟᱜ ᱱᱚᱣᱟ ᱫᱩᱯᱲᱩᱵ ᱨᱮ ᱡᱚᱛᱚ ᱦᱚᱲᱤᱧ ᱥᱮᱯᱮᱧ ᱫᱟᱨᱟᱢᱮᱫ ᱵᱚᱱᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱠᱷᱚᱱ ᱡᱟᱦᱟᱸᱭ ᱜᱮ ᱱᱚᱣᱟ ᱠᱟᱹᱢᱤ ᱱᱟᱦᱟᱜ ᱛᱮᱦᱮᱧ ᱱᱤᱛᱚᱜ ᱚᱠᱛᱚ ᱦᱚᱸ ᱱᱟᱦᱟᱜ ᱮᱦᱚᱵ ᱨᱮᱜᱮᱧ ᱞᱟᱹᱭ ᱠᱟᱜ ᱠᱟᱱᱟ, ᱠᱷᱟᱴᱚ ᱜᱮᱭᱟ᱾ ᱟᱫᱚ ᱢᱤᱢᱤᱫ ᱫᱷᱟᱣ ᱫᱚ ᱱᱚᱝᱠᱟ ᱦᱚᱸᱧ ᱩᱭᱦᱟᱹᱨᱚᱜᱼᱟ, ᱯᱩᱭᱥᱟᱹ ᱯᱚᱛᱚᱨ ᱠᱚ ᱵᱟᱝ ᱠᱩᱲᱟᱹᱜ ᱠᱷᱟᱡ ᱫᱚ ᱡᱟᱦᱟᱸᱭ ᱜᱮ ᱩᱫᱷᱟᱹᱨ ᱦᱟᱛᱟᱲ᱾ ᱟᱫᱚ ᱱᱤᱛᱚᱜ ᱠᱚ ᱢᱮᱱᱟ, "ᱠᱷᱟᱴᱚ ᱜᱮᱭᱟ, ᱟᱹᱵᱤᱱᱟᱜ ᱥᱚᱢᱚᱭ ᱱᱟᱦᱟᱜ ᱠᱷᱟᱴᱚ ᱜᱮᱭᱟ, ᱞᱚᱜᱚᱱ ᱪᱟᱵᱟᱭ ᱵᱤᱱ᱾" ᱟᱫᱚᱧ ᱢᱮᱱᱟ, "ᱜᱟᱯᱟ ᱨᱮᱭᱟᱜ ᱥᱚᱢᱚᱭ ᱨᱮᱦᱚᱸ ᱩᱫᱷᱟᱹᱨ ᱮᱢ ᱦᱟᱛᱟᱲᱟᱹᱧ ᱯᱮᱥᱮ, ᱛᱮᱦᱮᱧᱟᱜ ᱡᱩᱫᱤ ᱥᱚᱢᱚᱭ ᱵᱟᱭ ᱠᱩᱲᱟᱹᱜ ᱠᱟᱱ ᱠᱷᱟᱱ ᱫᱚ, ᱟᱨ ᱜᱟᱯᱟ ᱫᱚᱞᱮ ᱮᱢ ᱨᱩᱣᱟᱹᱲ ᱟᱯᱮᱭᱟ ᱚᱱᱟ ᱥᱚᱢᱚᱭ ᱫᱚ᱾" ᱟᱫᱚ ᱡᱟᱦᱳᱠ, ᱛᱮᱦᱮᱧᱟᱜ ᱱᱚᱣᱟ ᱟᱠᱷᱲᱟ ᱨᱮ ᱥᱚᱢᱚᱭ ᱠᱷᱟᱴᱚ ᱠᱚ ᱤᱫᱤ ᱠᱟᱛᱮ ᱱᱟᱦᱟᱜ ᱯᱟᱞᱮ ᱛᱚ ᱱᱟᱦᱟᱜ ᱡᱟᱦᱟᱸ ᱯᱮᱲᱟ ᱠᱚ ᱱᱟᱦᱟᱜ ᱡᱟᱦᱟᱸ ᱞᱮᱠᱟᱱ ᱥᱟᱛᱟᱢ ᱤᱧ ᱮᱢᱟ ᱠᱚᱣᱟ, ᱚᱱᱟ ᱥᱟᱛᱟᱢ ᱢᱟ ᱟᱹᱰᱤ ᱜᱷᱟᱹᱲᱤᱡ ᱨᱚᱲ ᱞᱮ ᱮᱱᱟᱝ ᱚᱱᱟ ᱪᱟᱵᱟᱜᱼᱟ᱾ ᱟᱫᱚ ᱮᱱ ᱨᱮᱦᱚᱸ ᱯᱟᱞᱮ ᱛᱚ ᱚᱱᱟ ᱠᱷᱟᱴᱚ ᱛᱮ ᱱᱟᱦᱟᱜ ᱟᱯᱮ ᱠᱚ ᱚᱱᱟ ᱪᱮᱦᱨᱟ ᱫᱷᱟᱨᱟ ᱯᱮ ᱟᱬᱜᱚᱭ ᱠᱷᱟᱱ ᱯᱟᱞᱮ ᱛᱚ ᱚᱱᱟ ᱦᱚᱸ ᱪᱮᱦᱨᱟ ᱜᱮ ᱟᱸᱡᱚᱢᱚᱜᱼᱟ ᱟᱨ ᱠᱟᱛᱷᱟ ᱦᱚᱸᱵᱚᱱ ᱵᱩᱡᱷᱟᱹᱣ ᱜᱮᱭᱟ᱾ ᱟᱨ ᱛᱮᱦᱮᱧᱟᱜ ᱱᱚᱣᱟ ᱟᱠᱷᱲᱟ ᱦᱚᱸ ᱱᱟᱦᱟᱜ ᱪᱮᱦᱨᱟ ᱜᱮᱵᱚᱱ ᱜᱮᱞᱮ ᱵᱤᱞᱤ ᱦᱚᱪᱚᱭᱟ ᱯᱟᱞᱮ ᱛᱚ ᱩᱭᱦᱟᱹᱨᱚᱜ ᱠᱟᱱᱟ᱾ ᱟᱫᱚ ᱛᱮᱦᱮᱧᱟᱜ ᱡᱟᱦᱟᱸ ᱱᱟᱦᱟᱜ ᱱᱚᱰᱮ ᱢᱮᱱᱟᱜᱼᱟ ᱛᱟᱵᱚᱱ, trend of Santali socio economic ᱪᱮᱛᱟᱱ ᱨᱮ ᱱᱟᱦᱟᱜ ᱥᱟᱱᱛᱟᱲᱟᱜ ᱤᱠᱳᱱᱚᱢᱤ, ᱤᱠᱳᱱᱚᱢᱤ ᱢᱮᱱ ᱞᱮᱠᱷᱟᱱ ᱫᱚ ᱱᱟᱦᱟᱜ ᱟᱵᱚᱣᱟᱜ ᱠᱟᱹᱣᱰᱤ ᱦᱚᱨᱟ, ᱟᱵᱚᱣᱟᱜ ᱠᱟᱹᱣᱰᱤ ᱦᱚᱨᱟ, ᱥᱳᱥᱤᱭᱳ ᱤᱠᱳᱱᱚᱢᱤᱠ ᱠᱷᱟᱱ ᱫᱚ ᱱᱟᱦᱟᱜ ᱡᱟᱦᱟᱸ ᱠᱟᱹᱣᱰᱤ ᱦᱚᱨᱟ ᱱᱟᱦᱟᱜ ᱥᱟᱶᱛᱟ ᱥᱟᱞᱟᱜ, ᱟᱵᱚᱣᱟᱜ ᱥᱟᱶᱛᱟ ᱥᱟᱞᱟᱜ ᱡᱩᱲᱟᱹᱣ ᱟᱠᱟᱱᱟ᱾ ᱴᱟᱠᱟ ᱯᱩᱭᱥᱟᱹ ᱟᱨ ᱵᱟᱠᱷᱟᱡ ᱠᱟᱢᱟᱣ ᱠᱚᱢᱟ ᱟᱹᱰᱤ ᱜᱟᱱ ᱢᱮᱱᱟᱜᱼᱟ, ᱛᱚᱵᱮ ᱚᱱᱟ ᱠᱷᱚᱱᱟᱜ ᱫᱚ ᱱᱚᱰᱮ ᱱᱟᱦᱟᱜ ᱤᱭᱟᱹ ᱠᱟᱱᱟ ᱥᱳᱥᱤᱭᱳ ᱤᱠᱳᱱᱚᱢᱤ᱾ ᱥᱳᱥᱤᱭᱳ ᱤᱠᱳᱱᱚᱢᱤ ᱠᱷᱟᱱ ᱫᱚ ᱥᱟᱶᱛᱟ ᱥᱟᱞᱟᱜ ᱱᱟᱦᱟᱜ ᱡᱟᱦᱟᱸ ᱥᱟᱱᱛᱟᱲ ᱥᱟᱶᱛᱟ ᱥᱟᱞᱟᱜ ᱡᱟᱦᱟᱱᱟᱜ ᱡᱩᱲᱟᱹᱣ ᱟᱠᱟᱱᱟ, ᱚᱱᱠᱟᱱᱟᱜ ᱠᱟᱹᱣᱰᱤ ᱦᱚᱨᱟ ᱠᱚ ᱞᱟᱹᱭ ᱥᱚᱫᱚᱨ ᱟᱵᱚᱱᱟ᱾ ᱟᱨ ᱚᱱᱟ ᱫᱚ ᱱᱟᱦᱟᱜ ᱠᱤᱱ ᱞᱟᱹᱭᱟ ᱢᱟᱱᱚᱛᱟᱱ ᱰᱤ.ᱯᱤ. ᱵᱮᱥᱨᱟ ᱛᱤᱠᱤᱱ ᱱᱟᱦᱟᱜ᱾ ᱚᱱᱟ ᱛᱟᱭᱚᱢ ᱱᱟᱦᱟᱜ ᱦᱤᱡᱩᱜᱼᱟ provision and implementation, provision and implementation ᱱᱚᱰᱮ ᱱᱟᱦᱟᱜ ᱢᱮᱱᱟᱜᱼᱟ, ᱦᱟᱯᱮ ᱚᱱᱟᱧ ᱯᱟᱱᱛᱮ ᱧᱟᱢ ᱧᱚᱜ ᱞᱮᱜᱮ ᱛᱟᱵᱚᱱ᱾ Provision and implementation of Santali customary law, Santali customary law. ᱱᱚᱣᱟ ᱱᱟᱦᱟᱜ ᱠᱤᱱ ᱞᱟᱹᱭᱟ ᱢᱟᱱᱚᱛᱟᱱ ᱞᱚᱠᱷᱚᱱ ᱵᱮᱥᱨᱟ ᱛᱟᱹᱠᱤᱱ, ᱩᱱᱠᱤᱱ ᱠᱤᱱ ᱞᱟᱹᱭᱟ ᱱᱟᱦᱟᱜ ᱚᱱᱟ ᱟᱵᱚᱣᱟᱜ ᱡᱟᱦᱟᱸ ᱱᱟᱦᱟᱜ ᱥᱟᱱᱛᱟᱲ ᱥᱟᱶᱛᱟ ᱨᱮ ᱡᱟᱦᱟᱸ ᱞᱟᱠᱪᱟᱨ ᱢᱮᱱᱟᱜᱼᱟ, ᱟᱨ ᱚᱱᱟ ᱞᱟᱠᱪᱟᱨ ᱨᱮ ᱟᱵᱚᱣᱟᱜ ᱡᱟᱦᱟᱸ ᱱᱟᱦᱟᱜ ᱥᱩᱵᱤᱫᱷᱟ ᱢᱮᱱᱟᱜᱼᱟ, ᱯᱨᱚᱵᱷᱤᱡᱚᱱ ᱠᱷᱟᱱ ᱚᱱᱟ ᱥᱩᱵᱤᱫᱷᱟ ᱠᱷᱚᱱᱟᱜ ᱯᱟᱞᱮ ᱠᱚ ᱞᱟᱹᱭ ᱟᱵᱤᱱ ᱱᱟᱦᱟᱜ, ᱚᱱᱟ ᱵᱤᱱ ᱪᱮᱫ ᱞᱮᱠᱟ ᱱᱟᱦᱟᱜ? ᱤᱠᱳᱱᱚᱢᱤᱠᱥ ᱨᱮ? ᱟᱪᱪᱷᱟ, ᱴᱷᱤᱠᱟ᱾ ᱟᱫᱚ ᱱᱩᱠᱤᱱᱟᱜ ᱤᱭᱟᱹ ᱫᱚ ᱱᱟᱦᱟᱜ ᱵᱚᱱ, ᱟᱪᱪᱷᱟ, ᱱᱩᱠᱤᱱ ᱫᱚ ᱦᱟᱸᱜ ᱟᱹᱠᱤᱱ ᱫᱚᱠᱤᱱ ᱞᱟᱹᱭ ᱫᱟᱲᱮᱭᱟᱜᱼᱟ ᱚᱱᱟ ᱤᱠᱳᱱᱚᱢᱤ ᱪᱮᱛᱟᱱ ᱨᱮ᱾ ᱟᱫᱚ ᱱᱩᱠᱤᱱ ᱦᱟᱸᱜ ᱯᱮᱲᱟ ᱦᱟᱸᱜ ᱵᱚᱱ ᱵᱚᱫᱚᱞ ᱠᱮᱫ ᱠᱤᱱ ᱠᱷᱟᱱ ᱜᱮ ᱦᱟᱸᱜ ᱚᱱᱟ ᱦᱟᱸᱜ ᱜᱟᱱᱚᱜᱼᱟ᱾ ᱟᱹᱠᱤᱱ ᱡᱟᱦᱟᱸ ᱠᱤᱱ ᱞᱟᱹᱭ ᱫᱟᱲᱮᱭᱟᱵᱚᱱᱟ, ᱚᱱᱟ ᱜᱮ ᱮᱢᱟ ᱠᱤᱱ ᱠᱷᱟᱡ ᱫᱚ ᱪᱮᱦᱨᱟ, ᱟᱹᱠᱤᱱ ᱞᱟᱹᱞᱟᱹᱭ ᱦᱚᱸᱠᱤᱱ ᱥᱩᱵᱤᱫᱷᱟᱜᱼᱟ, ᱟᱵᱚ ᱵᱩᱡᱷᱟᱹᱣ ᱦᱚᱸᱵᱚᱱ ᱥᱩᱵᱤᱫᱷᱟᱜᱼᱟ ᱦᱟᱸᱜ᱾ ᱟᱫᱚ ᱱᱚᱰᱮ ᱦᱟᱸᱜ ᱡᱟᱦᱟᱸ ᱦᱟᱸᱜ ᱯᱮᱲᱟ ᱠᱚ ᱛᱟᱦᱮᱸ ᱠᱟᱱᱟ, ᱚᱨᱤᱡᱤᱱᱟᱞ ᱯᱮᱲᱟ, ᱩᱱᱠᱩ ᱦᱟᱸᱜ ᱵᱟᱠᱚ ᱥᱮᱴᱮᱨ ᱜᱚᱫ ᱟᱠᱟᱱᱟ ᱛᱚ᱾ ᱩᱱᱠᱩ ᱠᱚ ᱥᱮᱴᱮᱨ ᱠᱚᱜ ᱠᱷᱟᱱ ᱫᱚ ᱦᱩᱱᱟᱹᱝ ᱩᱱᱠᱩ ᱫᱚ ᱥᱟᱯᱲᱟᱣ ᱠᱟᱛᱮ ᱠᱚ ᱦᱮᱡ ᱠᱚᱜᱼᱟ ᱟᱨ ᱪᱮᱦᱨᱟ ᱫᱷᱟᱨᱟ ᱠᱚ ᱞᱟᱹᱭ ᱟᱵᱚᱱᱟ᱾ ᱟᱫᱚ ᱩᱱᱠᱩ ᱚᱱᱠᱟᱱ ᱥᱚᱢᱚᱭ ᱠᱚ ᱮᱢ ᱠᱮᱜᱼᱟ, ᱛᱮᱦᱮᱧ ᱫᱚ ᱥᱚᱱᱤᱵᱟᱨ ᱠᱟᱱᱟ, ᱵᱟᱞᱮ ᱪᱟᱞᱟᱣ ᱫᱟᱲᱮᱭᱟᱜᱼᱟ, ᱜᱟᱯᱟ ᱞᱮ ᱪᱟᱞᱟᱜᱼᱟ᱾ ᱟᱫᱚ ᱜᱟᱯᱟ ᱱᱟᱦᱟᱜ ᱚᱱᱟ ᱨᱳᱵᱵᱟᱨ ᱱᱟᱦᱟᱜ ᱥᱩᱵᱤᱫᱷᱟ ᱠᱚ ᱵᱩᱡᱷᱟᱹᱣ ᱠᱮᱜᱼᱟ, ᱮᱱᱠᱷᱟᱡ ᱫᱚ ᱢᱟ ᱴᱷᱤᱠᱟ, ᱚᱠᱟ ᱦᱤᱞᱳᱜ ᱯᱮ ᱦᱮᱡ ᱫᱟᱲᱮᱭᱟᱜ ᱠᱟᱱᱟ, ᱱᱚᱣᱟ ᱢᱟ ᱞᱟᱥᱴ ᱢᱳᱢᱮᱱᱴ ᱨᱮ ᱟᱠᱚ ᱠᱚ ᱤᱭᱟᱹ ᱟᱠᱟᱜᱼᱟ, ᱠᱷᱚᱵᱚᱨ ᱟᱠᱟᱜᱼᱟ ᱠᱚ, ᱦᱚᱞᱟ ᱢᱟᱦᱫᱮᱨ ᱜᱮᱠᱚ ᱠᱷᱚᱵᱚᱨ ᱟᱠᱟᱜᱼᱟ, ᱵᱟᱠᱷᱟᱡ ᱫᱚ ᱚᱱᱟ ᱦᱤᱥᱟᱹᱵ ᱜᱮ ᱟᱵᱚ ᱵᱚᱱ ᱫᱚᱦᱚ ᱠᱮᱜᱼᱟ ᱥᱟᱛᱟᱢ ᱫᱚ ᱦᱩᱱᱟᱹᱝ᱾ ᱟᱫᱚ ᱱᱩᱠᱤᱱ ᱡᱟᱦᱟᱸ ᱱᱟᱦᱟᱜ ᱯᱮᱲᱟ ᱵᱟᱨᱭᱟ ᱵᱚᱱ ᱟᱹᱜᱩ ᱟᱠᱟᱫ ᱠᱤᱱᱟ, ᱢᱟᱹᱱᱟᱱ ᱯᱮᱲᱟ ᱠᱟᱱᱟ ᱠᱤᱱ, ᱡᱟᱣ ᱠᱤᱱ ᱪᱟᱨᱪᱟ ᱵᱟᱲᱟᱭᱟ, ᱚᱱᱟ ᱞᱮᱠᱟ ᱦᱤᱥᱟᱹᱵ ᱛᱮ ᱛᱮᱦᱮᱧ ᱱᱚᱣᱟ ᱢᱟᱹᱱ ᱢᱟᱹᱪᱤ ᱵᱚᱱ ᱮᱢ ᱟᱠᱟᱫ ᱠᱤᱱᱟ ᱱᱟᱦᱟᱜ᱾ ᱟᱫᱚ ᱱᱚᱣᱟ ᱱᱟᱦᱟᱜ ᱡᱟᱦᱟᱸ ᱱᱟᱦᱟᱜ ᱱᱩᱠᱤᱱ ᱵᱚᱱ ᱵᱚᱫᱚᱞ ᱟᱹᱠᱤᱱ ᱠᱟᱱᱟ, ᱚᱱᱟ ᱴᱨᱟᱰᱤᱥᱚᱱᱟᱞ ᱠᱟᱞᱪᱟᱨ ᱫᱚ ᱱᱟᱦᱟᱜ ᱦᱟᱱᱠᱤᱱ ᱢᱟᱱᱚᱛᱟᱱ ᱵᱮᱥᱨᱟ ᱵᱟᱹᱵᱩ ᱛᱟᱹᱠᱤᱱ ᱵᱚᱱ ᱮᱢᱟ ᱠᱤᱱᱟ᱾ ᱟᱨ ᱦᱳᱭ, Provision and Implementation of Santali Customary Law ᱱᱟᱦᱟᱜ, ᱚᱱᱟ ᱫᱚ ᱱᱟᱦᱟᱜ ᱦᱟᱱᱠᱤᱱ ᱵᱚᱱ ᱮᱢᱟ ᱠᱤᱱᱟ, ᱵᱮᱥᱨᱟ ᱵᱟᱹᱵᱩ ᱛᱟᱹᱠᱤᱱ᱾ ᱚᱱᱟ ᱛᱟᱭᱚᱢ ᱱᱟᱦᱟᱜ ᱦᱤᱡᱩᱜᱼᱟ ᱴᱨᱟᱰᱤᱥᱚᱱᱟᱞ ᱠᱟᱞᱪᱟᱨ, ᱟᱵᱚᱣᱟᱜ ᱞᱟᱠᱪᱟᱨ ᱱᱟᱦᱟᱜ ᱡᱟᱦᱟᱸ ᱢᱮᱱᱟᱜᱼᱟ, ᱞᱟᱠᱪᱟᱨ ᱦᱚᱸ ᱢᱤᱫᱴᱤᱡ, ᱚᱱᱟ ᱦᱚᱸ ᱢᱤᱫᱴᱤᱡ ᱤᱭᱟᱹ ᱠᱟᱱ ᱜᱮᱭᱟ, ᱴᱨᱟᱰᱤᱥᱚᱱ ᱨᱮᱭᱟᱜ ᱢᱤᱫᱴᱤᱡ ᱚᱝᱥᱚ ᱠᱟᱱ ᱜᱮᱭᱟ᱾ ᱟᱫᱚ ᱡᱟᱦᱟᱸ ᱴᱨᱟᱰᱤᱥᱚᱱ ᱠᱚᱛᱮ ᱱᱟᱦᱟᱜ ᱛᱤᱱᱟᱹᱜ ᱜᱟᱱ ᱴᱨᱟᱰᱤᱥᱚᱱ ᱢᱮᱥᱟ ᱠᱟᱛᱮ ᱱᱟᱦᱟᱜ ᱵᱮᱱᱟᱣ ᱟᱠᱟᱱᱟ ᱠᱟᱞᱪᱟᱨ, ᱚᱱᱟ ᱱᱟᱦᱟᱜ ᱠᱤᱱ ᱞᱟᱹᱭᱟ ᱟᱵᱚ ᱢᱟᱱᱚᱛᱟᱱ ᱚᱨᱡᱩᱱ ᱢᱟᱨᱰᱤ ᱛᱤᱠᱤᱱ᱾ ᱟᱨ ᱟᱹᱞᱤᱧ ᱢᱟ ᱯᱟᱨᱥᱮᱛ ᱦᱤᱥᱟᱹᱵ ᱛᱮ ᱱᱚᱰᱮ ᱠᱚ ᱞᱟᱲᱟᱣ ᱦᱚᱪᱚᱭᱮᱫ ᱞᱤᱧ ᱜᱮᱭᱟ, ᱞᱟᱲᱟᱣ ᱦᱚᱪᱚᱧ ᱠᱟᱱᱟ ᱠᱚ᱾ ᱨᱚᱲᱟ ᱱᱤᱛᱚᱜᱟᱜ ᱥᱟᱱᱛᱟᱲ ᱥᱳᱥᱤᱭᱳ ᱤᱠᱳᱱᱚᱢᱤᱠ ᱪᱮᱛᱟᱱ ᱨᱮ, ᱥᱟᱱᱛᱟᱲᱟᱜ ᱟᱵᱚᱣᱟᱜ ᱥᱟᱶᱛᱟ ᱠᱟᱹᱣᱰᱤ ᱟᱹᱨᱤ, ᱥᱟᱶᱛᱟ ᱠᱟᱹᱣᱰᱤ ᱟᱹᱨᱤ ᱟᱹᱵᱤᱱ ᱪᱮᱫ ᱞᱮᱠᱟ ᱨᱮ ᱱᱟᱦᱟᱜ ᱚᱱᱟ ᱵᱤᱱ ᱵᱩᱡᱷᱟᱹᱣ ᱟᱵᱚᱱᱟ, ᱚᱱᱟ ᱨᱮᱱᱟᱜ ᱪᱮᱛᱟᱱ ᱨᱮ ᱟᱹᱵᱤᱱ ᱵᱤᱱ ᱨᱚᱲᱟ᱾ ᱢᱟ ᱦᱤᱡᱩᱜ ᱵᱤᱱ᱾ ᱟᱨ ᱢᱟᱹᱱ ᱢᱟᱹᱪᱤ ᱨᱮ ᱫᱩᱲᱩᱵ ᱟᱠᱟᱱ ᱩᱥᱩᱞ ᱯᱤᱸᱰᱟᱹ ᱨᱮ ᱢᱟᱹᱱᱟᱱ ᱯᱮᱲᱟ ᱠᱚ ᱢᱩᱫᱽᱨᱮ ᱞᱟᱠᱷᱟᱱ ᱵᱮᱥᱨᱟ, ᱚᱨᱡᱩᱱ ᱢᱟᱱᱰᱤ ᱟᱨ ᱨᱟᱢᱨᱟᱭ ᱢᱟᱹᱡᱷᱤ ᱟᱨ ᱥᱟᱢᱟᱝ ᱨᱮ ᱫᱩᱲᱩᱵ ᱟᱠᱟᱱ ᱠᱚ ᱧᱮᱧᱮᱞᱤᱭᱟᱹ ᱠᱚ, ᱵᱟᱝ ᱟᱸᱡᱚᱢᱤᱭᱟᱹ ᱠᱚ, ᱢᱟᱱᱚᱛᱟᱱ ᱠᱚ ᱟᱨ ᱫᱩᱞᱟᱹᱲᱤᱭᱟᱹ ᱠᱚ, ᱤᱧ ᱯᱟᱦᱴᱟ ᱠᱷᱚᱱ ᱞᱟᱥᱟᱲᱦᱮᱫ ᱡᱚᱦᱟᱨ᱾ ᱟᱫᱚ ᱱᱚᱝᱠᱟ ᱠᱟᱱᱟ ᱠᱟᱛᱷᱟ ᱫᱚ ᱱᱟᱦᱟᱜ, ᱞᱤᱯᱷᱞᱮᱴ ᱨᱮᱢᱟᱧ ᱧᱮᱞ ᱠᱮᱫ ᱜᱮ, ᱱᱮᱣᱛᱟ ᱥᱟᱠᱟᱢ ᱨᱮᱦᱚᱸ ᱚᱱᱠᱟ ᱢᱟ ᱵᱟᱝ ᱛᱟᱦᱮᱸ ᱠᱟᱱᱟ, ᱤᱧᱟᱹᱜ ᱦᱚᱸ ᱚᱱᱠᱟ ᱥᱟᱯᱲᱟᱣ ᱦᱚᱸ ᱵᱟᱝ ᱛᱟᱦᱮᱸ ᱠᱟᱱᱟ, ᱟᱨ ᱧᱩᱛᱩᱢ ᱦᱚᱸ ᱵᱟᱝ ᱛᱟᱦᱮᱸ ᱠᱟᱱᱟ, ᱪᱮ ᱚᱱᱠᱟ ᱤᱭᱟᱹ ᱦᱚᱸ ᱵᱟᱭ ᱛᱟᱦᱮᱸ ᱠᱟᱱᱟ᱾ ᱚᱱᱟ ᱦᱤᱥᱟᱹᱵ ᱛᱮ ᱱᱟᱦᱟᱜ ᱩᱱᱟᱹᱜ ᱢᱟ ᱵᱟᱹᱧ ᱥᱟᱯᱲᱟᱣ ᱟᱠᱟᱱ ᱜᱮᱭᱟ, ᱟᱨ ᱨᱚᱲ ᱦᱚᱧ ᱜᱟᱱᱟ ᱥᱮ ᱵᱟᱹᱧ ᱜᱟᱱᱟ, ᱟᱯᱮ ᱦᱚᱧ ᱯᱟᱹᱛᱭᱟᱹᱣ ᱦᱚᱪᱚ ᱫᱟᱲᱮᱭᱟᱜᱼᱟ, ᱵᱩᱡᱷᱟᱹᱣ ᱦᱚᱪᱚ ᱫᱟᱲᱮᱭᱟᱯᱮᱭᱟ, ᱵᱟᱹᱧ ᱵᱩᱡᱷᱟᱹᱣᱟ᱾ ᱮᱱᱛᱮ ᱨᱮᱦᱚᱸ ᱜᱮ ᱢᱟᱲᱟᱝ ᱛᱮᱫᱚᱧ ᱥᱟᱨᱦᱟᱣ ᱠᱤᱱᱟ ᱛᱮᱦᱮᱧᱟᱜ ᱱᱚᱣᱟ ᱫᱩᱯᱲᱩᱵ ᱨᱮ ᱥᱮᱥᱚᱱ ᱪᱟᱹᱞᱤ ᱨᱮᱱ ᱢᱟᱱᱚᱛᱟᱱ ᱜᱚᱢᱠᱮ ᱨᱟᱢᱨᱟᱣ ᱢᱟᱹᱡᱷᱤ ᱛᱤᱠᱤᱱ᱾ ᱫᱚᱥᱟᱨ ᱫᱚᱧ ᱢᱮᱱᱟ, ᱚᱞ ᱤᱱᱰᱤᱭᱟ ᱥᱮᱢᱤᱱᱟᱨ ᱨᱮᱱ ᱥᱟᱱᱛᱟᱲ ᱞᱟᱝᱜᱩᱭᱮᱡᱽ ᱞᱤᱴᱟᱨᱮᱪᱟᱨ ᱥᱚᱪᱤᱵᱽ ᱟᱥᱮᱠᱟ ᱨᱟᱩᱨᱠᱮᱞᱟ ᱨᱮᱱ ᱟᱨ ᱱᱚᱦᱟ ᱛᱤᱨᱞᱟᱹ ᱜᱟᱶᱛᱟ ᱟᱨ ᱥᱟᱶᱛᱮ ᱢᱮᱱᱟᱜ ᱠᱚ ᱟᱥᱮᱠᱟ ᱡᱩᱣᱟᱹᱱ ᱜᱟᱶᱛᱟ ᱠᱚ᱾ ᱟᱹᱰᱤ ᱢᱟᱨᱟᱝ ᱛᱟᱠ ᱠᱟᱱᱟ᱾ ᱨᱟᱹᱥᱠᱟᱹ ᱦᱚᱧ ᱵᱩᱡᱷᱟᱹᱣᱮᱫ ᱜᱮ, ᱨᱚᱲ ᱦᱚᱸ ᱥᱟᱱᱟᱧ ᱠᱟᱱ ᱜᱮ᱾ ᱟᱫᱚ ᱠᱷᱟᱴᱚ ᱛᱤᱧ ᱨᱚᱲᱟ ᱪᱮ ᱡᱤᱞᱤᱧ ᱛᱤᱧ ᱨᱚᱲᱟ, ᱚᱱᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱴᱚᱯᱤᱠ ᱠᱚᱛᱤᱧ ᱱᱟᱣᱟ ᱜᱮᱭᱟ, ᱚᱱᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱟ ᱵᱷᱤᱛᱨᱤ ᱨᱤᱱᱤᱡ ᱦᱚᱲ ᱠᱟᱱ ᱜᱤᱭᱟᱹᱧ, ᱱᱟᱥᱮ ᱥᱟᱹᱨᱤ ᱚᱱᱩᱵᱷᱩᱛᱤ ᱢᱮᱱᱟᱜ ᱜᱮᱭᱟ, ᱧᱮᱞ ᱟᱠᱟᱫᱟᱹᱧ, ᱵᱟᱰᱟᱭ ᱟᱠᱟᱫ ᱜᱤᱭᱟᱹᱧ᱾ ᱮᱱᱛᱮ ᱨᱮᱦᱚᱸ ᱨᱚᱲ ᱫᱩᱧ ᱨᱚᱲᱮᱫ ᱜᱮᱭᱟ᱾ ᱟᱯᱮᱭᱟᱜ ᱢᱚᱱᱮ ᱜᱟᱵᱟᱣ ᱪᱮ ᱵᱟᱝ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱢᱟᱲᱟᱝ ᱠᱷᱚᱱ ᱦᱚᱸ ᱤᱠᱟᱹ ᱜᱤᱧ ᱠᱷᱚᱡᱟ᱾ ᱛᱚ, ᱱᱤᱛᱚᱜ ᱡᱟᱦᱟᱸ ᱱᱩᱠᱤᱱ ᱯᱟᱨᱥᱮᱛ ᱜᱚᱢᱠᱮ ᱛᱟᱹᱠᱤᱱ ᱠᱤᱱ ᱞᱟᱹᱭ ᱟᱹᱫᱤᱧᱟ, ᱤᱝᱞᱤᱥ ᱛᱮ ᱢᱟᱲᱟᱝ ᱫᱚᱧ ᱢᱮᱱᱟ, Provision and Implementation of Santali Customary Law ᱟᱵᱚ ᱠᱚ ᱪᱮᱛᱟᱱ ᱨᱮ᱾ ᱮᱦᱚᱵ ᱨᱮᱫᱚ ᱱᱚᱣᱟ ᱜᱤᱧ ᱢᱮᱱᱟ ᱡᱮ ᱟᱵᱚ ᱫᱚ ᱪᱮᱫ ᱵᱚ ᱜᱟᱞᱢᱟᱨᱟᱣ ᱠᱟᱱᱟ ᱛᱮᱦᱮᱧ? ᱛᱮᱦᱮᱧ ᱫᱚ ᱥᱟᱱᱛᱟᱲ ᱠᱟᱞᱪᱟᱨ ᱪᱮᱛᱟᱱ ᱨᱮᱵᱚ ᱜᱟᱞᱢᱟᱨᱟᱣᱟ᱾ ᱟᱨ ᱛᱮᱦᱮᱧ ᱫᱚ ᱟᱵᱚ ᱵᱚ ᱡᱟᱣᱨᱟ ᱟᱠᱟᱱᱟ, ᱜᱟᱞᱢᱟᱨᱟᱣᱮᱫᱼᱟ ᱵᱚᱱ, ᱵᱟᱝᱠᱷᱟᱱ ᱱᱚᱣᱟ ᱫᱚ ᱟᱹᱫᱤᱵᱟᱹᱥᱤ Socio Educational and Cultural Association Rourkela ᱪᱟᱸᱜᱟ ᱥᱮᱢᱞᱮᱫ᱾ ᱟᱫᱚ ᱤᱧᱟᱹᱜ ᱩᱭᱦᱟᱹᱨ ᱛᱮᱫᱚ ᱟᱵᱚ ᱵᱷᱤᱛᱤᱨ ᱨᱮ ᱯᱷᱚᱨᱚᱠ ᱟᱹᱰᱤ ᱰᱷᱮᱨ ᱜᱮ ᱢᱮᱱᱟᱜᱼᱟ᱾ ᱟᱹᱫᱤᱵᱟᱹᱥᱤ ᱢᱮᱱ ᱞᱮᱠᱷᱟᱱ ᱫᱚ ᱳᱰᱤᱥᱟ ᱨᱮ 62 ᱯᱨᱚᱠᱟᱨ ᱟᱹᱫᱤᱵᱟᱹᱥᱤ ᱢᱮᱱᱟᱜ ᱠᱚᱣᱟ, ᱡᱷᱟᱲᱠᱷᱚᱸᱰ ᱨᱮ ᱢᱮᱱᱟᱜ ᱠᱚᱣᱟ, 36 ᱜᱟᱱ ᱢᱮᱱᱟᱜ ᱠᱚᱣᱟ, ᱵᱮᱝᱜᱚᱞ ᱨᱮ ᱢᱮᱱᱟᱜ ᱠᱚᱣᱟ, 32 ᱜᱟᱱ ᱢᱮᱱᱟᱜ ᱠᱚᱣᱟ᱾ ᱚᱞ ᱤᱱᱰᱤᱭᱟ ᱨᱮ 711 ᱦᱚᱸᱠᱚ ᱢᱮᱱᱟ, 781 ᱦᱚᱸᱠᱚ ᱢᱮᱱᱟ, ᱵᱤᱥᱛᱤ ᱦᱚᱲ ᱢᱮᱱᱟᱜ ᱠᱚᱣᱟ᱾ ᱟᱹᱫᱤᱵᱟᱹᱥᱤᱭᱟᱜ ᱠᱟᱛᱷᱟ᱾ ᱟᱫᱚ ᱚᱠᱚᱭᱟᱜ ᱠᱟᱛᱷᱟ ᱵᱚ ᱜᱟᱞᱢᱟᱨᱟᱣᱟ ᱪᱮ ᱚᱠᱚᱭᱟᱜ ᱠᱟᱛᱷᱟᱧ ᱨᱚᱲᱟ, ᱚᱱᱟ ᱦᱚᱸ ᱤᱧᱟᱹᱜ ᱢᱤᱫᱴᱟᱝ ᱡᱟᱦᱟᱸ ᱠᱚ ᱢᱮᱛᱟᱜᱼᱟ ᱰᱟᱣᱩᱴ ᱨᱮ, ᱠᱚᱱᱴᱨᱳᱵᱷᱟᱨᱥᱤ ᱨᱮ, ᱫᱚᱫᱚ ᱯᱟᱧᱪᱚ ᱨᱮ ᱢᱤᱱᱟᱹᱧᱟ᱾ ᱮᱱᱛᱮ ᱨᱮᱦᱚᱸ ᱜᱮ ᱤᱧ ᱫᱩᱧ ᱢᱮᱱᱟ, ᱥᱟᱱᱛᱟᱲ ᱠᱚᱣᱟᱜ ᱜᱤᱧ ᱵᱟᱲᱟᱭᱟ, ᱵᱟᱠᱷᱟᱱ ᱧᱮᱞ ᱟᱠᱟᱫ ᱩᱱᱠᱩᱣᱟᱜ ᱜᱤᱧ ᱨᱚᱲ ᱫᱟᱲᱮᱭᱟᱜᱼᱟ᱾ ᱟᱫᱚ ᱢᱟᱲᱟᱝ ᱫᱚ ᱟᱵᱚ ᱵᱚ ᱴᱷᱤᱠᱟᱹᱭ ᱢᱟ ᱚᱠᱚᱭ ᱠᱟᱱᱟᱞᱮ, ᱚᱠᱚᱭᱟᱜ ᱞᱮ ᱨᱚᱲᱮᱜᱼᱟ, ᱚᱠᱚᱭᱟᱜ ᱪᱮᱫ ᱞᱮ ᱪᱤᱠᱟᱹᱭᱟ᱾ ᱢᱟᱲᱟᱝ ᱫᱚ ᱟᱵᱚᱣᱟᱜ ᱯᱚᱨᱤᱪᱚᱭ ᱢᱟᱲᱟᱝ ᱵᱚ ᱴᱷᱤᱠᱟᱹ ᱞᱮᱱ ᱜᱮ, ᱚᱠᱚᱭ ᱠᱟᱱᱟ ᱵᱚ, ᱚᱠᱚᱭ ᱞᱟᱹᱜᱤᱫ ᱵᱚ ᱜᱟᱞᱢᱟᱨᱟᱣ ᱠᱟᱱᱟ᱾ ᱮᱱᱟᱝ ᱠᱷᱚᱱ ᱛᱮᱵᱚ ᱜᱟᱞᱢᱟᱨᱟᱣ ᱠᱮᱜᱼᱟ, ᱱᱤᱛᱚᱜ ᱦᱚᱸᱵᱚ ᱪᱟᱹᱞᱩ ᱟᱠᱟᱫ ᱜᱮᱭᱟ, ᱜᱟᱯᱟ ᱦᱚᱸᱵᱚ ᱪᱟᱹᱞᱩᱭᱟ, ᱟᱨ ᱵᱷᱟᱨᱚᱛ ᱡᱟᱠᱟᱛ ᱨᱮ ᱜᱚᱴᱟ ᱜᱮᱠᱚ ᱜᱟᱞᱢᱟᱨᱟᱣ ᱠᱟᱱ ᱜᱮᱭᱟ᱾ ᱟᱵᱚ ᱫᱚ ᱱᱤᱛᱚᱜ ᱵᱚ ᱞᱟᱹᱭᱚᱜ ᱠᱟᱱᱟ ᱥᱟᱱᱛᱟᱲ᱾ ᱱᱤᱛᱚᱜᱟᱜ ᱯᱚᱨᱤᱪᱚᱭ ᱫᱚ ᱥᱟᱱᱛᱟᱲ᱾ ᱤᱧᱟᱹᱜ ᱩᱭᱦᱟᱹᱨ ᱟᱨ ᱢᱮᱱ ᱛᱮᱫᱚ, ᱵᱩᱡᱷᱟᱹᱣ ᱛᱮᱫᱚ, ᱱᱚᱣᱟ ᱫᱚ ᱰᱟᱣᱩᱴ ᱨᱮ ᱟᱞᱚᱵᱚᱱ ᱫᱚᱦᱚ ᱠᱟᱜ ᱢᱟ᱾ ᱢᱤᱫ ᱫᱷᱟᱣ ᱵᱚᱱ ᱞᱟᱹᱭᱚᱜ ᱠᱟᱱᱟ ᱠᱷᱮᱨᱣᱟᱲ, ᱟᱞᱮ ᱠᱷᱮᱨᱣᱟᱲ ᱡᱟᱹᱛᱤ᱾ ᱢᱤᱫ ᱫᱷᱟᱣ ᱫᱚᱵᱚᱱ ᱞᱟᱹᱭᱚᱜ ᱠᱟᱱᱟ, ᱵᱟᱝᱟ, ᱟᱞᱮ ᱫᱚ ᱦᱚᱲ ᱠᱟᱱᱟᱞᱮ᱾ ᱟᱨ ᱢᱤᱫ ᱫᱷᱟᱣ ᱫᱚᱵᱚᱱ ᱞᱟᱹᱭᱚᱜ ᱠᱟᱱᱟ ᱥᱟᱱᱛᱟᱲ ᱠᱟᱱᱟᱞᱮ, ᱪᱮ ᱵᱟᱝ ᱟᱨ ᱪᱤᱞᱤ ᱠᱟᱱᱟᱞᱮ᱾ ᱛᱚ ᱠᱷᱮᱨᱣᱟᱲ ᱦᱚᱸᱧ ᱩᱭᱦᱟᱹᱨᱮᱫ ᱜᱮᱭᱟ, ᱵᱟᱝᱟ ᱦᱚᱸ ᱟᱸᱡᱚᱢ ᱟᱠᱟᱫ ᱜᱤᱭᱟᱹᱧ, ᱵᱟᱝ ᱠᱷᱮᱨᱣᱟᱲ ᱠᱟᱱᱟ ᱢᱮᱱᱛᱮ᱾ ᱠᱷᱮᱨᱣᱟᱲᱟᱜ ᱪᱮᱫ ᱟᱲᱟᱝ ᱪᱮ ᱨᱚᱲ ᱦᱚᱸ ᱵᱟᱹᱧ ᱟᱸᱡᱚᱢ ᱟᱠᱟᱫᱼᱟ᱾ ᱠᱷᱮᱨᱣᱟᱲ ᱫᱷᱚᱨᱚᱢ ᱦᱚᱸ ᱵᱟᱹᱧ ᱟᱸᱡᱚᱢ ᱟᱠᱟᱫᱼᱟ᱾ ᱠᱷᱮᱨᱣᱟᱲ ᱵᱚᱸᱜᱟ ᱵᱩᱨᱩ ᱢᱮᱱᱛᱮ ᱦᱚᱸ ᱴᱷᱟᱹᱣᱠᱟᱹ ᱯᱟᱨᱴᱤᱠᱩᱞᱟᱨ ᱦᱚᱸ ᱵᱟᱹᱧ ᱵᱟᱲᱟᱭ ᱟᱠᱟᱫᱼᱟ᱾ ᱟᱫᱚ ᱠᱷᱮᱨᱣᱟᱲᱟᱜ ᱠᱟᱛᱷᱟ ᱦᱚᱸ ᱚᱱᱟᱛᱮ ᱤᱧ ᱫᱚ ᱵᱟᱹᱧ ᱨᱚᱲᱟ, ᱵᱟᱹᱧ ᱵᱟᱲᱟᱭ ᱟᱠᱟᱫᱼᱟ᱾ ᱫᱚᱥᱟᱨ ᱫᱩᱧ ᱢᱮᱱᱟ ᱟᱹᱫᱤᱵᱟᱹᱥᱤ᱾ ᱟᱹᱫᱤᱵᱟᱹᱥᱤ ᱢᱟᱧ ᱢᱮᱱ ᱠᱮᱫ ᱜᱮ ᱡᱮ ᱵᱷᱟᱨᱚᱛ ᱨᱮ 711 ᱵᱟᱠᱷᱟᱱ 781, ᱟᱹᱰᱤ ᱦᱚᱲ ᱟᱹᱰᱤ ᱞᱮᱠᱟ ᱠᱚ ᱢᱮᱱᱟ, ᱰᱤᱴᱮᱞ ᱥᱮᱱᱥᱟᱥ ᱫᱚ ᱵᱟᱝ ᱧᱟᱢ ᱟᱠᱟᱱᱟ᱾ ᱛᱚ ᱩᱱᱠᱩᱣᱟᱜ ᱠᱟᱛᱷᱟ ᱦᱚᱸ ᱤᱧ ᱫᱚ ᱵᱟᱹᱧ ᱞᱟᱹᱭ ᱫᱟᱲᱮᱭᱟᱜᱼᱟ, ᱵᱟᱹᱧ ᱨᱚᱲᱟ᱾ ᱟᱫᱚ ᱱᱚᱰᱮ ᱨᱟᱠᱟᱵ ᱠᱟᱱᱟ, ᱱᱤᱛ ᱫᱷᱟᱹᱵᱤᱡ ᱟᱵᱚᱣᱟᱜ ᱯᱚᱨᱤᱪᱚᱭ ᱟᱵᱚ ᱞᱮᱠᱟᱛᱮ ᱵᱟᱵᱚ ᱞᱟᱹᱭ ᱫᱟᱲᱮ ᱟᱠᱟᱣᱫᱟ, ᱪᱮ ᱥᱚᱨᱠᱟᱨ ᱵᱟᱵᱚᱱ ᱢᱟᱱᱟᱣ ᱵᱟᱛᱟᱣ ᱦᱚᱪᱚ ᱫᱟᱲᱮ ᱟᱠᱟᱫᱟ᱾ ᱚᱱᱟ ᱢᱮᱱ ᱛᱮᱜᱮ ᱟᱵᱚ ᱫᱚ ᱪᱮᱫ ᱵᱚ ᱠᱷᱚᱡᱽ ᱠᱟᱱᱟ, ᱱᱤᱛ ᱦᱚᱸ ᱵᱟᱵᱚ ᱯᱚᱭᱮᱱᱴ ᱟᱣᱩᱴ ᱫᱟᱲᱮᱭᱟᱜ ᱠᱟᱱᱟ, ᱥᱚᱨᱠᱟᱨ ᱴᱷᱮᱱ ᱵᱟᱵᱚ ᱞᱟᱹᱭ ᱵᱩᱴᱟᱹ ᱫᱟᱲᱮᱭᱟᱜ ᱠᱟᱱᱟ᱾ ᱟᱫᱚᱢ ᱦᱚᱲ ᱠᱚ ᱢᱮᱱᱮᱜᱼᱟ ᱡᱮ ᱫᱷᱚᱨᱚᱢ ᱢᱮᱴᱟᱨ ᱨᱮᱦᱚᱸ ᱟᱵᱚ ᱫᱚ ᱥᱟᱨᱱᱟ ᱫᱷᱚᱨᱚᱢ ᱠᱟᱱᱟ᱾ ᱟᱫᱚᱢ ᱠᱚ ᱢᱮᱱᱮᱜᱼᱟ ᱵᱟᱝ, ᱥᱟᱨᱱᱟ ᱫᱷᱚᱨᱚᱢ ᱫᱚ ᱟᱹᱫᱤᱵᱟᱹᱥᱤᱭᱟᱜ ᱠᱟᱱᱟ᱾ ᱟᱫᱚ ᱱᱚᱣᱟ ᱢᱟᱲᱟᱝ ᱨᱮᱜᱮ, ᱱᱚᱣᱟ ᱢᱟᱲᱟᱝ ᱥᱮᱥᱚᱱ ᱨᱮᱜᱮ ᱢᱤᱫ ᱦᱚᱲ ᱜᱚᱢᱠᱮ ᱢᱮᱱ ᱠᱮᱜᱼᱟᱭ ᱡᱮ ᱟᱵᱚᱣᱟᱜ ᱫᱚ ᱡᱩᱫᱤ ᱴᱷᱟᱹᱣᱠᱟᱹ ᱜᱮ ᱵᱟᱹᱱᱩᱜᱼᱟ, ᱚᱱᱟᱛᱮ ᱥᱚᱨᱠᱟᱨ ᱦᱚᱸ ᱵᱟᱭ ᱮᱢ ᱫᱟᱲᱮᱭᱟᱵᱚᱱ ᱠᱟᱱ ᱜᱮᱭᱟ᱾ ᱟᱹᱰᱤ ᱥᱟᱹᱨᱤ ᱠᱟᱛᱷᱟ ᱠᱟᱱᱟ᱾ ᱤᱧ ᱦᱚᱸ ᱟᱫᱚ ᱚᱱᱠᱟᱜᱮ ᱵᱟᱡᱟᱨᱤᱧ ᱥᱮᱱᱚᱜ ᱠᱷᱟᱱ ᱡᱟᱦᱟᱱᱟᱜ ᱤᱧ ᱠᱚᱭᱮᱭᱟ, ᱴᱷᱟᱹᱣᱠᱟᱹ ᱵᱩᱴᱟᱹ ᱵᱟᱹᱧ ᱞᱟᱹᱭ ᱫᱟᱲᱮᱭᱟᱜ ᱠᱷᱟᱱ ᱵᱟᱭ ᱮᱢ ᱫᱟᱲᱮᱭᱟᱹᱧ ᱜᱮᱭᱟ᱾ ᱠᱷᱟᱴᱚ ᱠᱟᱹᱦᱱᱤ ᱫᱚ ᱟᱞᱮ ᱟᱹᱛᱩ ᱨᱮᱭᱟᱜ ᱠᱟᱛᱷᱟᱧ ᱞᱟᱹᱭᱟ᱾ ᱟᱞᱮ ᱟᱹᱛᱩ ᱨᱮ ᱵᱟᱨᱭᱟ ᱠᱚᱲᱟ ᱠᱤᱱ ᱛᱟᱦᱮᱸ ᱠᱟᱱᱟ᱾ ᱟᱫᱚ ᱥᱚᱦᱨᱟᱭ ᱦᱩᱭᱩᱜ ᱠᱟᱱᱟ᱾ ᱟᱫᱚ ᱦᱚᱲ ᱧᱮᱞᱛᱮ ᱟᱹᱠᱤᱱ ᱦᱚᱸᱠᱤᱱ ᱨᱟᱹᱥᱠᱟᱹᱭᱮᱱᱟ, ᱟᱹᱞᱤᱧ ᱦᱚᱸ ᱪᱮᱫ ᱪᱚᱞᱤᱧ ᱠᱤᱨᱤᱧ ᱟᱹᱜᱩᱭᱟ, ᱯᱷᱚᱴᱠᱟ ᱞᱤᱧ ᱠᱤᱨᱤᱧ ᱟᱹᱜᱩᱭ ᱜᱮ᱾ ᱨᱟᱭᱨᱚᱝᱯᱩᱨ ᱵᱟᱡᱟᱨ ᱠᱤᱱ ᱥᱮᱱ ᱮᱱᱟ᱾ ᱟᱫᱚ ᱵᱟᱡᱟᱨ ᱨᱮ ᱢᱤᱫ ᱥᱮᱫ ᱨᱮᱠᱚ ᱦᱟᱴ ᱟᱠᱟᱜᱼᱟ, ᱯᱟᱨᱠᱚᱢ ᱨᱮᱠᱚ ᱟᱴᱮᱫ ᱟᱠᱟᱫ ᱛᱮ ᱚᱸᱰᱮ ᱠᱚ ᱯᱷᱚᱴᱠᱟ ᱠᱚ ᱫᱚᱠᱟᱱ ᱟᱠᱟᱜᱼᱟ᱾ ᱟᱫᱚ ᱫᱚᱠᱟᱱ ᱚᱱᱟ ᱯᱟᱨᱠᱚᱢ ᱨᱮᱱᱟᱜ ᱪᱟᱹᱨᱤ ᱫᱷᱟᱨ, ᱢᱟᱱᱮ ᱯᱩᱱ ᱠᱚᱬ, ᱢᱟᱱᱮ ᱜᱚᱴᱟ ᱦᱟᱱᱟ ᱯᱟᱦᱴᱟ ᱠᱤᱱ ᱱᱚᱣᱟ ᱯᱟᱦᱴᱟ ᱠᱤᱱ ᱟᱹᱪᱩᱨᱚᱜ ᱠᱟᱱᱟ ᱠᱤᱱ᱾ ᱟᱫᱚ ᱚᱱᱟ ᱥᱟᱢᱟᱝ ᱨᱮ ᱢᱤᱫ ᱦᱚᱲᱮ ᱫᱩᱲᱩᱵ ᱟᱠᱟᱱᱟ, ᱫᱚᱠᱟᱱᱤ᱾ ᱟᱫᱚ ᱢᱮᱱᱫᱟ, "ᱮᱨᱮ, ᱠᱤ ᱱᱮᱵᱚ?" ᱢᱮᱛᱟ ᱠᱤᱱ ᱠᱟᱱᱟ᱾ ᱟᱫᱚ ᱪᱮᱫ ᱦᱚᱸ ᱵᱟᱹᱠᱤᱱ ᱢᱮᱱᱟ᱾ ᱵᱟᱨ ᱯᱮ ᱫᱷᱟᱣ, ᱢᱚᱬᱮ ᱫᱷᱟᱣ ᱠᱩᱞᱤ ᱠᱮᱫ ᱠᱤᱱ ᱠᱷᱟᱱ, ᱟᱫᱚ ᱚᱠᱚᱭᱟᱜ ᱢᱚᱱᱮ ᱨᱮᱪᱚ ᱢᱤᱫ ᱦᱚᱲᱮ ᱢᱮᱱ ᱜᱚᱫ ᱠᱟᱫᱟ, ᱦᱳᱭ, ᱦᱟᱱᱟ ᱠᱤᱱ ᱥᱟᱵᱟ, ᱱᱚᱣᱟ ᱠᱤᱱ ᱥᱟᱵᱟ, ᱵᱟᱹᱠᱤᱱ ᱢᱮᱱ ᱫᱟᱲᱮᱭᱟᱜ ᱠᱟᱱᱟ᱾ ᱟᱫᱚ ᱢᱮᱱ ᱜᱚᱫ ᱠᱮᱫᱟ, "ᱥᱮᱭ ᱡᱮ ᱢᱟᱦᱟᱡᱚᱱ, ᱥᱮ ᱡᱮ ᱥᱚᱨ ᱠᱚᱨᱤ ᱩᱯᱨᱮ ᱰᱷᱟᱹᱣ᱾" ᱟᱫᱚ ᱥᱚᱨ ᱠᱚᱨᱤ ᱩᱯᱨᱮ ᱰᱷᱟᱹᱣ ᱢᱮᱱ ᱠᱮᱫ ᱠᱷᱟᱱ ᱫᱚ ᱢᱟᱦᱟᱡᱚᱱ ᱵᱩᱡᱷᱟᱹᱣ ᱜᱚᱫ ᱜᱮᱭᱟ, ᱱᱩᱠᱤᱱ ᱫᱚ ᱪᱮᱫ ᱠᱤᱱ ᱠᱷᱚᱡᱽ ᱠᱟᱱᱟ? ᱱᱩᱠᱤᱱ ᱫᱚ ᱱᱚᱣᱟ ᱨᱚᱠᱮᱴ ᱠᱤᱱ ᱠᱷᱚᱡᱽ ᱠᱟᱱᱟ, ᱵᱟᱠᱷᱟᱱ ᱫᱚ ᱪᱮᱛᱟᱱ ᱨᱮ ᱰᱷᱟᱹᱣᱟᱜ ᱠᱤᱱ ᱠᱷᱚᱡᱽ ᱠᱟᱱᱟ᱾ ᱟᱫᱚ ᱡᱤᱱᱤᱥ ᱫᱚ ᱥᱟᱸᱜᱮ ᱥᱟᱸᱜᱮ ᱮᱢᱟᱫ ᱠᱤᱱᱟ᱾ ᱫᱟᱢ ᱠᱤᱱ ᱮᱢ ᱠᱮᱫ, ᱟᱹᱰᱤ ᱨᱟᱹᱥᱠᱟᱹ ᱛᱮᱠᱤᱱ ᱨᱩᱣᱟᱹᱲ ᱮᱱᱟ᱾ ᱤᱧᱟᱹᱜ ᱢᱮᱱ ᱨᱮᱱᱟᱜ ᱠᱟᱛᱷᱟ ᱫᱚ ᱦᱩᱭᱩᱜ ᱠᱷᱟᱴᱚ ᱠᱟᱹᱦᱱᱤ ᱫᱚ, ᱟᱵᱚ ᱦᱚᱸ ᱡᱩᱫᱤ ᱥᱚᱨᱠᱟᱨ ᱴᱷᱟᱹᱣᱠᱟᱹ ᱥᱟᱺᱦᱤᱡ ᱵᱟᱵᱚ ᱞᱟᱹᱭ ᱵᱩᱴᱟᱹ ᱫᱟᱲᱮᱭᱟᱭᱟ, ᱥᱚᱨᱠᱟᱨ ᱵᱟᱭ ᱮᱢ ᱫᱟᱲᱮᱭᱟᱵᱚᱱᱟ᱾ ᱥᱚᱨᱠᱟᱨᱤ ᱤᱧᱤᱧ ᱫᱩᱲᱩᱵ ᱠᱚ, ᱟᱢᱮᱢ ᱫᱩᱲᱩᱵ ᱠᱮ, ᱦᱟᱹᱱᱤ ᱫᱩᱲᱩᱵ ᱠᱮ, ᱱᱟᱹᱭ ᱫᱩᱲᱩᱵ ᱠᱚ᱾ ᱵᱩᱴᱟᱹ ᱛᱮ ᱦᱩᱭ ᱟᱵᱚᱱᱟ, ᱚᱠᱚᱭ ᱠᱟᱱᱟ ᱵᱚ, ᱪᱮᱫ ᱵᱚ ᱠᱷᱚᱡᱽ ᱠᱟᱱᱟ᱾ ᱯᱟᱞᱮᱱ ᱟᱯᱮ ᱦᱚᱸᱯᱮ ᱫᱟᱬᱟ ᱟᱠᱟᱫ ᱜᱮᱭᱟ, ᱤᱧ ᱦᱚᱸᱧ ᱫᱟᱬᱟ ᱟᱠᱟᱫ ᱜᱮᱭᱟ᱾ ᱵᱷᱟᱨᱚᱛ ᱫᱤᱥᱚᱢ ᱨᱮ ᱟᱹᱰᱤ ᱟᱹᱰᱤ ᱱᱚᱝᱠᱟ ᱜᱮ ᱚᱨᱜᱟᱱᱟᱭᱡᱮᱥᱚᱱ ᱪᱟᱹᱞᱩ ᱟᱠᱟᱱᱟ, ᱫᱤᱱ ᱜᱮ ᱢᱤᱴᱤᱝ, ᱫᱤᱱ ᱜᱮ ᱥᱮᱢᱤᱱᱟᱨ, ᱫᱤᱱ ᱜᱮ ᱠᱚᱱᱵᱷᱳᱠᱮᱥᱚᱱ ᱪᱟᱹᱞᱩ ᱟᱠᱟᱱ ᱜᱮᱭᱟ᱾ ᱮᱠᱷᱮᱱ ᱱᱚᱣᱟ ᱯᱚᱭᱮᱱᱴ ᱨᱮᱫᱚ ᱛᱤᱥ ᱦᱚᱸ ᱵᱟᱵᱚᱱ ᱢᱤᱫ ᱫᱟᱲᱮᱭᱟᱜ ᱠᱟᱱ ᱜᱮᱭᱟ᱾ ᱥᱚᱨᱠᱟᱨ ᱫᱚ ᱥᱮᱫ ᱛᱮᱫᱚ ᱵᱟᱭ ᱜᱟᱱᱚᱜᱼᱟ᱾ ᱟᱵᱚ ᱢᱮᱱᱟ ᱥᱚᱨᱠᱟᱨ ᱜᱮ ᱵᱟᱭ ᱮᱢᱟᱞᱮ ᱠᱟᱱᱟ᱾ ᱥᱚᱨᱠᱟᱨ ᱫᱚ ᱟᱹᱰᱤ ᱵᱩᱴᱟᱹ ᱛᱮ ᱞᱟᱹᱭ ᱟᱠᱟᱫ ᱵᱚᱱᱟᱭ᱾ ᱵᱟᱝᱞᱟᱫᱮᱥ ᱠᱷᱚᱱ ᱢᱤᱫ ᱫᱷᱟᱣ ᱯᱩᱱᱭᱟᱹ ᱠᱚᱲᱟ ᱠᱚ ᱦᱮᱡ ᱞᱮᱱᱟ ᱳᱰᱤᱥᱟ ᱛᱮ᱾ ᱰᱟᱸᱰᱵᱩᱥ ᱠᱚ ᱥᱮᱱ ᱞᱮᱱᱟ, ᱦᱟᱱᱛᱮ ᱦᱟᱱᱛᱮ ᱠᱚ ᱫᱟᱬᱟ ᱠᱮᱜᱼᱟ᱾ ᱠᱚᱲᱟ ᱦᱚᱲ ᱠᱟᱱᱟ ᱠᱚ᱾ ᱟᱫᱚᱧ ᱠᱩᱞᱤ ᱠᱮᱫ ᱠᱚᱣᱟ, ᱦᱮᱛᱟ ᱵᱟᱹᱵᱩ, ᱢᱮᱛᱟ ᱠᱚ, ᱟᱯᱮ ᱫᱚ ᱟᱯᱮ ᱫᱤᱥᱚᱢ ᱨᱮ ᱠᱟᱥᱴ ᱥᱟᱨᱴᱤᱯᱷᱤᱠᱮᱴ ᱤᱥᱩᱜ ᱠᱟᱱᱟ, ᱧᱟᱢᱮᱜᱼᱟ ᱪᱮ ᱯᱮ? ᱟᱫᱚ ᱠᱚ ᱢᱮᱱ ᱠᱮᱜᱼᱟ, ᱦᱳᱭ, ᱧᱟᱢᱮᱜᱼᱟ ᱞᱮ᱾ ᱟᱫᱚ ᱪᱮᱫ ᱠᱚ ᱚᱞᱮᱫ ᱯᱮᱭᱟ? ᱟᱫᱚ ᱠᱚ ᱢᱮᱱᱮᱜᱼᱟ, ᱟᱞᱮ ᱫᱚ ᱠᱟᱥᱴ ᱫᱚ ᱥᱟᱱᱛᱟᱲ ᱠᱚ ᱚᱞᱮᱫ ᱞᱮᱭᱟ᱾ ᱟᱨᱦᱚᱸ ᱪᱮᱫ ᱪᱚ ᱚᱱᱟ ᱥᱟᱶᱛᱮ ᱚᱞ ᱠᱚ ᱢᱮᱱᱟᱜ ᱞᱮᱠᱟ, ᱢᱟᱲᱟᱝ ᱫᱚ ᱦᱟᱱᱟ ᱠᱚ ᱚᱞᱮᱜᱼᱟ, ᱥᱟᱵ ᱠᱟᱥᱴ ᱮᱜᱼᱟ ᱠᱚ ᱥᱟᱱᱛᱟᱲ᱾ ᱟᱫᱚ ᱡᱩᱫᱤ ᱵᱟᱝ ᱵᱚ ᱯᱟᱹᱛᱭᱟᱹᱜᱼᱟ, ᱮᱱᱠᱷᱟᱱ ᱵᱟᱝᱞᱟᱫᱮᱥ ᱚᱠᱚᱭ ᱠᱚ ᱥᱟᱶ ᱥᱚᱢᱯᱚᱨᱠᱚ ᱢᱮᱱᱟᱜᱼᱟ, ᱠᱩᱞᱤ ᱠᱚᱢᱟ ᱪᱮᱫ ᱠᱚ ᱚᱞᱮᱜᱼᱟ ᱡᱟᱹᱛᱤ᱾ ᱫᱚᱥᱟᱨᱟᱜ ᱫᱚ ᱱᱚᱣᱟ ᱜᱤᱧ ᱞᱟᱹᱭᱟ, ᱤᱧ ᱦᱚᱸ ᱵᱟᱨ ᱥᱮᱨᱢᱟ ᱢᱟᱲᱟᱝ ᱨᱮ ᱪᱟᱞᱟᱣ ᱞᱮᱱᱟᱹᱧ ᱵᱷᱟᱜᱚᱞᱯᱩᱨ, ᱦᱟᱱᱛᱮ ᱨᱮ ᱡᱟᱢᱟᱞᱯᱩᱨ᱾ ᱡᱟᱢᱟᱞᱯᱩᱨ ᱥᱩᱨ ᱨᱮ ᱢᱤᱫᱴᱟᱝ ᱰᱤᱥᱴᱨᱤᱠᱴ ᱢᱮᱱᱟᱜᱼᱟ᱾ ᱟᱫᱚ ᱚᱱᱛᱮ ᱨᱮ ᱢᱤᱫᱴᱟᱝ ᱟᱹᱛᱩᱧ ᱪᱟᱞᱟᱣ ᱞᱮᱱᱟ, ᱪᱟᱞᱟᱣ ᱞᱮᱱᱟᱞᱮ ᱯᱩᱱ ᱢᱚᱬᱮ ᱦᱚᱲ ᱜᱟᱱ ᱠᱚᱲᱟ᱾ ᱟᱫᱚ ᱠᱩᱞᱤᱭᱮᱫ ᱠᱚᱣᱟ, "ᱟᱯᱮ ᱥᱟᱱᱛᱟᱲ ᱜᱮ ᱦᱳᱭ ᱥᱮ ᱵᱟᱝ, ᱡᱟᱹᱛᱤ ᱥᱟᱨᱴᱤᱯᱷᱤᱠᱮᱴ ᱯᱮ ᱧᱟᱢᱮᱫᱼᱟ ᱪᱮ ᱵᱟᱝ?" "ᱦᱳᱭ, ᱧᱟᱢᱮᱫᱼᱟ ᱞᱮ᱾" "ᱪᱮᱫ ᱡᱟᱹᱛᱤ ᱥᱟᱨᱴᱤᱯᱷᱤᱠᱮᱴ ᱠᱚ ᱚᱞ ᱟᱯᱮ ᱠᱟᱱᱟ?" ᱟᱫᱚ ᱟᱞᱮ ᱦᱚᱸ ᱱᱚᱝᱠᱟ ᱜᱮ ᱚᱞ ᱠᱟᱛᱮ ᱜᱮ ᱢᱮᱱᱮᱫᱼᱟ ᱠᱚ, ᱥᱟᱱᱛᱟᱲ ᱞᱮ ᱚᱞ ᱠᱟᱱᱟ, ᱟᱠᱚᱣᱟᱜ ᱠᱟᱥᱴ ᱥᱟᱨᱴᱤᱯᱷᱤᱠᱮᱴ ᱨᱮ᱾ ᱤᱧᱟᱹᱜ ᱢᱮᱱ ᱨᱮᱱᱟᱜ ᱞᱟᱹᱠᱛᱤ ᱫᱚ ᱱᱚᱣᱟᱧ ᱵᱩᱡᱷᱟᱹᱣᱮᱫᱼᱟ ᱡᱮ ᱟᱵᱚ ᱡᱩᱫᱤ ᱱᱩᱱᱟᱹᱜ ᱥᱚᱨᱠᱟᱨ ᱦᱚᱸᱭ ᱢᱮᱱ ᱟᱠᱟᱫ ᱵᱚᱱᱟ, ᱟᱨ ᱚᱱᱟ ᱥᱟᱶᱛᱮ ᱟᱯᱮ ᱱᱚᱣᱟ ᱦᱚᱸᱧ ᱨᱤᱠᱩᱭᱮᱥᱴ ᱯᱮ, ᱧᱮᱞ ᱯᱮ ᱛᱟᱵᱚ ᱛᱮᱦᱮᱧ ᱜᱮ ᱜᱟᱯᱟ ᱜᱮ ᱢᱮᱭᱟᱝ ᱜᱮ ᱡᱟᱦᱟᱸ ᱜᱮ, ᱟᱯᱮᱭᱟᱜ ᱯᱟᱴᱴᱟ ᱯᱚᱨᱪᱟ ᱨᱮ ᱪᱮᱫ ᱚᱞ ᱟᱠᱟᱱᱟ ᱡᱟᱹᱛᱤ? ᱚᱸᱰᱮ ᱦᱚᱸᱠᱚ ᱚᱞ ᱟᱠᱟᱫ ᱵᱚᱱᱟ ᱥᱟᱱᱛᱟᱲ ᱜᱮ᱾ ᱚᱱᱟ ᱥᱟᱶᱛᱮ ᱟᱵᱚ ᱫᱚ ᱥᱟᱱᱛᱟᱲ ᱞᱮᱠᱟ ᱜᱮᱵᱚᱱ ᱱᱚᱣᱟ ᱠᱟᱞᱪᱟᱨ ᱥᱟᱶ ᱥᱟᱹᱜᱟᱹᱭ ᱡᱟᱦᱟᱸ ᱢᱮᱱᱟᱜ ᱛᱟᱵᱚᱱᱟ, ᱟᱨ ᱠᱚᱥᱴᱚᱢᱟᱨᱤ ᱞᱚ ᱦᱤᱥᱟᱹᱵ ᱛᱮ, ᱟᱵᱚ ᱫᱚ ᱥᱟᱱᱛᱟᱲ ᱠᱟᱱᱟ ᱵᱚᱱ ᱢᱮᱱᱛᱮ ᱢᱮᱱᱮᱫ ᱫᱚ ᱪᱮᱫ ᱜᱮ ᱵᱟᱵᱚᱱ ᱫᱩᱠᱚᱜ ᱠᱟᱱᱟ, ᱪᱮᱫ ᱜᱮ ᱵᱚᱱ ᱟᱸᱴᱚᱜ ᱠᱟᱱᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱤᱛ ᱦᱟᱹᱵᱤᱡ ᱪᱮᱫ ᱞᱟᱹᱜᱤᱫ ᱵᱚᱱ ᱠᱷᱮᱨᱣᱟᱲᱚᱜ ᱠᱟᱱᱟ, ᱪᱮᱫ ᱞᱟᱹᱜᱤᱫ ᱵᱚᱱ ᱦᱚᱲᱚᱜ ᱠᱟᱱᱟ, ᱪᱮ ᱟᱨ ᱵᱟᱠᱷᱟᱱ ᱮᱴᱟᱜ ᱞᱮᱠᱟ ᱵᱚᱱ ᱞᱟᱹᱭᱚᱜ ᱠᱟᱱᱟ᱾ ᱛᱚ ᱤᱧᱟᱹᱜ ᱢᱮᱱ ᱫᱚ ᱱᱚᱣᱟ ᱠᱟᱱᱟ ᱡᱮ ᱡᱚᱛᱚ ᱜᱮ ᱢᱤᱫᱴᱟᱝ ᱜᱮᱵᱚᱱ ᱞᱟᱹᱭᱚᱜ ᱢᱟ᱾ ᱳᱰᱤᱥᱟ ᱨᱮᱦᱚᱸ, ᱵᱮᱝᱜᱚᱞ ᱨᱮᱦᱚᱸ, ᱡᱷᱟᱲᱠᱷᱚᱸᱰ ᱨᱮᱦᱚᱸ, ᱵᱷᱟᱨᱚᱛ ᱨᱮᱦᱚᱸ ᱵᱩᱴᱟᱹ ᱵᱚ ᱴᱷᱟᱹᱣᱠᱟᱹ ᱞᱮᱱᱠᱷᱟᱱ ᱯᱟᱞᱮᱱ ᱟᱵᱚᱣᱟᱜ ᱤᱡᱽᱡᱚᱛ ᱦᱚᱸ ᱵᱟᱭ ᱪᱟᱵᱟᱜᱼᱟ᱾ ᱡᱟᱦᱟᱸ ᱠᱟᱱ ᱜᱮ, ᱢᱟᱲᱟᱝ ᱡᱩᱜᱽ ᱨᱮ ᱠᱷᱮᱨᱣᱟᱲ ᱵᱚ ᱛᱟᱦᱮᱸ ᱠᱟᱱᱟ, ᱟᱹᱰᱤ ᱵᱷᱟᱹᱜᱤ ᱠᱟᱛᱷᱟ ᱠᱟᱱ ᱜᱮᱭᱟ᱾ ᱚᱱᱟ ᱡᱩᱫᱤ ᱤᱭᱟᱹ ᱦᱩᱭᱩᱜᱼᱟ, ᱫᱚᱨᱠᱟᱨ ᱦᱩᱭᱩᱜᱼᱟ, ᱩᱱ ᱡᱚᱦᱚᱜ ᱵᱚ ᱨᱤᱥᱟᱨᱪᱟ, ᱧᱟᱢ ᱜᱚᱫᱟ ᱵᱚ ᱚᱠᱟ ᱠᱷᱚᱱ ᱵᱚ ᱠᱷᱮᱨᱣᱟᱲ ᱮᱱᱟ, ᱚᱠᱟ ᱠᱷᱚᱱ ᱵᱚ ᱥᱟᱱᱛᱟᱲ ᱮᱱᱟ᱾ ᱛᱚ ᱱᱤᱛᱚᱜᱟᱜ ᱵᱟᱧᱪᱟᱣ ᱞᱟᱹᱜᱤᱫ ᱫᱚ ᱟᱵᱚ ᱫᱚ ᱢᱤᱫᱴᱟᱝ ᱵᱩᱴᱟᱹ ᱛᱮᱜᱮ ᱦᱩᱭ ᱟᱵᱚᱱᱟ, ᱪᱤᱞᱤ ᱠᱟᱱᱟ ᱵᱚᱱ ᱢᱮᱱᱛᱮ᱾ ᱚᱱᱟ ᱢᱮᱱᱛᱮ ᱦᱚᱲ ᱠᱟᱱᱟ ᱵᱚᱱ ᱢᱮᱱᱛᱮ, ᱦᱚᱲ ᱢᱟ ᱫᱤᱥᱚᱢ ᱨᱮ ᱫᱷᱟᱹᱨᱛᱤ ᱨᱮ ᱯᱮᱨᱮᱡ ᱟᱠᱟᱱᱟ᱾ ᱦᱚᱲ ᱦᱚᱯᱚᱱ ᱦᱮᱸᱫᱮ ᱵᱚᱦᱚᱜ ᱢᱮᱱᱟᱜ ᱠᱚᱜᱮᱭᱟ, ᱯᱩᱸᱰ ᱵᱚᱦᱚᱜ ᱢᱮᱱᱟᱜ ᱠᱚᱜᱮᱭᱟ᱾ ᱛᱚ ᱦᱚᱲ ᱦᱚᱸ ᱞᱟᱹᱭᱚᱜ ᱢᱟ, ᱤᱧ ᱢᱟ ᱪᱮᱦᱨᱟ ᱢᱟ ᱵᱟᱹᱧ ᱵᱩᱡᱷᱟᱹᱣᱮᱫᱼᱟ᱾ ᱛᱚ ᱛᱮᱦᱮᱧ ᱡᱟᱦᱟᱸ ᱵᱚ ᱡᱟᱣᱨᱟ ᱟᱠᱟᱱᱟ ᱪᱮ ᱟᱨ ᱮᱴᱟᱜ ᱠᱚᱨᱮ ᱵᱚ ᱡᱟᱣᱨᱟᱜ ᱠᱟᱱᱟ, ᱟᱵᱚᱣᱟᱜ ᱜᱮ ᱪᱮᱫ ᱛᱮᱛᱟᱝ, ᱪᱮᱫ ᱠᱷᱟᱹᱛᱤᱨ ᱛᱮᱵᱚ ᱡᱟᱣᱨᱟᱜ ᱠᱟᱱᱟ? ᱟᱵᱚᱣᱟᱜ ᱪᱮᱫ ᱪᱚ ᱠᱷᱚᱡ ᱱᱤᱛ ᱦᱟᱹᱵᱤᱡ ᱵᱟᱭ ᱯᱩᱨᱟᱹᱣ ᱟᱠᱟᱱᱟ᱾ ᱪᱷᱩᱴᱟᱹᱣ ᱟᱠᱟᱱ ᱜᱮᱭᱟ ᱵᱚ ᱟᱹᱰᱤ ᱦᱚᱲ, ᱢᱮᱱᱮᱫ ᱜᱮᱭᱟ ᱵᱚᱱ, ᱟᱵᱚ ᱱᱚᱝᱠᱟᱭᱟᱵᱚ, ᱦᱟᱱᱠᱟᱭᱟᱵᱚ, ᱤᱠᱳᱱᱚᱢᱤᱠ ᱰᱮᱵᱷᱞᱚᱯᱢᱮᱱᱴ ᱦᱩᱭᱩᱜᱼᱟ, ᱥᱮ ᱟᱨ ᱵᱟᱝ ᱪᱮᱫ ᱤᱭᱟᱹ ᱠᱚ ᱦᱩᱭᱩᱜᱼᱟ, ᱱᱚᱝᱠᱟᱭᱟᱵᱚᱱ᱾ ᱟᱫᱚ ᱪᱮᱫ ᱵᱚ ᱫᱟᱲᱮᱭᱟᱜᱼᱟ ᱪᱮ? ᱟᱫᱚ ᱱᱤᱡᱮᱨᱟᱜ ᱥᱛᱷᱤᱛᱤ ᱵᱟᱠᱷᱟᱱ ᱱᱤᱡᱮᱨᱟᱜ ᱯᱚᱨᱤᱪᱚᱭ ᱵᱟᱠᱷᱟᱱ ᱱᱤᱡᱮᱨᱟᱜ ᱤᱭᱟᱹ ᱜᱮ ᱵᱟᱢ ᱴᱷᱤᱠᱟᱹ ᱟᱠᱟᱫᱼᱟ, ᱩᱱ ᱵᱷᱳᱨ ᱫᱚ ᱱᱚᱣᱟ ᱫᱚ ᱪᱮᱫ ᱦᱚᱸ ᱵᱟᱭ ᱦᱩᱭᱩᱜᱼᱟ᱾ ᱚᱱᱟ ᱢᱮᱱᱛᱮ ᱟᱵᱚ ᱫᱚ ᱯᱨᱚᱛᱷᱚᱢ ᱠᱟᱹᱢᱤ ᱫᱚ ᱦᱩᱭᱩᱜ ᱠᱟᱱᱟ ᱟᱵᱚᱣᱟᱜ ᱫᱚ ᱯᱚᱨᱤᱪᱚᱭ ᱴᱷᱤᱠ ᱥᱟᱺᱦᱤᱡ ᱵᱚ ᱮᱢᱟ, ᱚᱠᱚᱭ ᱠᱟᱱᱟ ᱵᱚᱱ᱾ ᱟᱵᱚ ᱟᱹᱛᱩ ᱫᱤᱥᱚᱢ ᱥᱮᱱ ᱠᱟᱛᱮ, ᱫᱤᱥᱚᱢ ᱦᱚᱲ ᱥᱟᱢᱟᱝ ᱨᱮ ᱥᱮᱱ ᱠᱟᱛᱮ, ᱱᱚᱝᱠᱟ ᱥᱮᱢᱤᱱᱟᱨ, ᱛᱮᱦᱮᱧᱟᱜ ᱥᱮᱢᱤᱱᱟᱨ ᱫᱚ ᱟᱹᱰᱤᱧ ᱠᱩᱥᱤᱭᱟᱜ ᱛᱟᱵᱚᱱᱟ, ᱡᱮ ᱱᱚᱝᱠᱟᱱ ᱤᱱᱴᱮᱞᱮᱠᱪᱩᱣᱟᱞ ᱥᱮᱢᱤᱱᱟᱨ ᱫᱚ ᱟᱹᱰᱤ ᱠᱚᱢ ᱦᱩᱭ ᱟᱠᱟᱱᱟ, ᱵᱟᱹᱧ ᱢᱮᱥᱟ ᱟᱠᱟᱱᱟ᱾ ᱛᱚ ᱤᱧᱟᱹᱜ ᱯᱨᱤᱯᱟᱨᱮᱥᱚᱱ ᱵᱟᱹᱱᱩᱜᱼᱟ, ᱚᱱᱠᱟᱱ ᱰᱟᱴᱟ ᱮᱢ ᱠᱟᱛᱮ, ᱢᱟᱱᱮ, ᱤᱱᱯᱷᱚᱨᱢᱮᱥᱚᱱ ᱵᱟᱹᱧ ᱮᱢ ᱫᱟᱲᱮᱭᱟᱯᱮ ᱠᱟᱱᱟ᱾ ᱮᱱᱛᱮ ᱨᱮᱦᱚᱸ ᱤᱱ ᱡᱮᱱᱟᱨᱮᱞ ᱤᱧ ᱢᱮᱱᱮᱫᱼᱟ ᱡᱮ ᱟᱵᱚ ᱱᱚᱣᱟ ᱪᱮᱛᱟᱱ ᱨᱮ ᱟᱨᱦᱚᱸ ᱠᱟᱹᱴᱤᱡ ᱜᱟᱞᱚᱪ ᱜᱚᱴᱟ ᱫᱚᱨᱠᱟᱨᱚᱜ ᱠᱟᱱᱟ᱾ ᱡᱮᱢᱚᱱ ᱥᱮ ᱥᱤᱧᱚᱛ ᱥᱚᱨᱠᱟᱨ ᱦᱚᱸ ᱪᱮ ᱵᱷᱟᱨᱚᱛ ᱥᱚᱨᱠᱟᱨ ᱦᱚᱸᱭ ᱴᱷᱤᱠᱟᱹᱭ ᱢᱟ ᱡᱮ ᱱᱩᱠᱩ ᱫᱚ ᱱᱩᱠᱩ ᱦᱚᱲ ᱠᱟᱱᱟ ᱠᱚ, ᱱᱩᱠᱩ ᱡᱟᱹᱛᱤ ᱠᱟᱱᱟ ᱠᱚ, ᱱᱩᱠᱩ ᱫᱚ ᱱᱚᱣᱟ ᱠᱚ ᱠᱷᱚᱡᱽ ᱠᱟᱱᱟ᱾ ᱟᱨ ᱩᱱ ᱡᱚᱦᱚᱜ ᱵᱚ ᱢᱮᱱᱟ ᱱᱩᱭ ᱮᱢᱚᱜ ᱠᱟᱱᱟ ᱪᱮ ᱵᱟᱭ ᱮᱢᱚᱜ ᱠᱟᱱᱟ᱾ ᱟᱨ ᱱᱚᱣᱟ ᱨᱮᱱᱟᱜ ᱛᱚᱸᱜᱮ ᱨᱮᱱᱟᱜ ᱠᱟᱛᱷᱟ ᱫᱚ ᱱᱚᱣᱟ ᱜᱤᱧ ᱢᱮᱱᱟ, ᱟᱫᱚᱢ ᱦᱚᱲ ᱱᱤᱛ ᱦᱚᱸᱵᱚ ᱢᱮᱢᱮᱱ ᱠᱟᱱ ᱜᱮᱭᱟ, ᱟᱨ ᱤᱧ ᱦᱚᱧ ᱢᱮᱱᱮᱫ ᱞᱮᱠᱟ ᱠᱟᱛᱷᱟ ᱜᱮ, ᱩᱱᱠᱩ ᱠᱚᱫᱚ ᱵᱟᱹᱧ ᱯᱩᱪᱩᱡ ᱟᱠᱟᱱᱟ, ᱡᱮ ᱫᱷᱚᱨᱚᱢ ᱢᱮᱴᱟᱨ ᱵᱚ ᱢᱮᱱ ᱠᱷᱟᱱ ᱟᱞᱮ ᱫᱚ ᱥᱟᱨᱱᱟ ᱫᱷᱚᱨᱚᱢ ᱠᱟᱱᱟ᱾ ᱟᱨ ᱟᱫᱚᱢ ᱦᱚᱲ ᱫᱚᱵᱚ ᱠᱷᱚᱡᱽ ᱠᱟᱱᱟ, ᱵᱟᱝᱟ, ᱪᱮᱫ ᱥᱟᱨᱱᱟ ᱠᱳᱰ ᱮᱢᱟᱞᱮᱢ᱾ ᱡᱩᱫᱤ ᱢᱩᱸᱰᱟᱹ ᱦᱚᱸᱠᱚ ᱥᱟᱨᱱᱟ ᱠᱟᱱᱟ, ᱞᱟᱲᱠᱟ ᱦᱚᱸᱠᱚ ᱥᱟᱨᱱᱟ ᱠᱟᱱᱟ, ᱳᱨᱟᱸᱣ ᱦᱚᱸᱠᱚ ᱥᱟᱱᱛᱟᱲ ᱠᱟᱱᱟ, ᱥᱟᱨᱱᱟ ᱠᱟᱱᱟ, ᱥᱟᱱᱛᱟᱲ ᱦᱚᱸᱠᱚ ᱥᱟᱨᱱᱟ ᱠᱟᱱᱟ, ᱮᱱᱠᱷᱟᱱ ᱵᱷᱟᱨᱚᱛ ᱥᱚᱨᱠᱟᱨᱮ ᱠᱩᱞᱤ ᱨᱩᱣᱟᱹᱲ ᱵᱚᱱ ᱠᱷᱟᱱ, ᱟᱯᱮ ᱫᱚ ᱚᱠᱚᱭ ᱠᱚᱫᱚ ᱥᱟᱱᱛᱟᱲ? ᱟᱵᱚ ᱞᱟᱹᱭ ᱴᱷᱤᱠᱟᱹ ᱫᱟᱲᱮᱭᱟᱜᱼᱟ ᱵᱚᱱ? ᱩᱱᱠᱩ ᱵᱚ ᱠᱩᱞᱤ ᱟᱠᱟᱫ ᱠᱚᱣᱟ, ᱡᱚᱵᱟᱵ ᱢᱤᱫ ᱫᱷᱟᱣ ᱵᱚ ᱮᱢ ᱟᱠᱟᱫᱼᱟ? ᱵᱟᱵᱚ ᱮᱢ ᱫᱟᱲᱮ ᱟᱠᱟᱫ ᱠᱷᱟᱱ ᱟᱵᱚ ᱠᱚᱠᱚᱭ ᱨᱮᱱᱟᱜ ᱚᱫᱷᱤᱠᱟᱨ ᱦᱚᱸ ᱵᱟᱹᱱᱩᱜ ᱛᱟᱵᱚᱱᱟ᱾ ᱚᱱᱟ ᱢᱮᱴᱟᱨ ᱨᱮ ᱟᱵᱚ ᱦᱚᱸ ᱵᱩᱴᱟᱹ ᱛᱮᱜᱮ ᱞᱟᱹᱭ ᱦᱩᱭ ᱟᱵᱚᱱᱟ᱾ ᱟᱵᱚ ᱵᱷᱤᱛᱨᱤ ᱨᱮ ᱟᱫᱚᱢ ᱫᱚᱵᱚ ᱢᱮᱱᱟ, ᱟᱞᱮ ᱫᱚ ᱥᱟᱹᱨᱤ ᱫᱷᱚᱨᱚᱢ ᱦᱚᱲ ᱠᱟᱱᱟᱞᱮ᱾ ᱟᱫᱚᱢ ᱫᱚᱵᱚ ᱢᱮᱱᱟ, ᱵᱟᱝᱟ, ᱟᱞᱮ ᱫᱚ ᱵᱤᱫᱤᱱ ᱫᱷᱚᱨᱚᱢ ᱦᱚᱲ ᱠᱟᱱᱟᱞᱮ᱾ ᱟᱫᱚ ᱚᱠᱚᱭ ᱮᱢ ᱫᱟᱲᱮᱭᱟᱜᱼᱟ ᱠᱳᱰ? ᱟᱢᱮᱢ ᱮᱢ ᱫᱟᱲᱮᱭᱟᱜᱼᱟ? ᱪᱮ ᱤᱧᱤᱧ ᱮᱢ ᱫᱟᱲᱮᱭᱟᱜᱼᱟ? ᱪᱮ ᱟᱨ ᱚᱠᱚᱭ ᱮᱢ ᱫᱟᱲᱮᱭᱟᱜᱼᱟ? ᱚᱠᱚᱭ ᱦᱚᱸ ᱵᱟᱠᱚ ᱮᱢ ᱫᱟᱲᱮᱭᱟᱜᱼᱟ᱾ ᱟᱨ ᱱᱚᱝᱠᱟᱱᱟᱜ ᱵᱷᱮᱞ ᱡᱤᱱᱤᱥ ᱡᱩᱫᱤ ᱵᱚ ᱠᱩᱞᱤᱭᱟ, ᱜᱟᱯᱟᱞᱢᱟᱨᱟᱣ ᱵᱚ ᱠᱚᱭ ᱠᱚᱣᱟ ᱵᱚ, ᱚᱠᱚᱭ ᱦᱚᱸ ᱵᱟᱠᱚ ᱮᱢ ᱫᱟᱲᱮᱭᱟᱜᱼᱟ᱾ ᱟᱫᱚ ᱵᱷᱟᱨᱚᱛ ᱥᱚᱨᱠᱟᱨᱟᱜ ᱮᱴᱠᱮᱴᱚᱬᱮ ᱫᱚ ᱯᱟᱞᱮᱱ ᱱᱚᱣᱟ ᱠᱟᱱᱟ, ᱡᱟᱦᱟᱸ ᱠᱷᱟᱹᱛᱤᱨ ᱛᱮ ᱵᱟᱭ ᱮᱢᱚᱜ ᱠᱟᱱᱟ᱾ ᱟᱵᱚᱣᱟᱜ ᱠᱷᱚᱡᱽ ᱜᱮ ᱵᱟᱭ ᱵᱩᱴᱟᱹ ᱟᱠᱟᱱᱟ᱾ ᱟᱫᱚ ᱚᱱᱮ ᱟᱞᱮ ᱟᱹᱛᱩ ᱨᱮᱱ ᱩᱱᱠᱤᱱ ᱵᱟᱨ ᱦᱚᱲᱟᱜ ᱠᱟᱹᱦᱱᱤ ᱞᱤᱧ ᱞᱟᱹᱭᱮᱫ ᱯᱮ ᱞᱮᱠᱟ, ᱵᱟᱵᱚᱱ ᱵᱩᱴᱟᱹ ᱟᱠᱟᱫ ᱵᱷᱳᱨ ᱫᱚ ᱚᱱᱟ ᱡᱤᱱᱤᱥ ᱫᱚ ᱵᱟᱭ ᱧᱟᱢᱚᱜ ᱜᱮᱭᱟ᱾ ᱚᱱᱟ ᱴᱷᱟᱹᱣᱠᱟᱹ ᱵᱩᱴᱟᱹ ᱛᱮ ᱦᱩᱭᱩᱜᱼᱟ᱾ ᱛᱟᱭᱚᱢ ᱥᱮᱫ ᱫᱚᱧ ᱢᱮᱱᱟ ᱡᱮ ᱵᱟᱝ, ᱮᱱᱟᱝ ᱱᱚᱰᱮ ᱢᱟᱲᱟᱝ ᱥᱮᱥᱚᱱ ᱨᱮ ᱡᱚᱛᱤᱱ ᱵᱟᱹᱵᱩᱭ ᱢᱮᱱ ᱞᱮᱫ ᱞᱮᱠᱟ ᱡᱮ ᱟᱵᱚ ᱦᱚᱸ ᱱᱚᱣᱟ ᱠᱚ ᱢᱮᱴᱟᱨ ᱨᱮ ᱢᱤᱫᱴᱟᱝ ᱮᱠᱚᱢᱚᱛ ᱦᱩᱭ ᱟᱵᱚᱱᱟ, ᱡᱩᱢᱤᱫᱚᱜ ᱟᱵᱚᱱ᱾ ᱛᱮᱦᱮᱧ ᱥᱩᱢᱩᱝᱟᱜ ᱠᱟᱛᱷᱟ ᱫᱚ ᱵᱟᱝ ᱠᱟᱱᱟ, ᱟᱹᱰᱤ ᱫᱤᱱᱟᱜ ᱠᱟᱛᱷᱟ ᱠᱟᱱᱟ ᱟᱨ ᱜᱚᱴᱟ ᱯᱟᱲᱟ ᱨᱮᱭᱟᱜ ᱠᱟᱛᱷᱟ ᱠᱟᱱᱟ᱾ ᱟᱵᱚ ᱦᱚᱲ ᱜᱚᱴᱟ ᱡᱩᱢᱤᱫ ᱵᱚ ᱠᱷᱚᱡᱽ ᱠᱟᱱᱟ᱾ ᱟᱨ ᱡᱮᱛᱮ ᱫᱩᱨ ᱤᱧᱟᱹᱜ ᱩᱭᱦᱟᱹᱨ ᱢᱮᱱᱟᱜᱼᱟ, ᱱᱚᱰᱮ ᱜᱮ, ᱱᱚᱣᱟ ᱟᱠᱷᱲᱟ ᱨᱮᱜᱮ, ᱨᱟᱩᱨᱠᱮᱞᱟ ᱨᱮᱜᱮ, ᱱᱚᱣᱟ ᱦᱚᱞ ᱨᱮᱜᱮ ᱢᱤᱫᱴᱟᱝ ᱠᱩᱠᱞᱤᱧ ᱟᱲᱟᱜ ᱞᱮᱭᱟ, ᱟᱨ ᱚᱱᱟ ᱠᱩᱠᱞᱤ ᱨᱮᱱᱟᱜ ᱞᱟᱹᱱᱟᱹᱭ ᱫᱚ ᱵᱟᱹᱧ ᱧᱟᱢ ᱟᱠᱟᱫ ᱚᱠᱟ ᱠᱷᱚᱱ ᱦᱚᱸ᱾ ᱵᱟᱝ ᱫᱚ ᱨᱚᱲ ᱯᱟᱨᱚᱢ ᱯᱟᱨᱚᱢ ᱛᱮᱜᱮ ᱡᱮ ᱡᱟᱦᱟᱸ ᱞᱮᱠᱟᱛᱮ ᱵᱟᱨ ᱦᱚᱲ ᱴᱷᱮᱱ ᱠᱷᱚᱱᱤᱧ ᱧᱟᱢ ᱞᱮᱜᱼᱟ, ᱚᱱᱠᱟ ᱦᱚᱸ ᱩᱱᱠᱩ ᱨᱤᱱᱟᱣᱩᱱᱰ ᱦᱚᱲ ᱫᱚ ᱵᱟᱝ, ᱟᱹᱛᱩ ᱫᱤᱥᱚᱢ ᱦᱚᱲ ᱠᱟᱱᱟ ᱠᱚ᱾ ᱡᱮ ᱤᱧ ᱫᱩᱧ ᱠᱩᱞᱤ ᱞᱮᱫ ᱵᱚᱱᱟ, ᱵᱟᱠᱷᱟᱱ ᱱᱤᱛ ᱦᱚᱸᱧ ᱠᱩᱞᱤ ᱠᱟᱱ ᱜᱮᱭᱟ, ᱱᱤᱛ ᱦᱚᱸᱯᱮ ᱞᱟᱹᱭ ᱴᱷᱟᱹᱣᱠᱟᱹ ᱫᱟᱲᱮᱭᱟᱹᱧ ᱠᱷᱟᱱ ᱫᱚ ᱯᱟᱞᱮᱧ ᱯᱟᱹᱛᱭᱟᱹᱣ ᱜᱮᱭᱟ᱾ ᱪᱮᱫ ᱞᱟᱹᱜᱤᱫ ᱡᱩᱢᱤᱫᱚᱜ ᱵᱚᱱ ᱠᱷᱚᱡᱽ ᱠᱟᱱᱟ? ᱡᱩᱢᱤᱫ ᱫᱚ ᱪᱮᱫ ᱞᱟᱹᱜᱤᱫ? ᱱᱩᱱᱟᱹᱜ ᱫᱚᱵᱚ ᱡᱟᱣᱨᱟᱜ ᱠᱟᱱᱟ ᱞᱩᱜᱩᱵᱩᱨᱩ ᱨᱮ, ᱱᱩᱱᱟᱹᱜ ᱫᱚᱵᱚ ᱡᱟᱣᱨᱟᱜ ᱠᱟᱱᱟ ᱯᱟᱴᱟᱵᱤᱸᱫᱷᱟᱹ ᱨᱮ, ᱱᱩᱱᱟᱹᱜ ᱫᱚᱵᱚ ᱡᱟᱣᱨᱟᱜ ᱠᱟᱱᱟ ᱪᱟᱠᱚᱞᱛᱟᱹᱲᱤ ᱨᱮ, ᱱᱩᱱᱟᱹᱜ ᱫᱚᱵᱚ ᱡᱟᱣᱨᱟᱜ ᱠᱟᱱᱟ ᱦᱟᱸᱰᱮ ᱱᱟᱰᱮ᱾ ᱪᱮᱫ ᱞᱟᱹᱜᱤᱫ ᱡᱩᱢᱤᱫ? ᱡᱩᱢᱤᱫ ᱫᱚ ᱪᱮᱫ ᱠᱟᱱᱟ? ᱪᱮᱫ ᱞᱟᱹᱜᱤᱫ ᱵᱚ ᱡᱩᱢᱤᱫᱚᱜᱼᱟ? ᱟᱫᱚ ᱚᱠᱚᱭ ᱠᱚᱢᱟ ᱩᱭᱦᱟᱹᱨ ᱟᱠᱟᱫ ᱠᱷᱟᱱ ᱯᱮ ᱞᱟᱹᱭ ᱯᱮ, ᱵᱟᱯᱮ ᱩᱭᱦᱟᱹᱨ ᱟᱠᱟᱫ ᱠᱷᱟᱱ ᱤᱧᱤᱧ ᱞᱟᱹᱭᱟ, ᱤᱧ ᱪᱮᱫ ᱞᱟᱹᱜᱤᱫ ᱡᱩᱢᱤᱫ ᱤᱧ ᱠᱷᱚᱡᱽ ᱠᱟᱱᱟ, ᱡᱩᱢᱤᱫ ᱫᱚ ᱪᱮᱫ ᱠᱟᱱᱟ? ᱤᱧᱟᱹᱜ ᱩᱭᱦᱟᱹᱨ ᱛᱮᱫᱚ ᱡᱩᱢᱤᱫ ᱫᱚ ᱱᱚᱣᱟ ᱠᱟᱱᱟ ᱡᱮ ᱡᱩᱢᱤᱫ ᱫᱚ ᱟᱵᱚ ᱱᱚᱣᱟ ᱞᱟᱹᱜᱤᱫ ᱵᱚ ᱠᱷᱚᱡᱽ ᱠᱟᱱᱟ, ᱵᱟᱠᱷᱟᱱ ᱱᱚᱣᱟ ᱠᱟᱱᱟ ᱡᱮ ᱦᱚᱸ, ᱡᱩᱢᱤᱫ ᱠᱟᱛᱷᱟ ᱵᱚ ᱜᱟᱞᱢᱟᱨᱟᱣ ᱠᱟᱱᱟ᱾ ᱡᱩᱢᱤᱫ ᱫᱩᱧ ᱢᱮᱱᱮᱫᱼᱟ, ᱪᱮᱫ ᱞᱟᱹᱜᱤᱫ ᱵᱚ ᱡᱩᱢᱤᱫᱚᱜᱼᱟ, ᱚᱱᱟᱧ ᱠᱩᱞᱤ ᱞᱮᱫ ᱵᱚᱱᱟ᱾ ᱟᱫᱚ ᱢᱟ, ᱚᱠᱚᱭ ᱴᱷᱮᱱ ᱢᱮᱱᱟᱜ ᱠᱷᱟᱱ ᱞᱟᱹᱭᱟᱹᱧ ᱯᱮ, ᱵᱟᱠᱷᱟᱱ ᱫᱚ ᱤᱧ ᱜᱤᱧ ᱞᱟᱹᱭᱮᱫᱼᱟ᱾ ᱟᱫᱚ ᱤᱧᱤᱧ ᱞᱟᱹᱭ ᱨᱮᱦᱚᱸ ᱯᱟᱞᱮᱱ ᱵᱟᱭ ᱵᱟᱹᱲᱤᱡᱚᱜᱼᱟ᱾ ᱡᱩᱢᱤᱫ ᱫᱚ ᱱᱚᱣᱟ ᱠᱟᱱᱟ, ᱟᱨ ᱡᱩᱢᱤᱫ ᱫᱚ ᱱᱚᱣᱟ ᱠᱷᱟᱹᱛᱤᱨ ᱵᱚ ᱠᱷᱚᱡᱽ ᱠᱟᱱᱟ, ᱥᱟᱸᱜᱮ ᱦᱚᱲ ᱵᱚᱱ ᱢᱤᱫ ᱞᱮᱠᱷᱟᱱ, ᱠᱟᱛᱷᱟ ᱜᱮᱵᱚᱱ ᱠᱟᱹᱢᱤ, ᱨᱚᱲ ᱞᱮᱠᱷᱟᱱ, ᱠᱟᱹᱢᱤ ᱞᱮᱠᱷᱟᱱ, ᱚᱱᱟ ᱫᱚ ᱡᱩᱢᱤᱫ ᱠᱟᱱᱟ᱾ ᱟᱨ ᱡᱩᱢᱤᱫ ᱫᱚ ᱪᱮᱫ ᱞᱟᱹᱜᱤᱫ ᱵᱚ ᱠᱷᱚᱡᱽ ᱠᱟᱱᱟ? ᱱᱤᱛᱚᱜᱟᱜ ᱚᱠᱛᱚ ᱫᱚᱭ ᱢᱮᱱᱮᱫᱼᱟ, ᱡᱩᱢᱤᱫ ᱫᱚᱵᱚ ᱠᱷᱚᱡᱽ ᱠᱟᱱᱟ ᱜᱩᱡᱩᱜ ᱟᱨ ᱵᱟᱧᱪᱟᱜ ᱞᱟᱹᱜᱤᱫ᱾ ᱦᱳᱭ, ᱵᱮᱲᱟ ᱠᱟᱱᱟ᱾ ᱟᱫᱚ ᱱᱤᱛᱚᱜᱟᱜ ᱡᱩᱢᱤᱫ ᱫᱚᱭ ᱠᱷᱚᱡᱽ ᱠᱟᱱᱟ ᱥᱟᱱᱛᱟᱲ ᱡᱟᱹᱛᱤ ᱫᱚ ᱵᱟᱧᱪᱟᱜ ᱞᱟᱹᱜᱤᱫ᱾ ᱤᱧᱟᱹᱜ ᱢᱮᱫ ᱛᱮᱫᱚ ᱥᱟᱱᱛᱟᱲ ᱡᱟᱹᱛᱤ ᱱᱤᱛᱚᱜ ᱜᱩᱡᱩᱜ ᱚᱵᱚᱥᱛᱷᱟ ᱨᱮ ᱢᱮᱱᱟᱭᱟ᱾ ᱟᱸᱡᱚᱢ ᱠᱚᱯᱮ, ᱯᱟᱹᱛᱭᱟᱹᱣᱮᱱ ᱵᱟᱯᱮ ᱯᱟᱹᱛᱭᱟᱹᱣᱮᱱ, ᱤᱧᱟᱹᱜ ᱩᱭᱦᱟᱹᱨ ᱛᱮᱫᱚ, ᱤᱧᱟᱹᱜ ᱢᱮᱱ ᱛᱮᱫᱚ ᱦᱩᱭᱩᱜ ᱠᱟᱱᱟ, ᱥᱟᱱᱛᱟᱲ ᱡᱟᱹᱛᱤ ᱱᱤᱛᱚᱜ ᱜᱩᱡᱩᱜ ᱚᱵᱚᱥᱛᱷᱟ ᱨᱮ ᱢᱮᱱᱟᱜᱼᱟ᱾ ᱦᱚᱞᱟ ᱢᱟᱦᱟᱸᱫᱮᱨ ᱜᱮ ᱱᱚᱝᱠᱟ ᱜᱮ ᱧᱟᱯᱟᱢ ᱨᱮᱞᱮ ᱜᱟᱯᱟᱞᱢᱟᱨᱟᱣ ᱠᱟᱱᱟ ᱨᱟᱭᱨᱚᱝᱯᱩᱨ ᱨᱮ, ᱡᱮ ᱪᱮᱫ ᱞᱟᱹᱜᱤᱫ ᱵᱟᱵᱚᱱ, ᱦᱳᱭ, ᱪᱮᱫ ᱞᱮᱠᱟ ᱵᱚ ᱥᱚᱦᱨᱟᱭᱮᱱᱟ, ᱰᱟᱱᱴᱟ ᱵᱚ ᱮᱱᱮᱡ ᱞᱮᱜᱼᱟ ᱪᱮ ᱵᱟᱝᱟ? ᱟᱫᱚ ᱠᱚ ᱢᱮᱱ ᱠᱮᱜᱼᱟ, ᱵᱟᱝᱟ, ᱰᱟᱹᱝᱨᱤ ᱵᱚ ᱠᱷᱩᱱᱴᱟᱹᱣ ᱠᱮᱫ ᱠᱚᱣᱟ ᱪᱮ ᱵᱟᱝᱟ? ᱵᱟᱝᱟ᱾ ᱟᱫᱚ ᱪᱮᱫ ᱞᱟᱹᱜᱤᱫ ᱵᱟᱵᱚᱱ ᱠᱷᱩᱱᱴᱟᱹᱣ ᱞᱮᱫ ᱠᱚᱣᱟ? ᱪᱮᱫ ᱞᱟᱹᱜᱤᱫ ᱵᱟᱵᱚᱱ ᱮᱱᱮᱡ ᱞᱮᱜᱼᱟ? ᱵᱟᱝᱟ, ᱥᱚᱨᱠᱟᱨᱮ ᱠᱚᱝᱠᱨᱤᱴ ᱟᱫ ᱵᱚᱱᱟ, ᱟᱹᱛᱩ ᱯᱤᱪᱷᱤ ᱠᱚᱝᱠᱨᱤᱴ ᱠᱮᱜᱼᱟᱭ᱾ ᱟᱫᱚ ᱠᱚᱝᱠᱨᱤᱴ ᱢᱮᱱᱫᱚ ᱱᱟᱦᱟᱜ ᱪᱮᱫ ᱠᱟᱱᱟ? ᱡᱮ ᱥᱚᱨᱠᱟᱨᱮ ᱰᱮᱵᱷᱞᱚᱯ ᱟᱫ ᱵᱚᱱᱟ, ᱚᱱᱟ ᱫᱚ ᱮᱠᱥᱚᱱ ᱚᱯᱷ ᱰᱮᱵᱷᱞᱚᱯᱢᱮᱱᱴ ᱠᱟᱱᱟ᱾ ᱟᱫᱚ ᱟᱵᱚ ᱡᱩᱫᱤ ᱱᱚᱣᱟᱧ ᱠᱩᱞᱤ ᱵᱚᱱᱟ, is it the real way of development? Are we satisfied with this development? What answer we will get? What answer we will give to our coming generations? ᱪᱮᱫ ᱵᱚᱱ ᱞᱟᱹᱭ ᱟᱠᱚᱣᱟ ᱩᱱᱠᱩ? ᱟᱵᱚᱣᱟᱜ ᱥᱳᱥᱟᱭᱴᱤ ᱨᱮ ᱡᱟᱦᱟᱸ ᱛᱟᱦᱮᱸ ᱠᱟᱱᱟ ᱮᱱᱮᱡ ᱥᱮᱨᱮᱧ, ᱤᱭᱩᱴᱤᱭᱩᱵᱽ ᱠᱚ ᱯᱟᱞᱮᱱ ᱱᱮᱛᱟᱨ ᱟᱹᱰᱤ ᱦᱚᱲ ᱜᱮ ᱥᱢᱟᱨᱴ ᱯᱷᱳᱱ ᱦᱚᱸᱯᱮ ᱤᱭᱩᱡᱮᱫ ᱜᱮᱭᱟ, ᱧᱮᱞᱮᱫ ᱜᱮᱭᱟ ᱯᱮ᱾ ᱧᱮᱞ ᱞᱮᱠᱷᱟᱱ ᱜᱮ ᱩᱭᱦᱟᱹᱨᱚᱜ ᱠᱟᱱᱟ ᱥᱮᱫᱟᱭ ᱠᱟᱛᱷᱟ ᱡᱟᱦᱟᱸ ᱠᱚ ᱢᱮᱥᱟ ᱞᱮᱱᱟ, ᱥᱮᱫᱟᱭ ᱫᱚ ᱱᱩᱱᱟᱹᱜ ᱨᱟᱹᱥᱠᱟᱹ, ᱱᱤᱛᱚᱜ ᱫᱚ ᱚᱱᱟ ᱨᱟᱹᱥᱠᱟᱹ ᱫᱚ ᱟᱹᱛᱩ ᱨᱮᱫᱚ ᱵᱟᱹᱱᱩᱜᱼᱟ᱾ ᱥᱢᱟᱨᱴ ᱯᱷᱳᱱ ᱨᱮᱫᱚ ᱢᱮᱱᱟᱜ ᱜᱮᱭᱟ, ᱮᱱᱠᱷᱟᱱ ᱟᱹᱛᱩ ᱨᱮᱫᱚ ᱚᱱᱟ ᱨᱟᱹᱥᱠᱟᱹ ᱫᱚ ᱵᱟᱹᱱᱩᱜᱼᱟ᱾ ᱟᱫᱚ ᱚᱱᱟ ᱦᱚᱸᱜᱮ ᱡᱮ ᱰᱮᱵᱷᱞᱚᱯᱢᱮᱱᱴ ᱤᱧ ᱢᱮᱛᱟᱜᱼᱟ, ᱚᱱᱟ ᱜᱮᱵᱚ ᱢᱮᱛᱟᱜᱼᱟ ᱰᱮᱵᱷᱞᱚᱯᱢᱮᱱᱴ ᱫᱚ᱾ ᱱᱚᱣᱟ ᱫᱚ ᱢᱤᱫᱴᱟᱝ ᱮᱠᱡᱟᱢᱯᱚᱞ ᱤᱧ ᱞᱟᱹᱭ ᱠᱮᱜᱼᱟ᱾ ᱫᱷᱚᱨᱚᱢ ᱨᱮ ᱮᱱᱟᱝ ᱨᱮᱜᱮ ᱵᱚ ᱜᱟᱞᱚᱪ ᱠᱮᱜᱼᱟ, ᱚᱠᱚᱭ ᱜᱚᱢᱠᱮ ᱠᱚᱪᱚ ᱠᱚ ᱜᱟᱞᱚᱪ ᱠᱮᱜᱼᱟ, ᱚᱠᱟ ᱠᱚᱨᱮ ᱪᱮ ᱦᱟᱱᱮ ᱢᱩᱨᱛᱤ ᱠᱚ ᱵᱚᱸᱜᱟᱭᱮᱫ ᱠᱚᱣᱟ, ᱯᱮᱭᱟ ᱢᱩᱨᱛᱤ ᱠᱚ ᱵᱮᱱᱟᱣ ᱟᱠᱟᱫ ᱠᱚᱣᱟ, ᱚᱠᱟ ᱮᱛᱚᱢ ᱠᱚ ᱪᱤᱞᱤ ᱠᱚ ᱵᱮᱱᱟᱣ ᱠᱮᱫ ᱠᱚᱣᱟ, ᱨᱟᱢ ᱞᱚᱠᱷᱚᱱ ᱠᱚ ᱥᱤᱛᱟ ᱠᱚ, ᱩᱱᱠᱩ ᱜᱮᱠᱚ ᱢᱮᱱᱮᱫ ᱠᱚᱣᱟ ᱪᱤᱞᱤ ᱟᱵᱚᱨᱮᱱ ᱤᱭᱟᱹ ᱠᱚ, ᱚᱠᱚᱭ ᱫᱚᱠᱚ ᱡᱟᱦᱮᱨ ᱮᱨᱟ ᱠᱮᱫᱮᱭᱟ, ᱚᱠᱚᱭ ᱫᱚᱠᱚ ᱪᱤᱠᱟᱹ ᱠᱮᱫᱮᱭᱟ᱾ ᱚᱱᱟ ᱦᱚᱸ ᱦᱚᱞᱟ ᱢᱟᱦᱫᱮᱨ ᱜᱮ ᱧᱮᱞᱚᱜ ᱠᱟᱱᱟ, ᱱᱚᱰᱮ ᱵᱟᱝᱞᱟᱫᱮᱥ ᱨᱮᱱᱟᱜ ᱚᱠᱟ ᱠᱚᱠᱨᱟᱡᱷᱚᱨ ᱡᱤᱞᱟ ᱨᱮ ᱚᱠᱟᱨᱮ, ᱚᱸᱰᱮ ᱩᱱᱠᱩ ᱠᱚ ᱵᱚᱸᱜᱟ ᱠᱮᱜᱼᱟ ᱱᱮ ᱦᱚᱞᱟ ᱢᱟᱦᱫᱮᱨ ᱜᱮ, ᱪᱮᱫ ᱠᱟᱹᱞᱤ ᱯᱩᱡᱟ᱾ ᱥᱚᱡᱷᱮ ᱠᱚ ᱢᱮᱱᱮᱜᱼᱟ, ᱟᱞᱮ ᱫᱚ ᱠᱟᱹᱞᱤ ᱵᱚᱸᱜᱟ ᱞᱮ ᱵᱚᱸᱜᱟᱭᱮ ᱠᱟᱱᱟ᱾ ᱟᱫᱚ ᱨᱮᱰᱤᱭᱳ ᱵᱟᱝ ᱴᱮᱞᱤᱵᱷᱤᱥᱚᱱ ᱤᱱᱴᱟᱨᱵᱷᱤᱭᱩ ᱨᱮ ᱠᱩᱞᱤ ᱞᱮᱱᱠᱷᱟᱱ, ᱛᱤᱥ ᱠᱷᱚᱱ ᱯᱮ ᱵᱚᱸᱜᱟᱭᱮᱜᱼᱟ? ᱵᱟᱝ, ᱱᱚᱜᱼᱚᱭ ᱤᱧ ᱦᱟᱲᱟᱢ ᱮᱱᱟ ᱢᱮᱱᱟ, ᱩᱱ ᱥᱮᱫᱟᱭ ᱠᱷᱚᱱ ᱞᱮ ᱵᱚᱸᱜᱟᱭᱮᱜᱼᱟ᱾ ᱟᱨ ᱩᱱᱤ ᱫᱚ ᱡᱟᱦᱟᱸ ᱧᱮᱞᱚᱜ ᱠᱟᱱᱟ, ᱩᱱᱤ ᱫᱚ ᱟᱞᱮ ᱵᱚᱭᱮᱥ ᱵᱟᱠᱷᱟᱱ ᱟᱞᱮ ᱠᱷᱚᱱ ᱱᱟᱥᱮᱱᱟᱜ ᱠᱚᱢ ᱞᱮᱠᱟ, ᱠᱷᱩᱵ ᱠᱚᱢ ᱨᱮ 60-70 ᱵᱚᱨᱥᱚ ᱫᱚ ᱦᱩᱭᱩᱜ ᱜᱮᱭᱟ᱾ ᱟᱫᱚ ᱩᱱᱤ ᱠᱟᱹᱞᱤ ᱯᱩᱡᱟᱹᱭᱮᱜᱼᱟᱭ᱾ ᱟᱫᱚ ᱚᱱᱠᱟ ᱜᱮ ᱟᱵᱚ ᱡᱩᱫᱤ ᱛᱮᱦᱮᱧᱟᱜ ᱫᱚ ᱡᱩᱫᱤ ᱱᱚᱰᱮ ᱵᱟᱵᱚᱱ ᱚᱞ ᱟᱠᱟᱫ ᱯᱟᱞᱮᱱᱚᱜ, ᱱᱮᱥᱱᱟᱞ ᱞᱮᱵᱮᱞ ᱥᱮᱢᱤᱱᱟᱨ ᱠᱟᱱᱟ᱾ ᱱᱮᱥᱱᱟᱞ ᱞᱮᱵᱮᱞ ᱢᱟᱱᱮ ᱵᱷᱟᱨᱚᱛ ᱡᱟᱠᱟᱛ ᱞᱮᱠᱟᱱᱟᱜ ᱠᱟᱱᱟ ᱥᱮᱢᱤᱱᱟᱨ᱾ ᱟᱫᱚ ᱥᱮᱢᱤᱱᱟᱨ ᱨᱮ ᱜᱟᱞᱢᱟᱨᱟᱣ ᱫᱚ ᱱᱚᱣᱟ ᱫᱚ ᱢᱟᱱᱮ ᱪᱮᱫ ᱚᱯᱨᱟᱥᱚᱝᱜᱤᱠ ᱫᱚ ᱵᱟᱝ ᱠᱟᱱᱟ, ᱤᱨᱤᱵᱷᱮᱞᱮᱱᱴ ᱫᱚ ᱵᱟᱝ ᱠᱟᱱᱟ᱾ ᱜᱟᱞᱚᱪ ᱫᱚᱵᱚᱱ ᱜᱟᱞᱚᱪ ᱜᱮᱭᱟ, ᱠᱩᱥᱤᱭᱟᱜ ᱯᱮ ᱵᱟᱯᱮ ᱠᱩᱥᱤᱭᱟᱜ ᱯᱮ᱾ ᱟᱫᱚ ᱡᱩᱫᱤ ᱚᱱᱠᱟ ᱜᱮ ᱦᱟᱱᱟ ᱯᱟᱦᱴᱟ ᱨᱮ ᱩᱱᱠᱩ ᱠᱟᱹᱞᱤ ᱯᱩᱡᱟᱹ ᱠᱮᱜᱼᱟ ᱠᱚ, ᱟᱵᱚ ᱯᱟᱦᱴᱟ ᱨᱮᱵᱚ ᱫᱩᱨᱜᱟ ᱯᱩᱡᱟᱹ ᱠᱮᱜᱼᱟ, ᱪᱮ ᱟᱨ ᱪᱮᱫ ᱵᱚ ᱪᱮᱫ ᱵᱚᱸᱜᱟ ᱠᱮᱜᱼᱟ, ᱮᱱᱠᱷᱟᱱ ᱟᱵᱚᱣᱟᱜ ᱴᱷᱟᱶ ᱫᱚ ᱚᱠᱟᱨᱮ? ᱟᱵᱚ ᱫᱚᱵᱚ ᱚᱠᱚᱭ ᱠᱟᱱᱟ? ᱴᱷᱤᱠᱟᱹᱭᱮᱜᱼᱟ ᱪᱮ ᱵᱚᱱ ᱵᱟᱝᱟ? ᱪᱮᱫ ᱞᱟᱹᱜᱤᱫ ᱵᱚᱱ ᱦᱟᱱᱛᱮ ᱱᱟᱛᱮᱜ ᱠᱟᱱᱟ? ᱚᱠᱚᱭ ᱦᱚᱲᱮ ᱦᱟᱱᱛᱮ ᱱᱟᱛᱮᱜᱼᱟ? ᱚᱠᱚᱭ ᱦᱚᱲᱟᱜ ᱠᱚᱱᱯᱷᱤᱰᱮᱱᱥ ᱛᱟᱦᱮᱱ ᱵᱟᱹᱱᱩᱜ ᱛᱟᱭᱟ, ᱚᱠᱚᱭ ᱪᱮᱫ ᱦᱚᱸ ᱵᱟᱭ ᱴᱷᱤᱠᱟᱹ ᱡᱚᱝᱟ, ᱩᱱᱤ ᱫᱚᱭ ᱦᱟᱱᱛᱮ ᱱᱟᱛᱮᱜᱼᱟ, ᱠᱚᱠᱞᱚᱭᱤᱡ ᱞᱮᱠᱟ, ᱠᱚᱝᱠᱟᱭᱤᱡ ᱞᱮᱠᱟ᱾ ᱟᱫᱚ ᱟᱵᱚ ᱫᱚ ᱠᱚᱝᱠᱟ ᱠᱟᱱᱟ᱾ ᱵᱷᱟᱨᱚᱛ ᱥᱚᱨᱠᱟᱨ ᱪᱮᱫ ᱵᱚᱱ ᱢᱮᱛᱟᱭᱟ? ᱠᱩᱞᱤ ᱵᱚᱱᱟᱭ, ᱢᱤᱫ ᱫᱷᱟᱣ ᱱᱚᱣᱟ ᱯᱮ ᱠᱷᱚᱡᱽ ᱠᱟᱱᱟ, ᱢᱤᱫ ᱫᱷᱟᱣ ᱱᱚᱣᱟ ᱯᱮ ᱠᱷᱚᱡᱽ ᱠᱟᱱᱟ, ᱢᱤᱫ ᱫᱷᱟᱣ ᱟᱨ ᱪᱮᱫ ᱯᱮ ᱢᱮᱱᱮᱜᱼᱟ, ᱪᱤᱠᱟᱹᱭᱮᱜᱼᱟ ᱯᱮ? ᱟᱵᱚ ᱫᱚ ᱪᱤᱞᱤ ᱠᱟᱱᱟ? ᱟᱵᱚᱣᱟᱜ ᱱᱤᱡᱮᱨᱟᱜ ᱱᱤᱡᱚᱛᱛᱚ ᱵᱟᱵᱚ ᱴᱷᱤᱠᱟᱹ ᱟᱠᱟᱫᱼᱟ᱾ ᱟᱵᱚ ᱫᱚᱵᱚ ᱚᱠᱚᱭ ᱠᱟᱱᱟ, ᱪᱮᱫ ᱵᱚ ᱠᱷᱚᱡᱽ ᱠᱟᱱᱟ? ᱛᱚ ᱮᱱᱟᱝ ᱨᱮᱜᱤᱧ ᱢᱮᱱ ᱠᱮᱫ, ᱟᱵᱚᱣᱟᱜ ᱯᱚᱨᱤᱪᱚᱭ ᱯᱨᱚᱛᱷᱚᱢ ᱫᱚ ᱢᱟᱲᱟᱝ ᱨᱮᱫᱚ ᱴᱷᱟᱹᱣᱠᱟᱹ ᱥᱟᱺᱦᱤᱡ ᱫᱟᱹᱭ ᱵᱩᱴᱟᱹ ᱛᱮ ᱦᱩᱭ ᱟᱵᱚᱱᱟ᱾ ᱫᱚᱥᱟᱨ ᱠᱟᱛᱷᱟ, ᱟᱵᱚᱣᱟᱜ ᱮᱠᱥᱚᱱ ᱥᱳᱥᱤᱭᱟᱞ ᱦᱩᱭᱮᱱ, ᱠᱟᱞᱪᱟᱨᱟᱞ ᱦᱩᱭᱮᱱ, ᱨᱤᱞᱤᱡᱤᱭᱟᱥ ᱦᱩᱭᱮᱱ, ᱯᱚᱞᱤᱴᱤᱠᱟᱞ ᱦᱩᱭᱮᱱ, ᱟᱨ ᱵᱟᱠᱷᱟᱱ ᱡᱟᱦᱟᱱᱟᱜ ᱜᱮ ᱦᱩᱭᱮᱱ, ᱴᱩ the point ᱦᱩᱭᱩᱜ ᱫᱚᱨᱠᱟᱨ, ᱣᱤᱛᱷ ᱥᱟᱨᱴᱮᱱ ᱰᱮᱥᱴᱤᱱᱮᱥᱚᱱ᱾ ᱟᱵᱚ ᱡᱩᱫᱤ ᱚᱱᱟᱜᱮ ᱵᱟᱵᱚᱱ ᱴᱷᱟᱹᱣᱠᱟᱹ ᱫᱟᱲᱮᱭᱟᱜᱼᱟ ᱡᱮ ᱚᱠᱟᱨᱮ ᱥᱮᱱᱚᱜᱼᱟ, ᱚᱱᱟ ᱦᱚᱸ ᱵᱟᱢ ᱴᱷᱤᱠᱟᱹ ᱫᱟᱲᱮᱭᱟᱜᱼᱟ, ᱮᱱᱠᱷᱟᱱ ᱫᱚ ᱵᱟᱢ ᱥᱮᱴᱮᱨ ᱫᱟᱲᱮᱭᱟᱜ ᱜᱮᱭᱟ᱾ ᱪᱮᱫ ᱤᱧ ᱠᱷᱚᱡᱽ ᱠᱟᱱᱟ ᱵᱟᱢ ᱵᱟᱲᱟᱭᱟ, ᱮᱱᱠᱷᱟᱱ ᱵᱟᱢ ᱡᱚᱢ ᱫᱟᱲᱮᱭᱟᱜ ᱜᱮᱭᱟ᱾ ᱟᱫᱚ ᱩᱱᱟᱹᱜ ᱠᱚᱱᱯᱷᱤᱭᱩᱡᱚᱱ ᱨᱮ ᱪᱮᱫ ᱞᱟᱹᱜᱤᱫ ᱱᱤᱛᱚᱜ ᱤᱱᱴᱮᱞᱮᱠᱪᱩᱣᱟᱞᱥ ᱢᱟ ᱢᱮᱥᱟ ᱢᱮᱱᱟᱜ ᱵᱚᱱᱟ, ᱚᱱᱟ ᱵᱟᱵᱚᱱ ᱴᱷᱤᱠᱟᱹ ᱫᱟᱲᱮᱭᱟᱜ ᱠᱟᱱᱟ᱾ ᱱᱤᱛᱚᱜ ᱢᱟ ᱩᱱᱟᱹᱜ ᱥᱮᱫᱟᱭ ᱞᱮᱠᱟ ᱢᱩᱨᱩᱠᱷ ᱢᱟ ᱵᱟᱹᱱᱩᱜ ᱵᱚᱱᱟ, ᱩᱱᱟᱹᱜ ᱵᱚ ᱚᱞ ᱯᱟᱲᱦᱟᱣ ᱠᱮᱜᱼᱟ᱾ ᱱᱤᱛᱚᱜ ᱡᱩᱫᱤ ᱞᱮᱠᱷᱟ ᱠᱚᱣᱟ, ᱤᱧᱡᱤᱱᱤᱭᱟᱨ ᱛᱤᱱᱟᱹᱜ ᱢᱮᱱᱟᱜ ᱠᱚᱣᱟ ᱵᱟᱢ ᱞᱮᱠᱷᱟ ᱪᱟᱵᱟ ᱫᱟᱲᱮᱭᱟᱠᱚᱣᱟ, ᱰᱚᱠᱴᱚᱨ ᱛᱤᱱᱟᱹᱜ ᱢᱮᱱᱟᱜ ᱠᱚᱣᱟ ᱵᱟᱢ ᱞᱮᱠᱷᱟ ᱪᱟᱵᱟ ᱫᱟᱲᱮᱭᱟᱠᱚᱣᱟ, ᱚᱯᱷᱤᱥᱟᱨ ᱛᱤᱱᱟᱹᱜ ᱢᱮᱱᱟᱜ ᱠᱚᱣᱟ ᱵᱟᱢ ᱞᱮᱠᱷᱟ ᱪᱟᱵᱟ ᱫᱟᱲᱮᱭᱟᱠᱚᱣᱟ᱾ ᱛᱚ ᱩᱱᱟᱹᱜ ᱦᱚᱲ ᱛᱮ ᱦᱚᱸ ᱵᱩᱫᱽᱫᱷᱤᱡᱤᱵᱤ ᱟᱨᱦᱚᱸ ᱡᱩᱫᱤ ᱢᱟᱱᱮ ᱩᱠᱤᱞ ᱢᱮᱱᱟᱜ ᱠᱚᱣᱟ, ᱩᱱᱟᱹᱜ ᱦᱚᱸ ᱵᱟᱢ ᱞᱮᱠᱷᱟ ᱪᱟᱵᱟ ᱫᱟᱲᱮᱭᱟᱠᱚᱣᱟ᱾ ᱮᱱᱠᱷᱟᱱ ᱚᱠᱟᱨᱮ ᱪᱮᱫ ᱞᱟᱹᱜᱤᱫ ᱵᱚᱱ ᱠᱚᱱᱯᱷᱤᱭᱩᱡᱚᱜ ᱠᱟᱱᱟ? ᱟᱵᱚᱣᱟᱜ ᱥᱣᱟᱵᱷᱤᱢᱟᱱ ᱵᱟᱹᱱᱩᱜ ᱛᱟᱵᱚᱱᱟ ᱡᱮ ᱟᱞᱮ ᱦᱚᱸᱞᱮ ᱦᱚᱲ ᱠᱟᱱ ᱜᱮᱭᱟ, ᱟᱞᱮ ᱦᱚᱸᱞᱮ ᱥᱟᱱᱛᱟᱲ ᱠᱟᱱᱟ᱾ ᱤᱧᱟᱹᱜ ᱢᱤᱫᱴᱟᱝ ᱯᱚᱭᱮᱱᱴ, ᱯᱤᱱ ᱯᱚᱭᱮᱱᱴ ᱨᱮᱱᱟᱜ ᱠᱟᱛᱷᱟ ᱫᱚ ᱦᱩᱭᱩᱜ ᱠᱟᱱᱟ, ᱟᱵᱚ ᱫᱚ ᱥᱟᱱᱛᱟᱲ ᱠᱟᱱᱟ ᱵᱚᱱ᱾ ᱟᱨ ᱵᱟᱯᱮ ᱯᱟᱹᱛᱭᱟᱹᱜ ᱠᱷᱟᱱ ᱫᱚ ᱤᱧ ᱦᱚᱸᱧ ᱫᱮᱠᱷᱟᱣ ᱫᱟᱲᱮᱭᱟᱯᱮ, ᱱᱤᱛ ᱵᱟᱹᱧ ᱟᱹᱜᱩ ᱟᱠᱟᱫ ᱨᱮᱦᱚᱸ ᱥᱟᱨᱴᱤᱯᱷᱤᱠᱮᱴ, ᱠᱟᱥᱴ ᱥᱟᱨᱴᱤᱯᱷᱤᱠᱮᱴ ᱱᱤᱛ ᱦᱚᱸ ᱢᱮᱱᱟᱜ ᱜᱮᱛᱤᱧᱟ, ᱥᱟᱱᱛᱟᱲ᱾ ᱵᱟᱯᱮ ᱯᱟᱹᱛᱭᱟᱹᱜ ᱠᱷᱟᱱ ᱫᱚ ᱠᱚᱱᱥᱴᱤᱴᱤᱭᱩᱥᱚᱱ ᱡᱩᱫᱤᱧ ᱩᱞᱴᱟᱹᱣᱟ, ᱮᱴᱞᱤᱥᱴ 8 ᱥᱤᱰᱩᱞ ᱨᱮ ᱤᱧᱟᱹᱜ ᱫᱚ ᱥᱟᱱᱛᱟᱲ ᱜᱮ ᱚᱞ ᱟᱠᱟᱱᱟ, ᱠᱷᱮᱨᱣᱟᱲ ᱦᱚᱸ ᱵᱟᱝ ᱚᱞ ᱟᱠᱟᱱᱟ, ᱦᱚᱲ ᱦᱚᱸ ᱵᱟᱝ ᱚᱞ ᱟᱠᱟᱱᱟ, ᱟᱨ ᱮᱴᱟᱜ ᱨᱮᱦᱚᱸ ᱵᱟᱝ ᱚᱞ ᱟᱠᱟᱱᱟ᱾ ᱮᱱᱠᱷᱟᱱ ᱪᱮᱫᱟᱜ ᱵᱟᱹᱧ ᱜᱚᱨᱚᱵᱟ ᱤᱧ ᱫᱚ ᱥᱟᱱᱛᱟᱲ ᱞᱟᱹᱭᱚᱜ ᱫᱚ? ᱥᱟᱱᱛᱟᱲᱟᱜ ᱠᱟᱛᱷᱟ ᱛᱮ ᱪᱮᱫ ᱞᱟᱹᱜᱤᱫ ᱵᱟᱹᱧ ᱜᱟᱞᱚᱪᱟ? ᱪᱮᱫ ᱞᱟᱹᱜᱤᱫ ᱩᱱᱟᱹᱜ ᱠᱚᱱᱯᱷᱤᱭᱩᱡᱚᱱ ᱨᱤᱧ ᱛᱟᱦᱮᱱᱟ? ᱢᱤᱫᱴᱟᱝ ᱥᱟᱹᱲᱤ ᱠᱤᱨᱤᱧ ᱤᱧ ᱥᱮᱱ ᱟᱠᱟᱫ, ᱟᱠᱟ ᱟᱠᱟ ᱠᱚ ᱢᱚᱬᱮ ᱛᱩᱨᱩᱭ ᱜᱚᱴᱮᱡ, ᱚᱸᱰᱮ ᱠᱷᱚᱱ ᱚᱠᱟ ᱦᱚᱸ ᱵᱟᱹᱧ ᱴᱷᱟᱹᱣᱠᱟᱹ ᱫᱟᱲᱮᱭᱟᱜ ᱠᱟᱱᱟ᱾ ᱦᱟᱱᱟ ᱢᱤᱫᱴᱮᱡ ᱡᱩᱫᱟᱹᱜᱼᱟ, ᱦᱟᱱᱟ ᱢᱤᱫᱴᱮᱡ ᱥᱟᱵᱟ, ᱦᱟᱱᱟ ᱢᱤᱫᱴᱮᱡ ᱥᱟᱵᱟ, ᱤᱧᱤᱧ ᱟᱹᱜᱩ ᱫᱟᱲᱮᱭᱟᱜᱼᱟ, ᱤᱢᱟᱹᱧᱟ? ᱚᱱᱟ ᱞᱮᱠᱟᱛᱮ ᱚᱱᱟ ᱥᱟᱶ ᱥᱟᱹᱜᱟᱹᱭ ᱫᱚᱦᱚ ᱠᱟᱛᱮ ᱨᱚᱲ ᱫᱚ ᱦᱩᱭᱩᱜᱼᱟ ᱱᱚᱣᱟ, ᱡᱮ ᱟᱵᱚᱣᱟᱜ ᱫᱚ ᱚᱱᱟ ᱢᱤᱫᱴᱟᱝ ᱤᱭᱟᱹ ᱫᱚ ᱪᱮᱫ ᱢᱮᱛᱟᱜ ᱠᱟᱱᱟ? ᱱᱮᱛᱟᱨ ᱨᱚᱲ ᱵᱟᱹᱲᱤᱡᱚᱜ ᱠᱟᱱᱟ᱾ ᱟᱵᱚᱣᱟᱜ ᱥᱮᱞᱯᱷ ᱨᱮᱥᱯᱮᱠᱴ, ᱤᱡᱽᱡᱚᱛ, ᱚᱱᱟ ᱫᱚ ᱛᱟᱵᱚᱱ ᱵᱟᱹᱱᱩᱜᱼᱟ᱾ ᱟᱫᱚ ᱚᱱᱟ ᱞᱮᱠᱟᱛᱮ ᱱᱤᱛ ᱫᱷᱟᱹᱵᱤᱡ ᱡᱩᱫᱤ ᱟᱵᱚ ᱭᱚᱝᱜᱟᱨ ᱡᱮᱱᱟᱨᱮᱥᱚᱱ ᱚᱠᱚᱭ ᱠᱚ ᱢᱮᱱᱟᱜ ᱠᱚ ᱠᱷᱟᱱ ᱫᱚ, who are there, I would request them to at least know themselves who they are, what is their caste, what is their religion, who they are and what they are doing and what they will do in future. ᱠᱷᱟᱹᱞᱤ ᱚᱞ ᱯᱟᱲᱦᱟᱣ ᱜᱚᱫ ᱞᱮᱠᱷᱟᱱ ᱫᱚ ᱠᱷᱟᱹᱞᱤ ᱵᱟᱭ ᱜᱟᱱᱚᱜᱼᱟ᱾ ᱱᱚᱰᱮ ᱮᱰ ᱥᱟᱱᱟᱧᱟ ᱟᱨ ᱢᱤᱫᱴᱟᱝ ᱯᱚᱭᱮᱱᱴ ᱫᱚ, ᱟᱹᱰᱤ ᱦᱚᱲ ᱟᱹᱰᱤ ᱜᱚᱴᱟ ᱜᱮ ᱱᱤᱛᱚᱜ ᱨᱤᱵᱷᱚᱞᱩᱥᱚᱱ ᱜᱮ ᱪᱟᱹᱞᱩ ᱟᱠᱟᱱᱟ, ᱥᱟᱱᱛᱟᱲ ᱛᱮ ᱪᱮᱫᱚᱜ, ᱥᱮᱪᱮᱫᱚᱜ᱾ ᱥᱮᱪᱮᱫᱚᱜ ᱨᱮᱭᱟᱜ ᱢᱟᱱᱮ ᱦᱚᱸ ᱴᱷᱤᱠᱟᱹ ᱦᱩᱭᱩᱜᱼᱟ᱾ ᱥᱮᱪᱮᱫᱚᱜ ᱫᱚ ᱳᱰᱤᱥᱟ ᱨᱮ, ᱳᱰᱤᱭᱟ ᱨᱮᱦᱚᱸ ᱢᱤᱫᱴᱟᱝ ᱠᱟᱛᱷᱟ ᱢᱮᱱᱟᱜᱼᱟ, ᱥᱟᱠᱷᱭᱚᱨᱚᱛᱟ᱾ ᱥᱟᱠᱷᱭᱚᱨᱚᱛᱟ ᱦᱚᱸ ᱥᱮᱪᱮᱫᱚᱜ ᱠᱟᱱ ᱜᱮᱭᱟ᱾ ᱥᱟᱠᱷᱭᱚᱨᱚᱛᱟ ᱫᱚ ᱨᱮᱜᱩᱞᱟᱨ ᱠᱟᱨᱤᱠᱩᱞᱟᱢ ᱫᱚ ᱵᱟᱝ ᱠᱟᱱᱟ, ᱚᱱᱟ ᱥᱚᱨᱠᱟᱨᱟᱜ ᱤᱭᱟᱹ ᱞᱮᱠᱟ ᱛᱮᱫᱚ ᱵᱟᱝ, ᱚᱱᱟ ᱚᱞ ᱪᱮᱫᱚᱜ, ᱨᱚᱲ ᱪᱮᱫᱚᱜ, ᱥᱮᱨᱮᱧ ᱪᱮᱫᱚᱜ, ᱚᱱᱠᱟᱱᱟᱜ ᱡᱤᱱᱤᱥ ᱠᱟᱱᱟ᱾ ᱥᱟᱠᱷᱚᱨᱚᱛᱟ, ᱟᱵᱚ ᱫᱚ ᱱᱤᱛᱚᱜ ᱫᱚ ᱪᱮᱫ ᱥᱟᱠᱷᱚᱨᱚᱛᱟ ᱵᱚ ᱪᱟᱹᱞᱩ ᱟᱠᱟᱫᱼᱟ᱾ ᱠᱟᱨᱚᱱ ᱫᱚ ᱦᱩᱭᱩᱜ ᱠᱟᱱᱟ, ᱟᱵᱚ ᱳᱰᱤᱥᱟ ᱨᱮ ᱥᱚᱨᱠᱟᱨ ᱵᱚ ᱢᱮᱛᱟᱭ ᱠᱟᱱᱟ, ᱟᱞᱮᱭᱟᱜ ᱫᱚ ᱥᱮᱠᱮᱱᱰ ᱞᱮᱝᱜᱩᱭᱮᱡᱽ ᱠᱟᱜ ᱢᱮ᱾ ᱡᱷᱟᱲᱠᱷᱚᱸᱰ ᱨᱮᱵᱚ ᱢᱮᱛᱟᱭ ᱠᱟᱱᱟ, ᱥᱮᱠᱮᱱᱰ ᱞᱮᱝᱜᱩᱭᱮᱡᱽ ᱠᱟᱜ ᱢᱮ᱾ ᱵᱮᱝᱜᱚᱞ ᱨᱮ ᱢᱮᱱ ᱠᱮᱫᱟ, ᱥᱮᱠᱮᱱᱰ ᱞᱮᱝᱜᱩᱭᱮᱡᱽ ᱦᱚᱸ ᱮᱢᱟᱫ ᱯᱮᱜᱮ᱾ Why should you demand for a second language? ᱟᱞᱮ ᱩᱱᱟᱹᱜ ᱦᱚᱲ ᱢᱮᱱᱟᱜ ᱞᱮᱭᱟ, ᱪᱮᱫ ᱞᱟᱹᱜᱤᱫ ᱵᱟᱞᱮ ᱰᱤᱢᱟᱱᱰ ᱫᱟᱲᱮᱭᱟᱜᱼᱟ ᱯᱷᱟᱥᱴ ᱞᱮᱝᱜᱩᱭᱮᱡᱽ? ᱤᱧ ᱡᱩᱫᱤ ᱯᱷᱟᱥᱴᱚᱜ ᱥᱟᱱᱟᱧ ᱠᱷᱟᱱ ᱫᱚ, ᱤᱧ ᱫᱚ ᱟᱨᱦᱚᱸ ᱵᱮᱥ ᱴᱷᱮᱱ ᱫᱚ ᱵᱟᱠᱷᱟᱱ ᱪᱮᱛᱟᱱ ᱥᱮᱫ ᱩᱭᱦᱟᱹᱨ ᱠᱟᱛᱮ ᱡᱟᱦᱟᱱᱟᱜ ᱠᱟᱹᱢᱤ ᱦᱩᱭ ᱤᱧᱟ᱾ ᱚᱠᱟᱨᱮ ᱯᱷᱟᱥᱴ ᱠᱞᱟᱥ ᱤᱧ ᱟᱥᱟᱭᱟ, ᱩᱱ ᱡᱚᱦᱚᱜ ᱫᱚ ᱥᱮᱠᱮᱱᱰ ᱠᱞᱟᱥ ᱤᱧ ᱱᱚᱢᱵᱚᱨ ᱤᱧ ᱧᱟᱢᱮᱜᱼᱟ᱾ ᱟᱫᱚ ᱟᱵᱚᱣᱟᱜ ᱯᱚᱡᱤᱥᱚᱱ ᱫᱚ ᱚᱱᱟ ᱵᱚ ᱠᱷᱚᱡᱽ ᱠᱟᱱᱟ ᱦᱩᱰᱤᱧᱚᱜ ᱜᱮ᱾ ᱟᱵᱚ ᱠᱟᱹᱴᱤᱡ ᱢᱟᱲᱟᱝ ᱜᱮ ᱩᱭᱦᱟᱹᱨ ᱦᱩᱭ ᱟᱵᱚᱱᱟ, ᱟᱵᱚᱣᱟᱜ ᱴᱟᱨᱜᱮᱴ ᱴᱷᱤᱠᱟᱹ ᱦᱩᱭ ᱟᱵᱚᱱᱟ᱾ ᱤᱧᱟᱹᱜ ᱮᱢ ᱡᱩᱫᱤ ᱯᱷᱟᱥᱴ ᱠᱞᱟᱥ ᱛᱟᱦᱮᱱᱟ, ᱦᱚᱭᱛᱳ ᱮᱪᱤᱵᱷ ᱟᱹᱧ ᱛᱤᱱᱟᱹᱜ, ᱥᱮᱠᱮᱱᱰ ᱠᱞᱟᱥ ᱤᱧ ᱧᱟᱢ ᱫᱟᱲᱮᱭᱟᱜᱼᱟ᱾ ᱟᱫᱚ ᱤᱧᱟᱹᱜ ᱜᱮ ᱡᱩᱫᱤ ᱥᱮᱠᱮᱱᱰ ᱠᱞᱟᱥ ᱩᱭᱦᱟᱹᱨ ᱛᱤᱧ, ᱧᱟᱢᱟᱹᱧ ᱛᱤᱥ? ᱦᱚᱭᱛᱳ ᱛᱷᱟᱨᱰ ᱰᱤᱵᱷᱤᱡᱚᱱ ᱤᱧ ᱧᱟᱢᱟ᱾ ᱟᱨ ᱛᱷᱟᱨᱰ ᱜᱮᱛᱤᱧ ᱤᱧᱟᱹᱜ ᱴᱟᱨᱜᱮᱴ ᱦᱩᱭᱩᱜ ᱠᱟᱱ, ᱛᱷᱟᱨᱰ ᱞᱮᱝᱜᱩᱭᱮᱡᱽ ᱵᱟᱠᱷᱟᱱ ᱛᱷᱟᱨᱰ ᱰᱤᱵᱷᱤᱡᱚᱱ ᱜᱮ, ᱩᱱ ᱡᱚᱦᱚᱜ ᱦᱚᱭᱛᱳ ᱯᱷᱮᱞ ᱰᱤᱵᱷᱤᱡᱚᱱ ᱠᱟᱛᱮ ᱦᱩᱭᱩᱜᱼᱟ᱾ ᱟᱨ ᱱᱚᱣᱟ ᱨᱮᱱᱟᱜ ᱢᱟᱱᱮ ᱫᱚ ᱦᱩᱭᱩᱜ ᱠᱟᱱᱟ, ᱤᱧ ᱫᱚ ᱥᱮᱫᱟᱭ ᱢᱟ ᱩᱱᱟᱹᱜ ᱵᱟᱹᱧ ᱨᱚᱲ ᱫᱟᱲᱮᱭᱟᱜ ᱜᱮᱭᱟ, ᱱᱤᱛ ᱦᱚᱸ ᱚᱵᱚᱥᱥᱚ ᱩᱱᱟᱹᱜ ᱵᱟᱹᱧ ᱨᱚᱲ ᱫᱟᱲᱮᱭᱟᱜ ᱨᱮᱦᱚᱸ, ᱱᱤᱛ I am very much free from any other ᱢᱟᱱᱮ ᱪᱮᱫ ᱨᱮᱥᱴᱨᱤᱠᱥᱚᱱᱥ᱾ ᱟᱵᱚᱣᱟᱜ ᱫᱤᱥᱚᱢ ᱵᱟᱹᱱᱩᱜ ᱛᱟᱵᱚᱱᱟ, ᱚᱱᱟ ᱞᱟᱹᱜᱤᱫ ᱱᱚᱣᱟ ᱠᱚᱫᱚ ᱦᱩᱭᱩᱜ ᱠᱟᱱ ᱜᱮᱭᱟ᱾ ᱟᱵᱚᱣᱟᱜ ᱱᱚᱣᱟ ᱡᱟᱹᱛᱤ ᱡᱩᱫᱤ ᱵᱚ ᱠᱷᱚᱡᱟ, ᱵᱟᱧᱪᱟᱣ ᱥᱟᱱᱟᱭᱮᱫ ᱠᱚᱣᱟ, ᱮᱱᱠᱷᱟᱱ ᱫᱚ ᱟᱵᱚ ᱫᱤᱥᱚᱢ ᱵᱟᱝᱠᱷᱟᱱ ᱫᱚ ᱚᱠᱟ ᱦᱚᱸ ᱵᱟᱭ ᱥᱟᱠᱥᱮᱥᱚᱜᱼᱟ ᱟᱨ ᱚᱱᱟ ᱚᱠᱟ ᱛᱮᱛᱟᱝ ᱦᱚᱸ ᱵᱟᱭ ᱪᱟᱵᱟᱜᱼᱟ᱾ ᱪᱟᱵᱟᱜᱼᱟ᱾ ᱤᱧ ᱦᱚᱸ ᱚᱣᱟᱱ ᱴᱟᱭᱤᱢ ᱮᱰᱢᱤᱱᱤᱥᱴᱨᱮᱥᱚᱱ ᱤᱧ ᱛᱟᱦᱮᱸ ᱠᱟᱱᱟ, ᱴᱷᱤᱠᱟᱹ ᱞᱮᱭᱟᱹᱧ ᱚᱠᱚᱭ ᱦᱚᱲ ᱪᱮᱫ ᱞᱮᱠᱟᱞᱮ ᱴᱨᱤᱴᱢᱮᱱᱴ ᱮᱭᱟ᱾ ᱩᱱᱤ ᱦᱚᱲᱮ ᱦᱤᱡᱩᱜ ᱠᱷᱟᱱ ᱠᱩᱭᱤᱠ ᱰᱤᱥᱯᱳᱡᱟᱞ, ᱪᱮᱫ ᱪᱚ ᱤᱭᱟᱹ ᱠᱟᱛᱮᱢ ᱠᱩᱥᱤ ᱦᱚᱪᱚ ᱠᱟᱛᱮᱢ ᱵᱤᱫᱟᱹ ᱦᱚᱪᱚ ᱛᱮᱜᱮ ᱠᱟᱹᱢᱤ ᱪᱟᱵᱟᱭᱮᱱᱟ᱾ ᱟᱵᱚ ᱫᱚ ᱥᱚᱨᱠᱟᱨ ᱚᱱᱠᱟᱭᱮᱫ ᱵᱚᱱᱟᱭ᱾ ᱡᱷᱟᱲᱠᱷᱚᱸᱰ ᱨᱮ ᱢᱮᱱᱮᱜᱼᱟ, ᱦᱚᱸ, ᱮᱴᱟ ᱱᱚᱣᱟ ᱪᱮᱫ ᱱᱚᱣᱟ ᱨᱮ ᱠᱷᱚᱡ ᱠᱟᱱᱟ, ᱦᱮᱸ, ᱴᱷᱤᱠ ᱟᱪᱷᱮ, ᱳᱴᱟ ᱫᱤᱭᱮ ᱫᱟᱣ, ᱳᱨᱟ ᱠᱷᱩᱵ ᱠᱷᱩᱥᱤ ᱦᱚᱵᱮ, ᱵᱟᱥ, ᱪᱟᱵᱟᱭᱮᱱᱟ᱾ ᱟᱡᱟᱜ ᱠᱟᱹᱢᱤ ᱠᱟᱹᱢᱤ ᱠᱮᱫ ᱠᱷᱟᱱ ᱟᱢ ᱫᱚ ᱚᱸᱰᱮ ᱪᱮᱫ ᱦᱚᱸ ᱵᱟᱹᱱᱩᱜ ᱢᱮᱭᱟ᱾ ᱫᱚ ᱟᱵᱚ ᱫᱚ ᱚᱱᱠᱟ ᱜᱮ ᱦᱚᱲ ᱧᱮᱞ ᱠᱟᱛᱮ ᱦᱚᱲᱮᱡ ᱨᱟᱥᱮ ᱠᱚ ᱮᱢᱟ ᱵᱚᱱ ᱠᱟᱱᱟ᱾ ᱟᱨ ᱟᱵᱚᱣᱟᱜ ᱢᱟ ᱱᱤᱡᱮᱨᱟᱜ ᱢᱟ ᱫᱤᱥᱚᱢ ᱵᱟᱹᱱᱩᱜᱼᱟ᱾ ᱟᱨ ᱮᱡᱩᱠᱮᱥᱚᱱ ᱢᱮᱴᱟᱨ ᱫᱚ ᱚᱱᱟᱜᱤᱧ ᱢᱮᱱᱟ, ᱟᱵᱚ ᱫᱚ ᱥᱮᱪᱮᱫᱚᱜ ᱜᱮᱵᱚᱱ ᱠᱷᱚᱡᱽ ᱠᱟᱱᱟ᱾ ᱟᱵᱚᱣᱟᱜ ᱚᱠᱟᱨᱮ ᱪᱮᱫ ᱠᱟᱨᱤᱠᱩᱞᱟᱢ ᱢᱮᱱᱟᱜ ᱛᱟᱵᱚᱱᱟ ᱱᱤᱛ ᱫᱷᱟᱹᱵᱤᱡ? ᱠᱳᱨᱥ ᱚᱯᱷ ᱮᱡᱩᱠᱮᱥᱚᱱ ᱪᱮᱫ ᱢᱮᱱᱟᱜ ᱛᱟᱵᱚᱱᱟ? ᱡᱩᱫᱤ ᱢᱮᱱᱟᱜ ᱨᱮᱦᱚᱸ ᱢᱤᱫ ᱞᱮᱠᱟᱱᱟᱜ ᱢᱮᱱᱟᱜ ᱫᱟᱲᱮᱭᱟᱜ, ᱦᱩᱭ ᱫᱟᱲᱮᱭᱟᱜᱼᱟ ᱪᱮ? ᱟᱵᱚᱣᱟᱜ ᱢᱟ ᱫᱤᱥᱚᱢ ᱜᱮ ᱵᱟᱹᱱᱩᱜᱼᱟ, ᱢᱤᱫ ᱞᱮᱠᱟ ᱫᱚ ᱚᱠᱟᱨᱮ ᱦᱩᱭᱩᱜᱼᱟ? ᱵᱮᱝᱜᱚᱞ ᱨᱮ ᱢᱤᱫᱴᱟᱝ ᱡᱩᱫᱤ ᱠᱳᱨᱥ ᱚᱯᱷ ᱥᱴᱟᱰᱤ ᱵᱷᱮᱜᱟᱨ ᱛᱟᱦᱮᱱᱟ, ᱳᱰᱤᱥᱟ ᱨᱮ ᱟᱨ ᱢᱤᱫᱴᱟᱝ ᱵᱷᱮᱜᱟᱨ ᱛᱟᱦᱮᱱᱟ, ᱟᱫᱚ ᱚᱱᱮ ᱳᱰᱤᱭᱟ ᱠᱤᱱ ᱜᱟᱯᱟᱞ ᱢᱟᱨᱟᱜ ᱠᱟᱱ ᱞᱮᱠᱟ ᱠᱟᱛᱷᱟ᱾ ଆବେ, ଏଟା ଖେଞ୍ଚୁନୁ କାହିଁକି? ଏଟା ସେପଟେ ଯାଉନି, ଏଠି ଜାମ୍ ହେଇଛି। ᱟᱫᱚ ᱳᱰᱤᱭᱟ ᱫᱚ ᱢᱮᱱᱟ ᱠᱷᱮᱸᱪᱩᱱᱩ ᱢᱟᱱᱮ ᱴᱷᱮᱞᱟᱣ ᱢᱮ᱾ ᱟᱨ ᱦᱟᱱᱛᱮ ᱨᱮ ᱢᱮᱱᱟᱭᱟ ᱩᱱᱤ ᱵᱤᱦᱟᱨᱤ ᱦᱤᱱᱫᱤ ᱣᱟᱞᱟ, अरे मैं तो खींचता हूँ, तभी कुछ होता नहीं है। ᱟᱫᱚ ᱚᱱᱟ ᱠᱷᱮᱸᱪᱣᱟ ᱨᱮᱜᱮ ᱩᱱᱠᱤᱱ ᱠᱤᱱ ᱤᱭᱟᱹᱜ ᱠᱟᱱᱟ᱾ ᱟᱫᱚ ᱚᱱᱠᱟ ᱠᱟᱛᱷᱟ, ᱟᱵᱚ ᱦᱚᱸ ᱡᱩᱫᱤ ᱟᱵᱚᱣᱟᱜ ᱨᱚᱲ ᱜᱮ ᱚᱱᱠᱟ ᱤᱭᱟᱹ ᱜᱮ ᱦᱩᱭᱩᱜᱼᱟ, ᱟᱯᱱᱟᱨ ᱜᱮ ᱠᱟᱹᱢᱤ ᱜᱮ ᱵᱟᱭ ᱴᱷᱤᱠᱟᱹᱜᱼᱟ, ᱮᱱᱠᱷᱟᱱ ᱟᱵᱚ ᱫᱚ ᱚᱱᱠᱟ ᱨᱮᱜᱮ ᱵᱚ ᱛᱟᱦᱮᱸ ᱠᱚᱜᱼᱟ᱾ ᱪᱮᱫ ᱦᱚᱸ ᱵᱟᱵᱚ ᱪᱤᱠᱟᱹ ᱫᱟᱲᱮᱭᱟᱜ ᱠᱟᱱ ᱜᱮᱭᱟ᱾ ᱮᱡᱩᱠᱮᱥᱚᱱ ᱨᱮ ᱵᱮᱝᱜᱚᱞ ᱨᱮ ᱢᱤᱫ ᱞᱮᱠᱟ ᱛᱟᱦᱮᱱᱟ, ᱩᱲᱤᱥᱥᱟ ᱨᱮ ᱢᱤᱫ ᱞᱮᱠᱟ ᱛᱟᱦᱮᱱᱟ, ᱟᱨ ᱡᱟᱦᱟᱸᱭ ᱡᱷᱟᱲᱠᱷᱚᱸᱰ ᱨᱮ ᱢᱤᱫ ᱞᱮᱠᱟ ᱛᱟᱦᱮᱱᱟ᱾ ᱟᱫᱚ ᱟᱵᱚᱣᱟᱜ ᱫᱚ ᱪᱮᱫ ᱫᱚᱨᱠᱟᱨ? ᱟᱵᱚᱣᱟᱜ ᱫᱚ ᱱᱤᱛᱚᱜ ᱫᱚ ᱫᱚᱨᱠᱟᱨ ᱠᱟᱱᱟ ᱢᱤᱫ ᱞᱮᱠᱟᱱ ᱮᱡᱩᱠᱮᱥᱚᱱ᱾ ᱛᱤᱞᱠᱟᱹ ᱵᱟᱵᱟᱣᱟᱜ ᱠᱷᱟᱱ ᱜᱚᱴᱟ ᱜᱮ ᱛᱤᱞᱠᱟᱹ ᱵᱟᱵᱟᱣᱟᱜ, ᱥᱟᱱᱛᱟᱲ ᱡᱟᱹᱛᱤᱭᱟᱜ ᱠᱷᱟᱱ ᱜᱚᱴᱟ ᱜᱮ ᱥᱟᱱᱛᱟᱲ ᱡᱟᱹᱛᱤᱭᱟᱜ᱾ ᱟᱨ ᱱᱚᱰᱮ ᱫᱚ ᱥᱟᱱᱛᱟᱲ ᱡᱟᱹᱛᱤᱭᱟᱜ, ᱚᱸᱰᱮ ᱫᱚ ᱥᱟᱹᱨᱤ ᱫᱷᱚᱨᱚᱢᱟᱜ, ᱱᱚᱰᱮ ᱫᱚ ᱥᱟᱨᱱᱟ ᱫᱷᱚᱨᱚᱢᱟᱜ, ᱚᱸᱰᱮ ᱫᱚ ᱠᱷᱮᱨᱣᱟᱲ ᱫᱷᱚᱨᱚᱢᱟᱜ, ᱪᱮᱫ ᱮᱴᱟᱜ ᱵᱷᱟᱥᱟᱵᱷᱟᱥᱤ ᱞᱮᱠᱟᱱᱟᱜ ᱱᱚᱣᱟ ᱛᱚ ᱵᱟᱧᱪᱟᱣ ᱛᱟᱦᱮᱱ ᱛᱟᱵᱚᱱᱟ᱾ ᱟᱫᱚ ᱮᱱᱟᱝ ᱨᱮᱜᱮᱧ ᱢᱮᱱ ᱠᱮᱫ, ᱟᱵᱚᱣᱟᱜ ᱡᱩᱢᱤᱫ ᱫᱚ ᱚᱠᱟ ᱞᱟᱹᱜᱤᱫ ᱠᱟᱱᱟ? ᱵᱟᱧᱪᱟᱣ ᱞᱟᱹᱜᱤᱫ᱾ Not for any other purposes. Other purposes can be solved if we have a state. We have that power. ᱟᱫᱚ ᱚᱱᱟ ᱫᱚ ᱚᱠᱚᱭ ᱦᱚᱸ ᱵᱟᱵᱚᱱ ᱠᱷᱚᱡᱽ ᱠᱟᱱᱟ, ᱵᱟᱵᱚᱱ ᱵᱩᱡᱷᱟᱹᱣ ᱟᱠᱟᱫᱼᱟ᱾ ᱟᱵᱚᱨᱮᱱ ᱜᱤᱫᱽᱨᱟᱹ ᱪᱮᱫ ᱠᱚ ᱪᱤᱠᱟᱹᱭᱟ? After our death, ᱤᱧ ᱨᱮᱱ ᱜᱤᱫᱽᱨᱟᱹ ᱠᱚ ᱢᱮᱱᱟ, ᱟᱞᱮ ᱩᱱ ᱡᱚᱦᱚᱜ ᱤᱧ ᱵᱟᱵᱟ ᱩᱱᱟᱹᱜ ᱢᱟᱨᱟᱝ ᱪᱮᱫ ᱦᱚᱸ ᱵᱟᱠᱷᱟᱱ ᱫᱚ, ᱢᱟᱱᱮ, ᱩᱱᱟᱹᱜ ᱥᱩᱵᱤᱫᱷᱟ ᱛᱟᱦᱮᱸ ᱠᱟᱱᱟ, ᱨᱤᱡᱟᱨᱵᱷᱮᱥᱚᱱ ᱛᱟᱦᱮᱸ ᱠᱟᱱᱟ᱾ ᱟᱵᱚ ST ᱠᱚ ᱨᱤᱡᱟᱨᱵᱷᱚᱜ ᱠᱟᱱ ᱛᱟᱦᱮᱸᱫ, ᱯᱟᱨᱞᱟᱢᱮᱱᱴ ᱠᱚ ᱥᱮᱱ ᱫᱟᱲᱮᱭᱟᱜ ᱠᱟᱱ ᱛᱟᱦᱮᱸᱫ, ᱢᱚᱱᱛᱨᱤᱜ ᱠᱟᱱ ᱛᱟᱦᱮᱸᱫ ᱠᱚ᱾ ᱟᱞᱮ ᱞᱟᱹᱜᱤᱫ ᱪᱮᱫ ᱠᱚ ᱪᱤᱠᱟᱹ ᱠᱮᱜᱼᱟ? ᱩᱠᱩᱨᱤᱡ? ᱵᱟᱵᱟ ᱠᱚ ᱡᱩᱫᱤ ᱤᱱᱟᱹ ᱠᱩᱞᱤ ᱢᱮᱭᱟ, ᱪᱮᱫ ᱮᱢ ᱨᱚᱲ ᱫᱟᱲᱮᱭᱟᱜᱼᱟ? ᱪᱮᱫ ᱵᱚ ᱢᱮᱱ ᱫᱟᱲᱮᱭᱟᱜᱼᱟ? ᱟᱯᱮ ᱞᱟᱹᱜᱤᱫ ᱱᱚᱣᱟ ᱞᱮ ᱠᱚᱨᱟᱣ ᱟᱠᱟᱫ ᱯᱮᱭᱟ? ᱟᱵᱚ ᱪᱮᱫ ᱦᱚᱸ ᱵᱟᱵᱚ ᱢᱮᱱ ᱫᱟᱲᱮᱭᱟᱜᱼᱟ᱾ ᱩᱛᱛᱚᱨ ᱜᱮ ᱵᱟᱭ ᱛᱟᱦᱮᱱ ᱛᱟᱵᱚᱱᱟ᱾ ᱛᱷᱟᱫ ᱛᱷᱚᱫᱚᱜᱼᱟ ᱵᱚᱱ᱾ ᱪᱮᱫᱟᱜ ᱱᱚᱣᱟ ᱫᱚ ᱤᱧ ᱯᱟᱨᱥᱚᱱᱟᱞ ᱯᱷᱤᱞᱤᱝ ᱦᱚᱸ ᱢᱮᱱᱟᱜᱼᱟ᱾ ᱮᱱᱟᱝ ᱡᱚᱛᱤᱱ ᱵᱟᱹᱵᱩᱭ ᱢᱮᱱ ᱠᱮᱫ ᱞᱮᱠᱟ, ᱪᱮᱫ ᱞᱮᱠᱟ ᱚᱞ ᱯᱟᱲᱦᱟᱣ ᱠᱟᱱᱟ, ᱤᱧᱟᱹᱜ ᱦᱚᱸ ᱡᱚᱛᱚ ᱦᱚᱲᱟᱜ ᱥᱟᱱᱛᱟᱲᱟᱜ ᱜᱮ ᱯᱨᱟᱭ ᱚᱱᱠᱟᱱ ᱚᱵᱚᱥᱛᱷᱟ ᱠᱷᱚᱱ ᱜᱮ ᱦᱮᱡ ᱟᱠᱟᱱᱟ᱾ ᱤᱧ ᱦᱚᱸ ᱵᱟᱵᱟ ᱦᱩᱰᱤᱧ ᱦᱩᱰᱤᱧ ᱨᱮ ᱜᱚᱡ ᱵᱟᱹᱜᱤᱭᱟᱫᱤᱧ ᱛᱟᱦᱮᱸᱫ᱾ ᱟᱨ ᱟᱞᱮ ᱩᱭᱦᱟᱹᱨᱚᱜ ᱥᱮᱴᱮᱨᱚᱜ ᱛᱮᱜᱮ ᱚᱱᱟ ᱵᱟᱨ ᱠᱮᱫᱟᱨ ᱜᱮ ᱦᱟᱥᱟ ᱛᱟᱦᱮᱸ ᱠᱟᱱᱟ, ᱵᱤᱥᱛᱤ ᱦᱚᱸ ᱵᱟᱭ ᱛᱟᱦᱮᱸ ᱠᱟᱱᱟ, ᱟᱹᱰᱤ ᱟᱪᱪᱷᱟ ᱟᱹᱰᱤ, ᱮᱨᱟᱣᱩᱱᱰ 2 ᱮᱠᱚᱨᱥ᱾ ᱟᱫᱚ ᱩᱱ ᱡᱚᱦᱚᱜ ᱞᱮ ᱩᱭᱦᱟᱹᱨᱮᱜᱼᱟ, ᱦᱚᱲ ᱫᱚ ᱩᱱᱟᱹᱜ, ᱢᱟᱱᱮ, ᱩᱱᱟᱹᱜ ᱚᱛ ᱦᱟᱥᱟ ᱛᱟᱠᱚ, ᱟᱞᱮᱭᱟᱜ ᱫᱚ ᱱᱤᱱᱟᱹᱜ ᱦᱚᱸ ᱵᱟᱹᱱᱩᱜᱼᱟ᱾ ᱫᱚᱥ ᱫᱚ ᱚᱠᱟᱨᱮ? ᱵᱟᱝ, ᱵᱟᱵᱟ ᱜᱮ ᱵᱟᱭ ᱵᱮᱱᱟᱣᱮᱫ ᱞᱮᱭᱟ᱾ ᱟᱨ ᱱᱤᱛᱚᱜ ᱦᱚᱸ ᱚᱱᱟ ᱡᱩᱫᱤ ᱦᱩᱭᱩᱜᱼᱟ ᱟᱵᱚ ᱴᱷᱮᱱ, ᱡᱮ ᱦᱚᱲ ᱫᱚᱠᱚ ᱫᱤᱥᱚᱢᱟᱱᱟ, ᱟᱨ ᱵᱟᱠᱷᱟᱱ ᱦᱚᱲ ᱫᱚ ᱱᱩᱱᱟᱹᱜ ᱠᱚ ᱱᱚᱝᱠᱟᱱᱟ, ᱟᱞᱮᱭᱟᱜ ᱫᱚ ᱩᱠᱩᱨᱤᱡ? ᱵᱟᱵᱟᱭ ᱢᱮᱛᱟ ᱵᱚᱱᱟ, ᱟᱵᱚ ᱠᱚ ᱢᱮᱛᱟ ᱵᱚᱱᱟ, "You are so educated." ᱟᱵᱚ ᱱᱤᱛᱚᱜ ᱤᱱᱴᱮᱞᱮᱠᱪᱩᱣᱟᱞᱥ ᱵᱚᱱ ᱞᱮᱠᱷᱟᱜ ᱠᱟᱱ ᱜᱮᱭᱟ᱾ ᱟᱢ ᱢᱟᱨᱟᱝ ᱰᱟᱠᱛᱚᱨᱮᱢ ᱛᱟᱦᱮᱸ ᱠᱟᱱᱟ, ᱤᱧᱡᱤᱱᱤᱭᱟᱨᱮᱢ ᱛᱟᱦᱮᱸ ᱠᱟᱱᱟ, ᱨᱟᱥᱴᱨᱚᱯᱚᱛᱤ ᱮᱱᱟ ᱯᱮ, ᱜᱚᱵᱷᱚᱨᱱᱚᱨ ᱮᱱᱟ ᱯᱮ, ᱢᱟᱱᱮ CAG ᱮᱱᱟ ᱯᱮ, ᱪᱮᱫ ᱟᱨ ᱪᱤᱞᱤ ᱠᱚ ᱢᱟᱨᱟᱝ ᱢᱟᱨᱟᱝ ᱢᱚᱱᱛᱨᱤ ᱮᱱᱟ ᱯᱮ, ᱩᱠᱩᱨᱤᱡ ᱪᱮᱫ ᱯᱮ ᱪᱤᱠᱟᱹ ᱞᱮᱭᱟ? ᱪᱮᱫ ᱮᱱᱥᱟᱨ ᱟᱵᱚ ᱴᱷᱮᱱ ᱢᱮᱱᱟᱜᱼᱟ? ᱮᱢ ᱫᱟᱲᱮᱭᱟᱠᱚᱣᱟ ᱵᱚ? ᱥᱮᱴᱤᱥᱯᱷᱟᱭ ᱫᱟᱲᱮᱭᱟᱠᱚᱣᱟ ᱵᱚ? ᱟᱵᱚ ᱴᱷᱮᱱ ᱫᱚ ᱪᱮᱫ ᱦᱚᱸ ᱵᱟᱹᱱᱩᱜᱼᱟ, ᱵᱟᱵᱚ ᱮᱢ ᱫᱟᱲᱮᱭᱟᱠᱚᱣᱟ᱾ ᱟᱨ ᱢᱤᱫᱴᱟᱝ ᱮᱠᱡᱟᱢᱯᱚᱞ ᱚᱱᱟ ᱥᱟᱶᱛᱮ ᱟᱜᱮ ᱞᱟᱹᱭ ᱥᱟᱱᱟᱧᱟ᱾ ᱵᱷᱟᱨᱚᱛ ᱨᱮᱦᱚᱸ, ᱵᱷᱟᱨᱚᱛ ᱨᱮ ᱡᱚᱛᱚ ᱠᱷᱚᱱ ᱠᱤᱥᱟᱹᱬ ᱡᱟᱹᱛᱤ ᱛᱟᱠᱚ ᱛᱟᱦᱮᱸ ᱠᱟᱱ ᱜᱮᱭᱟ ᱟᱨ ᱱᱤᱛ ᱦᱚᱸ ᱢᱮᱱᱟᱜ ᱠᱚᱜᱮᱭᱟ᱾ ᱟᱫᱚ ᱟᱵᱚᱣᱟᱜ ᱡᱩᱫᱤ ᱩᱱᱟᱹᱜ ᱛᱟᱦᱮᱱ ᱨᱮᱦᱚᱸ ᱜᱮ, ᱟᱵᱚᱣᱟᱜ ᱡᱟᱭᱜᱟ ᱜᱮ ᱵᱟᱹᱱᱩᱜᱼᱟ, ᱚᱲᱟᱜ ᱜᱮ, ᱫᱤᱥᱚᱢ ᱜᱮ ᱵᱟᱹᱱᱩᱜᱼᱟ, ᱚᱠᱟᱨᱮᱢ ᱪᱟᱥᱟ? ᱚᱠᱟᱨᱮᱢ ᱚᱞᱟ? ᱚᱠᱚᱭ ᱠᱩᱞᱤ ᱢᱮᱭᱟ? ᱨᱳᱰ ᱪᱤᱞᱤ ᱦᱚᱸ ᱵᱟᱠᱚ ᱠᱩᱞᱤᱭᱮᱫ ᱠᱚᱣᱟ᱾ ᱮᱡ ᱮ ᱠᱚᱢᱤᱭᱩᱱᱤᱴᱤ, ᱦᱚᱲ ᱦᱤᱥᱟᱹᱵ ᱫᱚ ᱢᱮᱱᱟᱜ ᱠᱚᱜᱮᱭᱟ, ᱢᱟᱨᱟᱝ ᱢᱟᱨᱟᱝ ᱰᱟᱞᱢᱤᱭᱟ ᱮᱢᱟᱱ ᱛᱮᱢᱟᱱ ᱢᱮᱱᱟᱜ ᱠᱚᱜᱮᱭᱟ, ᱵᱟᱡᱟᱡᱽ, ᱰᱟᱞᱢᱤᱭᱟ ᱮᱢᱟᱱ ᱛᱮᱢᱟᱱ, ᱤᱠᱷᱟᱹᱱ ᱟᱠᱚᱣᱟᱜ ᱡᱟᱹᱛᱤ ᱦᱤᱥᱟᱹᱵ ᱫᱚ ᱵᱟᱹᱱᱩᱜᱼᱟ, ᱵᱟᱹᱱᱩᱜ ᱠᱚᱜᱮᱭᱟ᱾ ᱟᱫᱚ ᱚᱱᱮ ᱚᱱᱠᱟ, ᱚᱱᱟ ᱫᱚ ᱦᱟᱱᱟ ᱫᱚ ᱜᱮᱞᱛᱟᱲ ᱟᱛᱨᱮ ᱠᱟᱛᱷᱟ ᱠᱟᱱᱟ᱾ ᱟᱫᱚ ᱢᱮᱱ ᱯᱚᱭᱮᱱᱴ ᱛᱮ ᱦᱤᱡᱩᱜ ᱫᱚ ᱥᱟᱱᱟᱧᱟ, ᱟᱨ ᱵᱟᱹᱧ ᱨᱚᱲ ᱫᱟᱲᱮᱭᱟᱜ ᱨᱮᱦᱚᱸ ᱱᱟᱜ᱾ Implementation of Santal customary law. ᱟᱫᱚ ᱥᱟᱱᱛᱟᱲ ᱢᱟ ᱚᱱᱮ ᱚᱱᱠᱟ ᱱᱟᱜ ᱤᱧᱟᱹᱜ ᱢᱮᱱ ᱛᱮᱢᱟᱧ ᱟᱭᱰᱮᱱᱴᱤᱯᱷᱟᱭ ᱵᱚᱱᱟ, ᱟᱵᱚᱣᱟᱜ ᱯᱚᱨᱤᱪᱚᱭ ᱢᱟ ᱵᱮᱱᱟᱣ ᱫᱚᱨᱠᱟᱨ ᱠᱟᱱ ᱜᱮᱭᱟ᱾ ᱟᱨ ᱫᱚᱨᱠᱟᱨ ᱪᱮ ᱵᱟᱝ, ᱚᱱᱟ ᱫᱚ ᱟᱯᱮ ᱜᱮ ᱵᱤᱪᱟᱹᱨ ᱯᱮ ᱫᱚᱦᱚ᱾ ᱠᱟᱥᱴᱚᱢᱟᱨᱤ ᱞᱚ, ᱠᱟᱥᱴᱚᱢᱟᱨᱤ ᱞᱚ ᱢᱮᱱᱛᱮ ᱢᱟᱱᱮ ᱟᱵᱚᱣᱟᱜ ᱢᱟ ᱵᱟᱹᱱᱩᱜᱼᱟ ᱚᱞ ᱠᱟᱛᱮ ᱢᱟ, ᱵᱟᱹᱧ ᱧᱮᱞ ᱟᱠᱟᱫ᱾ ᱟᱨ ᱚᱠᱚᱭ ᱠᱚ ᱚᱠᱟ ᱠᱚᱨᱮ ᱢᱮᱱᱟᱜ ᱠᱷᱟᱱ ᱫᱚ ᱚᱱᱟ ᱦᱚᱸ ᱞᱟᱹᱭ ᱯᱮ, ᱨᱮᱯᱷᱟᱨᱮᱱᱥ ᱤᱢᱟᱹᱧ ᱯᱮ, ᱛᱚᱵᱮ ᱚᱱᱟ ᱦᱚᱸᱧ ᱧᱮᱞᱟ᱾ ᱟᱫᱚ ᱠᱟᱥᱴᱚᱢᱟᱨᱤ ᱞᱚ ᱫᱚ ᱢᱤᱫᱴᱮᱱ ᱧᱮᱞ ᱞᱮᱜᱼᱟ, ᱩᱱᱤ ᱫᱚ ᱵᱟᱝ ᱫᱚ ᱥᱟᱹᱠᱤᱞᱟ ᱥᱚᱨᱮᱱ ᱴᱟᱴᱟ ᱨᱤᱱᱤᱡ ᱢᱤᱫ ᱦᱚᱲᱮ ᱛᱟᱦᱮᱸ ᱠᱟᱱᱟ, ᱮᱰᱵᱷᱳᱠᱮᱴ ᱚᱸᱰᱮ᱾ ᱥᱟᱱᱛᱟᱲ ᱠᱟᱥᱴᱚᱢᱟᱨᱤ ᱞᱚ ᱦᱩᱰᱤᱧ ᱦᱩᱰᱤᱧ ᱵᱚᱦᱤ ᱚᱞ ᱞᱮᱜᱼᱟ, 12-15 ᱯᱮᱡᱽ ᱜᱟᱱ ᱨᱮᱭᱟᱜ᱾ ᱚᱱᱟ ᱫᱚ ᱪᱷᱟᱹᱴᱭᱟᱹᱨ ᱵᱟᱯᱞᱟ ᱮᱢᱟᱱ ᱛᱮᱢᱟᱱ ᱠᱟᱛᱷᱟ᱾ ᱟᱫᱚ ᱟᱵᱚ ᱦᱚᱸ ᱡᱩᱫᱤ ᱚᱱᱟ ᱜᱮᱵᱚᱱ ᱢᱮᱛᱟᱜᱼᱟ ᱥᱟᱱᱛᱟᱲ ᱠᱟᱥᱴᱚᱢᱟᱨᱤ ᱞᱚ ᱠᱟᱱᱟ, ᱵᱷᱟᱸᱰᱟᱱ, ᱪᱷᱟᱹᱴᱭᱟᱹᱨ, ᱵᱟᱯᱞᱟ ᱮᱢᱟᱱ ᱛᱮᱢᱟᱱ, ᱟᱫᱚ ᱚᱱᱟ ᱤᱢᱯᱞᱤᱢᱮᱱᱴᱮᱥᱚᱱ ᱞᱟᱹᱜᱤᱫ ᱫᱚ ᱱᱤᱦᱟᱹᱛᱤ ᱢᱤᱫᱴᱟᱝ ᱮᱨᱤᱭᱟ ᱫᱚᱨᱠᱟᱨ ᱠᱟᱱᱟ, ᱮᱨᱤᱭᱟ ᱚᱯᱷ ᱚᱯᱟᱨᱮᱥᱚᱱ, ᱡᱟᱭᱜᱟ ᱚᱠᱟ ᱨᱮᱵᱚ ᱤᱢᱯᱞᱤᱢᱮᱱᱴᱟ? ᱟᱥᱟᱢ ᱨᱮᱵᱚ ᱤᱢᱯᱞᱤᱢᱮᱱᱴᱟ, ᱠᱤᱧᱡᱷᱤᱨ ᱨᱮᱵᱚ ᱤᱢᱯᱞᱤᱢᱮᱱᱴᱟ, ᱥᱟᱨᱟᱭᱠᱮᱞᱟ ᱨᱮᱵᱚ ᱤᱢᱯᱞᱤᱢᱮᱱᱴᱟ, ᱪᱮ ᱟᱨ ᱚᱠᱟ ᱨᱮᱵᱚ ᱤᱢᱯᱞᱤᱢᱮᱱᱴᱟ? ᱥᱮᱠᱮᱱᱰ ᱛᱷᱤᱝ ᱦᱩᱭᱩᱜ ᱠᱟᱱᱟ, ᱠᱟᱥᱴᱚᱢᱟᱨᱤ ᱞᱚ ᱱᱟᱦᱟᱜ ᱚᱠᱟ ᱠᱟᱱᱟ? ᱟᱫᱚ ᱩᱱᱟᱹᱜ ᱴᱷᱤᱠᱟᱹ ᱵᱟᱹᱧ ᱞᱟᱹᱭ ᱫᱟᱲᱮᱭᱟᱯᱮ ᱨᱮᱦᱚᱸ, ᱨᱟᱭᱨᱚᱝᱯᱩᱨ ᱨᱮᱱᱟᱜ ᱢᱤᱫᱴᱮᱱ ᱤᱱᱥᱤᱰᱮᱱᱴ ᱤᱧ ᱞᱟᱹᱭᱟ ᱱᱚᱰᱮ᱾ ᱨᱟᱭᱨᱚᱝᱯᱩᱨ ᱨᱮᱜᱮ ᱢᱤᱫᱴᱟᱝ ᱚᱱᱠᱟ ᱜᱮ ᱢᱮᱱᱟᱜ ᱠᱤᱱᱟ, ᱵᱟᱭᱫᱟ ᱨᱮ ᱢᱤᱫ ᱦᱚᱲ ᱢᱮᱱᱟᱭᱟ, ᱟᱨ ᱪᱮᱞᱮᱱᱚᱜ ᱢᱤᱫᱴᱟᱝ ᱠᱩᱲᱤ ᱜᱤᱫᱽᱨᱟᱹ ᱫᱚ ᱦᱟᱱᱟ ᱯᱟᱺᱰᱩᱯᱟᱹᱱᱤ ᱨᱤᱱᱤᱡ ᱪᱮ ᱚᱠᱟ ᱨᱤᱱᱤᱡ ᱢᱟᱹᱨᱰᱤ ᱦᱚᱲ᱾ ᱟᱫᱚ ᱠᱚᱲᱟ ᱠᱩᱲᱤ ᱠᱤᱱ ᱧᱟᱯᱟᱢ ᱮᱱᱟ᱾ ᱟᱫᱚ ᱵᱟᱭᱫᱟ ᱟᱹᱛᱩ ᱢᱟᱹᱡᱷᱤ ᱴᱷᱮᱱ ᱠᱤᱱ ᱥᱮᱱ ᱮᱱᱟ ᱡᱮ ᱟᱹᱞᱤᱧ ᱫᱚᱞᱤᱧ ᱧᱟᱯᱟᱢ ᱟᱠᱟᱱᱟ, ᱵᱟᱠᱷᱟᱱ ᱚᱱᱟ ᱜᱩᱲᱫᱟᱹ ᱧᱟᱯᱟᱢ ᱥᱮᱫᱟᱭ ᱡᱟᱦᱟᱸ ᱵᱚᱱ ᱢᱮᱛᱟᱜ ᱠᱟᱱ᱾ ᱟᱫᱚ ᱠᱤᱱ ᱥᱮᱴᱮᱨ ᱮᱱᱟ᱾ ᱟᱫᱚ ᱟᱹᱛᱩ ᱦᱚᱲ ᱠᱚ ᱡᱟᱣᱨᱟᱭᱮᱱᱟ, ᱢᱟᱹᱡᱷᱤ ᱠᱚ, ᱢᱚᱬᱮ ᱦᱚᱲ ᱠᱚ᱾ ᱪᱮᱫ ᱪᱤᱠᱟᱹᱭᱮᱱᱟ? ᱵᱟᱝᱟ, ᱚᱱᱠᱟ ᱱᱚᱝᱠᱟ ᱠᱟᱛᱷᱟ, ᱛᱤᱨᱤᱞ ᱛᱟᱨᱚᱵ ᱮᱢᱟᱱ ᱠᱟᱛᱷᱟ᱾ ᱟᱫᱚ ᱚᱸᱰᱮ ᱫᱚ ᱩᱱᱠᱩ ᱫᱚᱠᱚ ᱯᱟᱥ ᱠᱮᱜᱼᱟ, ᱦᱚᱸ ᱵᱟᱝᱟ, ᱢᱟ ᱛᱚᱵᱮ ᱜᱟᱱᱚᱜ ᱜᱮᱭᱟ᱾ ᱚᱱᱠᱟᱛᱮ ᱩᱱᱠᱩ ᱫᱚ ᱴᱷᱤᱠ ᱜᱮᱠᱚ ᱫᱚᱥ ᱠᱮᱜᱼᱟ᱾ ᱚᱱᱟ ᱠᱟᱛᱷᱟ ᱛᱟᱭᱚᱢ ᱛᱮ ᱚᱠᱟ ᱨᱟᱭᱨᱚᱝᱯᱩᱨ ᱟᱥᱮᱠᱟ ᱦᱚᱸ ᱪᱟᱞᱟᱣ ᱟᱠᱟᱱᱟ᱾ ᱨᱟᱭᱨᱚᱝᱯᱩᱨ ᱟᱥᱮᱠᱟᱭ ᱢᱮᱱᱮᱫ ᱛᱟᱵᱚᱱᱟ, ᱱᱚᱣᱟ ᱫᱚ ᱵᱟᱝ ᱜᱟᱱᱚᱜᱼᱟ᱾ ᱠᱟᱨᱚᱱ ᱫᱚ ᱦᱩᱭᱩᱜ ᱠᱟᱱᱟ, ᱱᱚᱣᱟ ᱫᱚ ᱟᱵᱚᱣᱟᱜ ᱠᱟᱥᱴᱚᱢᱟᱨᱤ ᱞᱚ ᱫᱚ ᱵᱟᱝ ᱠᱟᱱᱟ, ᱥᱟᱢᱟᱡᱤᱠ ᱤᱭᱟᱹ ᱫᱚ ᱵᱟᱝ ᱠᱟᱱ ᱛᱟᱵᱚᱱᱟ᱾ ᱮᱱᱠᱷᱟᱱ ᱢᱟ ᱪᱮᱫ ᱮᱢ ᱪᱤᱠᱟᱹᱭᱟ? ᱟᱫᱚ ᱩᱱᱠᱩ ᱪᱮᱞᱮᱱᱚᱜ ᱠᱚ ᱪᱟᱞᱟᱣ ᱮᱱᱟ ᱛᱷᱟᱱᱟ ᱛᱮ, ᱠᱚᱲᱟ ᱨᱮᱦᱚᱸ ᱠᱩᱲᱤ ᱨᱮᱦᱚᱸ ᱵᱟᱠᱷᱟᱱ ᱱᱩᱠᱩ ᱨᱮᱦᱚᱸ᱾ ᱟᱫᱚ ᱛᱷᱟᱱᱟ ᱨᱮᱫᱚ ᱵᱟᱲᱟᱭ ᱢᱮᱛᱟ ᱠᱚ, ᱱᱚᱣᱟ ᱫᱚ ᱟᱯᱮᱭᱟᱜ ᱫᱚ ᱤᱧ ᱫᱚ ᱵᱟᱹᱧ ᱵᱟᱲᱟᱭᱟ, ᱚᱠᱚᱭᱟᱜ ᱯᱟᱪᱮᱫ ᱦᱟᱸᱜ ᱤᱧ ᱴᱷᱮᱱ ᱢᱟ ᱵᱟᱹᱱᱩᱜᱼᱟ, ᱵᱟᱠᱚ ᱮᱢ ᱠᱟᱣᱫᱤᱧᱟ, ᱱᱚᱣᱟ ᱫᱚ ᱵᱟᱯᱞᱟ ᱠᱟᱱ ᱜᱮᱭᱟ᱾ ᱟᱨ ᱩᱱ ᱡᱚᱦᱚᱜ ᱵᱟᱯᱞᱟᱭ ᱮᱞᱟᱣ ᱠᱟᱫ ᱠᱤᱱᱟ᱾ ᱟᱫᱚ ᱵᱟᱯᱞᱟᱭ ᱮᱞᱟᱣ ᱠᱟᱫ ᱠᱤᱱ ᱠᱷᱟᱱ, ᱟᱫᱚ ᱩᱱᱠᱤᱱ ᱫᱚ ᱱᱟᱦᱟᱜ ᱠᱤᱱ ᱛᱟᱦᱮᱸᱭᱮᱱ ᱜᱮᱭᱟ᱾ ᱤᱧᱟᱹᱜ ᱢᱮᱱ ᱫᱚ ᱱᱚᱰᱮ ᱟᱵᱚᱣᱟᱜ ᱡᱩᱫᱤ ᱱᱚᱣᱟ ᱠᱟᱥᱴᱚᱢᱟᱨᱤ ᱞᱚ ᱠᱟᱱᱟ, ᱟᱵᱚ ᱟᱥᱮᱠᱟ ᱠᱟᱱᱟ ᱵᱚᱱ, ᱵᱟᱝᱠᱷᱟᱱ ᱨᱮᱦᱚᱸ ᱟᱥᱮᱠᱟ ᱵᱟᱝ ᱠᱟᱱᱟᱭ, ᱫᱮᱥ ᱢᱟᱹᱡᱷᱤ ᱯᱟᱨᱜᱟᱱᱟ ᱵᱟᱠᱷᱟᱱ ᱡᱟᱦᱟᱸ ᱜᱮ ᱢᱟᱨᱟᱝ ᱦᱚᱲ ᱠᱟᱱ ᱜᱮᱭᱟ ᱵᱚᱱ, ᱚᱨᱜᱟᱱᱟᱭᱡᱮᱥᱚᱱ ᱠᱟᱱ ᱜᱮᱭᱟ᱾ ᱟᱵᱚᱣᱟᱜ ᱥᱴᱮᱱᱰ ᱚᱠᱟᱨᱮ? ᱠᱟᱥᱴᱚᱢᱟᱨᱤ ᱞᱚ ᱠᱟᱱᱟ, ᱟᱵᱚᱣᱟᱜ ᱵᱚᱱ ᱢᱟᱱᱟᱣ ᱵᱟᱛᱟᱣ ᱫᱟᱲᱮᱭᱟᱜᱼᱟ, ᱚᱸᱰᱮ ᱵᱚ ᱪᱟᱹᱞᱩ ᱫᱟᱲᱮᱭᱟᱜᱼᱟ, ᱚᱱᱠᱟᱱᱟᱜ ᱵᱚ ᱪᱟᱹᱞᱩ ᱫᱟᱲᱮᱭᱟᱜᱼᱟ᱾ ᱟᱵᱚᱣᱟᱜ ᱡᱚᱵᱟᱵ ᱪᱮᱫ ᱛᱟᱦᱮᱱᱟ ᱚᱸᱰᱮ? ᱟᱨ ᱢᱤᱫᱴᱟᱝ ᱠᱟᱛᱷᱟ ᱱᱚᱰᱮᱧ ᱞᱟᱹᱭ ᱛᱚᱜᱮᱭᱟ᱾ ᱫᱷᱚᱨᱚ ᱢᱤᱫᱴᱟᱝ ᱟᱹᱛᱩ ᱨᱮ ᱦᱟᱲᱟᱢ ᱵᱩᱰᱷᱤ ᱠᱤᱱ ᱛᱟᱦᱮᱸᱭᱮᱱᱟ, ᱜᱤᱫᱽᱨᱟᱹ ᱠᱚ ᱢᱮᱱᱟᱜ ᱠᱚᱣᱟ, ᱵᱟᱠᱷᱟᱱ ᱡᱟᱦᱟᱸ ᱜᱮ, ᱛᱟᱯᱟᱢ ᱮᱱᱟ ᱠᱤᱱ᱾ ᱛᱟᱯᱟᱢ ᱮᱱᱠᱷᱟᱱ ᱚᱠᱟᱨᱮ ᱪᱚ ᱱᱩᱭ ᱵᱩᱰᱷᱤ ᱫᱚ ᱴᱷᱮᱞᱟᱣ ᱦᱚᱪᱚᱭᱮᱱᱟ, ᱵᱟᱠᱷᱟᱱ ᱫᱟᱞ ᱦᱚᱪᱚᱭᱮᱱᱟ, ᱛᱤ ᱫᱚ ᱨᱟᱹᱯᱩᱫ ᱮᱱᱟ᱾ ᱟᱹᱛᱩ ᱨᱮᱠᱚ ᱜᱟᱞᱢᱟᱨᱟᱣ ᱠᱮᱜᱼᱟ ᱡᱮ ᱟᱢᱮᱢ ᱫᱟᱞ ᱟᱠᱟᱫᱮᱭᱟ, ᱱᱤᱱᱟᱹᱜ ᱱᱚᱝᱠᱟ ᱱᱚᱝᱠᱟ, ᱩᱱᱤ ᱫᱚ ᱡᱚᱛᱚᱱᱮ ᱱᱤᱨᱢᱟᱱᱮ᱾ ᱩᱱᱤ ᱢᱮᱱᱮᱫᱼᱟ, ᱤᱧ ᱫᱚ ᱫᱟᱞ ᱟᱠᱟᱫᱤᱧᱟᱹ, ᱱᱤᱱᱟᱹᱜ ᱛᱮᱫᱚ ᱵᱟᱹᱧ ᱥᱮᱴᱤᱥᱯᱷᱟᱭ᱾ ᱩᱱᱤ ᱪᱟᱞᱟᱜᱼᱟᱭ ᱛᱷᱟᱱᱟ᱾ ᱟᱫᱚ ᱛᱷᱟᱱᱟ ᱪᱟᱞᱟᱣ ᱮᱱ ᱠᱷᱟᱱ ᱛᱷᱟᱱᱟ ᱫᱚᱠᱚ ᱧᱮᱞ ᱵᱟᱲᱟᱭᱮᱫᱼᱟ, ᱚᱠᱟ ᱫᱚᱯᱷᱟ ᱨᱮ ᱯᱟᱲᱟᱜᱼᱟ, ᱚᱠᱟ ᱩᱯᱚᱫᱚᱯᱷᱟ ᱨᱮ ᱯᱟᱲᱟᱜᱼᱟ᱾ ᱩᱱᱤ ᱫᱚ ᱚᱱᱟ ᱠᱟᱛᱮ ᱪᱮᱫ ᱮ ᱪᱤᱠᱟᱹᱭᱟ? ᱟᱡ ᱫᱚ ᱵᱟᱭ ᱪᱟᱵᱟᱭᱟ, ᱩᱱᱤ ᱫᱚ ᱚᱱᱟ ᱫᱚ ᱠᱳᱨᱴ ᱮ ᱵᱷᱮᱡᱟᱭᱟ᱾ ᱠᱳᱨᱴ ᱨᱮ ᱚᱱᱟ ᱫᱚ ᱵᱤᱪᱟᱹᱨ ᱦᱩᱭᱩᱜᱼᱟ᱾ ᱚᱸᱰᱮ ᱫᱚ ᱵᱟᱨᱭᱟ ᱡᱤᱱᱤᱥ ᱛᱟᱦᱮᱱ ᱠᱟᱱᱟ, ᱢᱤᱫᱴᱟᱝ ᱫᱚ ᱟᱵᱚ ᱵᱚᱱ ᱢᱮᱛᱟᱜ ᱠᱟᱱᱟ ᱠᱟᱥᱴᱚᱢᱟᱨᱤ ᱞᱚ, ᱫᱚᱥᱟᱨ ᱫᱚ ᱟᱵᱚ ᱵᱚᱱ ᱢᱮᱛᱟᱜ ᱠᱟᱱᱟ ᱠᱨᱤᱢᱤᱱᱟᱞ ᱞᱚ, CrPC᱾ Bharat ᱨᱮᱫᱚ, ᱵᱷᱟᱨᱚᱛ ᱨᱮ ᱠᱨᱤᱢᱤᱱᱟᱞ ᱞᱚ, CrPC, ᱪᱮᱫ ᱥᱮᱱᱴᱨᱟᱞ ᱠᱨᱤᱢᱤᱱᱟᱞ ᱯᱨᱚᱥᱤᱰᱤᱭᱟᱨ ᱪᱮᱫ᱾ ᱟᱫᱚ ᱚᱱᱟ ᱡᱩᱫᱤ ᱯᱨᱚᱥᱤᱰᱤᱭᱟᱨ ᱠᱨᱤᱢᱤᱱᱟᱞ ᱞᱚ ᱛᱮ ᱪᱟᱞᱟᱜᱼᱟ, ᱮᱱᱠᱷᱟᱱ ᱟᱵᱚᱣᱟᱜ ᱠᱟᱥᱴᱚᱢᱟᱨᱤ ᱞᱚ ᱫᱚ ᱚᱠᱟᱨᱮ ᱛᱟᱦᱮᱸᱭᱮᱱᱟ? ᱚᱠᱟ ᱨᱮᱵᱚ ᱤᱢᱯᱞᱤᱢᱮᱱᱴᱟ? ᱚᱠᱟ ᱨᱮᱵᱚ ᱪᱟᱹᱞᱩᱭᱟ? ᱤᱧᱟᱹᱜ ᱩᱭᱦᱟᱹᱨ, ᱤᱧᱟᱹᱜ ᱠᱩᱠᱞᱤ᱾ ᱚᱱᱟᱛᱮ ᱚᱸᱰᱮ ᱫᱚ ᱟᱵᱚ ᱫᱚ ᱴᱷᱟᱠᱮᱫᱚᱜ ᱛᱮᱜᱮ ᱦᱩᱭ ᱟᱵᱚᱱᱟ, ᱠᱟᱨᱚᱱ ᱟᱵᱚ ᱫᱚ ᱵᱷᱟᱨᱚᱛ ᱨᱮᱱ ᱦᱚᱲ ᱠᱟᱱᱟ ᱵᱚᱱ᱾ ᱢᱤᱫ ᱫᱚ ᱵᱷᱟᱨᱚᱛ ᱨᱮᱱᱟᱜ ᱟᱹᱭᱤᱱ ᱛᱮᱫᱚ ᱢᱟᱱᱟᱣ ᱵᱟᱛᱟᱣ ᱛᱮᱜᱮ ᱦᱩᱭ ᱟᱵᱚᱱᱟ᱾ ᱟᱫᱚ ᱮᱱᱟᱝᱟᱜ ᱥᱮᱥᱚᱱ ᱨᱮ ᱱᱚᱣᱟ ᱡᱤᱱᱤᱥ ᱨᱟᱠᱟᱵ ᱞᱮᱱ ᱜᱮᱭᱟ ᱡᱮ ᱱᱚᱝᱠᱟᱱᱟᱜ ᱡᱤᱱᱤᱥ ᱦᱩᱭᱩᱜ ᱠᱷᱟᱱ ᱵᱷᱟᱨᱚᱛ ᱨᱮᱭᱟᱜ, ᱚᱱᱟ ᱯᱚᱭᱮᱱᱴ ᱵᱟᱹᱧ ᱦᱤᱲᱤᱧ ᱜᱚᱫᱮᱭᱟ, ᱛᱚ ᱚᱱᱟ ᱠᱷᱟᱱ ᱟᱵᱚ ᱵᱚ ᱚᱠᱟᱛᱮᱜᱼᱟ? ᱚᱱᱟ ᱫᱚ ᱢᱟᱱᱟᱣ ᱵᱟᱛᱟᱣ ᱛᱮᱜᱮ ᱦᱩᱭ ᱟᱵᱚᱱᱟ ᱵᱷᱟᱨᱚᱛ ᱨᱮᱭᱟᱜ ᱫᱚ᱾ ᱚᱱᱟ ᱪᱷᱟᱰᱟ ᱠᱟᱛᱮ ᱩᱯᱟᱹᱭ ᱜᱮ ᱦᱚᱲ ᱜᱮ ᱵᱟᱹᱱᱩᱜᱼᱟ ᱛᱟᱵᱚᱱᱟ᱾ ᱟᱨ ᱡᱚᱫᱤᱭᱳ ᱩᱯᱟᱹᱭ ᱢᱮᱱᱟᱜᱼᱟ, ᱦᱚᱸ, ᱩᱱᱤ ᱫᱚ ᱚᱱᱟ ᱤᱭᱟᱹ ᱩᱯᱟᱹᱭ ᱢᱮᱱᱟᱜᱼᱟ, ᱚᱱᱟ ᱤᱭᱟᱹ᱾ ᱩᱱᱤ ᱡᱚ ᱡᱚᱢᱤ ᱡᱚᱢᱟ, ᱠᱩᱲᱤ ᱵᱟᱯᱞᱟ ᱞᱮᱱᱠᱷᱟᱱ ᱟᱨ ᱩᱱᱤ ᱡᱚᱢᱤ ᱡᱚᱢᱟᱭ ᱧᱟᱢᱟ ᱪᱮ ᱵᱟᱭ ᱧᱟᱢᱟ, ᱚᱱᱟ ᱦᱚᱸ ᱯᱟᱨᱴ ᱚᱯᱷ this criminal ᱵᱟ ᱤᱭᱟᱹ ᱪᱮᱫ ᱠᱟᱥᱴᱚᱢᱟᱨᱤ ᱞᱚ ᱠᱟᱱ ᱜᱮᱭᱟ᱾ ᱟᱵᱚᱣᱟᱜ ᱫᱚ ᱚᱱᱟ ᱫᱚ ᱚᱞ ᱠᱟᱛᱮ ᱫᱚ ᱵᱟᱹᱱᱩᱜᱼᱟ ᱱᱟᱦᱟᱜ, ᱚᱱᱟ ᱦᱚᱸ ᱠᱟᱥᱴᱚᱢᱟᱨᱤ ᱞᱚ ᱠᱟᱱ ᱜᱮᱭᱟ᱾ ᱡᱩᱫᱤ ᱟᱵᱚ ᱞᱮᱠᱟ ᱛᱮᱵᱚ ᱢᱮᱱ ᱱᱩᱭ ᱵᱚ ᱦᱟᱹᱴᱤᱧᱟᱭ ᱜᱮᱭᱟ, ᱟᱵᱚ ᱵᱩᱡᱷᱟᱹᱣ ᱢᱚᱱᱮᱛᱮ ᱚᱱᱟ ᱦᱚᱸ ᱴᱷᱤᱠ ᱜᱮᱭᱟ᱾ ᱟᱨ ᱡᱩᱫᱤ ᱟᱭᱤᱱᱚᱛᱚ ᱵᱚ ᱪᱟᱞᱟᱜᱼᱟ, ᱮᱱᱠᱷᱟᱱ ᱚᱱᱟ ᱫᱚ ᱵᱮᱟᱭᱤᱱ ᱡᱤᱱᱤᱥ ᱠᱟᱱ ᱜᱮᱭᱟ ᱱᱟᱦᱟᱜ᱾ ᱱᱩᱭᱟᱜ ᱫᱚ ᱱᱚᱣᱟ ᱟᱭᱤᱱ ᱨᱮ ᱢᱮᱱᱟᱜᱼᱟ, ᱮᱱᱠᱷᱟᱱ ᱱᱩᱭ ᱫᱚᱭ ᱧᱟᱢ ᱜᱮᱭᱟ, ᱚᱸᱰᱮ ᱦᱚᱸ ᱵᱟᱵᱚ ᱯᱨᱤᱵᱷᱮᱱᱴ ᱫᱟᱲᱮᱭᱟᱜ ᱜᱮᱭᱟ᱾ ᱟᱫᱚ ᱚᱱᱮ ᱚᱱᱠᱟ ᱟᱵᱚᱣᱟᱜ ᱨᱮᱫᱚ ᱱᱤᱛᱚᱜ ᱫᱷᱟᱹᱵᱤᱡ ᱫᱚ ᱱᱚᱣᱟ ᱮᱴᱠᱮᱴᱚᱬᱮ ᱫᱚ ᱢᱮᱱᱟᱜ ᱜᱮᱭᱟ ᱟᱨ ᱛᱟᱦᱮᱱ ᱜᱮᱭᱟ, ᱱᱚᱝᱠᱟ ᱛᱟᱦᱮᱱ ᱠᱷᱟᱱ᱾ ᱟᱫᱚ ᱱᱤᱛᱚᱜ ᱫᱚ ᱢᱩᱪᱟᱹᱫᱮᱱ, ᱚᱱᱟᱛᱮ ᱱᱚᱣᱟ ᱦᱚᱞ ᱨᱮᱦᱚᱸ, ᱮᱴᱟᱜᱟᱜ ᱡᱟᱭᱜᱟ ᱨᱮᱦᱚᱸ ᱱᱚᱝᱠᱟ ᱦᱚᱸᱵᱚ ᱜᱟᱞᱢᱟᱨᱟᱣ ᱠᱟᱱ ᱜᱮᱭᱟ᱾ ᱟᱫᱚ ᱟᱵᱚ ᱫᱚ ᱪᱮᱫ ᱵᱚ ᱪᱤᱠᱟᱹᱭᱟ? ᱱᱤᱛ ᱫᱷᱟᱹᱵᱤᱡ ᱫᱚ ᱠᱷᱟᱹᱞᱤ ᱯᱨᱚᱵᱞᱮᱢ ᱜᱮᱵᱚ ᱜᱟᱞᱢᱟᱨᱟᱣ ᱠᱟᱱᱟ, ᱥᱚᱢᱚᱥᱥᱟ ᱜᱮ᱾ ᱚᱱᱟ ᱟᱛᱳ ᱨᱮ ᱱᱷᱟᱝᱠᱟᱭᱮᱱᱟ, ᱟᱞᱮ ᱴᱷᱮᱱ ᱱᱷᱟᱝᱠᱟᱭᱮᱱᱟ, ᱦᱟᱸᱰᱮ ᱱᱷᱟᱝᱠᱟᱭᱮᱱᱟ, ᱦᱟᱸᱰᱮ ᱱᱷᱟᱝᱠᱟᱭᱮᱱᱟ᱾ ᱪᱮᱫ ᱠᱟᱱᱟ ᱥᱚᱢᱟᱫᱷᱟᱱ? ᱥᱚᱢᱚᱥᱥᱟ ᱢᱟᱱᱮ ᱥᱚᱢᱟᱫᱷᱟᱱ ᱫᱚ ᱪᱮᱫ ᱞᱮᱠᱟᱨᱮ ᱦᱩᱭᱩᱜᱼᱟ? ᱚᱱᱟ ᱥᱮᱫ ᱫᱚ ᱛᱤᱥ ᱦᱚᱸ ᱵᱟᱵᱚ ᱜᱟᱞᱢᱟᱨᱟᱣ ᱠᱟᱱᱟ᱾ ᱩᱭᱦᱟᱹᱨᱮᱜᱼᱟ ᱪᱮ ᱵᱚᱱ ᱵᱟᱝᱟ ᱮᱱᱛᱮ? ᱟᱨ ᱮᱰᱢᱤᱱᱤᱥᱴᱨᱮᱥᱚᱱ ᱥᱚᱨᱠᱟᱨ, ᱳᱰᱤᱥᱟ ᱥᱚᱨᱠᱟᱨ ᱦᱩᱭᱱᱟ, ᱵᱮᱝᱜᱚᱞ ᱥᱚᱨᱠᱟᱨ, ᱡᱷᱟᱲᱠᱷᱚᱸᱰ ᱥᱚᱨᱠᱟᱨ, ᱵᱤᱦᱟᱨ ᱥᱚᱨᱠᱟᱨ, ᱵᱷᱟᱨᱚᱛ ᱥᱚᱨᱠᱟᱨ, ᱩᱱᱤ ᱫᱚ ᱧᱮᱞ ᱧᱟᱢ ᱟᱠᱟᱫᱼᱟ, ᱱᱩᱠᱩ ᱫᱚ ᱚᱠᱚᱭ, ᱱᱩᱭ ᱯᱷᱟᱞᱱᱟᱭ ᱠᱟᱹᱵᱩᱜ ᱠᱟᱱᱟ, ᱩᱱᱤ ᱱᱚᱝᱠᱟᱛᱮ ᱥᱮᱴᱤᱥᱯᱷᱟᱭ ᱜᱚᱫ ᱠᱟᱜ ᱢᱮ, ᱞᱟᱜᱟ ᱜᱚᱫ ᱠᱟᱜ ᱢᱮ, ᱠᱟᱹᱢᱤ ᱪᱟᱵᱟᱭᱮᱱᱟ᱾ ᱥᱟᱥᱚᱱ ᱫᱚ ᱪᱮᱫ ᱞᱮᱠᱟ ᱠᱚ ᱥᱟᱥᱚᱱᱮᱫ ᱵᱚᱱᱟ? ᱦᱚᱲ ᱧᱮᱞ ᱠᱟᱛᱮ, ᱥᱤᱪᱩᱭᱮᱥᱚᱱ ᱧᱮᱞ ᱠᱟᱛᱮ, ᱚᱱᱠᱟ ᱠᱚ ᱨᱟᱭᱮᱜᱼᱟ, ᱚᱱᱠᱟ ᱠᱚ ᱥᱟᱥᱚᱱᱮᱫ ᱵᱚᱱᱟ, ᱚᱱᱠᱟ ᱛᱮᱵᱚᱱ ᱛᱟᱦᱮᱱᱟ᱾ ᱟᱨ ᱟᱵᱚ ᱫᱚ ᱟᱹᱰᱤ ᱠᱩᱥᱤ᱾ ᱱᱤᱛᱚᱜ ᱨᱟᱭᱨᱚᱝᱯᱩᱨ ᱨᱮ ᱱᱚᱣᱟ ᱨᱟᱠᱟᱵ ᱟᱠᱟᱱᱟ, ᱤᱪᱟᱹᱜ ᱜᱷᱩᱴᱩ ᱢᱮᱱᱛᱮ ᱢᱤᱫᱴᱟᱝ ᱟᱹᱛᱩ ᱢᱮᱱᱟᱜᱼᱟ ᱰᱟᱸᱰᱵᱳᱥ ᱥᱩᱨ ᱨᱮ᱾ ᱚᱸᱰᱮ ᱱᱟᱦᱟᱜ ᱟᱸᱡᱚᱢᱚᱜ ᱠᱟᱱᱟ, 700 ᱛᱤᱱᱟᱹᱜ ᱮᱠᱚᱨ ᱪᱚ ᱡᱟᱭᱜᱟ ᱤᱫᱤᱭᱟᱭ ᱱᱟᱦᱟᱜ ᱱᱩᱭ ᱨᱩᱝᱴᱟ ᱠᱳᱢᱯᱟᱱᱤ᱾ ᱚᱸᱰᱮ ᱢᱤᱫᱴᱟᱝ ᱥᱴᱤᱞ ᱯᱷᱮᱠᱴᱨᱤ ᱵᱮᱱᱟᱣᱟᱭ᱾ ᱚᱱᱟ ᱞᱟᱹᱜᱤᱫ ᱩᱱᱠᱩ ᱠᱚ ᱱᱳᱴᱤᱥ ᱟᱠᱟᱫ ᱠᱚᱣᱟ, ᱟᱯᱮ ᱠᱚ ᱟᱹᱛᱩ ᱠᱚ ᱱᱟᱦᱟᱜ ᱱᱚᱰᱮ ᱫᱚᱯᱮ ᱵᱷᱮᱠᱮᱴ ᱛᱮ ᱦᱩᱭᱩᱜᱼᱟ, ᱯᱮ ᱪᱟᱞᱟᱜ ᱯᱮ᱾ ᱟᱫᱚ ᱮᱱᱠᱷᱟᱱ ᱩᱱᱠᱩ ᱫᱚᱠᱚ ᱚᱠᱟᱛᱮ? ᱩᱱᱠᱩ ᱫᱚ ᱪᱟᱞᱟᱜ ᱛᱮᱜᱮ ᱦᱩᱭ ᱟᱠᱚᱣᱟ᱾ ᱟᱫᱚ ᱱᱚᱜᱼᱚ ᱱᱚᱝᱠᱟᱱᱟᱜ ᱡᱤᱱᱤᱥ ᱠᱚ, ᱯᱨᱚᱵᱞᱮᱢ ᱠᱚ, ᱠᱷᱟᱹᱞᱤ ᱯᱨᱚᱵᱞᱮᱢ ᱜᱮᱵᱚ ᱜᱟᱞᱢᱟᱨᱟᱣᱟ, ᱥᱚᱢᱚᱥᱥᱟ ᱜᱮᱵᱚ ᱜᱟᱞᱢᱟᱨᱟᱣᱟ, ᱥᱚᱢᱟᱫᱷᱟᱱ ᱥᱮᱫ ᱵᱟᱵᱚᱱ ᱥᱮᱱᱚᱜᱼᱟ, ᱮᱱᱠᱷᱟᱱ ᱫᱚ ᱱᱚᱣᱟ ᱯᱨᱚᱵᱞᱮᱢ ᱨᱮᱱᱟᱜ ᱫᱚ ᱢᱩᱪᱟᱹᱫ ᱫᱚ ᱵᱟᱹᱱᱩᱜᱼᱟ᱾ There is no ending to this. ᱟᱵᱚ ᱫᱚ ᱱᱚᱝᱠᱟ ᱜᱮᱵᱚ ᱛᱟᱦᱮᱱᱟ, ᱟᱵᱚᱨᱮᱱ ᱜᱤᱫᱽᱨᱟᱹ ᱦᱚᱸ ᱱᱚᱝᱠᱟ ᱥᱚᱢᱚᱥᱥᱟ ᱨᱮᱜᱮ ᱵᱚᱱ ᱥᱮᱴᱮᱨ ᱦᱚᱴᱚ ᱠᱟᱠᱚᱣᱟ᱾ ᱤᱧ ᱢᱟ ᱚᱱᱟᱛᱤᱧ ᱢᱮᱱᱟ, ᱤᱧᱟᱹᱜ ᱡᱩᱫᱤ ᱱᱤᱱ ᱵᱮᱲᱟ ᱦᱚᱸ ᱠᱩᱢᱵᱟᱹ ᱚᱲᱟᱜ ᱵᱟᱭ ᱛᱟᱦᱮᱱᱟ, ᱦᱚᱭᱛᱳ ᱱᱤᱱᱟᱹᱜ ᱦᱚᱸ ᱵᱟᱹᱧ ᱨᱚᱲ ᱫᱟᱲᱮᱭᱟᱜᱼᱟ, ᱩᱱᱟᱹᱜ ᱫᱟᱲᱮ ᱫᱚ ᱵᱟᱹᱱᱩᱜᱼᱟ᱾ ᱱᱤᱱ ᱢᱟᱨᱟᱝ ᱨᱮᱦᱚᱸ ᱤᱧᱟᱹᱜ ᱞᱮᱵᱮᱫ ᱴᱷᱟᱶ ᱛᱟᱦᱮᱱ ᱠᱷᱟᱱ, ᱤᱧ ᱴᱷᱮᱱ ᱦᱚᱸ ᱠᱤᱪᱷᱤ ᱫᱟᱲᱮ ᱛᱟᱦᱮᱱ ᱜᱮᱭᱟ᱾ ᱤᱧᱟᱹᱜ ᱫᱤᱥᱚᱢ ᱛᱟᱦᱮᱱ ᱠᱷᱟᱱ, ᱚᱱᱟ ᱠᱷᱚᱱ ᱫᱚ ᱟᱨᱦᱚᱸ ᱵᱤᱥᱛᱤ ᱫᱟᱲᱮ ᱛᱟᱦᱮᱱ ᱛᱤᱧᱟᱹ᱾ ᱟᱫᱚ ᱚᱱᱮ ᱚᱱᱠᱟ ᱟᱵᱚ ᱡᱤᱱᱤᱥ ᱛᱮ ᱴᱷᱟᱹᱣᱠᱟᱹ ᱥᱟᱺᱦᱤᱡ ᱵᱚ ᱵᱩᱡᱷᱟᱹᱣ ᱢᱟ, ᱪᱮᱫ ᱵᱚᱱ ᱜᱟᱞᱢᱟᱨᱟᱣ ᱠᱟᱱᱟ, ᱪᱮᱫ ᱞᱟᱹᱜᱤᱫ ᱵᱚ ᱡᱟᱣᱨᱟᱜ ᱠᱟᱱᱟ, ᱥᱚᱢᱚᱭ ᱪᱮᱫ ᱞᱟᱹᱜᱤᱫ ᱵᱚᱱ ᱱᱚᱥᱴᱚᱭᱮᱫᱼᱟ᱾ ᱛᱚ ᱚᱱᱟ ᱞᱮᱠᱟᱛᱮ ᱟᱵᱚ ᱜᱟᱞᱢᱟᱨᱟᱣ ᱠᱟᱛᱮ ᱢᱤᱢᱤᱫᱴᱟᱝ ᱥᱚᱢᱟᱫᱷᱟᱱ ᱛᱮ ᱦᱩᱭ ᱟᱵᱚᱱ᱾ ᱱᱤᱛᱚᱜᱟᱜ ᱫᱷᱟᱹᱵᱤᱡ, ᱱᱤᱛ ᱚᱠᱛᱚ ᱨᱮ ᱟᱵᱚ ᱵᱷᱟᱨᱚᱛ ᱨᱮᱦᱚᱸ, ᱥᱟᱱᱛᱟᱲ ᱨᱮᱦᱚᱸ ᱛᱤᱱᱟᱹᱜ ᱚᱨᱜᱟᱱᱟᱭᱡᱮᱥᱚᱱ ᱵᱮᱱᱟᱣᱮᱱ ᱛᱟᱵᱚᱱᱟ, ᱵᱷᱟᱨᱚᱛ ᱡᱟᱠᱟᱛ ᱧᱩᱛᱩᱢ ᱛᱮ ᱛᱤᱱᱟᱹᱜ ᱚᱨᱜᱟᱱᱟᱭᱡᱮᱥᱚᱱ ᱢᱮᱱᱟᱜ ᱜᱮᱭᱟ, ᱪᱮᱫ ᱥᱚᱞᱤᱭᱩᱥᱚᱱ ᱨᱮᱵᱚ ᱥᱮᱴᱮᱨᱚᱜ ᱠᱟᱱᱟ? ᱚᱠᱚᱭ ᱦᱚᱸ ᱚᱱᱟ ᱥᱚᱞᱤᱭᱩᱥᱚᱱ ᱥᱮᱫ ᱫᱚ ᱵᱟᱵᱚ ᱥᱮᱱᱚᱜ ᱠᱟᱱᱟ᱾ ᱟᱫᱚ ᱤᱧᱟᱹᱜ ᱫᱚ ᱢᱩᱪᱟᱹᱫ ᱜᱟᱞᱢᱟᱨᱟᱣ, ᱢᱩᱪᱟᱹᱫ ᱨᱤᱠᱩᱭᱮᱥᱴ ᱫᱚ ᱱᱚᱣᱟ ᱠᱟᱱᱟ, ᱱᱚᱣᱟ ᱠᱚ ᱠᱟᱹᱴᱤᱡ ᱜᱟᱹᱦᱤᱨ ᱫᱷᱟᱨᱟ ᱵᱚ ᱩᱭᱦᱟᱹᱨ ᱢᱟ᱾ ᱤᱧ ᱞᱟᱹᱜᱤᱫ ᱦᱚᱸ ᱵᱟᱝᱟ, ᱦᱚᱭᱛᱳ ᱟᱯᱮ ᱞᱟᱹᱜᱤᱫ ᱦᱚᱸ ᱵᱟᱝᱟ, ᱟᱵᱚᱨᱮᱱ ᱯᱷᱤᱭᱩᱪᱟᱨ ᱠᱚ ᱞᱟᱹᱜᱤᱫ ᱢᱤᱫᱴᱟᱝ ᱡᱤᱱᱤᱥ ᱵᱚᱱ ᱩᱭᱦᱟᱹᱨ ᱤᱫᱤ ᱢᱟ᱾ ᱠᱟᱹᱢᱤ ᱠᱚᱫᱚ ᱱᱟᱦᱟᱜ ᱢᱮᱱᱟᱜ ᱠᱚᱣᱟ, ᱟᱵᱚ ᱫᱚ ᱵᱟᱵᱚ ᱠᱟᱹᱢᱤ ᱫᱟᱲᱮᱭᱟᱜᱼᱟ, ᱟᱵᱚ ᱫᱚ ᱥᱚᱢᱚᱭ ᱛᱟᱵᱚ ᱪᱟᱵᱟᱭᱮᱱᱟ᱾ ᱮᱱᱠᱷᱟᱱ ᱩᱱᱠᱩ ᱨᱮᱦᱚᱸ ᱤᱱᱟᱹᱜ ᱠᱚ ᱢᱮᱱ ᱢᱟ ᱡᱮ ᱵᱟᱝ, ᱟᱞᱮᱨᱮᱱ ᱵᱟᱵᱟ ᱦᱚᱸᱠᱚ ᱪᱷᱩᱴᱟᱹᱣ ᱞᱮᱱ ᱜᱮᱭᱟ, ᱵᱟᱠᱚ ᱫᱟᱲᱮᱭᱟᱫᱟ, ᱵᱟᱠᱚ IAS ᱞᱮᱱᱟ, ᱵᱟᱠᱚ OAS ᱞᱮᱱᱟ, ᱛᱟᱦᱮᱸ ᱠᱟᱱ ᱨᱮᱦᱚᱸ ᱟᱞᱮ ᱵᱟᱠᱷᱨᱟ ᱱᱩᱱᱟᱹᱜ ᱪᱮᱫ ᱦᱚᱸ ᱵᱟᱠᱚ ᱪᱮᱠᱟ ᱫᱟᱲᱮᱭᱟᱫᱟ᱾ ᱟᱫᱚ ᱤᱱᱟᱹᱜ ᱜᱮ ᱢᱮᱱ ᱠᱟᱛᱮ ᱛᱮᱦᱮᱧᱟᱜ ᱤᱧᱟᱹᱜ ᱜᱟᱞᱢᱟᱨᱟᱣ ᱟᱨ ᱚᱠᱛᱚ ᱨᱮᱱᱟᱜ ᱤᱭᱟᱹ ᱤᱫᱤ ᱠᱟᱛᱮ ᱦᱚᱸ ᱩᱱᱟᱹᱜ ᱢᱟ ᱪᱮᱫ ᱩᱭᱦᱟᱹᱨᱚᱜ ᱠᱟᱱ ᱨᱮᱦᱚᱸ ᱩᱱᱟᱹᱜ ᱛᱮ ᱵᱟᱭ ᱨᱚᱲ ᱥᱟᱱᱟᱧ ᱠᱟᱱᱟ, ᱵᱟᱹᱧ ᱨᱚᱲᱮᱫ ᱜᱮᱭᱟ᱾ ᱟᱫᱚ ᱢᱟ ᱤᱱᱟᱹᱜ ᱜᱮ ᱨᱚᱲ ᱠᱟᱛᱮᱧ ᱢᱩᱪᱟᱹᱫᱮᱜᱼᱟ᱾ ᱟᱨ ᱚᱠᱟ ᱠᱚᱨᱮ ᱵᱟᱝ ᱜᱟᱱᱚᱜ ᱠᱷᱟᱱ ᱚᱱᱟ ᱦᱚᱸ ᱟᱯᱮ ᱫᱚ ᱠᱟᱹᱴᱤᱡ ᱤᱠᱟᱹ ᱮᱢᱟᱹᱧ ᱯᱮ᱾ ᱟᱨ ᱢᱩᱪᱟᱹᱫ ᱨᱮᱫᱚ ᱡᱟᱦᱟᱸ ᱛᱤᱱ ᱩᱰᱤᱡ ᱦᱚᱲ ᱢᱮᱱᱟᱜ ᱵᱚᱱ ᱨᱮᱦᱚᱸ ᱟᱹᱰᱤ ᱱᱟᱯᱟᱭ ᱯᱮ ᱟᱸᱡᱚᱢ ᱠᱤᱫᱤᱧᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱟᱯᱮ ᱴᱷᱮᱱᱤᱧ ᱪᱟᱞ ᱠᱮᱫ, ᱠᱟᱛᱷᱟᱧ ᱢᱩᱪᱟᱹᱫ ᱠᱮᱫᱟ᱾ ᱡᱚᱛᱚ ᱠᱚᱜᱮ ᱱᱟᱦᱟᱜ ᱟᱵᱚᱣᱟᱜ ᱵᱚᱛᱚᱨ ᱢᱮᱱᱟᱜᱼᱟ, ᱥᱟᱶᱛᱟ ᱠᱟᱹᱴᱤᱡ ᱯᱟᱥᱮ ᱚᱠᱟ ᱥᱮᱫ ᱞᱮᱸᱡᱮᱫᱚᱜ ᱠᱟᱱᱟ ᱪᱮ᱾ ᱟᱫᱚ ᱚᱱᱟ ᱠᱷᱟᱹᱛᱤᱨ ᱛᱮ ᱚᱱᱟ ᱨᱮᱭᱟᱜ ᱞᱟᱠᱪᱟᱨ ᱟᱨ ᱚᱱᱟ ᱨᱮᱭᱟᱜ ᱚᱠᱟ ᱠᱚ ᱥᱟᱵ ᱟᱫᱮᱜᱼᱟ, ᱚᱠᱟ ᱠᱚ ᱥᱟᱵ ᱫᱚᱦᱚ ᱫᱚᱨᱠᱟᱨ ᱠᱟᱱᱟ, ᱚᱠᱟ ᱠᱚ ᱵᱟᱹᱜᱤ ᱜᱤᱰᱤ ᱫᱚᱨᱠᱟᱨ ᱠᱟᱱᱟ, ᱚᱱᱟ ᱪᱮᱛᱟᱱ ᱱᱟᱦᱟᱜ ᱞᱟᱹᱲᱦᱟᱹᱭ ᱵᱚᱱ ᱪᱟᱹᱞᱩ ᱟᱠᱟᱫᱼᱟ᱾ ᱟᱫᱚ ᱚᱱᱟ ᱫᱚ ᱟᱞᱚᱵᱚᱱ ᱟᱹᱲᱤᱥᱚᱜ ᱢᱟ᱾ ᱚᱱᱟ ᱵᱚᱛᱚᱨ ᱢᱮᱱᱟᱜ ᱛᱟᱦᱮᱱᱟ, ᱚᱱᱟᱜᱮ ᱜᱷᱟᱱᱮ ᱜᱷᱟᱱᱮ ᱚᱱᱠᱟᱱᱟᱜ ᱠᱟᱛᱷᱟ ᱵᱚᱱ ᱫᱚᱦᱚᱭᱮᱫᱼᱟ᱾ ᱟᱫᱚ ᱮᱱᱟᱝ ᱨᱚᱢᱮᱥ ᱪᱚᱱᱫᱨᱚ ᱦᱟᱸᱥᱫᱟ ᱛᱤᱠᱤᱱ ᱠᱤᱱ ᱢᱮᱱ ᱠᱮᱜᱼᱟ, ᱱᱚᱰᱮ ᱠᱤᱱ ᱢᱮᱱ ᱞᱮᱫ ᱛᱟᱦᱮᱱᱟ, ᱱᱚᱣᱟ ᱟᱵᱚ ᱟᱹᱥᱩᱞᱚᱜ ᱦᱚᱨ ᱵᱟᱵᱚᱱ ᱯᱟᱱᱛᱮᱭᱮᱫᱼᱟ ᱢᱮᱱᱛᱮ᱾ ᱟᱫᱚ ᱚᱱᱟ ᱦᱚᱸ ᱛᱟᱞᱟᱨᱮ 2 ᱥᱮᱨᱢᱟ ᱫᱩᱯᱲᱩᱵ ᱵᱟᱝ ᱦᱩᱭ ᱞᱮᱱᱛᱮ ᱚᱱᱟ ᱠᱚ ᱵᱟᱝ ᱜᱟᱞᱚᱪ ᱦᱩᱭ ᱫᱟᱲᱮᱭᱟᱫᱟ᱾ ᱟᱫᱚ ᱱᱤᱛᱚᱜ ᱦᱚᱸ ᱚᱱᱟ ᱠᱚ ᱥᱟᱢᱵᱟᱣ ᱟᱠᱟᱱᱟ᱾ ᱟᱨ ᱩᱭᱦᱟᱹᱨᱚᱜᱼᱟ ᱵᱚᱱ, ᱱᱤᱛᱚᱜ ᱩᱱᱟᱹᱜ ᱮᱠᱥᱯᱟᱨᱴ ᱵᱟᱵᱚ ᱟᱹᱜᱩ ᱫᱟᱲᱮᱭᱟᱠᱚ ᱠᱟᱱ ᱨᱮᱦᱚᱸ, ᱟᱵᱚ ᱨᱮᱦᱚᱸ ᱵᱚᱱ ᱚᱱᱩᱵᱷᱚᱵ ᱫᱟᱲᱮᱭᱟᱜ ᱠᱟᱱ ᱫᱚ, ᱥᱟᱶᱛᱟ ᱨᱮᱦᱚᱸ ᱢᱤᱫᱴᱤᱡ, ᱥᱟᱶᱛᱟ ᱤᱫᱤ ᱠᱟᱛᱮ ᱢᱤᱫᱴᱤᱡ ᱠᱟᱞᱪᱟᱨ ᱦᱚᱸ ᱩᱱᱤ ᱜᱚᱜ ᱤᱫᱤ ᱫᱟᱲᱮᱭᱟᱜᱼᱟᱭ ᱟᱡᱟᱜ ᱠᱟᱹᱣᱰᱤ ᱫᱟᱲᱮ ᱛᱮ᱾ ᱟᱨ ᱠᱟᱞᱪᱟᱨ ᱪᱮᱫ ᱞᱮᱠᱟ ᱱᱤᱛᱚᱜ ᱫᱷᱚᱨᱚ ᱱᱟᱦᱟᱜ ᱚᱱᱮ ᱦᱟᱺᱰᱤ ᱜᱮᱵᱚᱱ ᱟᱹᱠᱷᱨᱤᱧᱟ ᱟᱨ ᱵᱟᱝᱠᱷᱟᱱ ᱪᱮᱫ ᱠᱚᱪᱚ ᱱᱟᱦᱟᱜ ᱤᱱᱠᱟᱹᱱᱟᱜ ᱠᱟᱹᱢᱤ, ᱤᱱᱠᱟᱹᱱ ᱵᱮᱯᱟᱨ ᱜᱮᱵᱚᱱ ᱥᱟᱵᱮᱜᱼᱟ᱾ ᱟᱨ ᱚᱱᱟ ᱫᱚ ᱠᱟᱞᱪᱟᱨ ᱤᱫᱤ ᱠᱟᱛᱮ ᱱᱟᱦᱟᱜ᱾ ᱟᱫᱚ ᱚᱱᱠᱟᱱ ᱞᱮᱠᱟᱱ ᱡᱤᱱᱤᱥ ᱛᱟᱦᱮᱱ ᱠᱟᱱᱛᱮ, ᱢᱟᱱᱮ ᱠᱟᱞᱪᱟᱨᱟᱜ ᱦᱚᱸ ᱢᱤᱫᱴᱤᱡ ᱫᱟᱭᱤᱛᱛᱚ ᱛᱟᱭ ᱢᱮᱱᱟᱜ ᱛᱮ, ᱟᱡᱟᱜ ᱠᱟᱹᱣᱰᱤ ᱟᱹᱨᱤ ᱪᱮᱛᱟᱱ ᱨᱮ ᱞᱟᱦᱟᱜ ᱞᱟᱹᱜᱤᱫ ᱛᱮ ᱫᱟᱭᱤᱛᱛᱚ ᱛᱟᱭ ᱢᱮᱱᱟᱜ ᱛᱮ ᱱᱚᱝᱠᱟᱱᱟᱜ ᱠᱟᱛᱷᱟ ᱠᱚ ᱫᱚᱦᱚ ᱟᱠᱟᱱᱟ᱾ ᱟᱫᱚ ᱡᱟᱦᱟᱸ ᱛᱤᱱᱟᱹᱜ ᱵᱟᱝ ᱨᱮᱦᱚᱸ ᱜᱮ ᱠᱟᱹᱴᱤᱡ ᱛᱟᱞᱟᱝ ᱨᱮᱦᱚᱸ ᱟᱹᱰᱤ ᱪᱮᱦᱨᱟ ᱠᱤᱱ ᱞᱟᱹᱭᱟ ᱱᱟᱦᱟᱜ ᱢᱟᱱᱚᱛᱟᱱ ᱞᱟᱠᱷᱟᱱ ᱵᱮᱥᱨᱟ ᱛᱟᱹᱠᱤᱱ ᱵᱷᱩᱵᱽᱱᱮᱥᱚᱨ ᱠᱷᱚᱱ ᱠᱤᱱ ᱦᱮᱡ ᱟᱠᱟᱱᱟ᱾ ᱟᱨ ᱩᱱᱠᱤᱱᱟᱜ ᱪᱮᱦᱨᱟ ᱠᱤᱱ ᱞᱟᱹᱭ ᱟᱵᱚᱱᱟ᱾ ᱥᱟᱯᱲᱟᱣ ᱟᱠᱟᱱ ᱥᱮᱱᱮᱞᱮᱫ ᱟᱨ ᱥᱤᱸᱜᱟᱹᱲ ᱟᱠᱷᱲᱟ ᱨᱤᱱ ᱞᱟᱹᱣᱲᱤᱭᱟᱹ ᱨᱟᱢᱨᱟᱭ ᱢᱩᱨᱢᱩ ᱟᱨ ᱢᱟᱱ ᱢᱟᱹᱪᱤ ᱫᱩᱲᱩᱵ ᱟᱠᱟᱱ ᱚᱨᱡᱩᱱ ᱢᱟᱱᱰᱤ ᱵᱟᱹᱵᱩ ᱟᱨ ᱫᱟᱫᱟ ᱫᱮᱵᱚᱨᱥᱚᱱ ᱵᱮᱥᱨᱟ ᱟᱨ ᱞᱟᱛᱟᱨ ᱫᱩᱲᱩᱵ ᱟᱠᱟᱱ ᱥᱟᱱᱟᱢ ᱢᱟᱨᱟᱝ ᱢᱟᱨᱟᱝ ᱜᱟᱹᱠᱷᱩᱲ ᱜᱚᱢᱠᱮ, ᱟᱭᱳ ᱵᱟᱵᱟ ᱟᱨ ᱜᱤᱫᱟᱹᱨ ᱠᱚ, ᱤᱧᱟᱹᱜ ᱥᱟᱞᱟ ᱥᱟᱬᱮ ᱡᱚᱦᱟᱨ᱾ ᱟᱫᱚ ᱯᱩᱭᱞᱩ ᱫᱚ ᱱᱚᱣᱟ ᱟᱥᱮᱠᱟ ᱵᱨᱟᱧᱪ ᱟᱨ ᱱᱩᱠᱩ ᱡᱟᱦᱟᱸ ᱛᱤᱱᱟᱹᱜ ᱜᱮ ᱱᱚᱰᱮ ᱥᱟᱯᱲᱟᱣ ᱠᱟᱱ ᱡᱮᱛᱮ ᱩᱱᱠᱩ ᱚᱱᱟᱧ ᱥᱟᱨᱦᱟᱣ ᱠᱚᱣᱟ, ᱡᱟᱦᱳ ᱫᱟᱣ ᱠᱚ ᱮᱢᱟᱫᱤᱧᱟ ᱵᱟᱠᱷᱳᱞ ᱨᱮᱱᱟᱜ ᱟᱵᱚᱨᱤᱱ ᱥᱯᱤᱠᱟᱨ ᱠᱚ᱾ ᱟᱫᱚ ᱞᱤᱧ ᱵᱷᱟᱹᱵᱤᱭᱟ, ᱚᱱᱮ ᱠᱚ ᱢᱮᱱᱟ ᱟᱞᱮ ᱦᱤᱱᱫᱤ ᱛᱮ, "ᱵᱤᱱ ᱢᱟᱸᱜᱮ ᱢᱚᱛᱤ", ᱵᱟᱹᱧ ᱠᱷᱚᱡᱽ ᱞᱮᱫᱟ, ᱧᱟᱢ ᱠᱮᱜᱼᱟᱹᱧ᱾ ᱟᱨ ᱟᱵᱚ ᱥᱟᱱᱛᱟᱲᱤ ᱠᱟᱱᱟ, ᱯᱟᱞᱮ ᱛᱮ ᱡᱮᱱᱚ ᱠᱚᱯᱟᱲ ᱚᱱᱟ ᱫᱷᱟᱯᱟᱲ ᱫᱷᱟᱯᱟᱲ ᱜᱮᱭᱟ᱾ ᱟᱫᱚ ᱚᱱᱟᱛᱮ ᱚᱱᱠᱟ ᱢᱟ ᱥᱟᱯᱲᱟᱣ ᱥᱟᱡᱟᱣ ᱵᱟᱹᱱᱩᱜᱼᱟ, ᱚᱱᱠᱟ ᱴᱟᱴᱠᱟ ᱜᱮ ᱱᱟᱦᱟᱜ ᱡᱟᱦᱟᱸ ᱩᱭᱦᱟᱹᱨ ᱢᱮᱱᱟᱜᱼᱟ, ᱤᱱᱟᱹ ᱜᱮ ᱱᱟᱦᱟᱜ ᱤᱧ ᱢᱮᱱᱟ᱾ ᱟᱨ ᱡᱟᱦᱟᱸ ᱛᱤᱱᱟᱹᱜ ᱤᱧ ᱟᱸᱡᱚᱢ ᱠᱮᱜᱼᱟ, ᱯᱨᱟᱭ ᱡᱮᱛᱮ ᱜᱮ ᱚᱱᱟ ᱫᱚᱠᱚ ᱴᱟᱪ ᱟᱠᱟᱫ ᱜᱮᱭᱟ᱾ ᱡᱟᱦᱟᱸ ᱛᱤᱱᱟᱹᱜ ᱜᱮ ᱮᱦᱚᱵ ᱨᱮ ᱥᱟᱶᱛᱟ ᱦᱩᱭᱮᱱ, ᱥᱟᱶᱦᱮᱫ ᱦᱩᱭᱮᱱ, ᱟᱨ ᱠᱟᱞᱪᱟᱨ ᱦᱩᱭᱮᱱ, ᱡᱮᱛᱮ ᱠᱚ ᱚᱱᱟ ᱠᱚ ᱢᱟᱱᱮ ᱠᱚ ᱴᱟᱪ ᱟᱠᱟᱫ ᱜᱮᱭᱟ᱾ ᱟᱫᱚ ᱤᱧᱟᱹᱜ ᱫᱚ ᱦᱩᱭᱩᱜ ᱠᱟᱱᱟ ᱪᱮᱫ, ᱠᱟᱹᱣᱰᱤ ᱪᱮᱛᱟᱱ ᱨᱮ, ᱠᱟᱹᱣᱰᱤ ᱡᱟᱹᱨᱤ, ᱤᱠᱳᱱᱚᱢᱤ, ᱥᱟᱱᱛᱟᱲ ᱤᱠᱳᱱᱚᱢᱤ ᱫᱚ ᱚᱠᱟᱨᱮ ᱢᱮᱱᱟᱜᱼᱟ? ᱱᱤᱛᱚᱜ ᱵᱚᱱ ᱧᱮᱞᱟ, ᱦᱟᱱᱮ ᱮᱦᱚᱵ ᱠᱷᱚᱱᱟᱜ ᱟᱵᱚᱣᱟᱜ ᱫᱚ ᱥᱮᱫᱟᱭ ᱫᱚ ᱢᱟᱱᱮ ᱵᱤᱨ ᱵᱩᱨᱩ ᱠᱷᱚᱱ ᱜᱮ ᱟᱵᱚ ᱫᱚᱵᱚ ᱤᱭᱟᱹ ᱟᱠᱟᱱᱟ᱾ ᱵᱤᱨ ᱵᱩᱨᱩ, ᱠᱷᱚᱲ ᱯᱟᱠᱚᱲ, ᱥᱮᱸᱫᱽᱨᱟ, ᱦᱮᱸ, ᱠᱟᱨᱠᱟᱴ, ᱚᱱᱟ ᱠᱚᱨᱮ ᱡᱟᱦᱟᱸ ᱧᱟᱢ ᱠᱮᱜᱼᱟ ᱵᱚᱱ, ᱡᱚᱢ ᱠᱮᱜᱼᱟ ᱵᱚᱱ, ᱱᱟᱯᱟᱭ ᱮᱠᱫᱚᱢ ᱢᱚᱥᱛ ᱨᱮ ᱢᱮᱱᱟᱜ ᱵᱚᱱᱟ ᱟᱵᱚ ᱫᱚ᱾ ᱡᱚᱠᱷᱚᱱ ᱟᱵᱚ ᱥᱟᱸᱜᱮᱭᱮᱱᱟ ᱵᱚᱱ, ᱮᱱᱠᱷᱟᱱ ᱪᱮᱛᱟᱱ ᱠᱷᱚᱱ ᱞᱟᱛᱟᱨ ᱨᱮᱵᱚᱱ ᱟᱬᱜᱚ ᱤᱫᱤᱭᱮᱱᱟ ᱵᱚᱱ, ᱪᱟᱥ ᱤᱫᱤ ᱠᱮᱜᱼᱟ ᱵᱚᱱ, ᱪᱟᱥ ᱠᱮᱜᱼᱟ ᱵᱚᱱ, ᱟᱹᱰᱤ ᱵᱚᱱ ᱚᱱᱟ ᱵᱚᱱ ᱤᱭᱟᱹᱭᱮᱱᱟ, ᱠᱤᱥᱟᱹᱬ ᱮᱱᱟ ᱵᱚᱱ᱾ ᱥᱮᱫᱟᱭ ᱢᱟ ᱦᱩᱭᱩᱜ ᱠᱟᱱᱟ ᱡᱟᱦᱟᱸᱭᱟᱜ ᱵᱟᱸᱫᱤ 2-3 ᱥᱮᱨᱢᱟ ᱛᱟᱦᱮᱸᱭᱮᱱᱟ, ᱢᱟᱨᱮ, ᱩᱱᱤ ᱠᱤᱥᱟᱹᱬ᱾ ᱫᱚᱦᱚ ᱠᱟᱜᱼᱟ ᱠᱚ ᱡᱮ ᱠᱤᱥᱟᱹᱬ ᱫᱚ ᱡᱮ ᱵᱤᱦᱟ ᱵᱟᱯᱞᱟ ᱠᱚᱨᱮ, ᱵᱷᱟᱸᱰᱟᱱ ᱠᱚᱨᱮ, ᱡᱟᱦᱟᱸ ᱠᱚᱨᱮ ᱚᱱᱠᱟ ᱱᱚᱣᱟ ᱟᱵᱚᱣᱟᱜ ᱦᱩᱭᱩᱜᱼᱟ ᱯᱷᱟᱱᱥᱚᱱ, ᱚᱱᱟ ᱠᱚᱨᱮ ᱚᱱᱟ ᱠᱚ ᱮᱢᱟ ᱠᱚᱣᱟ, ᱱᱩᱠᱩ ᱫᱚ ᱚᱱᱟ ᱠᱚ ᱠᱤᱥᱟᱹᱬ ᱜᱮᱭᱟ ᱠᱚ ᱢᱟᱥᱮ, ᱠᱤᱥᱟᱹᱬ ᱩᱱᱟᱹᱜ ᱢᱟᱨᱮ ᱪᱟᱣᱞᱮ ᱠᱚ ᱫᱚᱦᱚ ᱠᱟᱜᱼᱟ ᱠᱚ, ᱤᱱᱟᱹ ᱫᱚ ᱦᱚᱲ ᱢᱟᱱᱮ ᱟᱞᱚ ᱠᱚ ᱡᱚᱢ ᱫᱟᱲᱮᱭᱟᱜ ᱢᱟ᱾ ᱠᱟᱛᱷᱟ ᱚᱱᱟ ᱦᱩᱭᱩᱜ ᱠᱟᱱᱟ ᱟᱵᱚᱣᱟᱜ ᱦᱩᱭᱩᱜ ᱠᱟᱱ ᱛᱟᱵᱚᱱ ᱛᱟᱦᱮᱸ ᱠᱟᱱᱟ ᱟᱭᱰᱮᱱᱴᱤᱴᱤ ᱥᱮᱫᱟᱭᱟᱜ ᱫᱚ᱾ ᱛᱚᱵᱮ ᱪᱟᱥ ᱫᱚ ᱟᱵᱚ ᱫᱚ ᱥᱮᱫᱟᱭ ᱪᱟᱥ ᱵᱟᱲᱟ, ᱥᱮᱫᱟᱭ ᱪᱟᱥ, ᱴᱨᱟᱰᱤᱥᱚᱱᱟᱞ ᱪᱟᱥ, ᱚᱱᱟ ᱠᱚ ᱤᱝᱞᱤᱥ ᱢᱮᱛᱟᱜ ᱠᱟᱱᱟ ᱴᱨᱟᱰᱤᱥᱚᱱᱟᱞ᱾ ᱚᱱᱟ ᱫᱚ ᱵᱟᱝ, ᱢᱟᱱᱮ ᱵᱟᱝᱵᱚᱱ ᱢᱟᱲᱟᱝ ᱫᱟᱲᱮᱭᱟᱜᱼᱟ᱾ ᱱᱚᱣᱟ ᱪᱮᱛᱟᱱ ᱨᱮ ᱱᱩᱠᱤᱱ ᱨᱚᱢᱮᱥ ᱦᱟᱸᱥᱫᱟ ᱜᱚᱢᱠᱮ ᱛᱟᱹᱠᱤᱱ ᱚᱱᱟ ᱠᱤᱱ ᱴᱟᱪ ᱞᱟᱜᱼᱟ᱾ ᱡᱟᱦᱟᱸ ᱢᱮᱱᱟ ᱜᱮ ᱵᱟᱝᱟ, ᱢᱩᱞᱟᱹ ᱵᱚᱱ ᱪᱟᱥᱮᱜᱼᱟ, ᱦᱮᱸ, ᱢᱮᱱᱠᱷᱟᱱ ᱜᱟᱡᱚᱨ ᱵᱟᱵᱚᱱ ᱪᱟᱥᱮᱜᱼᱟ᱾ ᱢᱩᱞᱟᱹ ᱫᱚ ᱦᱩᱭᱩᱜ ᱠᱟᱱᱟ ᱚᱱᱟ 20 ᱴᱟᱠᱟ ᱠᱤᱞᱳ, ᱜᱟᱡᱚᱨ ᱫᱚ 120᱾ ᱛᱮᱦᱮᱧ ᱜᱮ ᱞᱤᱧ ᱥᱮᱱ ᱞᱮᱱᱟ ᱱᱚᱰᱮ, ᱚᱱᱟ ᱟᱯᱮᱭᱟᱜ ᱢᱟᱨᱠᱮᱴ ᱡᱟᱦᱟᱸ ᱱᱚᱰᱮᱱᱟᱜ ᱤᱭᱟᱹ ᱢᱟᱨᱠᱮᱴ, ᱤᱥᱯᱟᱛ ᱢᱟᱨᱠᱮᱴ, ᱰᱟᱠᱛᱟᱨ ᱵᱟᱹᱵᱩ ᱥᱟᱞᱟᱜ᱾ ᱟᱫᱚ ᱛᱮᱦᱮᱧ ᱥᱟᱹᱨᱤ ᱛᱟᱦᱮᱸ ᱠᱟᱱᱟ, 120 ᱴᱟᱠᱟ ᱦᱩᱭᱩᱜ ᱠᱟᱱᱟ ᱜᱟᱡᱚᱨ᱾ ᱮᱱᱠᱷᱟᱱ ᱱᱚᱜᱼᱚ ᱱᱚᱝᱠᱟ ᱦᱩᱭᱩᱜ ᱠᱟᱱᱟ, ᱟᱵᱚ ᱫᱚ ᱵᱟᱵᱚᱱ ᱵᱟᱲᱟᱭ ᱟᱠᱟᱫᱼᱟ ᱪᱟᱥ᱾ ᱟᱵᱚ ᱫᱚ ᱪᱟᱥ ᱪᱮᱫ ᱵᱟᱲᱟᱭ ᱟᱠᱟᱫ ᱵᱚᱱ? ᱵᱮᱸᱜᱟᱲ, ᱵᱤᱞᱟᱹᱛᱤ, ᱟᱨ ᱚᱱᱟ ᱦᱚᱸ ᱦᱩᱭᱩᱜ ᱠᱟᱱᱟ ᱟᱯᱱᱟᱨ ᱛᱮ ᱡᱚᱢ, ᱡᱟᱦᱟᱸ ᱡᱤᱱᱤᱥ ᱥᱟᱨᱮᱡ ᱮᱱᱟ ᱠᱷᱟᱱ ᱟᱹᱠᱷᱨᱤᱧ ᱜᱮᱭᱟ᱾ ᱱᱚᱣᱟ ᱛᱮᱫᱚ ᱟᱵᱚᱣᱟᱜ ᱫᱚ ᱠᱟᱹᱣᱰᱤ ᱫᱚ ᱵᱟᱝ ᱰᱷᱮᱨᱚᱜᱼᱟ, ᱵᱟᱝ ᱯᱮᱨᱮᱡᱚᱜᱼᱟ ᱟᱨ ᱵᱟᱝ ᱢᱟᱨᱟᱝ ᱫᱟᱲᱮᱭᱟᱜᱼᱟ᱾ ᱚᱱᱟ ᱯᱚᱨᱮ ᱪᱟᱥᱵᱟᱥ ᱠᱟᱛᱮ ᱮᱱᱠᱷᱟᱱ ᱫᱚ ᱟᱵᱚᱣᱟᱜ ᱪᱟᱥ ᱪᱮᱫ ᱨᱮᱱᱟᱜ ᱠᱟᱹᱣᱰᱤ ᱪᱮᱫ ᱚᱠᱟᱨᱮ ᱛᱟᱦᱮᱸᱭᱮᱱᱟ? ᱪᱟᱥ ᱯᱚᱨᱮ ᱞᱮᱵᱟᱨ, ᱢᱟᱱᱮ ᱠᱷᱟᱴᱟᱣ, ᱠᱷᱟᱴᱟᱣ ᱜᱩᱡᱩᱜ ᱢᱮ ᱵᱟᱥ᱾ ᱠᱷᱟᱴᱟᱣ ᱚᱠᱟᱨᱮ ᱮᱦᱚᱵ ᱠᱮᱜᱼᱟ ᱵᱚᱱ? ᱦᱟᱱᱛᱮ ᱢᱮᱱᱟᱜᱼᱟ ᱚᱱᱟ ᱢᱟᱨᱟᱯᱟᱹᱨᱤ, ᱱᱚᱛᱮ ᱢᱮᱱᱟᱜᱼᱟ ᱴᱟᱴᱟ ᱵᱟᱡᱟᱨ, ᱱᱚᱛᱮ ᱚᱱᱟ ᱨᱟᱩᱨᱠᱮᱞᱟ, ᱤᱱᱟᱹ ᱠᱚᱨᱮ ᱛᱟᱦᱮᱸ ᱠᱟᱱᱟ ᱵᱚᱱ᱾ ᱚᱱᱟ ᱠᱚᱨᱮ ᱠᱷᱟᱴᱟᱣ ᱠᱷᱟᱴᱟᱣ ᱛᱮ ᱱᱚᱝᱠᱟ ᱚᱱᱟ ᱴᱷᱤᱠᱟᱹᱫᱟᱨ ᱠᱟᱹᱢᱤ ᱛᱮ ᱠᱳᱢᱯᱟᱱᱤ ᱮᱱᱟ ᱠᱚ᱾ ᱠᱳᱢᱯᱟᱱᱤ ᱮᱱᱟ ᱠᱚ, ᱱᱟᱯᱟᱭ ᱴᱷᱤᱠ ᱜᱮᱭᱟ᱾ ᱠᱳᱢᱯᱟᱱᱤ ᱡᱚᱠᱷᱚᱱ ᱥᱮᱫᱟᱭ ᱫᱚ ᱡᱟᱦᱟᱸᱧ ᱟᱸᱡᱚᱢ ᱟᱠᱟᱫᱼᱟ, ᱡᱟᱦᱟᱸᱭ ᱠᱳᱢᱯᱟᱱᱤ ᱪᱟᱹᱠᱨᱤ ᱟᱠᱟᱫ, ᱵᱟᱹᱦᱩ ᱧᱟᱢ ᱫᱚ ᱢᱟᱱᱮ ᱵᱟᱭ ᱠᱚᱥᱴᱚᱜᱼᱟ᱾ ᱚᱠᱟᱨᱮ ᱠᱟᱹᱢᱤ, ᱚᱠᱟᱨᱮ ᱡᱟᱶᱟᱭ ᱫᱚ ᱵᱟᱝᱟ, ᱚᱱᱟ ᱢᱟᱨᱟᱝ ᱠᱟᱹᱨᱠᱷᱟᱱᱟ ᱨᱮ ᱮᱢᱟᱭ ᱢᱟᱱᱮ ᱪᱮᱫ ᱪᱮᱠᱟᱭᱟ? ᱢᱟᱱᱮ ᱟᱹᱰᱤ ᱢᱟᱨᱟᱝ ᱠᱟᱹᱢᱤ ᱠᱟᱱᱟᱭ᱾ ᱚᱱᱟ ᱵᱚᱸᱜᱟ ᱚᱨ ᱞᱮᱠᱷᱟᱱ ᱫᱚ ᱢᱮᱱᱟᱭ, ᱟᱹᱣᱨᱤ ᱚᱨ ᱵᱷᱩᱨ ᱫᱚ ᱢᱟᱱᱮ ᱵᱟᱠᱚ ᱚᱰᱚᱠ ᱫᱟᱲᱮᱭᱟᱜᱼᱟ ᱠᱚ᱾ ᱮ ᱵᱟᱵᱟ ᱨᱮ, ᱮᱢᱟᱭ ᱢᱟᱱᱮ᱾ ᱦᱮᱸ, ᱮᱱᱠᱷᱟᱱ ᱚᱱᱠᱟ ᱛᱟᱦᱮᱸ ᱠᱟᱱᱟ᱾ ᱟᱵᱚᱣᱟᱜ ᱛᱟᱵᱚ ᱛᱤᱱᱟᱹᱜ ᱞᱮᱠᱟ ᱛᱟᱦᱮᱸ ᱠᱟᱱᱟ ᱞᱮᱵᱟᱨ᱾ ᱮᱱᱠᱷᱟᱱ ᱚᱱᱟ ᱠᱚᱨᱮᱱ ᱜᱤᱫᱽᱨᱟᱹ ᱠᱚ ᱥᱮᱫᱟᱭ ᱡᱟᱦᱟᱸ ᱛᱟᱦᱮᱸ ᱠᱟᱱᱟ ᱫᱚ ᱴᱟᱴᱟ ᱠᱳᱢᱯᱟᱱᱤ, ᱴᱮᱞᱠᱳ ᱠᱳᱢᱯᱟᱱᱤ, ᱱᱤᱛᱚᱜ ᱢᱟᱱᱮ ᱴᱟᱴᱟ ᱢᱳᱴᱚᱨᱥ ᱦᱩᱭᱮᱱᱟ, ᱚᱱᱟ ᱠᱚᱨᱮ ᱜᱤᱫᱽᱨᱟᱹ ᱠᱚᱫᱚ ᱵᱟᱠᱚ ᱯᱟᱲᱦᱟᱣ ᱞᱮᱱᱟ᱾ ᱪᱮᱫᱟᱜ? ᱚᱠᱚᱭ ᱪᱚ ᱢᱟᱱᱮ ᱚᱱᱟ ᱠᱚ ᱢᱮᱛᱟ ᱪᱟᱞᱟᱜ ᱠᱤᱱ ᱡᱮ ᱡᱩᱫᱤ ᱤᱧ ᱵᱟᱵᱟ ᱚᱱᱟ ᱱᱚᱝᱠᱟ ᱪᱟᱹᱠᱨᱤ ᱠᱟᱱᱟ, ᱤᱧ ᱫᱚ ᱪᱮᱫ ᱫᱚᱨᱠᱟᱨ? ᱤᱧ ᱢᱟ ᱵᱟᱨᱭᱟ ᱥᱟᱨᱵᱷᱤᱥ ᱢᱮᱱᱟᱜᱼᱟ, ᱤᱧᱟᱹᱜ ᱚᱱᱟ ᱯᱟᱴᱟ ᱢᱮᱱᱟᱜᱼᱟ, ᱡᱟᱦᱟᱸ ᱞᱮᱠᱟ ᱚᱱᱟ ᱯᱟᱴᱟ ᱦᱟᱥᱟ, ᱚᱱᱠᱟ ᱜᱮ ᱥᱟᱨᱵᱷᱤᱥ ᱮᱢ ᱢᱟᱱᱮ ᱤᱧ ᱦᱚᱸ ᱚᱱᱟ ᱪᱟᱹᱠᱨᱤᱧ ᱧᱟᱢ ᱜᱮᱭᱟ᱾ ᱪᱮᱫ ᱯᱟᱲᱦᱟᱣ ᱠᱟᱛᱮ ᱪᱮᱫ ᱫᱚᱨᱠᱟᱨ? ᱵᱟᱠᱚ ᱯᱟᱲᱦᱟᱣ ᱞᱮᱱᱟ ᱠᱚ᱾ ᱛᱚ ᱱᱚᱜᱼᱚ ᱱᱚᱝᱠᱟ ᱟᱵᱚᱣᱟᱜ ᱯᱚᱡᱤᱥᱚᱱ ᱦᱩᱭᱱᱟ᱾ ᱟᱨ ᱡᱟᱦᱟᱸ ᱚᱱᱟ ᱵᱚᱱ ᱧᱟᱢ ᱠᱮᱭᱟ, ᱯᱟᱜᱟᱨ ᱢᱮᱛᱟᱜᱼᱟ, ᱯᱟᱜᱟᱨ ᱨᱮᱱᱟᱜ ᱡᱟᱦᱟᱸ ᱢᱮᱛᱟᱜᱼᱟ ᱚᱱᱟ ᱤᱭᱟᱹ ᱫᱚ, ᱱᱚᱣᱟ ᱠᱚ ᱪᱮᱫ ᱠᱚ ᱢᱮᱛᱟᱜᱼᱟ ᱵᱟᱹᱧ ᱵᱟᱲᱟᱭᱟ, ᱚᱱᱟ ᱨᱮ ᱴᱟᱴᱟ ᱠᱚᱨᱮ ᱢᱮᱛᱟᱜ ᱠᱚ ᱯᱟᱜᱟᱨ, ᱫᱚᱨᱢᱟ ᱱᱟᱦᱟᱜ, ᱫᱚᱨᱢᱟ ᱠᱚ ᱧᱟᱢᱟ ᱚᱱᱟ 10 ᱛᱟᱹᱨᱤᱠᱷ, ᱚᱱᱟ ᱯᱚᱨᱮ ᱫᱚ ᱟᱫᱚ ᱮᱠᱫᱚᱢ ᱢᱟᱱᱮᱢ ᱪᱷᱩᱴᱟᱹᱣ ᱠᱟᱱᱟ ᱮᱠᱫᱚᱢ᱾ ᱚᱱᱟ ᱟᱵᱚᱣᱟᱜ ᱫᱚ ᱚᱱᱠᱟ ᱢᱮᱱᱟᱜᱼᱟ, ᱧᱟᱢ ᱠᱮᱫ ᱦᱟᱴᱟᱜ ᱦᱟᱴᱟᱜ, ᱵᱟᱝᱠᱷᱟᱱ ᱫᱚ ᱢᱟᱴᱟᱜ ᱢᱟᱴᱟᱜ᱾ ᱴᱟᱠᱟᱢ ᱧᱟᱢ ᱠᱮᱫ ᱮᱠᱫᱚᱢ ᱰᱮᱞᱤ ᱮᱠᱫᱚᱢ ᱡᱚᱢ ᱧᱩ ᱮᱠᱫᱚᱢ ᱢᱚᱥᱛ ᱢᱮᱱᱟᱢᱟ, ᱮᱠᱫᱚᱢ ᱦᱟᱺᱰᱤ ᱯᱟᱹᱨᱣᱟᱹ ᱮᱠᱫᱚᱢ ᱵᱟᱥ᱾ 15 ᱫᱤᱱ ᱯᱚᱨᱮ ᱠᱷᱟᱱ ᱵᱟᱨ ᱦᱟᱴ ᱯᱚᱨᱮ ᱠᱷᱟᱱ ᱪᱟᱵᱟ᱾ ᱟᱫᱚ ᱢᱩᱱᱜᱟᱹ ᱟᱲᱟᱜ, ᱟᱫᱚ ᱩᱱᱤ ᱠᱩᱞᱤᱭᱮ ᱠᱟᱱᱟ, "ᱪᱮᱫ ᱪᱮᱫ ᱠᱚ ᱩᱛᱩ ᱟᱠᱟᱫ?" ᱢᱟᱱᱮ ᱠᱟᱹᱥᱤ ᱡᱤᱞ ᱩᱛᱩ ᱟᱠᱟᱫ᱾ ᱪᱮᱫ ᱪᱟᱵᱟ, ᱯᱩᱭᱥᱟᱹ ᱦᱚᱸ ᱪᱟᱵᱟᱭᱮᱱᱟ, ᱢᱩᱱᱜᱟᱹ ᱟᱲᱟᱜ ᱤᱭᱟᱹ ᱠᱟᱛᱮ ᱢᱟᱱᱮ ᱵᱟᱥ, ᱯᱷᱩᱴᱟᱹᱣ ᱤᱱᱟᱹ ᱜᱮ, ᱫᱟᱠᱟ ᱟᱨ ᱢᱩᱱᱜᱟᱹ ᱟᱲᱟᱜ᱾ ᱟᱵᱚ ᱫᱚ ᱱᱚᱝᱠᱟ᱾ ᱢᱮᱱᱠᱷᱟᱱ ᱱᱚᱰᱮ ᱪᱮᱫ ᱪᱤᱠᱟᱹᱜ ᱠᱟᱱᱟ ᱡᱮ ᱟᱵᱚ ᱫᱚ ᱵᱮᱯᱟᱨ ᱥᱮᱫ ᱧᱮᱞ ᱟᱵᱚ ᱫᱚ ᱵᱟᱹᱱᱩᱜ ᱛᱚ ᱥᱮᱵᱷᱤᱝ ᱫᱚ᱾ ᱥᱮᱵᱷᱤᱝ ᱫᱚ ᱵᱟᱲᱟᱭᱟ, ᱛᱮᱦᱮᱧ ᱡᱚᱢ ᱢᱮ ᱟᱨ ᱜᱟᱯᱟ ᱠᱷᱚᱱ ᱵᱟᱧᱪᱟᱣ ᱪᱮ ᱵᱟᱝ, ᱡᱚᱢ ᱢᱮ ᱛᱚᱢ ᱧᱩᱭ ᱢᱮ᱾ ᱮᱱᱠᱷᱟᱱ ᱫᱚ ᱚᱠᱟ ᱠᱷᱚᱱ ᱚᱠᱟᱢ ᱦᱤᱡᱩᱜᱼᱟ ᱛᱟᱢ? ᱚᱸᱰᱮ ᱠᱷᱚᱱ ᱫᱚ ᱤᱧ ᱡᱟᱦᱟᱸᱧ ᱧᱮᱞ ᱟᱠᱟᱫᱼᱟ, ᱡᱟᱦᱟᱸ ᱢᱟᱱᱮ ᱤᱧ ᱢᱟ ᱜᱚᱴᱟ ᱫᱩᱱᱤᱭᱟᱹᱧ ᱧᱮᱞ ᱟᱠᱟᱫᱼᱟ, ᱜᱚᱴᱟ ᱵᱷᱟᱨᱚᱛ ᱫᱤᱥᱚᱢ, ᱜᱚᱴᱟ ᱠᱤᱪᱷᱩ ᱠᱤᱪᱷᱩ ᱚᱱᱟᱧ ᱴᱟᱪ ᱟᱠᱟᱫᱼᱟ, ᱚᱱᱟ ᱵᱟᱦᱨᱮ ᱫᱤᱥᱚᱢ ᱦᱚᱸ, ᱵᱤᱫᱮᱥ ᱦᱚᱸ᱾ ᱛᱚ ᱵᱷᱟᱨᱚᱛ ᱠᱟᱛᱷᱟᱧ ᱢᱮᱱᱮᱫ ᱠᱟᱱᱟ, ᱠᱷᱟᱹᱞᱤ ᱠᱳᱞᱠᱟᱛᱟ ᱠᱟᱛᱷᱟᱧ ᱢᱮᱱᱮᱫᱼᱟ, ᱢᱟᱱᱮ ᱳᱭᱮᱥᱴ ᱵᱮᱝᱜᱚᱞ ᱠᱟᱛᱷᱟᱧ ᱢᱮᱱᱮᱫᱼᱟ᱾ ᱳᱭᱮᱥᱴ ᱵᱮᱝᱜᱚᱞ ᱜᱚᱴᱟᱧ ᱧᱮᱞ ᱟᱠᱟᱫᱼᱟ ᱰᱤᱥᱴᱨᱤᱠᱴ, ᱩᱲᱤᱥᱥᱟ ᱵᱟᱹᱧ ᱧᱮᱞ ᱟᱠᱟᱫᱼᱟ᱾ ᱚᱸᱰᱮ ᱩᱱᱠᱩᱣᱟᱜ ᱫᱚ ᱵᱟᱝᱜᱟᱞᱤ ᱠᱚᱣᱟᱜ ᱧᱮᱞ ᱟᱠᱟᱫ ᱠᱚᱣᱟ, ᱡᱟᱦᱟᱸ 3000 ᱧᱟᱢᱟ, ᱩᱱᱠᱩ ᱵᱮᱯᱟᱨ ᱵᱟᱝ ᱨᱮᱦᱚᱸ ᱩᱱᱤ ᱦᱚᱸ ᱫᱚᱦᱚᱭᱟ ᱴᱟᱠᱟ᱾ ᱩᱱᱤ ᱫᱚᱦᱚᱭᱟ ᱡᱮ ᱵᱟᱝ, ᱚᱱᱟ ᱢᱤᱫ ᱥᱮᱨᱢᱟ ᱨᱮ ᱵᱟᱨ ᱫᱷᱟᱣ ᱫᱟᱬᱟᱱ ᱦᱩᱭᱩᱜᱼᱟ ᱵᱟᱦᱨᱮ᱾ ᱟᱨ ᱡᱟᱦᱟᱸ ᱵᱤᱱ ᱪᱟᱞᱟᱜ ᱵᱤᱱ, ᱡᱟᱦᱟᱸᱭ ᱜᱮ ᱚᱠᱟᱨᱮ ᱪᱟᱞᱟᱣ ᱠᱟᱱᱟ ᱯᱮ, ᱡᱟᱦᱟᱸ ᱯᱮ ᱪᱟᱞᱟᱜ, ᱪᱟᱞᱟᱜ ᱮᱢ ᱢᱮᱱᱟ, ᱪᱟᱞᱟᱜ ᱢᱮ, ᱯᱩᱨᱱᱤᱢᱟ ᱚᱱᱟ ᱢᱟ ᱟᱠᱚᱣᱟᱜ ᱫᱟᱜ ᱜᱷᱟᱴ ᱠᱟᱱᱟ, ᱡᱟᱦᱟᱸ ᱜᱮᱢ ᱪᱟᱞᱟᱜ, ᱧᱟᱢ ᱠᱚᱣᱟ, ᱢᱟᱱᱮ ᱵᱟᱝᱜᱟᱞᱤ ᱴᱩᱨᱤᱡᱚᱢ ᱧᱟᱢ ᱠᱚᱜᱮᱭᱟ᱾ ᱫᱚᱦᱚ ᱠᱟᱜ ᱠᱚ, ᱵᱟᱝ, ᱟᱞᱮ ᱫᱚ ᱱᱤᱱᱟᱹᱜ ᱫᱚᱦᱚ ᱠᱟᱜ ᱞᱮ, ᱟᱨ ᱚᱱᱟ ᱞᱮ ᱪᱟᱞᱟᱜᱼᱟ, ᱫᱟᱬᱟᱱ ᱞᱮ ᱪᱟᱞᱟᱜ ᱟᱞᱮ᱾ ᱟᱵᱚ ᱫᱚ, ᱟᱵᱚ ᱪᱮᱫ ᱯᱩᱨᱟᱹ ᱤᱭᱟᱹ ᱦᱚᱸ ᱚᱠᱚᱭ ᱫᱟᱬᱟᱱ ᱠᱟᱱᱟᱭ? ᱟᱞᱮ ᱛᱟᱦᱮᱸ ᱠᱟᱱᱟᱞᱮ, ᱟᱞᱮ ᱚᱱᱟ ᱵᱮᱝᱠ ᱨᱮ ᱢᱮᱱᱛᱮ LFC ᱯᱷᱮᱞᱮᱯᱥᱤ ᱦᱚᱸ ᱚᱱᱟ ᱵᱟᱹᱧ ᱫᱟᱬᱟ ᱟᱠᱟᱫᱼᱟ, ᱦᱟᱱᱮ ᱮᱦᱚᱵ ᱨᱮᱫᱚ, ᱦᱟᱱᱮ ᱞᱟᱥᱴ ᱴᱟᱭᱤᱢ ᱢᱤᱫ ᱵᱟᱨ ᱫᱷᱟᱣ ᱫᱟᱬᱟᱭᱮᱱᱟ LFC, ᱵᱟᱠᱷᱟᱱ LFC ᱵᱚᱱ ᱪᱟᱞᱟᱜ ᱠᱟᱱᱟ᱾ ᱟᱵᱚ ᱫᱚ ᱚᱱᱠᱟᱱ ᱦᱚᱲ ᱠᱟᱱᱟ ᱵᱚᱱ᱾ ᱛᱚ ᱱᱚᱣᱟ ᱡᱤᱵᱚᱱ ᱡᱩᱫᱤ ᱵᱟᱭ ᱦᱤᱡᱩᱜᱼᱟ, ᱦᱮᱸ, ᱥᱮᱵᱷᱤᱝ ᱢᱮᱱᱴᱟᱞᱤᱴᱤ, ᱤᱱᱟᱹ ᱪᱮᱫ ᱮᱢ ᱪᱮᱠᱟᱭᱟ? ᱯᱞᱟᱱᱤᱝ, ᱟᱵᱚ ᱯᱞᱟᱱᱤᱝ ᱵᱟᱹᱱᱩᱜᱼᱟ ᱛᱟᱵᱚᱱᱟ᱾ ᱚᱱᱠᱟ ᱦᱩᱭᱱᱟ᱾ ᱮᱱᱠᱷᱟᱱ ᱫᱚ ᱦᱩᱭᱩᱜ ᱠᱟᱱᱟ, ᱠᱤᱪᱷᱩ ᱚᱱᱟ ᱵᱮᱸᱜᱟᱲ ᱵᱤᱞᱟᱹᱛᱤᱢ ᱪᱟᱥ ᱠᱮᱭᱟ, ᱤᱱᱟᱹ ᱠᱟᱛᱮ ᱤᱭᱟᱹᱭᱮᱱᱟ, ᱚᱱᱟ ᱫᱚ ᱪᱮᱫ ᱦᱚᱸ ᱵᱟᱝ ᱠᱟᱱᱟ᱾ ᱚᱱᱟ ᱯᱚᱨᱮ ᱦᱩᱭᱩᱜ ᱠᱟᱱᱟ ᱦᱟᱺᱰᱤ ᱯᱟᱹᱨᱣᱟᱹ, ᱦᱟᱺᱰᱤ ᱵᱮᱯᱟᱨ, ᱯᱟᱹᱨᱣᱟᱹ ᱵᱮᱯᱟᱨ᱾ ᱚᱸᱰᱮ ᱟᱹᱞᱤᱧ, ᱟᱞᱮ ᱚᱱᱟ ᱵᱟᱹᱵᱩᱭ ᱢᱮᱱ ᱞᱮᱫᱟ, ᱢᱟᱱᱮ ᱡᱮ ᱦᱟᱺᱰᱤ ᱯᱟᱹᱨᱣᱟᱹ, ᱚᱸᱰᱮ ᱫᱚ ᱠᱟᱛᱷᱟ ᱵᱟᱹᱧ ᱪᱟᱞᱟᱜᱼᱟ, ᱤᱧᱟᱹᱜ ᱟᱹᱰᱤ ᱜᱟᱱ ᱠᱟᱹᱦᱱᱤ ᱢᱮᱱᱟᱜᱼᱟ᱾ ᱢᱤᱫᱴᱤᱡ ᱢᱟᱱᱮ ᱥᱤᱱᱮᱢᱟ ᱛᱮᱭᱟᱨᱚᱜᱼᱟ ᱤᱧᱟᱹᱜ ᱫᱚ, ᱵᱟᱹᱧ ᱢᱮᱱᱟ ᱚᱱᱛᱮ ᱫᱚ, ᱦᱮᱸ ᱪᱮ? ᱚᱱᱛᱮ ᱫᱚ ᱟᱫᱚ ᱦᱟᱺᱰᱤ ᱯᱟᱹᱨᱣᱟᱹ ᱵᱟᱲᱟᱭᱟᱵᱚᱱ, ᱦᱟᱺᱰᱤ ᱯᱟᱹᱨᱣᱟᱹ ᱵᱮᱯᱟᱨ ᱤᱱᱟᱹ ᱵᱟᱲᱟᱭ ᱠᱟᱱ, ᱛᱟᱨᱯᱚᱨᱮ ᱪᱟᱣᱞᱮ ᱵᱮᱯᱟᱨ᱾ ᱪᱟᱣᱞᱮ ᱵᱮᱯᱟᱨ ᱪᱮᱫ? ᱪᱟᱣᱞᱮ ᱵᱮᱯᱟᱨ ᱚᱱᱟ ᱟᱹᱜᱩ ᱠᱮᱫ, ᱤᱱᱟᱹ ᱠᱟᱛᱮ ᱤᱱᱟᱹᱜ ᱛᱟᱦᱮᱸ ᱠᱟᱱ ᱛᱟᱵᱚᱱᱟ᱾ ᱟᱫᱚ ᱱᱤᱛᱚᱜ ᱫᱚ ᱚᱱᱮ ᱠᱤᱱ, ᱚᱠᱚᱭ ᱠᱚ ᱢᱮᱱᱟ ᱡᱮ ᱵᱟᱝᱟ, ᱚᱠᱚᱭ ᱢᱮᱱ ᱞᱮᱫᱟ ᱡᱮ ᱵᱟᱝᱟ, ᱵᱟᱠᱚ ᱪᱟᱞᱟᱜ ᱠᱟᱱᱟ, ᱟᱵᱚ ᱦᱚᱲ ᱵᱟᱠᱚ ᱪᱟᱞᱟᱜ ᱠᱟᱱᱟ ᱵᱟᱦᱨᱮ ᱫᱤᱥᱚᱢ, ᱵᱟᱝ ᱫᱚ ᱩᱱᱠᱤᱱ ᱨᱚᱢᱮᱥ ᱵᱟᱹᱵᱩ ᱛᱟᱹᱠᱤᱱ ᱢᱮᱱ ᱞᱮᱫᱟ ᱠᱤᱱ, ᱜᱤᱫᱽᱨᱟᱹ ᱵᱟᱠᱚ ᱪᱟᱞᱟᱜ ᱠᱟᱱᱟ᱾ ᱡᱩᱫᱤ ᱪᱟᱹᱠᱨᱤ ᱵᱟᱭ ᱧᱟᱢᱮ, ᱵᱟᱦᱨᱮ ᱵᱟᱠᱚ ᱪᱟᱞᱟᱜ ᱠᱟᱱᱟ᱾ ᱤᱧ ᱫᱩᱧ ᱢᱮᱱᱟ, ᱱᱤᱛᱚᱜ ᱫᱚ ᱵᱟᱦᱨᱮ ᱫᱚ ᱪᱟᱞᱟᱜ ᱠᱟᱱᱟ, ᱩᱫᱽᱫᱮᱥ ᱛᱮ ᱪᱟᱞᱟᱜ ᱠᱟᱱᱟ, ᱩᱫᱽᱫᱮᱥ ᱛᱮ᱾ ᱢᱩᱨᱩᱠ ᱜᱤᱫᱽᱨᱟᱹ, ᱢᱩᱨᱩᱠ ᱢᱟᱱᱮ ᱠᱷᱟᱹᱞᱤ ᱞᱮᱵᱟᱨ ᱠᱷᱟᱴᱟᱜ ᱠᱷᱟᱹᱛᱤᱨ᱾ ᱥᱮᱫᱟᱭ ᱫᱚ ᱟᱞᱮ ᱡᱚᱦᱚᱜ ᱫᱚ ᱡᱚᱠᱷᱚᱱ ᱦᱮᱡ ᱮᱱᱟ ᱵᱷᱩᱵᱽᱱᱮᱥᱚᱨ, ᱟᱫᱚ ᱟᱹᱰᱤ ᱢᱟᱨᱟᱝ ᱵᱟᱡᱟᱨ ᱧᱮᱞ ᱠᱮᱜᱼᱟ᱾ ᱢᱮᱱᱫᱟ, "ᱟᱞᱮ ᱵᱟᱹᱵᱩ ᱫᱚ ᱱᱚᱣᱟ ᱠᱚ ᱡᱮᱛᱮ ᱯᱟᱲᱦᱟᱣ ᱪᱟᱵᱟ ᱟᱠᱟᱫ, ᱟᱨ ᱩᱱᱠᱩ ᱫᱚ ᱤᱭᱟᱹ ᱠᱚᱨᱮ ᱪᱮᱫ ᱵᱟᱹᱱᱩᱜᱼᱟ, ᱱᱤᱭᱟᱹ ᱞᱟᱹᱜᱤᱫ ᱫᱚ ᱯᱟᱲᱦᱟᱣ ᱵᱟᱹᱱᱩᱜᱼᱟ", ᱥᱮᱱ ᱮᱱᱟ ᱵᱷᱩᱵᱽᱱᱮᱥᱚᱨ᱾ ᱚᱱᱟ ᱜᱮ ᱟᱹᱰᱤ ᱢᱟᱨᱟᱝ ᱡᱤᱱᱤᱥ᱾ ᱦᱮᱸ ᱪᱮ? ᱱᱤᱛᱚᱜ ᱫᱚ ᱜᱤᱫᱽᱨᱟᱹ ᱡᱟᱦᱟᱸᱭ ᱵᱟᱠᱚ ᱯᱟᱲᱦᱟᱣ ᱠᱟᱱᱟ, ᱵᱟᱠᱚ ᱪᱤᱠᱟᱹ ᱠᱟᱱᱟ, ᱦᱮᱸ, ᱜᱚᱴᱟ ᱴᱟᱴᱟ ᱤᱭᱩᱱᱤᱵᱷᱟᱨᱥᱤᱴᱤ ᱥᱮᱱ, ᱴᱟᱴᱟᱧ ᱥᱮᱱ ᱞᱮᱱᱟ, ᱦᱚᱨ ᱚᱱᱟ ᱧᱟᱢ ᱠᱮᱫ ᱠᱚᱣᱟ ᱚᱱᱟ ᱤᱭᱟᱹᱨᱮ, ᱡᱮᱱᱟᱨᱮᱞ ᱠᱚᱢᱯᱟᱨᱴᱢᱮᱱᱴ ᱨᱮᱱᱟᱜ ᱜᱤᱫᱽᱨᱟᱹ, ᱱᱚᱛᱮ ᱚᱱᱟ ᱜᱷᱟᱴᱥᱤᱞᱟᱹ ᱥᱮᱫ ᱨᱮᱱ᱾ ᱚᱠᱟ ᱪᱟᱞᱟᱜ ᱠᱟᱱᱟ? ᱪᱟᱞᱟᱜ ᱠᱟᱱᱟᱞᱮ ᱢᱮᱱᱟ ᱦᱟᱱᱮ ᱦᱟᱭᱫᱨᱟᱵᱟᱫᱽ, ᱪᱮᱫ ᱚᱸᱰᱮ ᱠᱟᱹᱢᱤ᱾ ᱱᱤᱛᱚᱜ ᱪᱮᱱᱱᱟᱭᱮᱢ ᱧᱟᱢ ᱠᱚᱣᱟ, ᱤᱭᱟᱹᱢ ᱧᱟᱢ ᱠᱚᱣᱟ, ᱪᱮᱫ ᱛᱮ? ᱮᱱᱠᱷᱟᱱ ᱱᱚᱸᱰᱮ ᱠᱷᱚᱱ ᱜᱮ ᱟᱵᱚᱣᱟᱜ ᱫᱚ, ᱢᱟᱱᱮ, ᱡᱟᱦᱟᱸ ᱞᱟᱠᱪᱟᱨ ᱵᱟᱠᱚ ᱢᱮᱱᱟ, ᱚᱸᱰᱮ ᱠᱷᱚᱱ ᱟᱵᱚᱣᱟᱜ ᱫᱚ ᱞᱟᱠᱪᱟᱨ ᱫᱚ ᱛᱟᱵᱚᱱ ᱵᱟᱹᱭ ᱵᱟᱹᱭ, ᱢᱟᱱᱮ, ᱨᱟᱹᱯᱩᱫᱚᱜ ᱠᱟᱱᱟ᱾ ᱠᱚᱲᱟ ᱠᱚ ᱵᱟᱹᱱᱩᱜ ᱠᱚ, ᱠᱚᱲᱟ ᱠᱚ ᱢᱟ ᱩᱱᱤ ᱥᱮ ᱛᱟᱦᱮᱱᱟ, ᱩᱱᱤ ᱪᱮᱫᱟ ᱡᱟᱦᱟᱸ ᱜᱮ ᱞᱟᱠᱪᱟᱨ ᱪᱮ ᱠᱟᱞᱪᱟᱨ ᱪᱮ ᱡᱟᱦᱟᱸ ᱜᱮ ᱟᱵᱚᱣᱟᱜ ᱠᱚ ᱢᱮᱱᱟᱜᱼᱟ, ᱨᱟᱭ ᱨᱤᱛ ᱡᱟᱦᱟᱸ ᱜᱮ ᱢᱮᱱᱟᱜᱼᱟ, ᱩᱱᱤ ᱢᱟ ᱚᱱᱟ ᱩᱴᱷᱟᱹᱣ ᱮᱱᱟ ᱠᱚ᱾ ᱚᱸᱰᱮ ᱠᱷᱚᱱ ᱜᱮ ᱦᱩᱭᱩᱜ ᱠᱟᱱᱟ᱾ ᱮᱱᱠᱷᱟᱱ ᱩᱱᱤ ᱪᱮᱫ ᱪᱟᱞᱟᱜᱼᱟ? ᱩᱱᱤ ᱥᱮᱱ ᱮᱱᱟ, ᱢᱤᱫ ᱦᱚᱲ ᱥᱮᱱ ᱮᱱᱟ ᱪᱮᱱᱱᱟᱭ, ᱩᱱᱤ ᱦᱮᱡ ᱮᱱᱟ ᱵᱟᱨ ᱯᱮ ᱥᱮᱨᱢᱟ ᱯᱚᱨᱮ, ᱦᱮᱡ ᱠᱟᱛᱮ ᱮᱠᱫᱚᱢ ᱢᱟᱱᱮ ᱠᱤᱨᱤᱧ ᱠᱮᱜᱼᱟ, ᱚᱱᱟ ᱯᱷᱚᱴᱯᱷᱚᱴᱤ ᱠᱤᱨᱤᱧ ᱠᱮᱜᱼᱟᱭ᱾ ᱚᱠᱟᱭ ᱥᱮᱱ ᱮᱱᱟ ᱩᱱᱤ ᱯᱷᱟᱞᱱᱟ ᱫᱚ? ᱚᱱᱟ ᱥᱮᱱ ᱮᱱᱟ ᱪᱮᱱᱱᱟᱭ, ᱵᱟᱵᱟᱨᱮ, ᱱᱚᱣᱟ ᱜᱮ ᱮᱠᱫᱚᱢ ᱠᱤᱨᱤᱧ ᱟᱠᱟᱫ ᱠᱚ᱾ ᱢᱟ ᱮᱠᱫᱚᱢ ᱯᱟᱸᱡᱟᱭ ᱢᱮ, ᱚᱱᱟ ᱥᱟᱶᱛᱮ ᱚᱲᱟᱜ ᱠᱚ ᱩᱴᱷᱟᱹᱣ ᱮᱱᱟ᱾ ᱮᱱᱠᱷᱟᱱ ᱟᱢᱟᱜ ᱪᱟᱥᱵᱟᱥ ᱵᱟᱹᱱᱩᱜ ᱨᱮᱦᱚᱸ ᱮᱴᱟᱜ ᱟᱹᱰᱤᱜᱟᱱ ᱵᱮᱯᱟᱨ ᱢᱮᱱᱟᱜᱼᱟ ᱱᱚᱰᱮ, ᱟᱹᱰᱤᱜᱟᱱ ᱱᱚᱰᱮ ᱢᱮᱱᱟᱜᱼᱟ᱾ ᱱᱚᱰᱮ ᱤᱧ ᱥᱮᱱ ᱟᱠᱟᱱᱟᱹᱧ, ᱨᱟᱭᱨᱚᱝᱯᱩᱨ ᱠᱚᱧ ᱥᱮᱱ ᱵᱟᱲᱟ ᱟᱠᱟᱱᱟ, ᱟᱵᱚ ᱚᱱᱟ ᱱᱚᱛᱮ ᱜᱚᱴᱟ ᱟᱵᱚ ᱵᱷᱚᱸᱡᱽ ᱥᱮᱱ ᱦᱚᱸ ᱟᱹᱰᱤᱜᱟᱱ ᱵᱮᱯᱟᱨ ᱢᱮᱱᱟᱜᱼᱟ᱾ ᱤᱵᱷᱮᱱ ᱱᱚᱣᱟ ᱢᱮᱱ ᱢᱮ, ᱚᱱᱟ ᱰᱟᱭᱵᱚᱨ ᱠᱚᱦᱚᱸ, ᱵᱟᱠᱷᱟᱱ ᱚᱱᱟ ᱠᱤᱪᱷᱩ ᱟᱵᱚ ᱚᱱᱟ ᱵᱚᱱ, ᱰᱟᱭᱵᱚᱨ ᱠᱚᱦᱚᱸ ᱢᱮᱱᱟᱜᱼᱟ, ᱱᱚᱝᱠᱟ ᱢᱟᱱᱮ ᱦᱤᱡᱩᱜ ᱜᱟᱹᱰᱤ ᱫᱚᱦᱚ ᱠᱟᱛᱮ ᱚᱱᱟ ᱪᱟᱞᱟᱣ ᱢᱮ, ᱚᱱᱟ ᱠᱚ ᱟᱹᱰᱤᱜᱟᱱ ᱯᱩᱭᱥᱟᱹ ᱢᱮᱱᱟᱜᱼᱟ᱾ ᱚᱠᱚᱭ ᱵᱟᱹᱱᱩᱜ ᱠᱚᱣᱟ, ᱮᱴᱟᱜ ᱡᱟᱹᱛᱤ ᱜᱮ ᱚᱱᱟ ᱪᱷᱟᱹᱛᱤᱠ ᱜᱮ ᱚᱱᱟ ᱠᱚ ᱪᱟᱞᱟᱜ ᱢᱮ, ᱫᱚᱨᱠᱟᱨ ᱚᱱᱟ ᱜᱟᱹᱰᱤ ᱪᱷᱟᱹᱛᱤᱠ ᱜᱮ, ᱥᱟᱱᱛᱟᱲ ᱵᱟᱹᱱᱩᱜ ᱠᱚᱣᱟ᱾ ᱮᱱᱠᱷᱟᱱ ᱚᱱᱟ ᱠᱚᱨᱮ ᱟᱹᱰᱤ ᱜᱟᱱ ᱡᱤᱱᱤᱥ ᱢᱮᱱᱟᱜᱼᱟ ᱚᱱᱟ ᱠᱚᱨᱮ᱾ ᱟᱨ ᱚᱱᱟ ᱠᱚᱨᱮ ᱡᱟᱦᱟᱸ ᱢᱟᱱᱮ ᱵᱮᱯᱟᱨ ᱟᱹᱰᱤ ᱜᱟᱱ ᱡᱤᱱᱤᱥ ᱢᱮᱱᱟᱜᱼᱟ, ᱚᱱᱟ ᱚᱱᱠᱟ ᱫᱚ ᱵᱟᱹᱱᱩᱜᱼᱟ᱾ ᱱᱚᱝᱠᱟ ᱰᱨᱟᱭᱵᱷᱤᱝ ᱦᱚᱸ ᱢᱟᱨᱟᱝ ᱰᱨᱟᱭᱵᱷᱤᱝ ᱪᱮᱫ ᱜᱮᱭᱟ᱾ ᱱᱚᱜᱼᱚᱭ ᱚᱱᱟ ᱴᱟᱴᱟ ᱨᱤᱱᱤᱡ ᱟᱞᱮ ᱢᱟᱱᱮ ᱦᱚᱯᱚᱱ ᱵᱟ ᱦᱚᱲ, ᱩᱱᱤ ᱫᱚ ᱦᱩᱭᱩᱜ ᱠᱟᱱᱟ ᱯᱩᱥᱩᱲᱤ ᱥᱩᱨ ᱦᱚᱞᱫᱤᱢᱚᱱᱤ᱾ ᱩᱱᱤᱭᱟᱜ ᱫᱚ ᱛᱟᱭ ᱢᱟᱱᱮ ᱦᱩᱰᱤᱧ ᱛᱟᱭ ᱤᱭᱟᱹ ᱢᱮᱱᱟᱜᱼᱟ, ᱦᱩᱰᱤᱧᱟᱜ ᱢᱤᱱᱤ ᱵᱚᱥ ᱢᱮᱱᱟᱜᱼᱟ᱾ ᱱᱤᱛᱚᱜ ᱫᱚ ᱴᱨᱟᱠ ᱪᱟᱞᱟᱜ ᱠᱟᱱᱟ, 16 ᱪᱟᱠᱟ᱾ ᱱᱤᱛ ᱫᱚ ᱴᱷᱤᱠ ᱯᱨᱚᱛᱷᱚᱢ ᱫᱚ ᱚᱱᱟ ᱵᱚᱛᱚᱨᱚᱜ ᱠᱟᱱᱟ, ᱢᱮᱱᱮ, "ᱵᱟᱵᱟ ᱨᱮ, ᱩᱱᱟᱹᱜ ᱴᱟᱠᱟ ᱚᱱᱟ ᱢᱩᱥᱠᱤᱞᱚᱜ ᱟᱹᱧ", ᱢᱮᱱᱮ, ᱩᱱ ᱢᱟᱨᱟᱝ᱾ ᱱᱤᱛᱚᱜ ᱫᱚ ᱚᱱᱟ ᱫᱚ 18 ᱢᱟᱹᱦᱱᱟᱹᱭ ᱮᱢ ᱪᱟᱵᱟ ᱠᱮᱜᱼᱟ, 90,000 ᱠᱟᱛᱮ, 90,000 ᱠᱟᱛᱮ ᱮᱢ ᱠᱮᱜᱼᱟ, ᱢᱟᱹᱦᱱᱟᱹ ᱨᱮ ᱵᱟᱝᱠᱷᱟᱱ ᱚᱱᱟ ᱡᱚᱲᱟ ᱨᱮ᱾ ᱱᱤᱛᱚᱜ ᱫᱚ ᱟᱨ ᱢᱤᱫᱴᱤᱡ ᱦᱟᱸᱜ ᱚᱰᱚᱠ ᱠᱮᱜᱼᱟ, ᱢᱟᱱᱮ ᱴᱨᱟᱠ, ᱢᱟᱱᱮ 22 ᱪᱟᱠᱟ ᱫᱚ ᱴᱨᱟᱠ᱾ ᱢᱟᱱᱮ ᱚᱸᱰᱮ ᱢᱮᱱᱟ ᱟᱞᱮ ᱠᱷᱚᱱ ᱱᱩᱠᱩ ᱢᱟᱱᱮ ᱠᱚ ᱠᱟᱢᱟᱣ ᱟᱹᱜᱩ ᱰᱨᱟᱭᱵᱷᱟᱨ, ᱰᱨᱟᱭᱵᱷᱟᱨ ᱫᱚ ᱟᱵᱚ ᱰᱨᱟᱭᱵᱷᱟᱨ ᱫᱚ ᱦᱟᱱᱛᱮ ᱵᱟᱦᱨᱮ ᱨᱮᱱ ᱠᱚ ᱰᱨᱟᱭᱵᱷᱟᱨ, ᱩᱱᱠᱩ ᱫᱚ ᱟᱠᱚ ᱡᱟᱦᱟᱸ ᱛᱤᱱᱟᱹᱜ ᱚᱱᱟ ᱮᱢᱟᱭ ᱠᱟᱱᱟ 20-22 ᱦᱟᱡᱟᱨ ᱴᱟᱠᱟ, ᱡᱟᱦᱟᱸ ᱛᱤᱱᱟᱹᱜ ᱞᱳᱰᱤᱝ ᱚᱱᱟ ᱦᱟᱛᱟᱣᱟ, ᱚᱸᱰᱮ ᱠᱷᱚᱱ ᱠᱚᱢᱤᱥᱚᱱ ᱦᱟᱛᱟᱣᱟ᱾ ᱢᱟᱱᱮ 50-60 ᱦᱟᱡᱟᱨ ᱴᱟᱠᱟ ᱩᱱᱤ ᱧᱟᱢᱮᱫᱼᱟ ᱰᱨᱟᱭᱵᱷᱟᱨ᱾ ᱮᱱᱠᱷᱟᱱ ᱟᱵᱚᱣᱟᱜ ᱡᱟᱭᱜᱟ ᱨᱮ, ᱟᱵᱚᱣᱟᱜ ᱡᱟᱦᱟᱸ ᱢᱮᱱᱟᱜ ᱛᱟᱵᱚᱱᱟ, ᱟᱵᱚᱣᱟᱜ ᱚᱛ ᱨᱮ, ᱟᱵᱚᱣᱟᱜ ᱟᱹᱛᱩ ᱨᱮ, ᱟᱵᱚᱣᱟᱜ ᱡᱟᱭᱜᱟ ᱨᱮ, ᱟᱵᱚᱣᱟᱜ ᱵᱩᱨᱩ ᱨᱮ, ᱟᱵᱚ ᱫᱚ, ᱟᱵᱚ ᱩᱴᱷᱟᱹᱜ ᱠᱟᱱᱟ ᱵᱚᱱ ᱦᱟᱱᱮ ᱪᱮᱱᱱᱟᱭ ᱡᱟᱦᱟᱸ ᱢᱟᱱᱮ ᱟᱹᱰᱤ ᱜᱟᱱ ᱡᱤᱱᱤᱥ ᱢᱮᱱᱟᱜᱼᱟ᱾ ᱟᱪᱪᱷᱟ, ᱟᱨ ᱢᱤᱫᱴᱤᱡ ᱩᱱᱤ ᱢᱮᱱᱮᱫᱼᱟ ᱱᱚᱰᱮ ᱡᱮ ᱚᱱᱟ ᱡᱟᱦᱟᱸᱭ ᱱᱚᱝᱠᱟ ᱢᱮᱱᱟᱜ, ᱱᱟᱥᱮᱱᱟᱜ ᱪᱮᱫ ᱦᱚᱸ ᱵᱟᱹᱱᱩᱜ ᱛᱟᱠᱚᱣᱟ, ᱠᱷᱟᱹᱞᱤ ᱚᱱᱟ ᱟᱹᱞᱩ ᱪᱚᱯ ᱚᱱᱟ ᱠᱚᱫᱚ ᱵᱟᱲᱟᱭ ᱜᱮᱭᱟ, ᱟᱹᱞᱩ ᱪᱚᱯ ᱚᱱᱟ ᱵᱮᱱᱟᱣ ᱵᱮᱱᱟᱣ ᱠᱟᱛᱮ ᱢᱟᱱᱮ 20-30 ᱦᱟᱡᱟᱨ ᱴᱟᱠᱟ ᱠᱟᱢᱟᱣᱮᱫᱼᱟ ᱠᱚ ᱢᱤᱫ ᱫᱤᱱ ᱨᱮ᱾ ᱴᱷᱤᱠ ᱜᱮᱭᱟ, ᱧᱮᱞᱚᱜᱼᱟ ᱢᱟᱱᱮ ᱚᱱᱠᱟ ᱠᱷᱟᱹᱞᱤ ᱜᱮ ᱚᱱᱟ ᱠᱟᱢᱟᱣᱮᱫᱼᱟ, ᱩᱱᱤ ᱢᱟᱱᱮ ᱩᱱᱟᱹᱜ ᱠᱟᱢᱟᱣᱮᱫᱼᱟ᱾ ᱮᱱᱠᱷᱟᱱ ᱡᱩᱫᱤ 20,000 ᱠᱟᱢᱟᱣᱮᱫᱼᱟ ᱢᱤᱫ ᱫᱤᱱ ᱨᱮ, ᱮᱱᱠᱷᱟᱱ ᱫᱚ ᱚᱱᱟ ᱢᱤᱫ ᱤᱭᱟᱨ ᱵᱚᱸᱜᱟ ᱦᱩᱭᱱᱟ 6 ᱞᱟᱠᱷ᱾ ᱚᱸᱰᱮ ᱠᱷᱚᱱ ᱛᱤᱱᱟᱹᱜ ᱫᱚ ᱠᱷᱚᱨᱪᱟ ᱢᱮᱱᱟᱜᱼᱟ? 2 ᱞᱟᱠᱷ ᱜᱟᱱ ᱠᱷᱚᱨᱪᱟ ᱢᱮᱱᱟᱜᱼᱟ᱾ ᱡᱩᱫᱤ ᱡᱟᱦᱟᱱᱟᱜ ᱢᱟᱱᱮ ᱱᱚᱣᱟ ᱥᱩᱱᱩᱢ ᱛᱮ ᱤᱭᱟᱹᱛᱮ ᱢᱟ ᱟᱯᱱᱟᱨ ᱦᱚᱸ ᱵᱟᱢ ᱧᱟᱢᱟ, ᱚᱠᱚᱭ ᱚᱱᱠᱟᱱ ᱚᱯᱷᱤᱥᱟᱨ ᱪᱮᱫ ᱦᱚᱸ ᱵᱟᱠᱚ ᱧᱟᱢᱮᱜᱼᱟ, ᱢᱟ ᱪᱮ ᱚᱱᱟ ᱤᱧᱡᱤᱱᱤᱭᱟᱨ ᱚᱠᱚᱭ ᱧᱟᱢᱮᱜᱼᱟ, ᱚᱠᱚᱭ ᱵᱟᱠᱚ ᱧᱟᱢᱮᱜᱼᱟ᱾ ᱛᱚ ᱚᱱᱟ ᱚᱱᱠᱟ ᱢᱮᱱᱟᱜᱼᱟ᱾ ᱱᱤᱛᱚᱜ ᱱᱚᱰᱮ ᱟᱞᱮ ᱚᱱᱟ ᱵᱷᱩᱵᱽᱱᱮᱥᱚᱨ ᱨᱮ ᱢᱤᱫᱴᱤᱡ ᱱᱚᱰᱮ ᱛᱟᱵᱚᱱ ᱢᱮᱱᱟᱭ ᱥᱟᱹᱜᱩᱣᱟᱹ ᱢᱟᱹᱡᱷᱤ, ᱛᱟᱦᱮᱸ ᱠᱟᱱᱟᱭ ᱤᱭᱟᱹ, MBA ᱫᱚ RTO ᱠᱟᱱᱟ, ᱩᱱᱤ ᱵᱚᱭᱦᱟ ᱱᱚᱰᱮ ᱚᱱᱟ ᱢᱟᱨᱥᱟᱞ ᱤᱭᱟᱹ ᱢᱮᱱᱟᱜᱼᱟ, ᱴᱤᱵᱷᱤ ᱢᱟᱲᱟᱝ ᱫᱚ ᱚᱱᱟᱭ ᱠᱚᱨᱟᱣ ᱞᱟᱜᱼᱟ, ᱱᱚᱣᱟ ᱠᱚᱢᱯᱤᱭᱩᱴᱟᱨ ᱫᱚ ᱵᱟᱭ ᱦᱩᱭ ᱞᱮᱱᱟ᱾ ᱱᱤᱛᱚᱜ ᱫᱚ ᱚᱱᱟ ᱵᱮᱱᱟᱣ ᱠᱟᱜᱼᱟ, ᱚᱱᱟ ᱟᱹᱞᱩ ᱪᱚᱯ ᱤᱭᱟᱹ ᱠᱚ ᱚᱱᱟ ᱟᱹᱜᱩ ᱠᱟᱜ ᱠᱚᱣᱟ, ᱟᱹᱞᱩ ᱪᱚᱯ ᱚᱱᱟ ᱠᱚ ᱛᱮᱭᱟᱨᱮᱜᱼᱟ᱾ ᱢᱟᱲᱟᱝ ᱫᱚ 5000 ᱜᱟᱱ ᱥᱮᱞᱚᱜ ᱠᱟᱱ ᱛᱟᱦᱮᱸᱫ᱾ ᱦᱮᱸ, ᱚᱱᱟ ᱠᱟᱹᱨᱤᱜᱚᱨ ᱟᱹᱜᱩ ᱠᱟᱜ ᱠᱚᱣᱟᱭ, ᱩᱱᱤ ᱡᱟᱦᱟᱸ ᱠᱟᱹᱨᱤᱜᱚᱨ ᱩᱱᱤ ᱤᱫᱤᱭᱟ 25,000᱾ ᱮᱱᱠᱷᱟᱱ ᱫᱚ ᱩᱱᱤ ᱫᱚ ᱵᱮᱥ ᱮ ᱠᱟᱢᱟᱣᱮᱜᱼᱟ, ᱩᱱᱤ ᱚᱱᱟ 10-12 ᱦᱟᱡᱟᱨ ᱴᱟᱠᱟᱭ ᱠᱟᱢᱟᱣᱮᱜᱼᱟ᱾ ᱮᱱᱠᱷᱟᱱ 12,000 ᱠᱟᱢᱟᱣ ᱠᱷᱟᱱ 12 ᱫᱩ 36, 3,60,000, 3,60,000᱾ ᱢᱮᱱᱟ ᱤᱧᱟᱹᱜ ᱛᱤᱱᱟᱹᱜ? ᱢᱮᱱᱟ ᱤᱧᱟᱹᱜ ᱫᱚ ᱤᱱᱟᱹ 1 ᱞᱟᱠᱷ ᱜᱟᱱ ᱪᱟᱵᱟᱜ ᱠᱟᱱᱟ᱾ ᱢᱟ, ᱚᱸᱰᱮ 2 ᱞᱟᱠᱷ 60 ᱴᱟᱠᱟ ᱚᱸᱰᱮ ᱥᱮᱵᱷᱤᱝ ᱮᱜᱼᱟ᱾ ᱟᱫᱚ ᱤᱧᱤᱧ ᱠᱩᱞᱤ ᱠᱚᱣᱟ ᱪᱮ ᱱᱚᱣᱟ ᱱᱟᱥᱮᱱᱟᱜ ᱢᱟᱱᱮ ᱟᱹᱰᱤ ᱱᱚᱝᱠᱟ ᱤᱭᱟᱹ ᱥᱟᱱᱛᱟᱲ ᱠᱟᱱᱟᱭ, ᱪᱮᱫ ᱞᱮᱠᱟ ᱦᱩᱭᱩᱜ ᱢᱟᱥᱮ? ᱢᱮᱱᱟ ᱟᱹᱰᱤ ᱜᱮ ᱢᱮᱱᱟᱜᱼᱟ᱾ ᱩᱱᱤ ᱢᱮᱱᱟ ᱵᱟᱝ, ᱚᱱᱟ ᱤᱭᱟᱹ ᱨᱮ ᱱᱚᱣᱟ ᱢᱟᱱᱮ ᱱᱚᱣᱟ ᱠᱟᱛᱷᱟ ᱜᱮ ᱢᱤᱛᱟᱹᱧ ᱠᱟᱱᱟ ᱱᱚᱰᱮ, ᱟᱵᱚ ᱵᱟᱝ ᱠᱟᱱᱟ ᱠᱚ, ᱚᱱᱟ ᱞᱟᱡᱟᱣ᱾ ᱮᱱᱠᱷᱟᱱ ᱱᱚᱜᱼᱚ ᱱᱟ ᱦᱩᱭᱩᱜ ᱠᱟᱱᱟ ᱟᱵᱚ ᱞᱟᱡᱟᱣ ᱥᱚᱨᱚᱢ ᱠᱟᱱ ᱛᱟᱦᱮᱸᱫ ᱱᱚᱣᱟ ᱛᱮ ᱪᱤᱠᱟᱹᱭᱟ᱾ ᱟᱵᱟᱨ ᱦᱩᱢᱥᱟᱨᱟ ᱚᱴᱳ ᱨᱤᱠᱥᱟ, ᱩᱱᱠᱩ ᱠᱷᱩᱵ ᱠᱚᱢ, ᱟᱵᱚ ᱫᱚ ᱠᱟᱱᱟ ᱠᱷᱟᱹᱞᱤ ᱚᱱᱟ ᱢᱟᱱᱮ ᱠᱷᱟᱴᱟᱜ ᱟᱢ ᱵᱟᱥ, ᱚᱱᱟ ᱜᱮ ᱱᱟᱯᱟᱭ᱾ ᱟᱨ ᱱᱚᱣᱟ ᱠᱚᱫᱚ ᱵᱟᱝ᱾ ᱵᱮᱯᱟᱨ ᱢᱟ ᱚᱱᱟᱢ ᱛᱚᱞᱚᱜᱼᱟ ᱪᱮᱫ? ᱵᱮᱯᱟᱨ ᱢᱟ ᱪᱮᱫ ᱦᱚᱸ ᱵᱟᱢ ᱥᱮᱱ ᱫᱟᱲᱮᱭᱟᱜᱼᱟ᱾ ᱡᱮ ᱦᱟᱱᱛᱮᱱᱟᱜ ᱚᱱᱟ ᱯᱟᱛᱟ, ᱪᱮ ᱦᱟᱱᱛᱮᱱᱟᱜ ᱚᱱᱟ ᱤᱭᱟᱹ, ᱚᱱᱟ ᱰᱨᱟᱢᱟ ᱯᱷᱟᱨᱢᱟ ᱵᱟᱢ ᱥᱮᱱ ᱫᱟᱲᱮᱭᱟᱜᱼᱟ᱾ ᱱᱚᱜᱼᱚ ᱱᱚᱣᱟ ᱦᱩᱭᱩᱜ ᱠᱟᱱ ᱠᱟᱛᱷᱟ᱾ ᱛᱟᱨᱯᱚᱨᱮ ᱟᱨ ᱢᱤᱫᱴᱮᱡ ᱪᱮᱫ ᱪᱤᱠᱟᱹᱭᱮᱱᱟ? ᱟᱵᱚ ᱦᱩᱭᱩᱜ ᱠᱟᱱᱟ ᱪᱮ ᱚᱱᱟ ᱢᱟ ᱪᱟᱵᱟᱭᱮᱱᱟ, ᱦᱮᱸ ᱪᱮ? ᱛᱟᱨᱯᱚᱨᱮ ᱦᱩᱭᱩᱜ ᱠᱟᱱᱟ ᱢᱤᱫᱴᱤᱡ ᱚᱱᱟᱧ ᱡᱩᱴᱤᱡᱟ, ᱱᱩᱠᱤᱱ ᱵᱟᱹᱵᱩ, ᱱᱩᱭ ᱦᱩᱭᱩᱜ ᱠᱟᱱᱟ ᱡᱚᱛᱤᱱ ᱪᱚᱨᱚᱱ ᱵᱮᱥᱨᱟ, ᱡᱚᱛᱤᱱ ᱪᱚᱨᱚᱱ ᱵᱮᱥᱨᱟ, ᱩᱱᱠᱤᱱᱟᱜ ᱤᱧ ᱤᱭᱟᱹ ᱡᱮ, ᱢᱮᱱ ᱞᱟᱹᱜᱤᱫ ᱡᱮ ᱵᱟᱝ, ᱟᱵᱚ ᱫᱚ ᱱᱚᱣᱟ ᱵᱷᱟᱥᱟᱱ ᱠᱚᱨᱮ, ᱱᱚᱣᱟ ᱢᱮᱱ ᱢᱮ, ᱱᱚᱣᱟ ᱵᱚᱸᱜᱟ ᱵᱷᱟᱥᱟᱱ, ᱱᱚᱣᱟ ᱫᱩᱨᱜᱟᱹ ᱯᱩᱡᱟᱹ ᱵᱷᱟᱥᱟᱱ ᱪᱮ ᱥᱚᱨᱚᱥᱚᱛᱤ ᱢᱟᱱᱮ ᱵᱚᱸᱜᱟ ᱵᱷᱟᱥᱟᱱ, ᱚᱱᱟ ᱠᱚᱨᱮ ᱟᱵᱚ ᱫᱚᱵᱚᱱ ᱪᱷᱩᱴᱟᱹᱣ ᱠᱟᱱᱟ, ᱮᱠᱫᱚᱢ ᱴᱩᱠᱩ ᱪᱷᱩᱴᱟᱹᱣ ᱠᱟᱱᱟ᱾ ᱟᱵᱚ ᱢᱟ, ᱟᱵᱚ ᱨᱟᱹᱥᱠᱟᱹ, ᱥᱟᱱᱛᱟᱲ ᱠᱚ ᱨᱟᱹᱥᱠᱟᱹ ᱦᱚᱲ ᱵᱟᱹᱱᱩᱜ ᱠᱚᱣᱟ ᱫᱷᱟᱹᱨᱛᱤ ᱨᱮ᱾ ᱥᱟᱱᱛᱟᱲ ᱠᱷᱚᱱᱟᱜ ᱨᱟᱹᱥᱠᱟᱹ ᱦᱚᱲ ᱫᱚ ᱵᱟᱹᱱᱩᱜ ᱠᱚᱣᱟ᱾ ᱤᱧ ᱚᱱᱟ ᱱᱚᱝᱠᱟ ᱥᱮᱨᱮᱧ ᱠᱷᱟᱱ ᱤᱧ ᱠᱷᱟᱹᱞᱤ ᱢᱟᱱᱮ ᱠᱷᱟᱹᱞᱤ ᱤᱧ ᱵᱩᱡᱷᱟᱹᱣᱮᱫᱼᱟ ᱢᱟᱱᱮ᱾ ᱦᱮᱸ, ᱚᱱᱠᱟ ᱜᱮ ᱥᱟᱱᱛᱟᱲ ᱫᱚ ᱢᱟᱱᱮ ᱨᱟᱹᱥᱠᱟᱹ ᱫᱚ ᱠᱷᱟᱹᱞᱤ ᱢᱟᱱᱮ ᱠᱷᱟᱹᱞᱤ ᱪᱮᱦᱮᱞ ᱪᱮᱯᱮᱞᱚᱜ ᱠᱟᱱᱟ ᱠᱷᱟᱹᱞᱤ᱾ ᱦᱮᱸ, ᱚᱱᱟ ᱪᱮᱫ ᱮᱢ ᱮᱱᱮᱡ ᱠᱟᱱᱟ, ᱪᱮᱫ ᱚᱠᱟᱢ ᱪᱟᱞᱟᱜ ᱠᱟᱱᱟ, ᱚᱱᱟ ᱵᱟᱠᱚ ᱧᱮᱞᱮᱜᱼᱟ᱾ ᱟᱨᱮ ᱧᱮᱞ ᱪᱚᱞᱚ ᱴᱷᱤᱠ ᱜᱮᱭᱟ᱾ ᱟᱨ ᱢᱤᱫᱴᱤᱡ ᱱᱟᱦᱟᱜ ᱚᱱᱟᱧ ᱛᱩᱞᱤᱭᱟ, ᱚᱱᱟ ᱱᱚᱰᱮ ᱡᱟᱹᱛᱤ ᱵᱟᱹᱵᱩ ᱛᱟᱹᱠᱤᱱ ᱱᱟᱦᱟᱜ ᱢᱟᱱᱮ ᱵᱟᱨ ᱥᱮᱴᱮᱨ ᱞᱮᱫᱼᱟ ᱱᱚᱰᱮ ᱱᱟᱦᱟᱜ᱾ ᱟᱫᱚ ᱤᱧ ᱪᱮᱫ ᱤᱧ ᱢᱮᱱᱮᱜᱼᱟ, ᱟᱨᱦᱚᱸ ᱢᱤᱫᱴᱤᱡ ᱢᱮᱱᱟᱜᱼᱟ, ᱢᱤᱫᱴᱤᱡ ᱱᱟᱦᱟᱜ ᱴᱩᱥᱩ ᱵᱷᱟᱥᱟᱱ᱾ ᱴᱩᱥᱩ ᱵᱷᱟᱥᱟᱱ, ᱚᱸᱰᱮ ᱫᱚ ᱯᱩᱨᱟᱹ ᱡᱷᱟᱲᱠᱷᱚᱸᱰ, ᱱᱚᱛᱮ ᱱᱚᱣᱟ ᱵᱮᱝᱜᱚᱞ, ᱚᱱᱟ ᱠᱚᱫᱚ ᱯᱩᱨᱟᱹ ᱠᱚ, ᱚᱱᱟ ᱵᱟᱛᱟᱣ ᱪᱟᱵᱟ ᱠᱟᱱᱟ ᱠᱚ᱾ ᱴᱩᱥᱩ ᱵᱷᱟᱥᱟᱱ ᱱᱤᱛᱚᱜ ᱫᱚ ᱴᱩᱥᱩ ᱚᱱᱟ ᱠᱚ ᱜᱤᱫᱽᱨᱟᱹ ᱠᱟᱛᱮ ᱪᱟᱞᱟᱜ ᱠᱟᱱᱟ ᱠᱚ᱾ ᱦᱮᱸ, ᱚᱸᱰᱮ ᱠᱚ ᱠᱚᱢᱯᱤᱴᱤᱥᱚᱱ, ᱩᱱᱠᱩ ᱢᱟ ᱟᱵᱚ ᱮᱱᱮᱡ ᱥᱮᱨᱮᱧ ᱫᱚ ᱚᱠᱚᱭ ᱫᱟᱲᱮᱭᱟᱜᱼᱟ ᱟᱵᱚ ᱥᱟᱞᱟᱜ ᱫᱚ? ᱵᱟᱥ, ᱮᱠᱫᱚᱢ ᱟᱠᱚ ᱚᱱᱟ ᱟᱹᱜᱩ ᱠᱮᱫᱟ, ᱯᱨᱟᱭᱤᱡᱽ ᱮᱢᱟᱫ ᱛᱮ ᱮᱱᱠᱷᱟᱱ ᱮᱠ ᱨᱟᱹᱥᱠᱟᱹ᱾ ᱟᱫᱚ ᱪᱷᱩᱴᱟᱹᱣ ᱱᱤᱛᱚᱜ ᱫᱤᱱ ᱯᱨᱚᱛᱮᱠ ᱵᱚᱨᱥᱚ ᱪᱟᱞᱟᱜ ᱠᱟᱱᱟ ᱠᱚ, ᱱᱚᱣᱟ ᱦᱚᱸ ᱵᱟᱝ ᱠᱟᱱᱟ᱾ ᱮᱦᱚᱵ ᱠᱮᱫ ᱵᱟᱥ, কে দিল গো লাল শাড়ি, কে দিল গো লাল শাড়ি, বিষ্ণুপুরের মোটা বাঙালি, ওলো মোটা বাঙালি। ᱟᱹᱰᱤ ᱱᱟᱯᱟᱭ᱾ ᱮᱱᱠᱷᱟᱱ ᱥᱟᱱᱛᱟᱲ ᱛᱮ ᱚᱱᱟ ᱠᱚ ᱢᱟᱱᱮ ᱮᱦᱚᱵ ᱠᱮᱜᱼᱟ ᱠᱚ ᱥᱟᱱᱛᱟᱲ ᱛᱮ᱾ ᱠᱚᱲᱟ ᱠᱩᱲᱤ ᱡᱚᱛᱚ ᱜᱮ ᱫᱚᱱᱟ, ᱱᱮᱛᱟᱨ ᱵᱟᱝᱜᱟᱞᱤ ᱥᱟᱡᱟᱣᱮᱱᱟ, ᱵᱟᱝᱜᱟᱞᱤ ᱥᱟᱡᱟᱣᱮᱱᱟ᱾ ᱠᱚᱲᱟ ᱠᱩᱲᱤ ᱡᱚᱛᱚ ᱜᱮ ᱫᱚᱱᱟ, ᱠᱚᱲᱟ ᱠᱚᱢᱟ ᱠᱩᱲᱤ ᱠᱚᱢᱟ ᱠᱷᱟᱞᱟ ᱞᱩᱰᱟᱹᱣ ᱡᱚᱢ ᱛᱮᱠᱚ ᱯᱟᱹᱨᱠᱟᱹᱣᱮᱱᱟ, ᱠᱚᱲᱟ ᱠᱚᱢᱟ ᱦᱳᱴᱮᱞ ᱫᱟᱠᱟ ᱡᱚᱢ ᱛᱮᱠᱚ ᱯᱟᱹᱨᱠᱟᱹᱣᱮᱱᱟ, ᱠᱚᱲᱟ ᱠᱩᱲᱤ ᱡᱚᱛᱚ ᱜᱮ ᱫᱚᱱᱟ᱾ ᱰᱤᱜ ᱫᱟᱰᱤ ᱛᱟᱝ ᱵᱚᱛᱚᱨ ᱯᱚᱨᱚᱵᱮ᱾ ᱟᱹᱰᱤ ᱱᱟᱯᱟᱭ᱾ ᱦᱮᱸ, ᱱᱚᱜᱼᱚ ᱱᱚᱝᱠᱟ ᱦᱩᱭᱩᱜ ᱠᱟᱱᱟ᱾ ᱚᱸᱰᱮ ᱦᱚᱸ, ᱚᱸᱰᱮ ᱦᱟᱸᱜ, ᱚᱱᱮ ᱵᱟᱢ ᱛᱤᱭᱳᱜ ᱫᱟ, ᱚᱸᱰᱮ ᱟᱹᱰᱤ ᱜᱟᱱ ᱵᱟᱛᱟᱣ ᱠᱟᱱᱟ᱾ ᱟᱵᱚᱣᱟᱜ ᱵᱟᱝ ᱠᱟᱱᱟ᱾ ᱦᱮᱸ ᱪᱮ? ᱚᱸᱰᱮ ᱟᱵᱚ ᱪᱟᱵᱟ ᱟᱠᱟᱱᱟ, ᱚᱸᱰᱮ ᱦᱚᱸ ᱚᱱᱟ ᱵᱚ ᱦᱤᱱᱫᱩ ᱪᱟᱵᱟ ᱟᱠᱟᱱᱟ᱾ ᱟᱯᱮ ᱫᱚ ᱚᱠᱟᱨᱮ? ᱟᱯᱮᱭᱟᱜ ᱱᱚᱣᱟ ᱫᱚ ᱚᱠᱟᱨᱮ ᱠᱷᱚᱱ? ᱚᱸᱰᱮ ᱦᱤᱱᱫᱩ ᱟᱠᱟᱱᱟ᱾ ᱚᱱᱟ ᱦᱤᱱᱫᱩᱣᱟᱜ ᱠᱟᱛᱷᱟ ᱯᱮ ᱞᱟᱹᱭ ᱪᱮ, ᱚᱱᱟ ᱚᱸᱰᱮ ᱦᱚᱸ ᱠᱚ ᱪᱟᱞᱟᱣ ᱮᱱᱟ᱾ ᱛᱟᱨᱯᱚᱨᱮ ᱮᱱᱮᱡ ᱥᱮᱨᱮᱧ, ᱡᱟᱦᱟᱸᱧ ᱢᱮᱱᱮᱫ ᱵᱟᱝ ᱮᱱᱮᱡ ᱥᱮᱨᱮᱧ, ᱟᱵᱚ ᱮᱱᱮᱡ ᱥᱮᱨᱮᱧ ᱫᱚ ᱟᱹᱰᱤ ᱨᱟᱹᱥᱠᱟᱹ᱾ ᱡᱟᱦᱟᱸ ᱨᱮᱜᱮ ᱯᱷᱟᱱᱥᱮᱱ ᱦᱩᱭᱩᱜ ᱠᱟᱱ, ᱡᱟᱦᱟᱸ ᱨᱮᱜᱮ ᱦᱩᱭᱩᱜ ᱠᱟᱱ, ᱚᱸᱰᱮᱢ ᱥᱮᱱ ᱮᱱᱟ᱾ ᱱᱚᱣᱟ ᱠᱚᱨᱮ ᱚᱸᱰᱮᱧ ᱥᱮᱱ ᱞᱮᱱᱟ ᱢᱤᱫ ᱫᱤᱱ ᱚᱱᱟ ᱟᱹᱛᱩ ᱥᱮᱫ᱾ ᱟᱫᱚ ᱩᱱᱠᱩ ᱢᱮᱱᱟ, "ᱵᱟᱝᱟ, ᱚᱠᱟᱨᱮ ᱥᱮᱱ?" "ᱵᱟᱝᱟ, ᱟᱞᱮ ᱞᱮ ᱥᱮᱱ ᱞᱮᱱᱟ ᱦᱟᱸᱰᱮ, ᱚᱱᱟ, ᱱᱚᱣᱟ, ᱪᱮᱫ ᱱᱚᱣᱟ, ᱰᱷᱮᱝᱠᱟᱱᱟᱞ᱾ ᱚᱸᱰᱮ ᱛᱟᱦᱮᱸ ᱠᱟᱱᱟ, ᱚᱸᱰᱮ ᱤᱫᱤ ᱞᱮᱫ ᱞᱮᱭᱟ ᱠᱚ ᱴᱤᱢ᱾ ᱟᱫᱚ ᱦᱤᱡᱩᱜ ᱥᱮᱱᱚᱜ ᱫᱚ ᱟᱠᱚᱣᱟᱜ ᱜᱮ, ᱟᱫᱚ 15,000 ᱴᱟᱠᱟ ᱠᱚ ᱚᱱᱟ ᱠᱚ ᱮᱢᱟᱫ ᱞᱮᱭᱟ ᱠᱚ᱾ ᱵᱟᱥ, ᱞᱚᱴᱟᱢ ᱤᱭᱟᱹ ᱠᱮᱫ, ᱵᱟᱥ, ᱵᱟᱥ, ᱪᱷᱩᱴᱟᱹᱣ ᱠᱟᱱᱟ᱾ ᱵᱟᱦ, ᱟᱹᱰᱤ ᱱᱟᱯᱟᱭ ᱧᱟᱢ ᱠᱮᱫᱟ, ᱚᱱᱟ ᱧᱟᱢ ᱠᱮᱫᱟ᱾ ᱦᱮᱸ, ᱚᱱᱠᱟ ᱛᱮ ᱦᱩᱭᱩᱜ ᱠᱟᱱᱟ ᱠᱟᱹᱣᱰᱤ᱾ ᱚᱱᱟ ᱠᱟᱹᱣᱰᱤ ᱪᱮᱫ ᱦᱩᱭᱩᱜᱼᱟ? ᱚᱱᱟ ᱫᱚ ᱟᱵᱚᱣᱟᱜ ᱱᱚᱣᱟ ᱠᱟᱹᱣᱰᱤ ᱟᱨᱡᱟᱣ ᱱᱚᱜᱼᱚ ᱱᱚᱝᱠᱟ ᱦᱩᱭᱩᱜ ᱠᱟᱱᱟ᱾ ᱮᱱᱠᱷᱟᱱ ᱱᱚᱣᱟ ᱛᱮᱫᱚ ᱵᱚᱭᱦᱟ ᱛᱤᱥ ᱦᱚᱸ ᱢᱟᱱᱮ ᱵᱟᱝᱵᱚᱱ ᱫᱟᱲᱮᱭᱟᱜᱼᱟ᱾ ᱤᱧ ᱱᱟᱥᱮᱱᱟᱜ ᱠᱟᱛᱷᱟ, ᱱᱚᱰᱮ ᱠᱷᱚᱱᱟᱜ ᱠᱟᱹᱣᱰᱤ ᱠᱷᱟᱲᱟ ᱱᱟᱥᱮᱱᱟᱜ ᱚᱱᱟ ᱡᱚᱠᱷᱚᱱ ᱦᱩᱭᱱᱟ, ᱢᱟᱱᱮ ᱤᱭᱟᱹ ᱠᱟᱛᱷᱟ, ᱚᱱᱟ ᱵᱩᱞᱩᱜ ᱠᱟᱛᱷᱟ, ᱟᱹᱰᱤ ᱜᱟᱱ ᱤᱧ ᱟᱸᱡᱚᱢ ᱠᱟᱜᱼᱟ, ᱢᱟᱱᱮ ᱵᱩᱞᱩᱜ ᱠᱟᱛᱷᱟ, ᱢᱟᱱᱮ ᱦᱟᱺᱰᱤ ᱯᱟᱹᱣᱨᱟᱹ ᱵᱩᱞᱩᱜ᱾ ᱤᱧ ᱫᱚ ᱱᱟᱥᱮᱱᱟᱜ ᱢᱟᱱᱮ ᱟᱞᱟᱜᱽ ᱤᱧ ᱢᱮᱱᱟ, ᱦᱟᱺᱰᱤ ᱛᱮᱫᱚ ᱵᱟᱵᱚ ᱵᱩᱞᱩᱜ ᱠᱟᱱᱟ ᱟᱵᱚ ᱫᱚ᱾ ᱦᱟᱺᱰᱤ ᱫᱚ ᱵᱟᱵᱚ ᱵᱩᱞᱩᱜ ᱠᱟᱱᱟ᱾ ᱦᱟᱺᱰᱤ ᱫᱚ ᱟᱵᱚᱣᱟᱜ ᱫᱚ ᱦᱩᱭᱩᱜ ᱠᱟᱱᱟ ᱟᱹᱰᱤ ᱢᱟᱨᱟᱝ ᱠᱷᱟᱫᱽᱫᱚ ᱠᱟᱱᱟ᱾ ᱱᱚᱣᱟ ᱫᱚ ᱨᱮᱸᱜᱮᱡ ᱦᱚᱲᱟᱜ ᱤᱭᱟᱹ ᱠᱟᱱᱟ᱾ ᱡᱟᱦᱟᱸ ᱠᱚᱨᱮ ᱚᱱᱟ ᱤᱭᱟᱹ ᱠᱚᱨᱮ, ᱵᱟᱯᱞᱟ ᱠᱚᱨᱮ, ᱵᱷᱟᱸᱰᱟᱱ ᱠᱚᱨᱮ ᱟᱵᱚ ᱫᱚ ᱦᱟᱺᱰᱤ ᱵᱷᱚᱨᱮᱡ ᱛᱮᱜᱮ ᱚᱱᱟ ᱵᱚᱱ ᱤᱭᱟᱹ ᱠᱚᱣᱟ, ᱵᱮᱵᱚᱦᱟᱨ ᱠᱚᱣᱟ ᱵᱚᱱ᱾ ᱟᱹᱰᱤ ᱵᱮᱥ ᱡᱤᱱᱤᱥ ᱠᱟᱱ ᱜᱮᱭᱟ᱾ ᱟᱨ ᱱᱚᱣᱟ ᱫᱚ ᱪᱮᱫ ᱠᱟᱱᱟ? ᱨᱟᱱ ᱢᱩᱨᱜᱟᱹᱱ ᱠᱟᱱᱟ᱾ ᱚᱱᱟ ᱦᱩᱭᱩᱜ ᱠᱟᱱᱟ, ᱵᱟᱠᱚ ᱢᱮᱛᱟᱜᱼᱟ, ᱚᱱᱟ ᱦᱩᱭᱩᱜ ᱠᱟᱱᱟ ᱢᱟᱱᱮ ᱚᱨᱜᱟᱱᱤᱠ ᱤᱭᱟᱹ ᱠᱟᱱᱟ᱾ ᱚᱱᱟ ᱫᱚ ᱪᱮᱫ ᱦᱚᱸ ᱵᱟᱹᱱᱩᱜ ᱠᱮᱢᱤᱠᱮᱞ ᱫᱚ᱾ ᱟᱵᱚ ᱵᱚ ᱤᱭᱟᱹᱜ ᱠᱟᱱᱟ, ᱱᱤᱛᱚᱜ ᱟᱸᱡᱚᱢ ᱛᱟᱵᱚᱱ, ᱱᱤᱛᱚᱜ ᱟᱸᱡᱚᱢ ᱛᱟᱵᱚᱱ, ᱟᱵᱚ ᱵᱚᱱ ᱠᱷᱟᱨᱟᱯᱚᱜ ᱠᱟᱱᱟ ᱟᱨᱟᱜᱟᱜ ᱛᱮ᱾ ᱟᱨᱟᱜᱟᱜ ᱪᱮᱫ ᱠᱟᱱᱟ? ᱚᱱᱟ ᱵᱷᱮᱡᱟᱞ᱾ ᱧᱮᱞ ᱠᱮᱫ ᱟᱨᱟᱜ ᱠᱷᱟᱱ ᱢᱮᱱᱟ, ᱮᱠᱮᱱ ᱵᱷᱮᱡᱟᱞ ᱠᱟᱱᱟ᱾ 200 ᱴᱟᱠᱟ, 300 ᱴᱟᱠᱟ, ᱧᱮᱞ ᱠᱮᱫ ᱟᱹᱰᱤ ᱪᱷᱟᱲ ᱜᱮᱭᱟ ᱵᱟᱝ᱾ ᱱᱤᱛᱚᱜ ᱟᱞᱚ ᱯᱮ ᱠᱤᱨᱤᱧᱟ, ᱱᱚᱣᱟ ᱟᱵᱚᱣᱟᱜ ᱜᱮ ᱚᱱᱟ ᱵᱮᱵᱷᱟᱨ ᱢᱟ ᱪᱮᱫ ᱵᱚᱱ ᱪᱤᱠᱟᱹᱜᱼᱟ? ᱚᱸᱰᱮ ᱩᱱᱤ ᱠᱟᱱᱟ ᱫᱚᱥ᱾ ᱚᱱᱟ ᱛᱮᱜᱮ ᱱᱤᱛᱚᱜ ᱟᱵᱚ ᱫᱚ ᱢᱮᱱᱟ ᱠᱚ, ᱦᱮᱸ, ᱢᱟᱱᱮ ᱦᱟᱺᱰᱤ ᱯᱟᱹᱣᱨᱟᱹ ᱧᱩ ᱦᱚᱲ ᱫᱚ ᱢᱟᱱᱮ ᱛᱤᱥ ᱦᱚᱸ ᱵᱟᱭ ᱦᱟᱲᱟᱢᱚᱜᱼᱟ᱾ ᱟᱫᱚ ᱤᱧ ᱯᱟᱞᱮ ᱦᱟᱲᱟᱢ ᱢᱟᱱᱮ ᱩᱱᱤ ᱫᱚ ᱟᱹᱰᱤ ᱢᱟᱨᱟᱝ ᱢᱮᱱᱟ, ᱵᱟᱝ, ᱦᱟᱺᱰᱤ ᱯᱟᱹᱣᱨᱟᱹ ᱧᱩ ᱦᱚᱲ ᱫᱚ ᱛᱤᱥ ᱦᱚᱸ ᱵᱟᱭ ᱦᱟᱲᱟᱢᱚᱜᱼᱟ, ᱢᱟᱱᱮ ᱩᱱᱤ ᱫᱚ ᱢᱟᱱᱮ ᱟᱹᱰᱤ ᱦᱟᱲᱟᱢᱚᱜ ᱨᱮᱜᱮ ᱩᱱᱤ ᱪᱟᱞᱟᱜᱼᱟᱭ ᱦᱟᱱᱟ ᱯᱩᱨᱤ ᱛᱮ᱾ ᱦᱮᱸ ᱪᱮ? ᱚᱱᱟ ᱫᱚ ᱦᱩᱭᱩᱜ ᱠᱟᱱᱟ ᱵᱷᱟᱺᱰᱤ ᱫᱚ ᱵᱟᱝᱟ, ᱯᱟᱹᱨᱣᱟᱹ ᱛᱮ, ᱦᱟᱱᱟ ᱯᱟᱹᱨᱣᱟᱹ ᱛᱮ᱾ ᱵᱟᱠᱷᱟᱱ ᱜᱚᱴᱟ ᱫᱤᱱᱤᱧ ᱫᱟᱬᱟ ᱟᱠᱟᱫ, ᱟᱵᱚ ᱪᱮᱫ ᱦᱚᱸ ᱵᱟᱵᱚᱱ ᱧᱩᱭᱮᱫᱼᱟ᱾ ᱡᱟᱦᱟᱸ ᱪᱷᱟᱹᱛᱤᱠ ᱧᱩᱭᱮᱫᱼᱟ ᱪᱮ ᱠᱚ, ᱦᱟᱦᱟᱲᱟ ᱜᱚᱫᱚᱜ ᱟᱢ᱾ ᱥᱩᱠᱨᱤ ᱞᱮᱠᱟ ᱧᱩᱭᱟᱠᱚ᱾ ᱩᱱᱠᱩ ᱫᱚ ᱴᱟᱭᱤᱢ ᱨᱮᱠᱚ ᱧᱩᱭᱟ, ᱵᱮᱥᱟᱜ ᱠᱚ ᱧᱩᱭᱟ᱾ ᱢᱤᱫᱴᱟᱝ ᱵᱳᱛᱚᱞ ᱜᱮ 10,000, 12,000 ᱴᱟᱠᱟ᱾ ᱢᱟᱱᱮ ᱪᱷᱟᱹᱛᱤᱠ ᱥᱟᱞᱟᱜ ᱫᱩᱲᱩᱵᱼᱟ ᱛᱚ, ᱧᱩ ᱚᱱᱠᱟᱱᱟᱜ ᱧᱩ, ᱢᱟᱱᱮ ᱢᱤᱱᱤᱢᱟᱢ ᱦᱩᱭᱩᱜ ᱠᱟᱱᱟ, ᱢᱟᱱᱮ 4,000 ᱠᱷᱚᱱᱟᱜ ᱪᱮᱛᱟᱱ᱾ ᱱᱚᱰᱮ ᱧᱩᱭᱟ ᱪᱮᱫ 200 ᱴᱟᱠᱟ, ᱚᱱᱟ ᱫᱚ ᱠᱟᱛᱮ ᱵᱷᱮᱡᱟᱞ᱾ ᱛᱟᱨᱯᱚᱨᱮ ᱦᱩᱭᱩᱜ ᱠᱟᱱᱟ ᱵᱟᱵᱚ ᱵᱟᱲᱟᱭᱟ, ᱧᱩ ᱵᱟᱵᱚ ᱵᱟᱲᱟᱭᱟ᱾ ᱟᱢ ᱫᱚᱢ ᱪᱷᱩᱴᱟᱹᱣ ᱠᱟᱱᱟ ᱥᱮᱛᱟᱜ ᱟᱹᱭᱩᱵ ᱮᱠᱫᱚᱢ, ᱵᱟᱥ ᱪᱷᱩᱴᱟᱹᱣ ᱠᱟᱱᱟ ᱛᱟᱝ ᱦᱟᱺᱰᱤ, ᱦᱮᱸ, ᱪᱮᱞᱮ, ᱪᱮᱞᱮ ᱜᱚᱲᱚᱢ, ᱵᱟᱝ, ᱦᱮᱸ, ᱫᱮᱞᱟ ᱦᱤᱡᱩᱜ ᱠᱟᱱᱟ᱾ ᱩᱱᱤ ᱵᱟᱝ ᱡᱟᱦᱟᱱᱟᱜ ᱜᱮ ᱢᱟᱛᱠᱚᱢ, ᱡᱟᱦᱟᱸᱭ, ᱟᱢ ᱪᱷᱩᱴᱟᱹᱣ ᱠᱟᱱ ᱜᱮᱭᱟ ᱟᱫᱚ᱾ ᱜᱚᱴᱟ ᱥᱤᱧ ᱜᱚᱴᱟ ᱧᱤᱫᱟᱹ᱾ ᱚᱱᱟ ᱦᱩᱭᱩᱜ ᱠᱟᱱᱟ ᱟᱵᱚᱣᱟᱜ ᱫᱚ ᱯᱨᱚᱵᱞᱮᱢ, ᱵᱟᱝᱠᱷᱟᱱ ᱫᱚ ᱦᱟᱺᱰᱤ ᱫᱚ ᱵᱟᱝᱟ᱾ ᱱᱤᱛᱚᱜ ᱛᱤᱱᱟᱹᱜ ᱜᱮ ᱚᱱᱟ ᱦᱮᱡ ᱟᱠᱟᱱ ᱢᱟᱨᱟᱝ ᱢᱟᱨᱟᱝ ᱱᱮᱛᱟ ᱛᱟᱵᱚᱱ, ᱥᱟᱞᱠᱷᱟᱱ ᱢᱩᱨᱢᱩ ᱞᱮᱠᱟᱱ, ᱩᱱᱠᱩ ᱚᱱᱟ ᱜᱮ ᱵᱟᱝᱟ, ᱟᱵᱚ ᱫᱚ ᱦᱟᱺᱰᱤ ᱯᱟᱹᱣᱨᱟᱹ ᱫᱚ, ᱦᱟᱺᱰᱤ ᱫᱚ ᱵᱟᱵᱚ, ᱟᱵᱚ ᱫᱚ ᱢᱟᱱᱮ ᱚᱱᱟ ᱵᱚᱸᱜᱟ ᱵᱚᱱ ᱤᱭᱟᱹ ᱢᱮᱱᱟ, ᱱᱚᱣᱟ ᱪᱮᱫ ᱫᱟᱜ᱾ ᱮᱱᱠᱷᱟᱱ ᱱᱩᱭ ᱫᱚ ᱢᱟᱱᱮ ᱪᱮᱫ ᱱᱚᱜᱼᱚ ᱱᱚᱝᱠᱟ᱾ ᱱᱚᱣᱟ ᱫᱚ ᱟᱹᱰᱤ ᱟᱹᱰᱤ ᱢᱟᱫᱮ ᱡᱤᱱᱤᱥ ᱠᱟᱱᱟ᱾ ᱥᱮᱫᱟᱭ ᱟᱢ ᱫᱚ ᱚᱱᱟ, ᱟᱢ ᱢᱟᱨᱟᱝᱚᱜ ᱢᱮ, ᱟᱢ ᱫᱚ ᱦᱩᱭᱩᱜ ᱠᱟᱱᱟ ᱟᱢᱟᱜ ᱵᱟᱧᱪᱟᱣ ᱢᱮ, ᱤᱧᱟᱹᱜ ᱵᱟᱧᱪᱟᱣ ᱢᱮ᱾ ᱦᱮᱸ, ᱵᱟᱧᱪᱟᱣ ᱵᱟᱝᱠᱷᱟᱱ ᱫᱚ ᱪᱮᱫ, ᱟᱢ ᱪᱟᱵᱟᱭᱮᱱᱟᱢ, ᱮᱱᱠᱷᱟᱱ ᱢᱟ ᱟᱢᱟᱜ ᱫᱚ ᱪᱟᱵᱟᱭᱮᱱᱟ᱾ ᱡᱟᱦᱟᱸ ᱢᱮᱱᱟ ᱪᱮᱫ, ᱞᱮᱝᱜᱩᱭᱮᱡᱽ, ᱞᱤᱴᱟᱨᱮᱪᱟᱨ ᱪᱟᱵᱟᱭᱮᱱ ᱛᱟᱢᱟ᱾ ᱟᱢ ᱯᱟᱲᱦᱟᱣᱮᱱᱟ, ᱯᱟᱲᱦᱟᱣ ᱪᱮᱫ ᱪᱤᱠᱟᱹᱱᱟ? ᱪᱮᱫ ᱞᱟᱵᱷ ᱦᱩᱭᱱᱟ? ᱟᱵᱚ ᱯᱟᱲᱦᱟᱜ ᱠᱟᱱᱟ ᱵᱚᱱ ᱦᱩᱭᱩᱜ ᱠᱟᱱᱟ ᱢᱤᱫᱴᱟᱝ, ᱡᱩᱫᱤ ᱚᱱᱟ ᱤᱧ ᱢᱤᱛᱟᱹᱧ ᱠᱟᱱᱟ, ᱟᱢ ᱫᱚ ᱚᱞ ᱠᱚ ᱵᱟ ᱪᱮᱫ ᱮᱢ ᱵᱟᱲᱟᱭᱟ? ᱥᱟᱹᱨᱤ ᱵᱟᱹᱧ ᱵᱟᱲᱟᱭᱟ᱾ ᱥᱟᱶᱛᱟ ᱪᱮᱛᱟᱱ ᱨᱮ ᱟᱫᱚ ᱱᱤᱛᱚᱜ ᱤᱧ ᱵᱷᱟᱹᱵᱤ ᱞᱤᱧ, ᱚᱱᱟ ᱪᱮᱫᱚᱜ ᱠᱟᱹᱱᱟᱹᱧ, ᱤᱧ ᱯᱟᱲᱦᱟᱣ ᱯᱟᱲᱦᱟᱣ ᱟᱠᱟᱱ᱾ ᱠᱟᱛᱷᱟ ᱦᱩᱭᱩᱜ ᱠᱟᱱᱟ ᱢᱤᱫᱴᱟᱝ ᱥᱟᱭᱤᱰ ᱜᱮ, ᱢᱤᱫᱴᱟᱝ ᱯᱟᱲᱦᱟᱣ ᱠᱟᱱᱟᱢ, ᱦᱮᱸ, ᱚᱱᱟ ᱢᱚᱪᱟ ᱛᱟᱢ ᱩᱱᱟᱹᱜ ᱯᱷᱩᱞᱟᱹᱣ ᱠᱟᱱᱟ, ᱢᱟᱱᱮ ᱯᱟᱲᱦᱟᱣ ᱠᱟᱱᱟᱢ, ᱱᱚᱛᱮ ᱛᱟᱢ ᱱᱤᱱ ᱢᱟᱨᱟᱝ᱾ ᱚᱱᱟ ᱫᱚ ᱵᱟᱝᱟ, ᱢᱟᱱᱮ ᱰᱮᱵᱷᱞᱚᱯᱢᱮᱱᱴ, ᱜᱚᱴᱟ ᱯᱟᱲᱟ, ᱜᱚᱴᱟ ᱢᱟᱜ ᱛᱟᱢ, ᱦᱚᱲᱢᱚ ᱛᱟᱢ ᱵᱮᱥ ᱛᱮᱜᱮ, ᱵᱮᱥ ᱛᱮᱜᱮ ᱛᱟᱦᱮᱱ ᱢᱟ, ᱜᱚᱴᱟ ᱧᱮᱞᱚᱜ ᱵᱮᱥ ᱜᱮ᱾ ᱚᱱᱟ ᱦᱩᱭᱩᱜ ᱠᱟᱱᱟ ᱰᱮᱵᱷᱞᱚᱯᱢᱮᱱᱴ᱾ ᱯᱟᱲᱦᱟᱣ ᱯᱟᱲᱦᱟᱣ ᱢᱮ, ᱟᱢᱟᱜ ᱡᱟᱹᱛᱤ ᱥᱟᱶᱛᱟ ᱦᱚᱸ ᱢᱟᱱᱮ ᱨᱚᱯᱷᱟ ᱫᱚᱦᱚᱭ ᱢᱮ᱾ ᱟᱨ ᱦᱩᱭᱩᱜ ᱠᱟᱱᱟ ᱟᱢᱟᱜ ᱟᱭᱰᱮᱱᱴᱤᱴᱤ, ᱡᱮ ᱤᱧ ᱥᱟᱱᱛᱟᱲ ᱠᱟᱱᱟ, ᱚᱱᱟ ᱦᱚᱸ ᱫᱚᱦᱚᱭ ᱢᱮ, ᱡᱮ ᱚᱱᱟ ᱰᱮᱵᱷᱞᱚᱯᱢᱮᱱᱴ ᱚᱱᱟ ᱠᱚ ᱢᱮᱛᱟᱜᱼᱟ᱾ ᱥᱮᱵᱷᱤᱝ, ᱥᱮᱵᱷᱤᱝ ᱫᱚ ᱢᱤᱫᱴᱤᱡ ᱟᱵᱚᱣᱟᱜ ᱫᱚ ᱢᱟᱱᱮ ᱚᱱᱟ ᱟᱹᱰᱤ ᱢᱟᱨᱟᱝ ᱤᱭᱟᱹ ᱠᱟᱱᱟ, ᱦᱮᱸ, ᱢᱟᱱᱮ ᱡᱤᱱᱤᱥ ᱠᱟᱱᱟ᱾ ᱥᱮᱵᱷᱤᱝ ᱡᱩᱫᱤ ᱵᱟᱵᱚ ᱤᱭᱟᱹ ᱠᱟᱜᱼᱟ, ᱮᱱᱠᱷᱟᱱ ᱫᱚ ᱟᱵᱚ ᱫᱚ ᱟᱹᱰᱤ, ᱢᱟᱱᱮ, ᱟᱹᱰᱤ ᱢᱩᱥᱠᱤᱞ ᱜᱮᱭᱟ᱾ ᱚᱱᱮ ᱚᱱᱠᱟ ᱟᱵᱚ ᱫᱚ ᱦᱩᱭᱩᱜ ᱠᱟᱱᱟ, ᱱᱤᱛᱚᱜ ᱫᱚ ᱵᱮᱯᱟᱨ, ᱱᱚᱜᱼᱚᱭ ᱤᱧᱟᱹᱜ ᱠᱟᱛᱷᱟᱧ ᱢᱮᱱᱟ, ᱤᱧᱟᱹᱜ ᱠᱷᱟᱹᱞᱤ ᱥᱤᱢᱯᱤᱞ ᱚᱲᱟᱜ ᱠᱟᱛᱷᱟᱧ ᱢᱮᱱᱟ, ᱚᱲᱟᱜ ᱨᱮᱱᱟᱜ ᱠᱟᱛᱷᱟ᱾ ᱤᱧ ᱠᱷᱚᱱ ᱦᱩᱰᱤᱧ ᱢᱮᱱᱟᱭᱟ, ᱱᱚᱣᱟ ᱟᱞᱮ ᱫᱚ ᱦᱩᱭᱩᱜ ᱠᱟᱱᱟ ᱵᱷᱚᱸᱡᱽ ᱦᱚᱲ ᱠᱟᱱᱟᱞᱮ, ᱢᱮᱱᱠᱷᱟᱱ ᱫᱚ ᱱᱚᱰᱮ ᱨᱮᱸᱜᱮᱡ ᱡᱟᱞᱟ ᱛᱮ ᱚᱠᱚᱭ ᱱᱟ ᱞᱮᱵᱟᱨ ᱪᱮᱫ ᱠᱚᱪᱚ, ᱟᱞᱮ ᱫᱚ ᱡᱮᱛᱮ ᱠᱚ ᱪᱟᱹᱠᱨᱤ ᱞᱟᱜᱼᱟ ᱠᱚ, ᱤᱧ ᱵᱟᱵᱟ ᱟᱠᱚ ᱵᱚᱭᱦᱟ ᱫᱚ, ᱤᱧ ᱵᱟᱵᱟ ᱜᱮ ᱚᱱᱟ ᱵᱟᱭ ᱪᱟᱹᱠᱨᱤ ᱞᱟᱜᱼᱟ᱾ ᱮᱱᱠᱷᱟᱱ ᱫᱚ ᱪᱟᱹᱠᱨᱤ ᱞᱮᱠᱷᱟᱱ ᱢᱟ ᱡᱚᱠᱷᱚᱱ ᱢᱟᱱᱮ ᱵᱚᱭᱦᱟ ᱠᱟᱱ ᱴᱷᱤᱠ ᱜᱮᱭᱟ, ᱡᱚᱠᱷᱚᱱ ᱠᱚ ᱦᱤᱡᱩᱜ ᱠᱟᱱᱟ ᱥᱤᱢᱟᱹ ᱵᱚᱸᱜᱟ ᱠᱚ, ᱮᱱᱠᱷᱟᱱ ᱱᱟᱥᱮᱱᱟᱜ ᱚᱸᱰᱮ ᱜᱮ ᱦᱩᱭᱩᱜ ᱠᱟᱱᱟ ᱯᱨᱚᱵᱞᱮᱢ ᱫᱚ᱾ ᱮᱱᱠᱷᱟᱱ ᱪᱮᱫ ᱠᱚᱪᱚ ᱚᱱᱠᱟ ᱤᱭᱟᱹ ᱞᱮᱱᱟ, ᱢᱟᱱᱮ ᱠᱚ ᱢᱮᱛᱟᱜ ᱫᱮᱭᱟ ᱠᱚ, ᱮᱱᱠᱷᱟᱱ ᱫᱚ ᱠᱟᱹᱦᱤᱥ ᱛᱮᱜᱮ ᱦᱮᱡ ᱮᱱᱟ ᱱᱚᱛᱮ᱾ ᱱᱚᱣᱟ ᱰᱩᱵᱨᱤ, ᱱᱚᱣᱟ ᱥᱩᱠᱤᱱᱫᱟ, ᱱᱤᱛᱚᱜ ᱥᱩᱠᱤᱱᱫᱟ ᱨᱮ ᱢᱮᱱᱟᱜ ᱞᱮᱭᱟ, ᱥᱩᱠᱤᱱᱫᱟ ᱨᱮᱜᱮ ᱚᱱᱛᱮ ᱨᱮ ᱢᱮᱱᱟᱜ ᱞᱮᱭᱟ᱾ ᱟᱨ ᱚᱸᱰᱮ ᱛᱟᱞᱮ ᱩᱱᱤ ᱠᱚᱲᱟ ᱢᱮᱱᱟᱭᱟ, ᱩᱱᱤ ᱦᱚᱸ ᱟᱹᱰᱤ ᱢᱟᱨᱟᱝ ᱤᱭᱟᱹ ᱠᱟᱱᱟᱭ, ᱱᱤᱛᱚᱜ ᱫᱚ ᱴᱷᱤᱠ ᱠᱟᱱᱟ ᱩᱱᱤ ᱦᱚᱸ᱾ ᱟᱫᱚ ᱩᱱᱤ ᱢᱤᱫᱴᱤᱡ ᱚᱱᱟ ᱢᱟᱨᱮ ᱚᱱᱟ ᱴᱨᱚᱠ ᱤᱧ ᱮᱢᱟᱭ ᱛᱟᱦᱮᱸᱫ, ᱴᱨᱚᱠ ᱩᱱᱤᱧ ᱠᱤᱨᱤᱧ ᱛᱟᱦᱮᱸᱫ, ᱚᱱᱟ ᱴᱨᱚᱠ ᱵᱮᱥ ᱪᱟᱹᱞᱩ ᱞᱮᱱᱟ᱾ 2 ᱞᱟᱠᱷ ᱴᱟᱠᱟ ᱚᱱᱟᱭ ᱠᱟᱢᱟᱣ ᱞᱟᱜᱼᱟ, 2 ᱞᱟᱠᱷ ᱴᱟᱠᱟ᱾ ᱟᱫᱚ ᱴᱟᱠᱟ ᱵᱟᱢ ᱧᱮᱞᱟ ᱛᱤᱥ ᱦᱚᱸ, 2 ᱞᱟᱠᱷ ᱴᱟᱠᱟ, ᱵᱟᱵᱟᱨᱮ, ᱵᱟᱝ, ᱚᱱᱟᱧ ᱠᱤᱨᱤᱧᱟ, ᱵᱚᱞᱮᱨᱳᱧ ᱠᱤᱨᱤᱧᱟ ᱚᱱᱠᱟᱭᱟ᱾ ᱢᱟ ᱚᱱᱟ ᱫᱚ ᱢᱮᱛᱟᱜ ᱚᱱᱟ ᱟᱞᱚᱢ ᱠᱤᱨᱤᱧᱟ, ᱢᱮᱛᱟᱜ ᱫᱚᱦᱚ ᱠᱟᱜ ᱢᱮ, ᱚᱱᱟ ᱫᱚ ᱟᱞᱚᱢ ᱠᱤᱨᱤᱧᱟ᱾ ᱢᱟ ᱵᱚᱞᱮᱨᱳ ᱧᱮᱞ, ᱵᱟᱝ ᱵᱚᱞᱮᱨᱳ ᱠᱤᱨᱤᱧᱟ, ᱟᱨᱦᱚᱸᱧ ᱯᱷᱟᱴᱟᱣᱟ᱾ ᱟᱢᱟᱜ ᱮᱠᱥᱯᱤᱨᱤᱭᱮᱱᱥ ᱵᱟᱹᱱᱩᱜᱼᱟ, ᱵᱚᱞᱮᱨᱳ ᱠᱤᱨᱤᱧ ᱠᱟᱫᱟ, ᱟᱨᱦᱚᱸ ᱞᱳᱱ ᱠᱮᱜᱼᱟᱭ, ᱪᱟᱵᱟ, ᱰᱩᱵ, ᱡᱮᱛᱮ ᱰᱩᱵ ᱰᱟᱵ᱾ ᱟᱫᱚ ᱚᱱᱟ ᱦᱩᱭᱩᱜ ᱠᱟᱱᱟ ᱯᱮᱥᱮᱱᱥ ᱟᱨ ᱤᱭᱟᱹ, ᱟᱨ ᱦᱩᱭᱩᱜ ᱠᱟᱱᱟ, ᱢᱟᱱᱮ, ᱚᱱᱟ ᱫᱚ ᱢᱚᱴᱮ ᱟᱞᱚᱢ ᱠᱷᱟᱢᱟ᱾ ᱱᱩᱠᱩ ᱢᱟᱨᱣᱟᱲᱤ ᱡᱟᱦᱟᱸ ᱠᱚ, ᱢᱟᱨᱣᱟᱲᱤ ᱠᱟᱛᱷᱟ ᱫᱚ ᱚᱱᱟ ᱢᱮᱞᱟ, ᱢᱟᱨᱣᱟᱲᱤ ᱫᱚ ᱚᱠᱚᱭ ᱦᱚᱸ ᱚᱱᱟ ᱵᱟᱠᱚ ᱤᱭᱟᱹ ᱠᱟᱱᱟ, ᱠᱤᱥᱟᱹᱬ ᱫᱚ ᱮᱠᱮᱱ ᱞᱚᱴᱟ ᱠᱟᱛᱮ ᱦᱮᱡ ᱞᱮᱱᱟ, ᱞᱚᱴᱟ ᱠᱟᱛᱮ ᱪᱮᱫ ᱦᱚᱸ ᱵᱟᱭ ᱛᱟᱦᱮᱸ ᱠᱟᱱ ᱛᱟᱠᱚᱣᱟ᱾ ᱩᱱᱠᱩ ᱵᱮᱯᱟᱨ ᱠᱟᱛᱮ ᱜᱮ, ᱮᱲᱮ ᱠᱟᱛᱮ ᱮᱢᱚᱱ ᱵᱟᱲᱟ ᱡᱮᱛᱮ ᱛᱟᱦᱮᱸ ᱠᱟᱱᱟ ᱠᱚ᱾ ᱮᱠᱮᱱ ᱢᱟᱱᱮ ᱮᱢᱚᱱ ᱢᱟᱱᱮ ᱡᱟᱦᱟᱸ ᱦᱤᱡᱩᱜᱼᱟ ᱠᱚ ᱩᱱᱠᱩ ᱡᱟᱦᱟᱸ ᱨᱮ ᱪᱤᱞ ᱵᱟᱠᱚ ᱛᱟᱦᱮᱱᱟ, ᱡᱟᱦᱟᱸ ᱟᱵᱚ ᱛᱟᱦᱮᱱᱟ ᱵᱚᱱ, ᱡᱟᱦᱟᱸ ᱢᱩᱨᱩᱠᱷ ᱦᱚᱲ ᱛᱟᱦᱮᱱᱟ ᱠᱚ, ᱤᱱᱟᱹᱛᱮ ᱮᱲᱮ ᱫᱟᱲᱮᱭᱟᱢ ᱵᱮᱥ ᱫᱷᱟᱨᱟ᱾ ᱚᱱᱟ ᱯᱚᱨᱮ ᱟᱵᱚ ᱫᱚ ᱚᱱᱟ ᱠᱚ ᱚᱸᱰᱮ ᱠᱷᱚᱱ ᱠᱚ ᱢᱟᱨᱟᱝ ᱦᱩᱭ ᱫᱚ ᱢᱟᱨᱟᱝ ᱢᱟᱨᱟᱝ ᱮᱱᱟ ᱠᱚ᱾ ᱡᱟᱦᱟᱸ ᱛᱤᱱᱟᱹᱜ ᱜᱮ ᱟᱵᱚ ᱚᱱᱟ ᱱᱚᱛᱮ ᱚᱱᱟ ᱠᱚᱲᱟᱦᱟᱱᱰᱤ ᱨᱮ ᱚᱱᱟ ᱵᱤᱴᱤ ᱛᱟᱦᱮᱸ ᱠᱟᱱᱟ, 6 ᱢᱟᱥ ᱤᱧ ᱛᱟᱦᱮᱸ ᱠᱟᱱᱟ, ᱮᱠᱮᱱ ᱢᱟᱨᱣᱟᱲᱤ ᱦᱟᱱᱮ ᱨᱟᱡᱚᱥᱛᱷᱟᱱ ᱨᱮ ᱵᱟᱵᱟ ᱨᱮᱭᱟᱜ ᱯᱤᱲᱦᱤ ᱱᱚᱰᱮ ᱢᱮᱱᱟᱜ ᱠᱚᱣᱟ, ᱱᱟᱯᱟᱭ ᱢᱮᱱᱟᱜ, ᱱᱚᱛᱮ ᱨᱮ ᱢᱮᱱᱟᱜ ᱠᱚᱣᱟ ᱪᱮᱫ᱾ ᱟᱨ ᱢᱟᱨᱣᱟᱲᱤ ᱠᱚ ᱱᱩᱠᱩ ᱚᱱᱟ ᱤᱭᱟᱹ ᱠᱚᱫᱚ, ᱱᱩᱠᱩ ᱢᱟᱦᱟᱡᱚᱱ ᱠᱚᱫᱚ ᱪᱮᱫ ᱦᱚᱸ ᱵᱟᱝᱟ, ᱵᱟᱥ ᱢᱤᱫᱴᱤᱡ ᱜᱟᱱ ᱡᱚᱢ ᱠᱮᱜᱼᱟ, ᱢᱤᱫᱴᱟᱝ ᱤᱭᱟᱹ, ᱢᱤᱫᱴᱟᱝ ᱰᱷᱮᱞᱟ ᱜᱩᱲ ᱟᱨ ᱫᱟᱜ ᱧᱩ ᱠᱮᱜᱼᱟ, ᱵᱟᱥ ᱪᱟᱵᱟᱭᱮᱱᱟ᱾ ᱡᱩᱫᱤ ᱚᱱᱟ ᱵᱟᱭ ᱠᱟᱢᱟᱣ ᱠᱷᱟᱱ, ᱟᱨ ᱟᱵᱚ ᱟᱢ ᱫᱚ ᱡᱩᱫᱤ ᱚᱱᱟᱢ ᱤᱭᱟᱹ ᱟᱠᱟᱫ, ᱱᱚᱰᱮ ᱦᱟᱴ ᱟᱠᱟᱫ, ᱚᱱᱟ ᱤᱭᱟᱹ ᱠᱚᱨᱮ, ᱟᱹᱛᱩ ᱠᱚᱨᱮ ᱡᱟᱦᱟᱱᱟᱜ ᱜᱮ ᱱᱚᱣᱟ ᱢᱟᱱᱮ ᱜᱨᱚᱥᱟᱨᱤ ᱠᱚ, ᱱᱚᱣᱟ ᱠᱚ, ᱟᱢ ᱫᱚ ᱚᱱᱟ ᱫᱚ ᱠᱚᱭ ᱛᱮᱠᱚ ᱪᱟᱵᱟ ᱢᱮᱭᱟ ᱠᱚ᱾ ᱫᱟᱥᱮᱭᱟ ᱯᱷᱟᱞᱱᱟ, ᱫᱟᱥᱮ ᱫᱟᱥᱮ, ᱢᱟᱱᱮ ᱪᱟᱠᱷᱟᱭ ᱢᱟᱞᱮ ᱤᱭᱟᱹ, ᱱᱚᱣᱟ ᱜᱩᱣᱟᱹ ᱠᱚ᱾ ᱦᱮᱸ, ᱟᱢ ᱫᱚ ᱚᱱᱟ ᱠᱷᱮᱪᱟ ᱠᱷᱮᱪ ᱪᱟᱵᱟᱭ, ᱵᱟᱠᱷᱟᱱ ᱟᱹᱰᱤ ᱢᱟᱨᱟᱝ ᱤᱭᱟᱹ ᱫᱚ ᱠᱷᱟᱹᱞᱤ ᱟᱹᱰᱤ ᱠᱩᱴᱷᱤᱭᱟᱹ ᱡᱮ ᱟᱢᱟᱜ ᱢᱟᱱᱮ ᱱᱚᱣᱟ ᱵᱟᱹᱱᱩᱜᱼᱟ᱾ ᱟᱵᱚ ᱫᱚ ᱟᱹᱰᱤ ᱯᱨᱚᱠᱟᱨ ᱱᱚᱝᱠᱟ ᱢᱟᱱᱮ ᱟᱱᱟᱴ ᱢᱮᱱᱟᱜᱼᱟ᱾ ᱛᱚᱵᱮ ᱚᱱᱮᱧ ᱢᱮᱱ ᱠᱮᱫ ᱞᱮᱠᱟ ᱱᱚᱛᱮ ᱦᱩᱭᱩᱜ ᱠᱟᱱᱟ, ᱟᱵᱚ ᱱᱤᱛᱚᱜ ᱱᱚᱣᱟ ᱵᱟᱝᱠᱷᱟᱱ ᱫᱚ ᱟᱵᱚᱣᱟᱜ ᱠᱟᱹᱣᱰᱤ ᱟᱵᱚ ᱵᱟᱵᱚ ᱦᱚᱲ ᱫᱟᱲᱮᱭᱟᱜᱼᱟ᱾ ᱟᱨ ᱪᱟᱹᱠᱨᱤ ᱫᱚ ᱡᱩᱫᱤᱢ ᱪᱟᱹᱠᱨᱤ ᱜᱮᱭᱟ, ᱪᱮᱫ ᱪᱤᱠᱟᱹᱱᱟ? ᱟᱢ ᱫᱚ ᱢᱟᱱᱮ ᱪᱟᱹᱠᱨᱤ ᱢᱟᱱᱮ ᱪᱮᱫ? ᱟᱢ ᱪᱟᱠᱚᱨ ᱠᱟᱱᱟᱢ, ᱱᱚᱠᱨᱤ ᱜᱮᱭᱟᱹᱧ, ᱡᱟᱦᱟᱸ ᱛᱤᱱᱟᱹᱜ ᱢᱟᱨᱟᱝ ᱚᱯᱷᱤᱥᱟᱨ ᱨᱮᱦᱚᱸ, ᱰᱤᱡᱮᱢ, ᱡᱤᱮᱢ, ᱟᱨᱮ ᱜᱩᱞᱤ ᱢᱟᱨᱚ᱾ ᱟᱢ ᱫᱚ ᱦᱩᱭᱩᱜ ᱠᱟᱱᱟ, ᱟᱢ ᱫᱚ ᱪᱟᱠᱚᱨ ᱠᱟᱱᱟᱢ, ᱪᱟᱹᱠᱨᱤ ᱠᱟᱱᱟᱢ, ᱪᱟᱠᱚᱨ ᱠᱟᱱᱟᱢ᱾ ᱟᱢ ᱫᱚ ᱢᱟᱹᱞᱤᱠᱚᱜ ᱢᱮ, ᱦᱩᱰᱤᱧ ᱢᱟᱹᱞᱤᱠ ᱨᱮᱦᱚᱸ, ᱢᱟᱨᱟᱝ ᱢᱟᱹᱞᱤᱠ ᱨᱮᱦᱚᱸ, ᱮᱴᱞᱤᱥᱴ ᱢᱟᱹᱞᱤᱠ ᱞᱮᱱᱠᱷᱟᱱᱮᱢ, ᱟᱢᱟᱜ ᱟᱱᱰᱟᱨ ᱨᱮ ᱵᱟᱨ ᱦᱚᱲ ᱵᱚᱱ ᱟᱹᱥᱩᱞ ᱠᱮᱫᱟᱢ, ᱯᱮ ᱦᱚᱲᱮᱢ ᱟᱹᱥᱩᱞ ᱠᱚᱣᱟ, ᱚᱱᱠᱟᱱᱟᱜ ᱢᱤᱫᱴᱤᱡ ᱱᱤᱛᱚᱜ ᱛᱟᱵᱚ ᱵᱚᱦᱚᱜ ᱨᱮ ᱦᱤᱡᱩᱜ ᱢᱟ, ᱛᱚᱵᱮ ᱟᱱᱟᱜ ᱟᱵᱚ ᱵᱚ ᱫᱟᱲᱮᱭᱟᱜᱼᱟ᱾ ᱟᱨ ᱵᱟᱠᱷᱟᱱ ᱫᱚ ᱵᱚᱭᱦᱟ, ᱟᱵᱚ ᱱᱤᱝᱠᱟᱹ ᱜᱮ ᱢᱟᱱᱮ ᱰᱩᱵᱩᱝ ᱰᱩᱵᱩᱝ ᱵᱟᱲᱟᱭ ᱢᱮᱱ ᱞᱮᱠᱷᱟᱱ ᱵᱟᱥ, ᱨᱟᱹᱥᱠᱟᱹ ᱵᱟᱲᱟᱭ ᱵᱟᱥ, ᱟᱨ ᱤᱧ ᱞᱮᱠᱟᱱ ᱠᱚ ᱴᱟᱴᱠᱟ ᱜᱮᱞᱤᱧ ᱫᱚᱱ ᱜᱚᱫᱟ, ᱱᱚᱝᱠᱟ ᱜᱮ ᱵᱟᱥ ᱪᱟᱵᱟᱭᱮᱱᱟ᱾ ᱢᱟ ᱛᱚᱵᱮ ᱟᱹᱰᱤ ᱢᱟᱱᱮ ᱛᱟᱵᱚᱱ ᱚᱱᱟ ᱱᱤᱛᱚᱜ ᱫᱚ ᱛᱟᱵᱚᱱ ᱚᱱᱟ ᱨᱚᱢᱡᱷᱚᱢ ᱟᱠᱷᱲᱟ ᱦᱚᱸ ᱱᱟᱦᱟᱜ ᱤᱭᱟᱹᱜ ᱠᱟᱱᱟ, ᱟᱨᱦᱚᱸ ᱢᱤᱫᱴᱤᱡ ᱛᱟᱵᱚᱱ ᱢᱮᱱᱟᱜ ᱠᱤᱱᱟ, ᱤᱱᱟᱹᱜ ᱛᱮᱜᱮ ᱱᱟᱦᱟᱜ ᱠᱷᱟᱴᱚ ᱤᱭᱟᱹ ᱛᱮᱜᱮ ᱢᱩᱪᱟᱹᱫ ᱠᱮᱜᱼᱟ᱾ ᱢᱟ ᱛᱚᱵᱮ ᱢᱟ ᱡᱚᱦᱟᱨ᱾ ᱵᱮᱥ ᱞᱮᱠᱟ ᱯᱮ ᱟᱸᱡᱚᱢ ᱟᱠᱟᱫᱼᱟ᱾ ᱟᱫᱚ ᱟᱹᱰᱤ ᱱᱟᱯᱟᱭ ᱠᱟᱛᱷᱟ ᱠᱤᱱ ᱨᱚᱲ ᱠᱮᱜᱼᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱡᱟᱦᱟᱸ ᱛᱤᱱᱟᱹᱜ ᱱᱟᱦᱟᱜ ᱛᱟᱵᱚ ᱱᱚᱣᱟ ᱠᱚᱨᱮ ᱥᱟᱛᱟᱢ ᱠᱚ ᱛᱟᱦᱮᱱ ᱠᱟᱱᱟ, ᱡᱟᱦᱟᱸ ᱤᱫᱤ ᱠᱟᱛᱮ ᱚᱱᱟ ᱠᱚᱵᱚᱱ ᱠᱷᱟᱴᱚ ᱤᱫᱤᱭᱟ᱾ ᱢᱤᱫ ᱥᱮᱨᱢᱟ ᱢᱟ ᱞᱟᱜᱟᱣᱮᱱ ᱜᱮᱭᱟ ᱯᱞᱟᱱᱤᱝ ᱛᱮᱜᱮ, ᱪᱮᱫ ᱵᱚᱱ ᱜᱟᱞᱚᱪᱟ ᱢᱮᱱᱛᱮ, ᱚᱱᱟ ᱢᱤᱫ ᱥᱮᱨᱢᱟ ᱞᱟᱜᱟᱣᱮᱱᱟ᱾ ᱟᱨᱦᱚᱸ ᱱᱚᱣᱟ ᱫᱚᱦᱚᱭᱮᱱᱟ, ᱥᱟᱯᱲᱟᱣᱮᱱᱟ, ᱢᱤᱴᱤᱝ ᱫᱚᱦᱚᱭᱮᱱᱟ, ᱢᱤᱴᱤᱝ ᱫᱚᱦᱚ ᱠᱟᱛᱮ ᱚᱱᱟ ᱜᱟᱞᱚᱪ ᱨᱮᱦᱚᱸ, ᱚᱱᱟ ᱨᱮᱦᱚᱸ ᱥᱚᱢᱚᱭ ᱵᱟᱭ ᱦᱩᱭᱩᱜ ᱠᱟᱱᱟ᱾ ᱛᱤᱥ ᱵᱚ ᱥᱚᱢᱚᱭᱚᱜᱼᱟ? 24 ᱜᱷᱚᱱᱴᱟ ᱠᱷᱚᱱᱟᱜ ᱵᱮᱥᱤ ᱫᱚ ᱥᱚᱢᱚᱭ ᱵᱟᱵᱚ ᱧᱟᱢᱟ᱾ ᱦᱮᱸ, ᱟᱫᱚ ᱮᱱᱛᱮ ᱨᱮᱦᱚᱸ ᱜᱮ ᱪᱷᱩᱴᱟᱹᱣ ᱟᱠᱟᱱᱟ ᱵᱚ, ᱚᱱᱟᱜᱮ ᱟᱹᱰᱤ ᱢᱟᱨᱟᱝ ᱠᱟᱛᱷᱟ᱾ ᱟᱨ ᱱᱤᱛᱚᱜ ᱫᱚ ᱚᱨᱡᱩᱱ ᱵᱟᱹᱵᱩ ᱛᱟᱹᱠᱤᱱᱤᱧ ᱢᱮᱛᱟ ᱠᱤᱱᱟ, ᱱᱩᱠᱤᱱ ᱦᱚᱸ ᱟᱹᱠᱤᱱᱟᱜ ᱥᱟᱛᱟᱢ ᱫᱚᱠᱤᱱ ᱠᱷᱟᱴᱚᱭᱟ᱾ ᱟᱹᱠᱤᱱ ᱫᱚ ᱥᱟᱶᱦᱮᱫ ᱪᱮᱛᱟᱱ ᱨᱮ ᱨᱚᱲ ᱦᱚᱪᱚ ᱠᱤᱱᱟ, ᱠᱟᱨᱚᱱ ᱫᱚ ᱟᱹᱠᱤᱱ ᱳᱰᱤᱥᱟ ᱯᱟᱦᱴᱟ ᱠᱷᱚᱱᱟᱜ ᱥᱟᱱᱛᱟᱲ ᱚᱱᱚᱞᱤᱭᱟᱹ ᱜᱟᱶᱛᱟ ᱨᱤᱱ ᱤᱭᱟᱹ ᱠᱟᱱᱟ ᱠᱤᱱ, ᱥᱩᱛᱨᱮᱛ ᱠᱟᱱᱟ ᱠᱤᱱ᱾ ᱥᱟᱶᱛᱮ ᱵᱚᱸᱜᱟ ᱵᱩᱨᱩ ᱠᱚ ᱡᱟᱦᱟᱸ ᱜᱮ ᱱᱚᱣᱟ ᱜᱚᱨᱟᱢ ᱠᱚᱨᱮᱱ ᱢᱮᱱᱟᱜ ᱠᱚ ᱛᱟᱵᱚᱣᱟ, ᱩᱱᱠᱩ ᱴᱷᱮᱱ ᱦᱚᱸ ᱤᱧᱟᱹᱜ ᱜᱚᱰ ᱟᱨ ᱡᱚᱦᱟᱨ᱾ ᱛᱮᱦᱮᱧᱟᱜ ᱱᱚᱣᱟ ᱡᱟᱦᱟᱸ ᱜᱟᱯᱟᱞᱢᱟᱨᱟᱣ ᱠᱚᱱᱯᱷᱟᱨᱮᱱᱥ ᱵᱟᱝᱢᱟ ᱫᱩᱯᱲᱩᱵ ᱨᱤᱱ ᱯᱟᱨᱥᱮᱛ ᱜᱚᱢᱠᱮ ᱢᱟᱱᱚᱛᱟᱱ ᱨᱟᱢᱨᱟᱭ ᱢᱟᱹᱡᱷᱤ ᱜᱚᱢᱠᱮ ᱛᱤᱠᱤᱱ, ᱤᱧ ᱥᱟᱶᱨᱮ ᱡᱟᱦᱟᱸᱭ ᱜᱟᱞᱚᱪᱤᱭᱟᱹ ᱞᱮᱠᱟᱛᱮ ᱢᱮᱱᱟᱜ ᱠᱤᱱ ᱛᱟᱵᱚᱱ ᱢᱟᱱᱚᱛᱟᱱ ᱞᱚᱠᱷᱚᱱ ᱵᱮᱥᱨᱟ ᱜᱚᱢᱠᱮ ᱛᱤᱠᱤᱱ, ᱥᱟᱶᱛᱮ ᱰᱤᱯᱤ ᱵᱮᱥᱨᱟ ᱜᱚᱢᱠᱮ ᱛᱤᱠᱤᱱ, ᱟᱨ ᱦᱮᱡ ᱥᱮᱴᱮᱨ ᱟᱠᱟᱱ ᱯᱮᱲᱟ ᱠᱚ, ᱞᱟᱥᱮᱨ ᱦᱟᱛᱟᱝ ᱟᱸᱡᱚᱢᱤᱭᱟᱹ ᱠᱚ, ᱠᱩᱲᱤ ᱵᱚᱭᱦᱟ, ᱠᱚᱲᱟ ᱵᱚᱭᱦᱟ, ᱡᱚᱛᱚ ᱠᱚᱜᱮ ᱤᱧᱟᱹᱜ ᱯᱩᱭᱞᱩ ᱟᱯᱮ ᱠᱚᱴᱷᱮᱱ ᱟᱹᱰᱤ ᱢᱟᱨᱟᱝ ᱞᱟᱥᱟᱬᱦᱮᱫ ᱡᱚᱦᱟᱨᱤᱧ ᱪᱟᱞ ᱠᱮᱜᱼᱟ᱾ ᱟᱫᱚ ᱯᱟᱨᱥᱮᱛ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱢᱮᱱ ᱠᱮᱜᱼᱟ, ᱛᱮᱦᱮᱧᱟᱜ ᱥᱟᱛᱟᱢ ᱜᱟᱯᱟᱞᱢᱟᱨᱟᱣ ᱨᱮ ᱚᱠᱛᱚ ᱠᱚᱢ ᱜᱮᱭᱟ, ᱚᱱᱟ ᱦᱤᱥᱟᱹᱵ ᱛᱮ ᱤᱧ ᱦᱚᱸ ᱠᱚᱢ ᱥᱚᱢᱚᱭ ᱵᱷᱤᱛᱨᱤ ᱨᱮ ᱪᱮᱫ ᱞᱮᱠᱟᱨᱤᱧ ᱪᱟᱵᱟᱭᱟ, ᱚᱱᱟᱜᱮ ᱤᱧᱤᱧ ᱨᱤᱠᱟᱹᱭᱟ ᱱᱟᱦᱟᱜ᱾ ᱯᱩᱭᱞᱩ ᱛᱮ ᱤᱧ ᱱᱚᱣᱟ ᱨᱟᱹᱥᱠᱟᱹᱧ ᱵᱩᱡᱷᱟᱹᱣ ᱠᱮᱜᱼᱟ, ᱚᱱᱚᱞᱤᱭᱟᱹ ᱦᱤᱥᱟᱹᱵ ᱛᱮ ᱤᱧ ᱛᱮᱦᱮᱧ ᱫᱚ ᱟᱯᱮ ᱠᱚ ᱥᱟᱢᱟᱝ ᱨᱤᱧ ᱥᱮᱴᱮᱨ ᱟᱠᱟᱱᱟ᱾ ᱟᱨ ᱡᱩᱫᱤ ᱪᱚᱝ ᱱᱚᱣᱟ ᱡᱟᱦᱟᱸ ᱟᱥᱳᱥᱤᱭᱮᱥᱚᱱ ᱟᱥᱮᱠᱟ ᱨᱤᱱᱤᱡ ᱤᱧ ᱟᱭᱟᱨ ᱥᱩᱛᱨᱮᱫ ᱞᱮᱠᱟᱛᱤᱧ ᱛᱟᱦᱮᱸ ᱠᱟᱱᱟ 15 ᱥᱮᱨᱢᱟ ᱠᱷᱚᱱ ᱵᱟᱹᱲᱛᱤ, ᱮᱱᱦᱚᱸ ᱱᱤᱛᱚᱜ ᱫᱚ ᱡᱮᱦᱮᱛᱩ ᱱᱚᱰᱮ ᱠᱷᱚᱱᱤᱧ ᱥᱟᱦᱟ ᱟᱠᱟᱱᱟ, ᱥᱟᱺᱜᱤᱧ ᱫᱤᱥᱚᱢᱤᱧ ᱥᱮᱱ ᱮᱱᱟ, ᱟᱫᱚ ᱱᱚᱰᱮᱱᱟᱜ ᱟᱺᱜᱤᱵᱷᱟᱨ ᱱᱤᱛᱚᱜ ᱜᱚᱜ ᱵᱷᱟᱹᱨᱭᱟᱹ ᱨᱮᱱᱟᱜ ᱤᱧᱟᱹᱜ ᱫᱟᱲᱮ ᱠᱚᱢ ᱮᱱᱟ᱾ ᱚᱱᱟ ᱤᱫᱤᱛᱮ ᱡᱟᱦᱟᱸᱭ ᱡᱩᱞᱩᱝ ᱠᱟᱹᱢᱤᱭᱟᱹ ᱠᱚ, ᱩᱱᱠᱩ ᱛᱤᱨᱮ ᱤᱧ ᱟᱺᱜᱤᱵᱷᱟᱨᱤᱧ ᱪᱟᱞ ᱟᱠᱟᱫᱼᱟ᱾ ᱟᱨ ᱨᱟᱹᱥᱠᱟᱹᱧ ᱵᱩᱡᱷᱟᱹᱣᱟ, ᱡᱟᱦᱟᱸ ᱟᱺᱜᱤᱵᱷᱟᱨ ᱜᱚᱜ ᱠᱟᱛᱮ ᱩᱱᱟᱹᱜ 15 ᱥᱮᱨᱢᱟ ᱤᱧᱤᱧ ᱛᱟᱲᱟᱢ ᱞᱮᱫ ᱛᱟᱦᱮᱸᱫ, ᱛᱮᱦᱮᱧ ᱚᱱᱟ ᱟᱺᱜᱤᱵᱷᱟᱨ ᱡᱟᱦᱟᱸᱭ ᱴᱷᱮᱱ ᱤᱧ ᱪᱟᱞ ᱠᱟᱛᱮᱧ ᱪᱟᱞᱟᱣ ᱞᱮᱱᱟ, ᱟᱨ ᱚᱱᱟ ᱠᱟᱹᱢᱤ ᱦᱚᱨᱟ ᱨᱮ ᱛᱮᱦᱮᱧ ᱟᱹᱰᱤ ᱱᱟᱯᱟᱭ, ᱟᱹᱰᱤ ᱱᱤᱥᱴᱟᱹ ᱥᱟᱺᱦᱤᱡ ᱠᱟᱹᱢᱤ ᱦᱚᱨᱟ ᱜᱮᱞᱮ ᱵᱤᱞᱤᱜ ᱠᱟᱱᱟ᱾ ᱚᱱᱟᱜᱮ ᱤᱧ ᱯᱟᱦᱴᱟ ᱠᱷᱚᱱ, ᱟᱯᱮ ᱯᱟᱦᱴᱟ ᱠᱷᱚᱱ ᱛᱮᱦᱮᱧ ᱡᱟᱦᱟᱸᱭ ᱠᱚ ᱥᱟᱯᱲᱟᱣ ᱟᱠᱟᱫ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱟᱩᱨᱠᱮᱞᱟ ᱪᱟᱸᱜᱟ, ᱱᱚᱦᱟ ᱛᱤᱨᱞᱟᱹ ᱜᱟᱶᱛᱟ ᱨᱟᱩᱨᱠᱮᱞᱟ ᱟᱨ ᱡᱩᱣᱟᱹᱱ ᱜᱟᱶᱛᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱟᱩᱨᱠᱮᱞᱟ, ᱱᱩᱠᱩ ᱡᱚᱛᱚ ᱜᱚᱱᱚᱴᱷᱚᱱ ᱠᱚ ᱤᱧ ᱯᱟᱦᱴᱟ ᱠᱷᱚᱱ, ᱟᱯᱮ ᱯᱟᱦᱴᱟ ᱠᱷᱚᱱ ᱟᱹᱰᱤ ᱜᱩᱱ ᱢᱟᱱᱟᱱ ᱥᱟᱨᱦᱟᱣ ᱤᱧ ᱪᱟᱞ ᱟᱠᱚ ᱠᱟᱱᱟ᱾ ᱛᱮᱦᱮᱧ ᱨᱟᱹᱥᱠᱟᱹᱧ ᱵᱩᱡᱷᱟᱹᱣ ᱠᱮᱜᱼᱟ, ᱟᱵᱚ ᱠᱚ ᱛᱟᱞᱟᱨᱮ ᱥᱟᱺᱜᱤᱧ ᱫᱤᱥᱚᱢ ᱠᱷᱚᱱ ᱠᱤᱱ ᱥᱚᱦᱚᱨ ᱥᱮᱴᱮᱨ ᱟᱠᱟᱱ ᱛᱟᱵᱚᱣᱟ ᱜᱟᱯᱟ ᱱᱟᱜ ᱡᱟᱦᱟᱸᱭ ᱜᱟᱞᱚᱪ ᱠᱤᱱ ᱫᱚᱦᱚ ᱟᱠᱟᱫ ᱛᱟᱵᱚᱣᱟ, ᱫᱟᱹᱭ ᱥᱚᱵᱷᱟ ᱛᱤᱠᱤᱱ ᱠᱤᱱ ᱥᱮᱴᱮᱨ ᱟᱠᱟᱱᱟ, ᱥᱟᱶᱛᱮ ᱪᱷᱟᱭᱟ ᱫᱟᱹᱭ ᱛᱤᱠᱤᱱ ᱟᱨ ᱢᱟᱹᱭ ᱪᱤᱱᱢᱚᱭ ᱦᱟᱸᱥᱫᱟ ᱦᱚᱸ ᱥᱮᱴᱮᱨ ᱟᱠᱟᱱᱟ᱾ ᱟᱹᱵᱤᱱ ᱦᱚᱸ ᱛᱮᱦᱮᱧ ᱟᱵᱚᱣᱟᱜ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱪᱷᱟᱢᱰᱟ ᱛᱮ ᱟᱹᱰᱤ ᱨᱟᱹᱥᱠᱟᱹ ᱥᱮᱞᱮᱫ ᱤᱧ ᱟᱛᱟᱝ ᱫᱟᱨᱟᱢ ᱠᱮᱫ ᱯᱮ ᱛᱟᱵᱚᱱᱟ᱾ ᱟᱹᱰᱤ ᱟᱹᱰᱤ ᱨᱟᱹᱥᱠᱟᱹ ᱥᱮᱞᱮᱫ ᱡᱚᱛᱚ ᱠᱚᱜᱮ ᱛᱷᱟᱭᱚ ᱟᱛᱮ ᱢᱟ ᱩᱱᱠᱩ ᱵᱚ ᱫᱟᱨᱟᱢ ᱠᱚᱣᱟ, ᱡᱮᱢᱚᱱ ᱥᱟᱺᱜᱤᱧ ᱫᱤᱥᱚᱢ ᱠᱷᱚᱱ ᱠᱚ ᱱᱚᱣᱟ ᱠᱚ ᱵᱩᱡᱷᱟᱹᱣ ᱢᱟ, ᱵᱟᱝᱟ ᱥᱟᱹᱨᱤᱜᱮ ᱡᱟᱦᱟᱸ ᱞᱮ ᱪᱟᱞᱟᱣ ᱞᱮᱱᱟ, ᱟᱞᱮᱨᱮᱱ ᱵᱚᱭᱦᱟ ᱟᱨ ᱢᱤᱥᱤ ᱛᱟᱞᱟ ᱨᱮᱜᱮ ᱞᱮ ᱛᱟᱦᱮᱸ ᱞᱮᱱᱟ᱾ ᱛᱮᱦᱮᱧ ᱡᱟᱦᱟᱸ ᱜᱟᱯᱟᱞᱢᱟᱨᱟᱣ ᱦᱩᱭᱱᱟ, ᱮᱱᱟᱝ ᱠᱷᱚᱱ ᱡᱟᱦᱟᱸ ᱤᱧ ᱟᱸᱡᱚᱢᱮᱫ ᱛᱟᱦᱮᱸᱫ, ᱜᱟᱯᱟᱞᱢᱟᱨᱟᱣ ᱨᱮᱱᱟᱜ ᱡᱟᱦᱟᱸ ᱤᱫᱤ ᱠᱟᱛᱮ ᱫᱚᱦᱚ ᱞᱮᱱᱟ, ᱟᱹᱰᱤ ᱱᱤᱥᱴᱟᱹ ᱥᱟᱺᱦᱤᱡ ᱱᱤᱛᱚᱜ ᱜᱟᱯᱟᱞᱢᱟᱨᱟᱣ ᱦᱩᱭ ᱟᱠᱟᱱᱟ᱾ ᱮᱛᱚᱦᱚᱵ ᱟᱠᱷᱲᱟ ᱨᱮ ᱡᱟᱦᱟᱸᱭ ᱠᱚᱠᱚ ᱜᱟᱞᱢᱟᱨᱟᱣ ᱠᱚ ᱫᱚᱦᱚ ᱞᱮᱫ ᱛᱟᱵᱚᱣᱟ, ᱟᱫᱚ ᱩᱱᱠᱩ ᱜᱚᱢᱠᱮ ᱠᱚᱫᱚ ᱛᱤᱥ ᱦᱚᱸ ᱵᱟᱹᱧ ᱧᱮᱞ ᱟᱠᱟᱫ ᱠᱚ ᱛᱟᱦᱮᱸᱫ ᱱᱩᱱᱟᱹᱜ ᱪᱮᱦᱨᱟ ᱡᱮ ᱟᱵᱚᱣᱟᱜ ᱥᱴᱮᱡᱽ ᱨᱮ ᱱᱚᱝᱠᱟ ᱠᱚ ᱜᱟᱞᱢᱟᱨᱟᱣᱟ, ᱡᱟᱦᱟᱸ ᱞᱮᱠᱟ ᱰᱚᱠᱴᱚᱨ ᱜᱚᱢᱠᱮ ᱛᱤᱠᱤᱱ, ᱰᱚᱠᱴᱚᱨ ᱢᱟᱭᱥᱟ ᱥᱚᱨᱮᱱ ᱛᱤᱠᱤᱱ ᱟᱹᱠᱤᱱᱟᱜ ᱯᱨᱚᱡᱮᱠᱴᱚᱨ ᱥᱮᱴ ᱥᱟᱵ ᱠᱟᱛᱮ ᱠᱤᱱ ᱦᱮᱡ ᱞᱮᱱᱟ᱾ ᱟᱨ ᱱᱤᱥᱴᱟᱹ ᱥᱟᱺᱦᱤᱡ ᱟᱹᱰᱤ ᱪᱮᱦᱨᱟ ᱟᱵᱚᱣᱟᱜ ᱦᱚᱲᱢᱚ ᱛᱤ ᱡᱟᱸᱜᱟ ᱪᱮᱫ ᱞᱮᱠᱟ ᱱᱟᱯᱟᱭ ᱛᱮ ᱱᱤᱨᱟᱹᱭ ᱱᱟᱯᱟᱭ ᱵᱚᱱ ᱫᱚᱦᱚᱭᱟ, ᱚᱱᱟ ᱤᱫᱤ ᱠᱟᱛᱮ ᱜᱟᱞᱚᱪ ᱠᱤᱱ ᱫᱚᱦᱚ ᱞᱮᱫᱼᱟ᱾ ᱚᱱᱟ ᱥᱟᱞᱟᱜ ᱛᱮ ᱟᱵᱚᱨᱮᱱ ᱡᱟᱦᱟᱸᱭ ᱤᱧᱡᱤᱱᱤᱭᱟᱨ ᱜᱚᱢᱠᱮ ᱵᱷᱤᱢᱚᱪᱚᱨᱚᱱ ᱢᱟᱹᱡᱷᱤ ᱛᱟᱹᱠᱤᱱ, ᱩᱱᱠᱤᱱ ᱦᱚᱸ ᱟᱹᱰᱤ ᱪᱚᱨᱚᱠ ᱠᱟᱛᱷᱟ ᱠᱚᱠᱤᱱ ᱜᱟᱞᱢᱟᱨᱟᱣ ᱠᱮᱜᱼᱟ᱾ ᱩᱱᱠᱤᱱᱟᱜ ᱜᱟᱞᱢᱟᱨᱟᱣ ᱟᱸᱡᱚᱢ ᱠᱟᱛᱮ ᱱᱚᱣᱟᱧ ᱵᱩᱡᱷᱟᱹᱣ ᱠᱮᱜᱼᱟ ᱡᱮ ᱱᱩᱠᱤᱱ ᱫᱚ ᱢᱟᱲᱟᱝ ᱠᱷᱚᱱ ᱦᱚᱸ ᱱᱚᱝᱠᱟ ᱠᱤᱱ ᱜᱟᱞᱚᱪ ᱠᱤᱱ ᱫᱚᱦᱚᱭ ᱠᱷᱟᱱ ᱟᱹᱰᱤᱜᱟᱱ ᱥᱮᱪᱮᱫᱚᱜ ᱨᱮᱱᱟᱜ ᱡᱤᱱᱤᱥ ᱧᱟᱢ ᱠᱚᱜᱼᱟ᱾ ᱟᱫᱚ ᱚᱱᱠᱟ ᱜᱮ ᱟᱵᱚ ᱜᱟᱞᱢᱟᱨᱟᱣ ᱢᱟᱲᱟᱝ ᱨᱮ ᱠᱟᱹᱴᱤᱡ ᱱᱟᱥᱮᱱᱟᱜ ᱤᱧ ᱱᱚᱛᱮᱧ ᱪᱟᱨᱪᱟ ᱧᱚᱜᱟ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱤᱫᱤ ᱠᱟᱛᱮ ᱨᱟᱹᱣᱨᱠᱮᱞᱟ, ᱯᱟᱨᱴᱤᱠᱩᱞᱟᱨᱞᱤ ᱨᱟᱹᱣᱨᱠᱮᱞᱟ ᱤᱫᱤ ᱠᱟᱛᱮ ᱱᱟᱥᱮᱱᱟᱜ ᱤᱧ ᱨᱚᱲ ᱧᱚᱜᱟ᱾ ᱛᱮᱦᱮᱧ ᱱᱚᱣᱟ ᱡᱟᱦᱟᱸ ᱪᱷᱟᱢᱰᱟ ᱨᱮᱵᱚᱱ ᱜᱟᱯᱟᱞᱢᱟᱨᱟᱜ ᱠᱟᱱᱟ, ᱟᱹᱰᱤ ᱨᱟᱹᱥᱠᱟᱹ ᱵᱩᱡᱷᱟᱹᱜᱼᱟ᱾ ᱱᱚᱣᱟ 2015 ᱢᱚᱥᱤᱦᱟ ᱨᱮ ᱡᱚᱠᱷᱚᱱ ᱱᱚᱰᱮ ᱚᱨᱜᱟᱱᱟᱭᱤᱡᱽ ᱞᱮᱱᱟ ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱨᱮᱱᱟᱜ ᱢᱤᱫᱩᱱ, ᱩᱱ ᱫᱚ ᱱᱚᱰᱮ ᱜᱮ ᱟᱵᱚᱭᱤᱡ ᱡᱟᱦᱟᱸᱭ ᱱᱤᱛᱚᱜ ᱨᱟᱥᱴᱨᱚᱯᱚᱛᱤ ᱢᱮᱱᱟᱭ ᱛᱟᱵᱚᱱᱟ, ᱢᱟᱱᱚᱛᱟᱱᱤ ᱫᱨᱚᱯᱚᱫᱤ ᱢᱩᱨᱢᱩ ᱛᱤᱠᱤᱱ ᱱᱚᱰᱮ ᱠᱤᱱ ᱥᱮᱴᱮᱨ ᱞᱮᱱ ᱛᱟᱦᱮᱸᱫ᱾ ᱟᱫᱚ ᱚᱱᱠᱟᱱᱟᱜ ᱯᱨᱳᱜᱨᱟᱢ ᱦᱚᱸ, ᱚᱱᱠᱟᱱᱟᱜ ᱠᱟᱹᱢᱤ ᱦᱚᱨᱟ ᱦᱚᱸ ᱱᱩᱭ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱨ ᱱᱚᱦᱟ ᱛᱤᱨᱞᱟᱹ ᱜᱟᱶᱛᱟ, ᱡᱩᱣᱟᱹᱱ ᱜᱟᱶᱛᱟ, ᱱᱩᱠᱩ ᱢᱮᱥᱟ ᱠᱟᱛᱮ ᱟᱹᱰᱤ ᱱᱤᱥᱴᱟᱹ ᱟᱨ ᱱᱟᱯᱟᱭ ᱠᱚ ᱠᱟᱹᱢᱤ ᱦᱚᱨᱟ ᱠᱚ, ᱠᱟᱹᱢᱤ ᱠᱚ ᱥᱟᱹᱛ ᱟᱠᱟᱫ ᱛᱟᱦᱮᱸᱫ᱾ ᱚᱱᱟ ᱥᱩᱢᱩᱝ ᱫᱚ ᱵᱟᱝᱟ, ᱟᱵᱚᱣᱟᱜ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱨ ᱱᱚᱣᱟ ᱡᱟᱦᱟᱸ ᱡᱩᱣᱟᱹᱱ ᱜᱟᱶᱛᱟ ᱠᱚ, ᱚᱱᱟ ᱢᱮᱥᱟ ᱠᱟᱛᱮ ᱡᱟᱦᱟᱸ 1964 ᱢᱚᱥᱤᱦᱟ ᱠᱷᱚᱱ ᱱᱚᱣᱟ ᱟᱵᱚᱣᱟᱜ ᱨᱮᱡᱤᱥᱴᱨᱮᱥᱚᱱ ᱦᱩᱭ ᱟᱠᱟᱱ ᱛᱟᱦᱮᱸᱫ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱩᱱ ᱠᱷᱚᱱ ᱜᱮ ᱱᱚᱣᱟ ᱡᱟ ᱚᱞ ᱵᱟᱝᱢᱟ ᱥᱮᱪᱮᱫ ᱠᱟᱹᱢᱤ ᱦᱚᱨᱟ ᱫᱚ ᱩᱱ ᱠᱷᱚᱱ ᱜᱮ ᱱᱩᱭ ᱫᱚᱭ ᱛᱚᱸᱜᱮ ᱟᱹᱜᱩ ᱟᱠᱟᱫ ᱛᱟᱦᱮᱸᱫ ᱜᱩᱨᱩ ᱜᱚᱢᱠᱮ ᱛᱤᱠᱤᱱᱟᱜ ᱛᱷᱩᱢ ᱛᱮ᱾ ᱟᱯᱮ ᱡᱚᱛᱚ ᱠᱚᱜᱮ ᱟᱨᱦᱚᱸᱧ ᱩᱭᱦᱟᱹᱨ ᱟᱯᱮ ᱛᱟᱵᱚᱣᱟ, ᱯᱚᱱᱰᱤᱛ ᱨᱚᱜᱷᱩᱱᱟᱛᱷ ᱢᱩᱨᱢᱩ ᱡᱮᱛᱮ ᱵᱮᱲᱮ ᱡᱤᱣᱤᱫ ᱠᱤᱱ ᱛᱟᱦᱮᱸ ᱠᱟᱱᱟ, ᱨᱟᱹᱣᱨᱠᱮᱞᱟ ᱡᱚᱠᱷᱚᱱ ᱠᱤᱱ ᱦᱮᱡ ᱞᱮᱱ ᱛᱟᱦᱮᱸᱫ, ᱱᱚᱰᱮ ᱟᱹᱰᱤᱜᱟᱱ ᱱᱚᱰᱮ ᱩᱱ ᱡᱚᱦᱚᱜ ᱜᱟᱯᱟᱞᱢᱟᱨᱟᱣ ᱜᱟᱞᱚᱪ ᱫᱚᱦᱚ ᱞᱮᱱ ᱛᱟᱦᱮᱸᱫ᱾ ᱩᱱ ᱡᱚᱦᱚᱜ ᱨᱮᱱ ᱡᱟᱦᱟᱸᱭ ᱯᱟᱨᱥᱮᱛ ᱥᱩᱛᱨᱮᱛ ᱠᱚ ᱛᱟᱦᱮᱸ ᱠᱟᱱᱟ, ᱩᱱᱠᱩ ᱥᱟᱞᱟᱜ ᱦᱚᱸ ᱪᱤᱴᱷᱤ ᱮᱯᱮᱢ ᱦᱩᱭ ᱞᱮᱱ ᱛᱟᱦᱮᱸᱫ᱾ ᱟᱫᱚ ᱚᱱᱟ ᱪᱤᱴᱷᱤ ᱮᱯᱮᱢ ᱪᱮᱫ ᱦᱩᱭ ᱞᱮᱱᱟ, ᱪᱮᱫ ᱜᱟᱯᱟᱞᱢᱟᱨᱟᱣ ᱦᱩᱭ ᱞᱮᱱᱟ, ᱚᱱᱟ ᱤᱫᱤ ᱠᱟᱛᱮ ᱛᱟᱭᱚᱢ ᱛᱮ ᱡᱚᱠᱷᱚᱱ ᱤᱧ ᱥᱩᱛᱨᱮᱛ ᱞᱮᱠᱟᱛᱤᱧ ᱥᱮᱴᱮᱨᱮᱱᱟ, ᱢᱤᱫᱴᱟᱝ ᱯᱩᱛᱷᱤ ᱞᱮ ᱪᱷᱟᱯᱟ ᱞᱮᱫᱟ᱾ ᱡᱚᱛᱚ ᱜᱮᱯᱮ ᱵᱟᱲᱟᱭᱟ, ᱚᱱᱟ ᱫᱚ ᱦᱩᱭᱩᱜ ᱠᱟᱱᱟ ᱜᱩᱨᱩ ᱜᱤᱨᱟᱹ᱾ ᱟᱨ ᱜᱩᱨᱩ ᱜᱤᱨᱟᱹ ᱫᱚ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱟᱹᱣᱨᱠᱮᱞᱟ ᱪᱟᱸᱜᱟ ᱚᱱᱟ ᱫᱚᱭ ᱪᱷᱟᱯᱟ ᱟᱠᱟᱫ ᱛᱟᱦᱮᱸᱫ᱾ ᱱᱤᱛ ᱦᱚᱸ ᱚᱱᱟ ᱫᱚ ᱠᱳᱨᱥ ᱚᱯᱷ ᱥᱴᱟᱰᱤ ᱨᱮ ᱟᱹᱰᱤᱜᱟᱱ ᱡᱟᱭᱜᱟ ᱨᱮ ᱚᱞᱚᱜ ᱠᱟᱱᱟ᱾ ᱟᱫᱚ ᱚᱱᱠᱟᱱᱟᱜ ᱮᱱᱮᱢ ᱱᱩᱭ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱟᱹᱣᱨᱠᱮᱞᱟ ᱪᱟᱸᱜᱟ ᱫᱚ ᱛᱟᱭ ᱢᱮᱱᱟᱜᱼᱟ᱾ ᱚᱱᱟ ᱥᱩᱢᱩᱝ ᱫᱚ ᱵᱟᱝᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱞᱮᱛᱟᱲ ᱜᱮ ᱱᱚᱣᱟ ᱥᱟᱶᱦᱮᱫ ᱨᱮᱱᱟᱜ ᱪᱟᱨᱪᱟ ᱫᱚᱦᱚ ᱟᱹᱜᱩ ᱟᱠᱟᱫ᱾ ᱡᱟᱦᱟᱸ ᱞᱮᱠᱟ 1976-77 ᱨᱮ ᱠᱷᱮᱨᱣᱟᱲ ᱦᱮᱦᱮ ᱞᱮ ᱪᱷᱟᱯᱟ ᱞᱮᱫᱼᱟ, ᱚᱱᱟ ᱛᱟᱭᱚᱢ ᱛᱮ ᱟᱨᱦᱚᱸ ᱞᱮᱛᱟᱲ ᱜᱮ ᱟᱹᱰᱤᱜᱟᱱ ᱯᱩᱛᱷᱤ ᱯᱟᱛᱷᱟᱢ ᱠᱚᱦᱚᱸᱭ ᱯᱟᱨᱥᱟᱞ ᱟᱠᱟᱫᱼᱟ᱾ 1995 ᱢᱚᱥᱤᱦᱟ ᱨᱮ ᱱᱟᱣᱟ ᱥᱟᱜᱮᱱ ᱥᱟᱠᱟᱢ ᱪᱟᱞᱟᱣᱮᱱᱟ᱾ 1996 ᱢᱚᱥᱤᱦᱟ ᱠᱷᱚᱱ, 1996 ᱠᱷᱚᱱ ᱛᱮᱦᱮᱧ ᱦᱟᱹᱵᱤᱡ 25 ᱥᱮᱨᱢᱟᱭ ᱯᱟᱨᱚᱢᱮᱜᱼᱟ᱾ ᱚᱱᱟ ᱫᱚ ᱦᱩᱭᱩᱜ ᱠᱟᱱᱟ ᱛᱮᱛᱟᱝ ᱯᱟᱨᱥᱟᱞᱚᱜ ᱠᱟᱱᱟ, ᱡᱟᱦᱟᱸ ᱫᱚ ᱵᱷᱟᱨᱚᱛ ᱵᱚᱨᱥᱚ ᱨᱮᱫᱚ ᱵᱟᱝᱟ, ᱡᱮᱜᱮᱛ ᱡᱟᱠᱟᱛ ᱨᱮ ᱢᱤᱫᱴᱟᱝ ᱱᱚᱝᱠᱟᱱᱟᱜ ᱥᱟᱶᱦᱮᱫ ᱯᱟᱛᱷᱟᱢ ᱠᱟᱱᱟ, ᱡᱟᱦᱟᱸ ᱫᱚ ᱢᱤᱫᱴᱟᱝ ᱛᱩᱞᱟᱹ ᱩᱢᱟᱹᱱᱚᱜ ᱠᱟᱱᱟ ᱡᱮ ᱢᱤᱫᱴᱟᱝ ᱟᱹᱰᱤ ᱢᱟᱨᱟᱝ ᱯᱟᱛᱷᱟᱢ ᱱᱚᱰᱮ ᱠᱷᱚᱱ ᱯᱟᱨᱥᱟᱞᱚᱜ ᱠᱟᱱᱟ ᱢᱮᱱᱛᱮ᱾ ᱱᱚᱣᱟ ᱜᱮ ᱢᱤᱫᱴᱟᱝ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱟᱩᱨᱠᱮᱞᱟ ᱪᱟᱸᱜᱟᱣᱟᱜ ᱩᱯᱨᱩᱢ ᱫᱚ ᱠᱟᱱᱟ᱾ ᱟᱫᱚ ᱱᱚᱜᱼᱚᱭ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱞᱮᱛᱟᱲ ᱜᱮ ᱡᱟᱦᱟᱸ ᱠᱟᱹᱢᱤ ᱦᱚᱨᱟᱭ ᱫᱚᱦᱚ ᱟᱹᱜᱩ ᱟᱠᱟᱫᱼᱟ ᱯᱟᱹᱨᱥᱤ ᱤᱫᱤ ᱠᱟᱛᱮ ᱟᱨ ᱟᱵᱚᱣᱟᱜ ᱨᱚᱲ ᱤᱫᱤ ᱠᱟᱛᱮ, ᱟᱵᱚᱣᱟᱜ ᱥᱟᱶᱦᱮᱫ ᱤᱫᱤ ᱠᱟᱛᱮ, ᱟᱵᱚᱣᱟᱜ ᱥᱟᱶᱛᱟ ᱤᱫᱤ ᱠᱟᱛᱮ ᱜᱟᱯᱟᱞᱢᱟᱨᱟᱣ, ᱱᱚᱣᱟ ᱫᱚ ᱟᱹᱰᱤ ᱞᱮᱛᱟᱲ ᱜᱮ ᱟᱹᱰᱤ ᱫᱤᱱ ᱠᱷᱚᱱ ᱱᱚᱝᱠᱟ ᱪᱟᱨᱪᱟ ᱦᱮᱡ ᱟᱠᱟᱱ ᱛᱮ, ᱱᱚᱰᱮ ᱨᱟᱹᱩᱨᱠᱮᱞᱟ ᱨᱮᱫᱚ ᱱᱚᱣᱟᱧ ᱢᱮᱱᱟ, ᱨᱟᱹᱩᱨᱠᱮᱞᱟ ᱨᱮ ᱡᱟᱦᱟᱸ ᱜᱤᱨᱟᱹᱵᱟᱹᱥᱤ ᱟᱠᱟᱱ ᱦᱚᱲ ᱠᱚ, ᱟᱵᱚ ᱟᱵᱚ ᱵᱷᱤᱛᱤᱨ ᱨᱮ ᱥᱟᱹᱜᱟᱹᱭ ᱛᱚᱯᱚᱞ ᱨᱮᱱᱟᱜ ᱢᱤᱫᱴᱟᱝ ᱟᱠᱷᱲᱟ ᱵᱮᱱᱟᱣ ᱟᱠᱟᱱᱟ᱾ ᱟᱫᱚ ᱤᱧᱟᱹᱜ ᱱᱚᱣᱟ ᱡᱟᱦᱟᱸ ᱪᱟᱨᱪᱟ ᱨᱮ ᱢᱮᱱᱟᱜᱼᱟ, ᱯᱮᱭᱟ ᱜᱟᱯᱟᱞᱢᱟᱨᱟᱣ ᱨᱮᱱᱟᱜ ᱪᱟᱨᱪᱟ ᱛᱤᱧ ᱢᱮᱱᱟᱜᱼᱟ᱾ ᱢᱤᱫᱴᱟᱝ ᱫᱚ ᱦᱩᱭᱩᱜ ᱠᱟᱱᱟ ᱥᱟᱶᱛᱟ, ᱞᱟᱠᱪᱟᱨ ᱟᱨ ᱥᱟᱶᱦᱮᱫ ᱤᱫᱤ ᱠᱟᱛᱮ᱾ ᱟᱫᱚ ᱱᱚᱜᱼᱚᱭ ᱡᱟᱦᱟᱸᱧ ᱢᱮᱱ ᱟᱹᱜᱩ ᱠᱮᱜᱼᱟ ᱡᱮ ᱨᱟᱩᱨᱠᱮᱞᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱱᱚᱣᱟ ᱯᱮᱭᱟ ᱠᱚ ᱠᱟᱹᱢᱤ ᱦᱚᱨᱟ ᱟᱡᱟᱜ ᱡᱟᱱᱟᱢ ᱦᱤᱞᱳᱜ ᱠᱷᱚᱱ 1964 ᱢᱚᱥᱤᱦᱟ ᱠᱷᱚᱱ ᱛᱮᱦᱮᱧ ᱦᱟᱹᱵᱤᱡ ᱞᱮᱛᱟᱲ ᱜᱮ ᱠᱟᱹᱢᱤ ᱟᱠᱟ ᱢᱮᱱᱟᱭᱟ ᱟᱨ ᱱᱤᱛ ᱦᱚᱸᱭ ᱠᱟᱹᱢᱤ ᱠᱟᱱ ᱜᱮᱭᱟ᱾ ᱟᱫᱚ ᱱᱚᱣᱟ ᱠᱟᱹᱢᱤ ᱦᱚᱨᱟ ᱨᱮ ᱛᱤᱱᱟᱹᱜ ᱜᱮᱞᱮ ᱵᱤᱞᱤᱜ ᱠᱟᱱᱟ ᱪᱮ ᱵᱟᱝ ᱜᱮᱞᱮ ᱵᱤᱞᱤᱜ ᱠᱟᱱᱟ, ᱱᱚᱣᱟ ᱫᱚ ᱛᱩᱞᱟᱹ ᱩᱢᱟᱹᱲ ᱫᱚ ᱡᱚᱛᱚ ᱠᱚ, ᱚᱱᱟ ᱫᱚ ᱱᱤᱦᱟᱹᱛᱤ ᱞᱟᱹᱠᱛᱤ ᱠᱟᱱᱟ᱾ ᱪᱤᱠᱟᱹᱛᱮ ᱡᱟᱦᱟᱸᱢ ᱠᱟᱹᱢᱤ ᱠᱟᱱᱟ ᱚᱱᱟ ᱨᱮᱱᱟᱜ ᱪᱮᱫ ᱚᱨᱡᱚᱢ ᱧᱟᱢᱮᱜᱼᱟ ᱪᱮ ᱵᱟᱝᱟ, ᱚᱱᱟ ᱛᱩᱞᱟᱹ ᱩᱢᱟᱹᱲ ᱫᱚ ᱱᱤᱦᱟᱹᱛᱤ ᱜᱮ ᱞᱟᱹᱠᱛᱤᱭᱟ᱾ ᱟᱫᱚ ᱥᱟᱶᱛᱟ ᱤᱫᱤ ᱠᱟᱛᱮ ᱡᱟᱦᱟᱸ ᱜᱟᱯᱟᱞᱢᱟᱨᱟᱣ ᱫᱚᱦᱚ ᱟᱠᱟᱱᱟ, ᱚᱱᱟ ᱤᱫᱤ ᱠᱟᱛᱮ ᱫᱚ ᱟᱵᱚᱨᱤᱱ ᱡᱟᱦᱟᱸᱭ ᱱᱮᱣᱛᱟ ᱯᱮᱲᱟ ᱠᱤᱱ ᱥᱮᱴᱮᱨ ᱞᱮᱱ ᱛᱟᱵᱚᱱᱟ, ᱰᱚᱠᱴᱚᱨ ᱡᱳᱛᱤᱱᱫᱨᱚ ᱱᱟᱛᱷ ᱵᱮᱥᱨᱟ ᱛᱤᱠᱤᱱ, ᱡᱟᱦᱟᱸᱭ ᱫᱚ ᱟᱥᱤᱥᱴᱮᱱᱴ ᱯᱨᱚᱯᱷᱮᱥᱚᱨ ᱞᱮᱠᱟᱛᱮ ᱢᱮᱱᱟᱜ ᱠᱤᱱᱟ ᱵᱟᱨᱤᱯᱟᱫᱟ ᱤᱭᱩᱱᱤᱵᱷᱟᱨᱥᱤᱴᱤ ᱨᱤᱱ, ᱩᱱᱠᱤᱱ ᱟᱹᱰᱤ ᱯᱟᱨᱦᱟᱲ ᱥᱟᱺᱦᱤᱡ ᱟᱵᱚ ᱠᱚ ᱛᱟᱞᱟᱨᱮ ᱚᱱᱟ ᱠᱤᱱ ᱪᱟᱨᱪᱟ ᱟᱠᱟᱫᱼᱟ᱾ ᱚᱱᱟᱛᱮ ᱚᱱᱟ ᱯᱟᱦᱴᱟ ᱫᱚ ᱤᱧ ᱵᱟᱹᱲᱛᱤ ᱵᱟᱹᱧ ᱪᱟᱨᱪᱟᱭᱟ᱾ ᱱᱤᱱᱟᱹᱜ ᱜᱤᱧ ᱢᱮᱱᱟ, ᱥᱟᱶᱛᱟ ᱨᱮᱱᱟᱜ ᱠᱟᱛᱷᱟ ᱫᱚ ᱟᱵᱚ ᱥᱟᱶ ᱥᱟᱶᱛᱮ ᱡᱟᱦᱟᱸᱭ ᱵᱚᱱ ᱛᱟᱦᱮᱱ ᱠᱟᱱᱟ, ᱢᱤᱫ ᱞᱮᱠᱟ ᱡᱟᱦᱟᱸᱭ ᱵᱚᱱ ᱜᱟᱯᱟᱞᱢᱟᱨᱟᱜ ᱠᱟᱱᱟ, ᱢᱤᱫ ᱞᱮᱠᱟ ᱡᱟᱦᱟᱸᱭ ᱵᱚᱱ ᱵᱚᱸᱜᱟ ᱵᱩᱨᱩᱜ ᱠᱟᱱᱟ, ᱩᱱᱠᱩ ᱜᱮ ᱥᱟᱶᱛᱟ ᱨᱤᱱ ᱦᱚᱲ ᱠᱟᱱᱟ ᱵᱚᱱ ᱟᱨ ᱩᱱᱠᱩ ᱜᱮ ᱡᱩᱢᱤᱫ ᱛᱮ ᱛᱟᱦᱮᱸ ᱨᱮᱱᱟᱜ ᱞᱚᱲᱟ ᱟᱨ ᱞᱟᱹᱠᱛᱤ ᱫᱚ ᱢᱮᱱᱟᱜᱼᱟ᱾ ᱡᱟᱦᱟᱸ ᱞᱮᱠᱟ ᱡᱚᱛᱚ ᱦᱚᱲᱟᱜ ᱜᱮ ᱥᱟᱶᱛᱟ ᱢᱮᱱᱟᱜᱼᱟ, ᱪᱮᱬᱮ ᱠᱚᱣᱟᱜ ᱦᱚᱸ ᱥᱟᱶᱛᱟ ᱢᱮᱱᱟᱜᱼᱟ, ᱟᱨ ᱱᱚᱝᱠᱟ ᱯᱚᱥᱩ ᱯᱩᱠᱷᱤᱭᱟᱜ ᱦᱚᱸ ᱥᱟᱶᱛᱟ ᱢᱮᱱᱟᱜᱼᱟ, ᱡᱤᱵᱽᱼᱡᱤᱭᱟᱹᱞᱤ ᱡᱚᱛᱚᱣᱟᱜ ᱜᱮ ᱥᱟᱶᱛᱟ ᱢᱮᱱᱟᱜᱼᱟ᱾ ᱩᱱᱠᱩ ᱦᱚᱸ ᱢᱤᱫ ᱴᱷᱮᱱ ᱠᱚ ᱛᱟᱦᱮᱱᱟ, ᱮᱱᱠᱷᱟᱱ ᱟᱵᱚ ᱫᱚ ᱪᱮᱫᱟᱜ ᱢᱤᱫ ᱴᱷᱮᱱ ᱱᱟᱯᱟᱭ ᱛᱮ, ᱵᱩᱜᱤ ᱛᱮ, ᱱᱤᱨᱟᱹᱭ ᱛᱮ, ᱱᱟᱯᱟᱭ ᱛᱮ ᱵᱟᱵᱚ ᱛᱟᱦᱮᱱᱟ? ᱟᱫᱚ ᱱᱚᱜᱼᱚᱭ ᱥᱟᱶᱛᱟ ᱨᱮᱱᱟᱜ ᱠᱟᱛᱷᱟ, ᱥᱟᱶᱛᱟ ᱱᱤᱛᱚᱜᱟᱜ ᱴᱨᱮᱱᱰ ᱪᱮᱫ ᱠᱟᱱᱟ, ᱚᱱᱟ ᱤᱫᱤ ᱠᱟᱛᱮ ᱜᱟᱯᱟᱞᱢᱟᱨᱟᱣ ᱫᱚ, ᱥᱮᱫᱟᱭᱟᱜ ᱴᱨᱮᱱᱰ ᱡᱟᱦᱟᱸ ᱛᱟᱦᱮᱸ ᱠᱟᱱᱟ, ᱚᱱᱟ ᱫᱚ ᱟᱹᱰᱤ ᱴᱷᱟᱹᱣᱠᱟᱹ ᱜᱟᱯᱟᱞᱢᱟᱨᱟᱣ ᱦᱩᱭ ᱟᱠᱟᱱᱟ, ᱟᱨ ᱚᱱᱟᱜᱮ ᱫᱩᱥᱨᱟᱹ ᱪᱟᱨᱪᱟ ᱞᱮᱠᱷᱟᱱ ᱱᱟᱯᱟᱭ ᱵᱟᱭ ᱵᱩᱡᱷᱟᱹᱜᱼᱟ᱾ ᱱᱤᱛᱚᱜᱟᱜ ᱴᱨᱮᱱᱰ ᱫᱚ ᱱᱚᱣᱟ ᱠᱟᱱ ᱛᱟᱵᱚᱣᱟ, ᱥᱟᱶᱛᱟ ᱨᱮᱭᱟᱜ ᱴᱨᱮᱱᱰ ᱫᱚ ᱢᱤᱫᱴᱟᱝ ᱫᱚᱵᱚᱱ ᱜᱮᱞᱮ ᱵᱤᱞᱤ ᱟᱠᱟᱫ, ᱚᱱᱟ ᱫᱚ ᱦᱩᱭᱩᱜ ᱠᱟᱱᱟ ᱡᱮ ᱟᱵᱚ ᱱᱤᱛᱚᱜ ᱠᱚᱢ ᱥᱮ ᱠᱚᱢ ᱡᱟᱦᱟᱸ ᱨᱮᱜᱮ ᱵᱚᱱ ᱪᱟᱞᱟᱜ ᱠᱟᱱᱟ, ᱦᱚᱨᱚᱜ ᱵᱟᱸᱫᱮ ᱫᱚ ᱵᱟᱵᱚᱱ ᱞᱟᱡᱟᱜ ᱠᱟᱱᱟ᱾ ᱚᱱᱟ ᱢᱮᱱ ᱨᱮᱱᱟᱜ ᱠᱟᱛᱷᱟ ᱫᱚ ᱦᱩᱭᱩᱜ ᱠᱟᱱᱟ, ᱡᱷᱟᱹᱞ ᱥᱟᱹᱲᱤ ᱦᱩᱭᱮᱱ ᱟᱨ ᱯᱷᱩᱴᱟᱹ ᱠᱟᱪᱟ ᱦᱩᱭᱮᱱ, ᱠᱚᱞᱮᱡᱽ ᱨᱮ ᱦᱩᱭᱮᱱ, ᱚᱯᱷᱤᱥ ᱨᱮ ᱦᱩᱭᱮᱱ, ᱵᱟᱡᱟᱨ ᱨᱮ ᱦᱩᱭᱮᱱ, ᱦᱟᱴ ᱨᱮ ᱦᱩᱭᱮᱱ, ᱡᱷᱟᱹᱞ ᱥᱟᱹᱲᱤ ᱟᱨ ᱯᱷᱩᱴᱟᱹ ᱠᱟᱪᱟ ᱦᱚᱨᱚᱜ ᱠᱟᱛᱮ ᱫᱟᱬᱟ ᱞᱮᱠᱷᱟᱱ ᱢᱚᱱᱮ ᱨᱮ ᱱᱚᱣᱟ ᱟᱹᱭᱠᱟᱹᱜ ᱠᱟᱱᱟ ᱟᱨ ᱜᱚᱨᱚᱵᱽ ᱜᱮ ᱵᱩᱡᱷᱟᱹᱜ ᱠᱟᱱᱟ ᱡᱮ ᱤᱧ ᱫᱚ ᱟᱞᱮ ᱥᱟᱱᱛᱟᱲ ᱡᱟᱹᱛᱤ ᱨᱤᱱᱤᱡ ᱦᱚᱲ ᱠᱟᱹᱱᱟᱹᱧ ᱢᱮᱱᱛᱮ ᱟᱵᱚᱨᱮᱱ ᱦᱚᱲ ᱱᱤᱛᱚᱜ ᱫᱚ ᱠᱚᱢ ᱥᱮ ᱠᱚᱢ ᱜᱚᱨᱚᱵᱽ ᱠᱚ ᱵᱩᱡᱷᱟᱹᱣᱮᱫᱼᱟ᱾ ᱱᱚᱣᱟ ᱢᱤᱫᱴᱟᱝ ᱟᱹᱰᱤ ᱢᱟᱨᱟᱝ ᱨᱟᱹᱥᱠᱟᱹ ᱨᱮᱱᱟᱜ ᱠᱟᱛᱷᱟ, ᱡᱟᱦᱟᱸ ᱫᱚ ᱴᱨᱮᱱᱰ ᱨᱮ ᱵᱚᱱ ᱞᱟᱹᱭᱮᱜᱼᱟ, ᱡᱟᱦᱟᱸ ᱚᱠᱟ ᱥᱮᱫ ᱮ ᱫᱟᱹᱲᱮᱜᱼᱟ ᱟᱵᱚᱣᱟᱜ ᱥᱟᱶᱛᱟ, ᱚᱱᱟ ᱨᱮᱱᱟᱜ ᱢᱤᱫᱴᱟᱝ ᱱᱚᱣᱟ ᱫᱚ ᱢᱤᱫᱴᱟᱝ ᱟᱹᱰᱤ ᱢᱟᱨᱟᱝ ᱫᱟᱹᱭᱠᱟᱹ ᱠᱟᱱᱟ᱾ ᱟᱯᱮ ᱡᱚᱛᱚ ᱜᱮᱯᱮ ᱵᱟᱰᱟᱭᱟ ᱡᱮ ᱡᱟᱦᱟᱸ ᱡᱚᱦᱚᱜ ᱟᱵᱚᱭ ᱢᱟᱱᱚᱛᱟᱱᱤ ᱰᱚᱠᱴᱚᱨ, ᱢᱟᱱᱚᱛᱟᱱᱤ ᱫᱨᱚᱯᱚᱫᱤ ᱢᱩᱨᱢᱩ ᱛᱤᱠᱤᱱ ᱡᱮᱛᱮ ᱵᱮᱲᱮ ᱠᱤᱱ ᱨᱟᱥᱴᱨᱚᱯᱚᱛᱤ ᱠᱤᱱ ᱚᱸᱰᱮ ᱠᱚ ᱥᱚᱯᱚᱛ ᱦᱚᱪᱚ ᱠᱮᱫ ᱠᱤᱱᱟ, ᱩᱱ ᱡᱚᱦᱚᱜ ᱡᱟᱦᱟᱸ ᱥᱟᱹᱲᱤ ᱠᱤᱱ ᱦᱚᱨᱚᱜ ᱞᱮᱜᱼᱟ, ᱚᱱᱟ ᱫᱚ ᱡᱷᱟᱹᱞ ᱥᱟᱹᱲᱤ ᱢᱮᱱᱛᱮ ᱠᱚ ᱢᱮᱱ ᱠᱮᱜᱼᱟ᱾ ᱦᱚᱭᱛᱳ ᱚᱱᱟ ᱯᱩᱨᱟᱹ ᱚᱱᱠᱟ ᱵᱟᱝ ᱧᱮᱞᱚᱜ ᱠᱟᱱ ᱛᱟᱦᱮᱸᱫ ᱨᱮᱦᱚᱸ, ᱟᱫᱚ ᱡᱷᱟᱹᱞ ᱥᱟᱹᱲᱤ ᱠᱟᱱ ᱜᱮᱭᱟ ᱢᱮᱱᱛᱮ ᱡᱚᱛᱚ ᱜᱮ ᱚᱱᱟ ᱫᱚᱠᱚ ᱵᱟᱭᱱᱟ ᱠᱮᱜᱼᱟ᱾ ᱟᱨ ᱚᱱᱟ ᱡᱷᱟᱹᱞ ᱥᱟᱹᱲᱤ ᱤᱫᱤ ᱠᱟᱛᱮ ᱯᱮᱯᱚᱨ ᱨᱮᱫᱚ ᱵᱟᱝᱟ, ᱡᱚᱛᱚ ᱴᱤᱵᱷᱤ ᱪᱮᱱᱮᱞ ᱠᱚᱨᱮ ᱟᱹᱰᱤ ᱢᱟᱨᱟᱝ ᱚᱱᱟ ᱢᱤᱫᱴᱟᱝ ᱜᱟᱞᱚᱪ ᱨᱮᱱᱟᱜ ᱠᱟᱛᱷᱟ ᱛᱟᱦᱮᱸ ᱠᱟᱱᱟ᱾ ᱟᱫᱚ ᱱᱚᱣᱟ ᱢᱤᱫᱴᱟᱝ ᱠᱟᱛᱷᱟ ᱠᱟᱱᱟ, ᱱᱚᱜᱼᱚᱭ ᱱᱚᱣᱟ ᱠᱟᱛᱷᱟ ᱡᱟᱦᱟᱸᱧ ᱢᱮᱱ ᱠᱮᱜᱼᱟ ᱡᱮ ᱟᱵᱚ ᱦᱚᱨᱚᱜ ᱵᱟᱸᱫᱮ ᱨᱮᱫᱚ ᱠᱚᱢ ᱥᱮ ᱠᱚᱢ ᱱᱤᱛᱚᱜ ᱫᱚ ᱚᱱᱮ ᱡᱟᱦᱟᱸ ᱥᱮᱫᱟᱭ ᱞᱟᱡᱟᱣ ᱯᱟᱲᱟ ᱛᱟᱦᱮᱸ ᱠᱟᱱ ᱵᱚᱱ ᱵᱩᱡᱷᱟᱹᱣᱮᱫ ᱛᱟᱦᱮᱸᱫ, ᱵᱟᱵᱚᱱ ᱦᱚᱨᱚᱜᱮᱫ ᱛᱟᱦᱮᱸᱫ, ᱠᱮᱵᱚᱞ ᱜᱩᱛᱤ ᱠᱚᱲᱟ ᱜᱮ ᱟᱵᱚᱣᱟᱜ ᱡᱷᱟᱹᱞ ᱥᱟᱹᱲᱤ ᱟᱨ ᱯᱷᱩᱴᱟᱹ ᱠᱟᱪᱟ ᱫᱚᱠᱚ ᱦᱚᱨᱚᱜᱟ ᱢᱮᱱᱛᱮ ᱟᱵᱚᱣᱟᱜ ᱢᱚᱱᱮ ᱨᱮ ᱵᱷᱟᱹᱵᱤᱛ ᱛᱟᱦᱮᱸ ᱠᱟᱱᱟ᱾ ᱱᱤᱛᱚᱜ ᱫᱚ ᱠᱚᱢ ᱥᱮ ᱠᱚᱢ ᱟᱵᱚᱣᱟᱜ ᱦᱚᱸ ᱢᱤᱫᱴᱟᱝ ᱨᱟᱹᱥᱠᱟᱹ ᱟᱨ ᱜᱚᱨᱚᱵᱽ ᱵᱩᱡᱷᱟᱹᱜ ᱠᱟᱱᱟ ᱡᱮ ᱱᱚᱣᱟ ᱫᱚ ᱟᱞᱮᱭᱟᱜ ᱯᱚᱨᱤᱪᱚᱭ ᱠᱟᱱᱟ᱾ ᱟᱨ ᱥᱟᱶᱛᱟ ᱤᱫᱤ ᱠᱟᱛᱮ ᱫᱚ ᱟᱨ ᱢᱤᱫᱴᱟᱝ ᱠᱟᱛᱷᱟ, ᱦᱩᱰᱤᱧ ᱥᱟᱺᱦᱤᱡ ᱠᱟᱛᱷᱟᱧ ᱞᱟᱹᱭ ᱧᱚᱜᱟ᱾ ᱱᱤᱛᱚᱜᱟᱜ ᱢᱤᱫᱴᱟᱝ ᱴᱨᱮᱱᱰ ᱪᱟᱞᱟᱜ ᱠᱟᱱᱟ, ᱱᱚᱣᱟ ᱫᱚ ᱠᱷᱟᱨᱟᱯᱟᱜ ᱡᱟᱦᱟᱸ ᱡᱤᱱᱤᱥ ᱪᱟᱞᱟᱜ ᱠᱟᱱᱟ, ᱟᱵᱚᱣᱟᱜ ᱥᱳᱥᱟᱭᱴᱤ ᱛᱮ ᱡᱟᱦᱟᱸ ᱦᱤᱡᱩᱜ ᱠᱟᱱᱟ, ᱚᱱᱟ ᱫᱚ ᱠᱟᱹᱴᱤᱡ ᱟᱵᱚ ᱵᱩᱡᱷᱟᱹᱣ ᱫᱚᱨᱠᱟᱨ ᱠᱟᱱᱟ᱾ ᱚᱱᱟ ᱫᱚ ᱦᱩᱭᱩᱜ ᱠᱟᱱᱟ ᱮᱴᱟᱜ ᱡᱟᱹᱛᱤ ᱥᱟᱞᱟᱜ ᱟᱵᱚᱣᱟᱜ ᱵᱟᱯᱞᱟ᱾ ᱡᱮᱛᱮ ᱵᱮᱲᱮ ᱚᱞᱚᱜ ᱜᱤᱫᱽᱨᱟᱹ ᱠᱚ ᱪᱟᱞᱟᱜ ᱠᱟᱱᱟ, ᱟᱠᱚ ᱟᱠᱚ ᱛᱮᱠᱚ ᱧᱟᱯᱟᱢ ᱞᱮᱱᱠᱷᱟᱱ ᱚᱱᱟ ᱢᱤᱫᱴᱟᱝ ᱠᱚ ᱵᱟᱯᱞᱟᱭᱮᱱᱟ, ᱚᱱᱟ ᱢᱤᱫᱴᱟᱝ ᱵᱷᱮᱜᱟᱨ ᱤᱥᱩ᱾ ᱢᱮᱱᱠᱷᱟᱱ ᱟᱨ ᱢᱤᱫ ᱞᱮᱠᱟᱱᱟᱜ ᱤᱥᱩ ᱱᱤᱛᱚᱜ ᱟᱵᱚ ᱴᱷᱮᱱ ᱢᱮᱱᱟᱜᱼᱟ᱾ ᱚᱱᱟ ᱫᱚ ᱦᱩᱭᱩᱜ ᱠᱟᱱᱟ ᱟᱭᱳ ᱵᱟᱵᱟ ᱠᱩᱥᱤ ᱠᱩᱯᱩᱥᱤ ᱛᱮ ᱟᱵᱚ ᱜᱤᱫᱽᱨᱟᱹ ᱵᱚᱱ ᱵᱟᱯᱞᱟᱭᱮᱫ ᱠᱚᱣᱟ ᱮᱴᱟᱜ ᱡᱟᱹᱛᱤ ᱦᱚᱲ ᱥᱟᱞᱟᱜ᱾ ᱚᱱᱟ ᱦᱩᱭᱩᱜ ᱠᱟᱱᱟ ᱫᱩᱠ ᱨᱮᱭᱟᱜ ᱠᱟᱛᱷᱟ᱾ ᱟᱠᱚ ᱛᱮᱫᱚ ᱠᱚ ᱵᱟᱯᱞᱟ ᱜᱮᱭᱟ, ᱟᱠᱚ ᱛᱮᱫᱚ ᱠᱚ ᱧᱟᱯᱟᱢ ᱜᱮᱭᱟ, ᱢᱮᱱᱠᱷᱟᱱ ᱟᱵᱚ ᱮᱨᱮᱧᱡᱽ ᱢᱮᱨᱮᱡᱽ ᱠᱟᱛᱮ ᱵᱟᱯᱞᱟ ᱛᱤᱱᱟᱹᱜ ᱱᱟᱯᱟᱭᱚᱜᱼᱟ, ᱚᱱᱟ ᱦᱚᱸ ᱢᱤᱫᱴᱟᱝ ᱵᱤᱪᱟᱹᱨ ᱨᱮᱱᱟᱜ ᱠᱟᱛᱷᱟ ᱠᱟᱱᱟ᱾ ᱟᱫᱚ ᱱᱚᱜᱼᱚ ᱱᱚᱝᱠᱟᱱᱟᱜ ᱠᱟᱛᱷᱟ ᱠᱚᱦᱚᱸ ᱟᱵᱚ ᱛᱟᱞᱟᱨᱮ ᱟᱹᱰᱤ ᱡᱳᱨ ᱥᱚᱲᱚ ᱵᱚᱞᱚᱱ ᱠᱟᱱᱟ᱾ ᱵᱤᱥᱮᱥ ᱠᱚᱨᱮ ᱤᱧ ᱵᱟᱹᱨᱯᱟᱫᱟᱧ ᱥᱮᱱ ᱮᱱ ᱯᱚᱨᱮ ᱤᱧ ᱚᱱᱛᱮᱱᱟᱜ ᱡᱟᱦᱟᱸ ᱴᱨᱮᱱᱰ ᱤᱧ ᱧᱮᱞᱮᱜᱼᱟ, ᱵᱟᱹᱨᱯᱟᱫᱟ ᱟᱨ ᱵᱷᱩᱵᱽᱱᱮᱥᱚᱨ ᱨᱮ ᱱᱚᱣᱟ ᱨᱮᱱᱟᱜ ᱴᱨᱮᱱᱰ ᱫᱚ ᱡᱚᱛᱚ ᱠᱷᱚᱱ ᱵᱟᱹᱲᱛᱤ ᱧᱮᱞᱚᱜ ᱠᱟᱱᱟ᱾ ᱟᱫᱚ ᱱᱚᱣᱟ ᱠᱚ ᱟᱵᱚ ᱩᱭᱦᱟᱹᱨᱚᱜ ᱨᱮᱱᱟᱜ ᱠᱟᱛᱷᱟ, ᱜᱟᱞᱚᱪ ᱨᱮᱱᱟᱜ ᱠᱟᱛᱷᱟ᱾ ᱢᱤᱫᱴᱟᱝ ᱚᱠᱛᱚ ᱛᱟᱦᱮᱸ ᱠᱟᱱᱟ, ᱟᱵᱚᱨᱤᱱ ᱦᱚᱲ ᱠᱚ ᱵᱟᱠᱷᱟᱱ ᱟᱵᱚᱨᱤᱱ ᱜᱤᱫᱽᱨᱟᱹ ᱠᱚ ᱮᱴᱟᱜ ᱦᱚᱲ ᱥᱟᱞᱟᱜ ᱠᱚ ᱢᱮᱥᱟᱜ ᱠᱟᱱ ᱛᱟᱦᱮᱸᱫ ᱨᱮᱦᱚᱸ, ᱮᱴᱟᱜ ᱡᱟᱹᱛᱤ ᱦᱚᱲ ᱥᱟᱞᱟᱜ ᱦᱟᱱᱟ ᱱᱤᱭᱟᱹ ᱫᱚ ᱩᱱᱠᱩ ᱢᱤᱫᱴᱟᱝ ᱵᱟᱣᱩᱱᱰᱟᱨᱤ ᱵᱟᱠᱷᱟᱱ ᱵᱚᱛᱚᱨ ᱛᱟᱦᱮᱱ ᱠᱟᱱ ᱛᱟᱠᱚ ᱛᱟᱦᱮᱸᱫ᱾ ᱢᱮᱱᱠᱷᱟᱱ ᱱᱚᱣᱟ ᱫᱚ ᱱᱤᱛᱚᱜ ᱫᱚ ᱥᱟᱫᱷᱟᱨᱚᱱ ᱤᱫᱤᱜ ᱠᱟᱱᱟ ᱵᱟᱹᱭ ᱵᱟᱹᱭᱛᱮ᱾ ᱱᱚᱣᱟ ᱜᱮ ᱟᱹᱰᱤ ᱵᱷᱟᱵᱽᱱᱟ ᱨᱮᱱᱟᱜ ᱠᱟᱛᱷᱟ᱾ ᱟᱫᱚ ᱥᱟᱶᱛᱟ ᱤᱫᱤ ᱠᱟᱛᱮ ᱫᱚ ᱵᱤᱥᱮᱥ ᱵᱟᱹᱧ ᱨᱚᱲᱟ, ᱪᱮᱠᱟᱛᱮ ᱤᱧ ᱵᱟᱹᱲᱛᱤ ᱠᱟᱭᱛᱮ ᱥᱟᱶᱦᱮᱫ ᱤᱫᱤ ᱠᱟᱛᱮ ᱨᱚᱲ ᱨᱮᱱᱟᱜ ᱥᱟᱱᱟᱧ ᱠᱟᱱᱟ, ᱡᱟᱛᱮ ᱥᱟᱶᱦᱮᱫ ᱥᱮᱫ ᱫᱚ ᱵᱟᱝ ᱨᱚᱲ ᱟᱠᱟᱱᱟ᱾ ᱟᱨ ᱥᱟᱶᱛᱟ ᱤᱫᱤ ᱠᱟᱛᱮ ᱫᱚ ᱟᱹᱰᱤ ᱜᱟᱱ ᱜᱮ ᱜᱟᱯᱟᱞᱢᱟᱨᱟᱣ ᱦᱩᱭ ᱟᱠᱟᱱᱟ᱾ ᱞᱟᱠᱪᱟᱨ ᱤᱫᱤ ᱠᱟᱛᱮ ᱫᱚ ᱢᱤᱫ ᱠᱟᱛᱷᱟ ᱜᱤᱧ ᱨᱚᱲᱟ, ᱡᱮ ᱞᱟᱠᱪᱟᱨ ᱨᱮᱫᱚ ᱟᱵᱚᱣᱟᱜ ᱞᱟᱠᱪᱟᱨ ᱦᱤᱥᱟᱹᱵ ᱛᱮ ᱟᱵᱚ ᱡᱟᱦᱟᱸ ᱴᱨᱮᱰᱤᱥᱚᱱ ᱠᱟᱛᱷᱟ ᱵᱚᱱ ᱢᱮᱱᱮᱜᱼᱟ, ᱢᱟᱨᱮᱭᱟᱜ ᱮᱱᱮᱡ ᱥᱮᱨᱮᱧ ᱠᱟᱛᱷᱟ ᱡᱟᱦᱟᱸ ᱵᱚᱱ ᱢᱮᱱᱮᱜᱼᱟ, ᱢᱟᱨᱮ ᱮᱱᱮᱡ ᱥᱮᱨᱮᱧ ᱠᱟᱛᱷᱟ ᱢᱮᱱ ᱞᱮᱠᱷᱟᱱ ᱫᱚ ᱡᱟᱦᱟᱸ ᱫᱚ ᱦᱩᱭᱩᱜ ᱠᱟᱱᱟ, ᱵᱟᱯᱞᱟ ᱠᱚᱨᱮ ᱵᱚᱱ ᱮᱱᱮᱡ ᱛᱟᱦᱮᱸᱫ, ᱵᱟᱦᱟ ᱨᱮᱵᱚᱱ ᱮᱱᱮᱡ ᱛᱟᱦᱮᱸᱫ, ᱠᱟᱨᱟᱢ ᱨᱮᱵᱚᱱ ᱮᱱᱮᱡ ᱛᱟᱦᱮᱸᱫ, ᱰᱟᱱᱴᱟ ᱵᱚᱱ ᱮᱱᱮᱡ ᱛᱟᱦᱮᱸᱫ, ᱱᱚᱜᱼᱚᱭ ᱱᱚᱝᱠᱟᱱᱟᱜ ᱡᱟᱦᱟᱸ ᱮᱱᱮᱡ ᱟᱵᱚᱣᱟᱜ ᱴᱨᱮᱰᱤᱥᱚᱱ ᱮᱱᱮᱡ ᱛᱟᱦᱮᱸ ᱠᱟᱱᱟ, ᱚᱱᱟ ᱵᱟᱹᱭ ᱵᱟᱹᱭᱛᱮ ᱚᱱᱟ ᱢᱩᱪᱟᱹᱫ ᱠᱟᱛᱮ ᱱᱤᱛᱚᱜ ᱫᱚ ᱚᱱᱟ ᱰᱤᱡᱮ ᱥᱮᱫ ᱪᱟᱞᱟᱣ ᱤᱫᱤᱜ ᱠᱟᱱᱟ᱾ ᱟᱫᱚ ᱰᱤᱡᱮ ᱪᱟᱞᱟᱣ ᱨᱮ ᱱᱚᱣᱟ ᱴᱟᱢᱟᱠ ᱟᱨ ᱛᱩᱢᱫᱟᱜ ᱨᱮᱱᱟᱜ ᱞᱚᱲᱟ ᱞᱟᱹᱠᱛᱤ ᱫᱚ ᱠᱚᱢᱚᱜ ᱠᱟᱱᱟ᱾ ᱟᱫᱚ ᱱᱚᱣᱟ ᱯᱟᱦᱴᱟ ᱦᱚᱸ ᱢᱤᱫ ᱫᱷᱟᱣ ᱫᱚ ᱠᱚᱭᱚᱜ ᱫᱚᱨᱠᱟᱨᱚᱜ ᱠᱟᱱᱟ ᱢᱮᱱᱛᱮ ᱤᱧᱟᱹᱜ ᱵᱷᱟᱹᱵᱤ᱾ ᱟᱫᱚ ᱱᱚᱜᱼᱚᱭ ᱱᱚᱝᱠᱟᱱ ᱠᱟᱛᱷᱟ ᱢᱮᱱᱟᱜᱼᱟ ᱞᱟᱠᱪᱟᱨ ᱤᱫᱤ ᱠᱟᱛᱮ᱾ ᱟᱨᱦᱚᱸ ᱟᱹᱣᱲᱤ ᱜᱮ ᱡᱤᱱᱤᱥ ᱢᱮᱱᱟᱜᱼᱟ ᱡᱟᱦᱟᱸ ᱫᱚ ᱜᱟᱯᱟᱞᱢᱟᱨᱟᱣ ᱨᱮᱱᱟᱜ ᱛᱟᱦᱮᱸ ᱠᱟᱱᱟ᱾ ᱛᱚᱵᱮ ᱚᱱᱟ ᱠᱚ ᱤᱫᱤ ᱠᱟᱛᱮ ᱫᱚ ᱤᱧ ᱵᱟᱹᱲᱛᱤ ᱟᱨ ᱵᱟᱹᱧ ᱜᱟᱞᱢᱟᱨᱟᱣᱟ, ᱪᱤᱠᱟᱹᱛᱮ ᱱᱚᱣᱟ ᱤᱫᱤ ᱠᱟᱛᱮ ᱟᱨᱦᱚᱸ ᱜᱟᱯᱟ ᱱᱟᱦᱟᱜ ᱜᱟᱯᱟᱞᱢᱟᱨᱟᱣ ᱫᱚᱦᱚ ᱟᱠᱟᱱ ᱜᱮᱭᱟ᱾ ᱟᱫᱚ ᱤᱧᱟᱹᱜ ᱡᱟᱦᱟᱸ ᱥᱟᱛᱟᱢ ᱥᱟᱶᱦᱮᱫ ᱤᱫᱤ ᱠᱟᱛᱮ, ᱚᱱᱟ ᱤᱫᱤ ᱠᱟᱛᱮ ᱜᱮ ᱢᱤᱫ ᱵᱟᱨ ᱠᱟᱛᱷᱟᱧ ᱞᱟᱹᱭ ᱟᱸᱡᱚᱢ ᱟᱵᱚᱱᱟ᱾ ᱟᱨ ᱚᱠᱛᱚ ᱦᱚᱸ ᱵᱤᱥᱮᱥ ᱵᱟᱹᱱᱩᱜᱼᱟ, ᱵᱟᱹᱲᱛᱤ ᱥᱚᱢᱚᱭ ᱤᱧ ᱨᱚᱲ ᱠᱷᱟᱱ ᱱᱚᱛᱮ ᱨᱮ ᱴᱟᱢᱟᱠ ᱱᱟᱜ ᱠᱚ ᱨᱩᱭᱟ ᱱᱟᱜ, ᱮᱱᱠᱷᱟᱱ ᱚᱱᱠᱟ ᱵᱟᱭ ᱟᱸᱡᱚᱢᱚᱜᱼᱟ᱾ ᱚᱱᱟ ᱠᱷᱟᱹᱛᱤᱨ ᱛᱮ ᱩᱱᱠᱩ ᱠᱚ ᱥᱟᱯᱲᱟᱣ ᱤᱫᱤᱭᱮᱱ ᱜᱮᱭᱟ ᱴᱟᱢᱟᱠ ᱛᱩᱢᱫᱟᱜ ᱠᱚ, ᱟᱨ ᱛᱤᱱᱟᱹᱜ ᱠᱚᱢ ᱦᱩᱭ ᱫᱟᱲᱮᱭᱟᱜᱼᱟ ᱠᱚᱢ ᱥᱚᱢᱚᱭ ᱛᱤᱧ ᱨᱚᱲᱟ, ᱚᱱᱟᱜᱮ ᱤᱧ ᱦᱚᱧ ᱩᱭᱦᱟᱹᱨᱚᱜ ᱠᱟᱱᱟ, ᱚᱱᱟ ᱦᱤᱥᱟᱹᱵ ᱤᱧ ᱪᱮᱥᱴᱟᱭᱟ ᱟᱯᱮ ᱠᱚᱧ ᱵᱩᱡᱷᱟᱹᱣ ᱦᱚᱪᱚ ᱯᱮ ᱢᱟ, ᱟᱯᱮ ᱠᱚᱦᱚᱸ ᱠᱟᱹᱴᱤᱡ ᱤᱧ ᱟᱫᱟ ᱧᱚᱜ ᱦᱚᱪᱚ ᱯᱮ ᱢᱟ᱾ ᱟᱫᱚ ᱡᱟᱦᱟᱸ ᱚᱞ ᱠᱟᱛᱷᱟ ᱵᱚᱱ ᱢᱮᱱᱮᱜᱼᱟ, ᱚᱞᱚᱜ ᱟᱵᱚᱱ ᱪᱮᱫᱟᱜ? ᱟᱵᱚ ᱤᱫᱤ ᱠᱟᱛᱮ ᱟᱵᱚᱣᱟᱜ ᱪᱤᱠᱤᱛᱮ ᱚᱞᱚᱜ ᱟᱵᱚᱱ ᱪᱮᱫᱟᱜ? ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱛᱟᱦᱮᱸ ᱠᱟᱱᱟ᱾ ᱜᱩᱨᱩ ᱜᱚᱢᱠᱮ ᱛᱟᱹᱠᱤᱱ ᱠᱤᱱ ᱛᱟᱦᱮᱸ ᱠᱟᱱ ᱡᱚᱦᱚᱜ ᱦᱚᱸ ᱡᱚᱠᱷᱚᱱ ᱫᱤᱥᱚᱢ ᱫᱤᱥᱚᱢ ᱫᱟᱬᱟ ᱠᱟᱛᱮ ᱟᱵᱚ ᱠᱤᱱ ᱥᱮᱪᱮᱫᱮᱫ ᱵᱚᱱ ᱛᱟᱦᱮᱸᱫ, ᱩᱱ ᱡᱚᱦᱚᱜ ᱢᱤᱫᱴᱟᱝ ᱠᱟᱛᱷᱟ ᱛᱟᱦᱮᱸ ᱠᱟᱱ ᱛᱟᱦᱮᱸᱫ, ᱚᱞ ᱪᱤᱠᱤ ᱛᱮᱢ ᱚᱞ ᱞᱮᱠᱷᱟᱱ ᱧᱟᱢᱟᱢ ᱪᱮᱫ? ᱱᱤᱛᱚᱜ ᱫᱚ ᱚᱱᱟ ᱠᱟᱛᱷᱟ ᱵᱟᱹᱱᱩᱜᱼᱟ᱾ ᱚᱞ ᱪᱤᱠᱤ ᱛᱮᱢ ᱚᱞ ᱞᱮᱠᱷᱟᱱ ᱧᱟᱢᱟᱢ ᱪᱮᱫ, ᱚᱱᱟ ᱫᱚ ᱵᱟᱹᱱᱩᱜ ᱟᱹᱱᱤᱡ᱾ ᱪᱮᱫᱟᱜ? ᱟᱵᱚ ᱛᱟᱞᱟ ᱨᱮᱜᱮ ᱵᱚᱱ ᱧᱮᱞ ᱠᱮᱫ ᱠᱚᱣᱟ, ᱟᱵᱚᱭᱤᱡ ᱡᱟᱦᱟᱸᱭ ᱟᱥᱤᱥᱴᱮᱱᱴ ᱯᱨᱚᱯᱷᱮᱥᱚᱨ ᱥᱟᱨ ᱛᱤᱠᱤᱱ ᱠᱤᱱ ᱥᱮᱴᱮᱨ ᱟᱠᱟᱱᱟ, ᱰᱚᱠᱴᱚᱨ ᱡᱚᱛᱤᱱᱫᱨᱚᱱᱟᱛᱷ ᱵᱮᱥᱨᱟ ᱛᱤᱠᱤᱱ, ᱱᱩᱠᱤᱱ ᱫᱚ ᱚᱞ ᱪᱤᱠᱤ ᱛᱮ ᱚᱞ ᱠᱟᱛᱮ, ᱥᱟᱱᱛᱟᱲ ᱛᱮ ᱚᱞ ᱠᱟᱛᱮ ᱪᱟᱹᱠᱨᱤ ᱠᱤᱱ ᱧᱟᱢ ᱟᱠᱟᱫᱼᱟ, ᱤᱭᱩᱱᱤᱵᱷᱟᱨᱥᱤᱴᱤ ᱨᱮᱠᱤᱱ ᱞᱮᱠᱪᱟᱨᱟᱨ ᱠᱟᱱᱟ᱾ ᱚᱱᱟ ᱥᱩᱢᱩᱝ ᱫᱚ ᱵᱟᱝᱟ, ᱟᱹᱠᱤᱱ ᱥᱟᱶᱛᱮ ᱡᱟᱦᱟᱸᱭ ᱵᱟᱨ ᱦᱚᱲ ᱠᱤᱱ ᱟᱹᱜᱩ ᱛᱚᱨᱟ ᱟᱠᱟᱫ ᱠᱤᱱᱟ, ᱩᱱᱠᱤᱱ ᱫᱚ ᱥᱠᱚᱞᱟᱨ ᱠᱟᱱᱟ ᱠᱤᱱ᱾ ᱥᱠᱚᱞᱟᱨ ᱫᱚ ᱚᱠᱚᱭ ᱠᱚ ᱢᱮᱛᱟ ᱠᱚ ᱠᱟᱱᱟ? ᱡᱟᱦᱟᱸᱭ ᱫᱚ ᱟᱹᱠᱤᱱ ᱟᱱᱰᱟᱨ ᱨᱮ ᱠᱤᱱ ᱯᱨᱤ PhD ᱮᱫᱟ᱾ ᱟᱫᱚ ᱚᱱᱠᱟᱱ ᱠᱤᱱ ᱠᱤᱱ ᱦᱮᱡ ᱟᱠᱟᱱᱟ᱾ ᱩᱱᱤ ᱥᱤᱨᱟᱢ ᱵᱟᱹᱵᱩ ᱦᱮᱡ ᱟᱠᱟᱱ ᱛᱟᱵᱚᱱᱟ, ᱵᱟᱹᱵᱩ ᱛᱤᱸᱜᱩ ᱧᱚᱜᱚᱜ ᱢᱮ, ᱢᱟ ᱵᱟᱹᱵᱩ ᱟᱹᱵᱤᱱ ᱦᱚᱸ ᱛᱤᱸᱜᱩ ᱧᱚᱜᱚᱜ ᱵᱤᱱ᱾ ᱱᱩᱠᱤᱱ ᱫᱚᱠᱤᱱ ᱦᱩᱭᱩᱜ ᱠᱟᱱᱟ ᱯᱨᱤ PhD ᱠᱤᱱ ᱚᱞᱚᱜ ᱠᱟᱱᱟ᱾ ᱟᱨ ᱱᱩᱭ ᱥᱤᱨᱟᱢ ᱵᱟᱹᱵᱩ ᱫᱚ ᱱᱮᱥ ᱫᱚ PhD ᱧᱟᱢ ᱟᱠᱟᱫ ᱛᱟᱵᱚᱣᱟᱭ ᱚᱱᱟ ᱠᱤᱥ ᱤᱭᱩᱱᱤᱵᱷᱟᱨᱥᱤᱴᱤ ᱨᱮ᱾ ᱟᱨ ᱩᱱᱤ PhD ᱟᱭ ᱱᱟᱦᱟᱜ ᱱᱤᱭᱟᱹ ᱫᱷᱟᱣ ᱠᱷᱚᱱ, ᱜᱟᱯᱟ ᱢᱮᱭᱟᱝ ᱠᱷᱚᱱ᱾ ᱟᱨ ᱢᱟᱥᱚᱠ 30,000 ᱴᱟᱠᱟ ᱠᱟᱛᱮ ᱧᱟᱢᱟᱭ PhD ᱯᱟᱲᱦᱟᱜ ᱞᱟᱹᱜᱤᱫ᱾ ᱮᱱᱠᱷᱟᱱ ᱚᱞᱪᱤᱠᱤ ᱛᱮ ᱯᱟᱲᱦᱟᱜ ᱨᱮᱱᱟᱜ ᱫᱟᱹᱭᱠᱟᱹ ᱟᱨ ᱪᱮᱫ ᱵᱚᱱ ᱧᱟᱢᱟ? ᱱᱩᱭ ᱢᱮᱱᱟᱭ ᱦᱮᱡ ᱟᱠᱟᱱᱟ, ᱯᱮ ᱦᱚᱲ ᱠᱚ ᱧᱟᱢ ᱟᱠᱟᱫ ᱱᱮᱥ ᱫᱚ, ᱯᱮ ᱦᱚᱲ ᱠᱚ PhD ᱟ, ᱟᱨ ᱚᱱᱟ ᱫᱚ ᱠᱤᱥ ᱤᱭᱩᱱᱤᱵᱷᱟᱨᱥᱤᱴᱤ ᱨᱮ᱾ ᱟᱨ ᱡᱚᱛᱚ ᱠᱷᱚᱱ ᱨᱟᱹᱥᱠᱟᱹ ᱨᱮᱱᱟᱜ ᱠᱟᱛᱷᱟ, ᱟᱭᱢᱟ ᱥᱟᱨᱦᱟᱣ ᱮᱢᱟᱭ ᱠᱟᱛᱷᱟ ᱠᱤᱥ ᱤᱭᱩᱱᱤᱵᱷᱟᱨᱥᱤᱴᱤ, ᱡᱟᱦᱟᱸᱭ ᱫᱚ KG ᱠᱷᱚᱱ PhD ᱦᱟᱹᱵᱤᱡ ᱚᱞᱪᱤᱠᱤ ᱛᱮ ᱯᱟᱲᱦᱟᱣ ᱨᱮᱱᱟᱜ ᱫᱟᱣ ᱮᱢ ᱟᱠᱟᱫ ᱵᱚᱱᱟ᱾ ᱟᱹᱰᱤ ᱟᱹᱰᱤ ᱥᱟᱨᱦᱟᱣ, ᱡᱟᱦᱟᱸ ᱫᱚ ᱥᱚᱨᱠᱟᱨ ᱦᱚᱸ ᱱᱤᱛᱚᱜ ᱟᱹᱣᱨᱤ ᱮᱢᱟ ᱵᱚᱱᱟᱭ, ᱡᱟᱦᱟᱸ ᱫᱚ ᱠᱤᱥ ᱮ ᱮᱢ ᱟᱠᱟᱫ ᱵᱚᱱᱟ᱾ ᱟᱨ ᱚᱸᱰᱮ ᱦᱚᱸ ᱚᱱᱟ ᱥᱩᱢᱩᱝ ᱫᱚ ᱵᱟᱝᱟ, ᱢᱟᱥᱴᱟᱨ ᱦᱚᱸ ᱚᱸᱰᱮ ᱵᱟᱦᱟᱞ ᱟᱠᱟᱫ ᱠᱚᱣᱟᱭ, ᱡᱟᱦᱟᱸᱭ ᱫᱚ ᱩᱱᱠᱩ ᱫᱚ ᱫᱚᱨᱢᱟ ᱮᱢ ᱠᱟᱛᱮ ᱚᱸᱰᱮ ᱠᱚ ᱯᱟᱲᱦᱟᱣ ᱠᱚ ᱛᱟᱵᱚᱱᱟ᱾ ᱱᱚᱣᱟ ᱠᱚ ᱨᱟᱹᱥᱠᱟᱹ ᱨᱮᱱᱟᱜ ᱠᱟᱛᱷᱟ ᱪᱮᱫ? ᱮᱱᱠᱷᱟᱱ ᱚᱞᱪᱤᱠᱤ ᱯᱟᱲᱦᱟᱣ ᱨᱮᱱᱟᱜ ᱞᱟᱵᱷ ᱪᱮᱫ? ᱡᱟᱦᱟᱸᱭ ᱠᱚ ᱢᱮᱱᱟ, ᱱᱚᱜᱼᱚᱭ ᱱᱚᱣᱟ ᱜᱮ ᱦᱩᱭᱩᱜ ᱠᱟᱱᱟ ᱚᱞᱪᱤᱠᱤ ᱛᱮ ᱚᱞᱚᱜ ᱨᱮᱱᱟᱜ ᱞᱟᱵᱷ ᱫᱚ᱾ ᱟᱫᱚ ᱟᱨ ᱢᱤᱫᱴᱟᱝ ᱠᱟᱛᱷᱟ, ᱟᱵᱚᱨᱮᱱ ᱜᱤᱫᱽᱨᱟᱹ ᱚᱞᱪᱤᱠᱤ ᱛᱮ ᱯᱟᱲᱦᱟᱜ ᱥᱮᱫ ᱟᱹᱰᱤ ᱵᱟᱠᱚ ᱢᱩᱦᱟᱹᱲᱚᱜ ᱠᱟᱱᱟ᱾ ᱮᱱᱟᱝ ᱨᱮ ᱡᱟᱦᱟᱸ ᱪᱟᱨᱪᱟ ᱦᱩᱭᱱᱟ ᱡᱮ ᱟᱵᱚ ᱡᱟᱦᱟᱸᱭ ᱜᱟᱨᱰᱤᱭᱟᱱ ᱠᱚ ᱢᱮᱱᱟᱜ ᱠᱚᱣᱟ, ᱟᱵᱚ ᱡᱟᱦᱟᱸᱭ ᱟᱯᱟᱵᱟᱨᱮ ᱢᱮᱱᱟᱜ ᱵᱚᱱᱟ, ᱟᱵᱚ ᱴᱷᱤᱠ ᱥᱮ ᱜᱤᱫᱽᱨᱟᱹ ᱵᱟᱵᱚᱱ ᱜᱟᱭᱤᱰ ᱮᱫ ᱠᱚᱣᱟ, ᱡᱮ ᱚᱠᱟ ᱥᱮᱫ ᱮ ᱯᱟᱲᱦᱟᱜ ᱠᱷᱟᱱ ᱜᱤᱫᱽᱨᱟᱹ ᱪᱟᱹᱠᱨᱤ ᱧᱟᱢ ᱛᱟᱵᱚᱣᱟᱭ᱾ ᱟᱵᱚᱣᱟᱜ ᱛᱮ ᱚᱞ ᱞᱮᱠᱷᱟᱱ ᱱᱤᱛᱚᱜ ᱪᱟᱹᱠᱨᱤ ᱧᱟᱢᱚᱜ ᱠᱟᱱᱟ᱾ ᱮᱱᱟᱝ ᱨᱮ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱰᱚᱠᱴᱚᱨ ᱡᱚᱛᱤᱱᱫᱨᱚ ᱵᱮᱥᱨᱟ ᱛᱟᱹᱠᱤᱱ ᱠᱤᱱ ᱞᱟᱹᱭ ᱠᱮᱜᱼᱟ᱾ ᱟᱨ ᱛᱮᱦᱮᱧ ᱜᱮ ᱜᱟᱯᱟ ᱞᱟᱥᱴ ᱰᱮᱴ ᱢᱮᱱᱟᱜᱼᱟ, ᱵᱟᱹᱵᱩᱭ ᱫᱮᱠᱷᱟᱣᱤᱧ ᱠᱟᱱ ᱛᱟᱦᱮᱸᱫ ᱥᱤᱨᱟᱹᱢ ᱵᱟᱹᱵᱩ, ᱟᱵᱚ ᱡᱟᱦᱟᱸ ᱯᱟᱨᱞᱟᱢᱮᱱᱴ ᱨᱮ ᱥᱟᱱᱛᱟᱲᱤ ᱛᱮ ᱢᱚᱬᱮ ᱦᱚᱲ ᱴᱨᱟᱱᱥᱞᱮᱥᱚᱱ ᱵᱟᱞᱟ ᱪᱟᱹᱠᱨᱤ ᱚᱰᱚᱠ ᱟᱠᱟᱱᱟ, UPSC ᱠᱷᱚᱱ ᱪᱟᱹᱠᱨᱤ ᱚᱰᱚᱠ ᱟᱠᱟᱱᱟ, ᱜᱟᱯᱟ ᱞᱟᱥᱴ ᱰᱮᱴ ᱢᱮᱱᱟᱜᱼᱟ, ᱢᱚᱬᱮ ᱜᱚᱴᱟᱝ ᱪᱟᱹᱠᱨᱤ ᱚᱰᱚᱠ ᱟᱠᱟᱱᱟ᱾ ᱚᱱᱟ ᱱᱟᱦᱟᱜ ᱥᱟᱱᱛᱟᱲᱤ ᱛᱮ ᱩᱱᱠᱩ ᱱᱟᱦᱟᱜ ᱠᱚ ᱚᱸᱰᱮ ᱴᱨᱟᱱᱥᱞᱮᱥᱚᱱ ᱞᱟᱹᱜᱤᱫ ᱪᱟᱹᱠᱨᱤ ᱠᱚ ᱧᱟᱢᱟ᱾ ᱚᱱᱮ ᱚᱱᱠᱟᱱᱟᱜ ᱢᱮᱱᱟᱜᱼᱟ᱾ ᱟᱫᱚ ᱱᱤᱛᱚᱜ ᱫᱚ ᱠᱷᱟᱹᱞᱤ ᱟᱵᱚ ᱡᱮ ᱠᱷᱟᱹᱞᱤ ᱯᱟᱲᱦᱟᱣ ᱞᱮᱱᱠᱷᱟᱱ ᱠᱷᱟᱹᱞᱤ ᱵᱮᱠᱟᱨᱚᱜ ᱠᱟᱱᱟ ᱠᱚ, ᱚᱱᱟ ᱠᱟᱛᱷᱟ ᱫᱚ ᱵᱟᱹᱱᱩᱜ ᱟᱹᱱᱤᱡ᱾ ᱟᱫᱚ ᱮᱱᱠᱷᱟᱱ ᱫᱚᱵᱚᱱ ᱯᱟᱲᱦᱟᱜᱼᱟ ᱪᱮᱫ ᱞᱮᱠᱟ? ᱯᱟᱲᱦᱟᱜ ᱥᱤᱥᱴᱮᱢ ᱪᱮᱫ ᱪᱟᱞᱟᱜ ᱠᱟᱱᱟ, ᱚᱱᱟ ᱦᱚᱸ ᱵᱟᱰᱟᱭ ᱫᱚᱨᱠᱟᱨ ᱳᱰᱤᱥᱟ ᱥᱚᱨᱠᱟᱨᱟᱜ, ᱵᱟᱠᱷᱟᱱ ᱟᱵᱚᱣᱟᱜ ᱦᱤᱥᱟᱹᱵ ᱛᱮ᱾ ᱟᱵᱚ ᱡᱟᱦᱟᱸ ᱳᱰᱤᱥᱟ ᱥᱚᱨᱠᱟᱨ ᱞᱟᱛᱟᱨ ᱨᱮ ᱟᱵᱚ ᱢᱮᱱᱟᱜ ᱵᱚᱱᱟ, ᱟᱵᱚᱣᱟᱜ ᱥᱤᱥᱴᱮᱢ, ᱯᱟᱲᱦᱟᱣ ᱨᱮᱱᱟᱜ ᱥᱤᱥᱴᱮᱢ ᱟᱹᱰᱤ ᱚᱡᱚᱵ ᱪᱟᱞᱟᱜ ᱠᱟᱱᱟ ᱱᱤᱛᱚᱜ᱾ ᱟᱹᱰᱤ ᱢᱩᱥᱠᱤᱞᱮᱢ ᱵᱩᱡᱷᱟᱹᱣ ᱩᱭᱦᱟᱹᱨ ᱞᱮᱠᱷᱟᱱ ᱫᱚ᱾ ᱟᱵᱚ ᱡᱟᱦᱟᱸ ᱚᱞᱪᱤᱠᱤ ᱛᱮ ᱯᱟᱲᱦᱟᱣ ᱨᱮᱱᱟᱜ ᱥᱩᱡᱳᱜᱽ ᱠᱚ ᱮᱢ ᱟᱠᱟᱫ ᱵᱚᱱᱟ 1992 ᱢᱚᱥᱤᱦᱟ ᱠᱷᱚᱱ, ᱟᱫᱚ 1992 ᱢᱚᱥᱤᱦᱟ ᱨᱮᱫᱚ ᱩᱱ ᱡᱚᱦᱚᱜ ᱫᱚᱠᱚ ᱢᱮᱛᱟ ᱵᱚᱱᱟ ᱮᱠᱥᱯᱮᱨᱤᱢᱮᱱᱴᱟᱞ ᱛᱮ ᱚᱞᱪᱤᱠᱤ ᱯᱟᱲᱦᱟᱣ ᱦᱩᱭᱩᱜᱼᱟ᱾ ᱟᱵᱚ ᱡᱟᱦᱟᱸ ᱞᱮᱠᱟ ᱦᱚᱲ ᱫᱚ ᱞᱮᱵᱚᱨᱮᱴᱚᱨᱤ ᱨᱮᱠᱚ ᱮᱠᱥᱯᱮᱨᱤᱢᱮᱱᱴᱟ, ᱢᱮᱱᱠᱷᱟᱱ ᱥᱚᱨᱠᱟᱨ ᱫᱚ ᱮᱠᱥᱯᱮᱨᱤᱢᱮᱱᱴ ᱠᱮᱜᱼᱟ ᱟᱵᱚᱣᱟᱜ ᱚᱞᱪᱤᱠᱤ ᱞᱟᱹᱜᱤᱫ᱾ ᱟᱨ ᱡᱚᱛᱚ ᱜᱮᱯᱮ ᱵᱟᱲᱟᱭᱟ, ᱱᱚᱰᱮ ᱡᱟᱦᱟᱸᱭ ᱨᱟᱩᱨᱠᱮᱞᱟ ᱨᱮᱵᱚᱱ ᱛᱟᱦᱮᱱ ᱠᱟᱱᱟ, ᱮᱠᱥᱯᱮᱨᱤᱢᱮᱱᱴᱟᱞ ᱪᱟᱹᱠᱨᱤ ᱛᱮ 30 ᱡᱚᱱ ᱠᱚ ᱪᱟᱹᱠᱨᱤ ᱞᱮᱜᱼᱟ ᱳᱰᱤᱥᱟ ᱨᱮ, ᱩᱱᱠᱩ ᱥᱴᱮᱴ ᱜᱚᱵᱷᱚᱨᱱᱢᱮᱱᱴ ᱨᱮ ᱡᱟᱦᱟᱸᱭ ᱴᱤᱪᱟᱨᱥ ᱠᱚᱠᱚ ᱵᱟᱦᱟᱞ ᱞᱮᱱᱟ, ᱚᱱᱟ ᱵᱷᱤᱛᱨᱤ ᱠᱷᱚᱱ ᱳᱰᱤᱥᱟ, ᱟᱵᱚ ᱨᱟᱩᱨᱠᱮᱞᱟ ᱨᱮ ᱯᱩᱱᱭᱟᱹ ᱠᱩᱲᱤ ᱦᱚᱯᱚᱱ ᱵᱚᱱ ᱵᱟᱦᱟᱞ ᱦᱚᱪᱚ ᱞᱮᱫ ᱠᱚᱣᱟ᱾ ᱡᱚᱛᱚ ᱠᱷᱚᱱ ᱫᱩᱠ ᱨᱮᱱᱟᱜ ᱠᱟᱛᱷᱟ ᱛᱮᱦᱮᱧᱤᱧ ᱞᱟᱹᱭᱟ ᱟᱯᱮ ᱠᱚ ᱥᱟᱢᱟᱝ ᱨᱮ, ᱩᱱᱠᱩ ᱯᱩᱱᱭᱟᱹ ᱠᱩᱲᱤ ᱦᱚᱯᱚᱱ ᱡᱟᱦᱟᱸᱭ ᱠᱚ ᱪᱟᱹᱠᱨᱤ ᱠᱚ ᱧᱟᱢ ᱠᱮᱜᱼᱟ ᱟᱨ ᱱᱤᱛᱚᱜ ᱫᱚᱠᱚ ᱦᱮᱰ ᱢᱤᱥᱴᱨᱮᱥ ᱟᱠᱟᱱᱟ, ᱪᱤᱞᱤ ᱦᱚᱸ ᱢᱤᱫ ᱦᱚᱲ ᱦᱚᱸ ᱚᱞᱪᱤᱠᱤ ᱛᱮ ᱵᱟᱠᱚ ᱯᱟᱲᱦᱟᱣ ᱦᱚᱪᱚᱭᱮᱫ ᱠᱚᱣᱟ᱾ ᱱᱚᱣᱟ ᱠᱷᱚᱱ ᱫᱩᱠ ᱨᱮᱱᱟᱜ ᱠᱟᱛᱷᱟ ᱪᱮᱫ ᱦᱩᱭᱩᱜᱼᱟ? ᱟᱨ ᱩᱱᱠᱩ ᱯᱩᱱ ᱦᱚᱲ ᱴᱤᱪᱟᱨ ᱡᱟᱦᱟᱸᱭ ᱢᱮᱱᱟᱜ ᱠᱚ ᱛᱟᱵᱚᱣᱟ, ᱡᱟᱦᱟᱸᱭ ᱟᱥᱮᱠᱟ ᱢᱟᱫᱽᱫᱷᱚᱢ ᱛᱮᱠᱚ ᱪᱟᱞᱟᱣ ᱞᱮᱱ ᱛᱟᱠᱚ, ᱴᱤᱪᱟᱨᱥᱤᱯ ᱠᱚ ᱧᱟᱢ ᱞᱮᱜᱼᱟ, ᱩᱱᱠᱩ ᱟᱥᱮᱠᱟ ᱛᱮᱦᱚᱸ ᱵᱟᱠᱚ ᱦᱤᱡᱩᱜᱼᱟ ᱥᱮ ᱟᱥᱮᱠᱟ ᱞᱟᱹᱜᱤᱫ ᱠᱟᱹᱣᱰᱤ ᱜᱚᱲᱚ ᱦᱚᱸ ᱵᱟᱠᱚ ᱮᱢᱚᱜᱼᱟ᱾ ᱟᱫᱚ ᱱᱚᱜᱼᱚ ᱱᱚᱝᱠᱟᱱ ᱦᱚᱲ ᱛᱟᱵᱚᱱ ᱟᱵᱚᱨᱮᱱ ᱦᱚᱯᱚᱱ ᱢᱟᱲᱟᱝ ᱟᱠᱟᱫ ᱠᱚ ᱠᱷᱟᱹᱛᱤᱨ ᱟᱵᱚᱣᱟᱜ ᱡᱟᱹᱛᱤ ᱵᱟᱠᱷᱟᱱ ᱟᱵᱚᱣᱟᱜ ᱥᱟᱶᱦᱮᱫ ᱫᱚ ᱵᱟᱭ ᱞᱟᱦᱟ ᱫᱟᱲᱮᱭᱟᱜ ᱠᱟᱱᱟ᱾ ᱟᱫᱚ ᱱᱚᱜᱼᱚᱭ ᱱᱚᱝᱠᱟᱱᱟᱜ ᱠᱟᱛᱷᱟ, ᱚᱱᱟ ᱢᱟ ᱚᱱᱛᱮᱱᱟᱜ ᱠᱟᱛᱷᱟᱧ ᱞᱟᱹᱭ ᱠᱮᱜᱼᱟ, ᱡᱟᱦᱟᱸ 1992 ᱢᱚᱥᱤᱦᱟ ᱨᱮ ᱮᱠᱥᱯᱮᱨᱤᱢᱮᱱᱴᱟᱞ ᱴᱤᱪᱟᱨ 30 ᱡᱚᱱ ᱠᱚ ᱵᱟᱦᱟᱞ ᱞᱮᱱ ᱛᱟᱵᱚᱣᱟ᱾ ᱟᱫᱚ ᱩᱱᱠᱩ ᱫᱚ ᱯᱨᱚᱢᱳᱥᱚᱱ ᱠᱟᱛᱮ ᱱᱤᱛᱚᱜ ᱫᱚ ᱟᱥᱤᱥᱴᱮᱱᱴ ᱴᱤᱪᱟᱨ ᱠᱟᱛᱮ ᱱᱤᱛᱚᱜ ᱫᱚ ᱦᱮᱰ ᱢᱟᱥᱴᱟᱨ ᱠᱟᱛᱮ ᱢᱮᱱᱟᱜ ᱠᱚ ᱛᱟᱵᱚᱱᱟ᱾ ᱟᱫᱚ ᱩᱱᱠᱩ ᱫᱚ ᱱᱚᱝᱠᱟᱱ ᱯᱚᱡᱤᱥᱚᱱ ᱨᱮ ᱢᱮᱱᱟᱜ ᱠᱚᱣᱟ, ᱩᱱᱠᱩ ᱫᱚ ᱟᱵᱚᱣᱟᱜ ᱚᱞ ᱪᱤᱠᱤ ᱛᱮᱫᱚ ᱵᱟᱠᱚ ᱯᱟᱲᱦᱟᱣᱮᱫ ᱠᱚ ᱛᱟᱵᱚᱱᱟ᱾ ᱟᱫᱚ ᱚᱱᱟ ᱡᱟᱦᱟᱸ ᱯᱟᱲᱦᱟᱣ ᱮᱡᱩᱠᱮᱥᱚᱱ ᱥᱤᱥᱴᱮᱢ ᱫᱚ ᱪᱮᱫ ᱠᱟᱱᱟ, ᱡᱮ ᱟᱯ ᱴᱩ 5 ᱠᱞᱟᱥ ᱫᱷᱟᱹᱨᱤᱡ ᱟᱵᱚ ᱫᱚ ᱥᱠᱩᱞ ᱨᱮ ᱠᱞᱟᱥ ᱨᱮ ᱯᱟᱲᱦᱟᱣ ᱦᱩᱭᱩᱜᱼᱟ᱾ 5 ᱠᱞᱟᱥ ᱠᱷᱚᱱ 11 ᱠᱞᱟᱥ, ᱯᱞᱟᱥ 2 ᱦᱟᱹᱵᱤᱡ ᱫᱚ ᱯᱟᱲᱦᱟᱣ ᱫᱚ ᱵᱟᱹᱱᱩᱜ ᱟᱹᱱᱤᱡ᱾ ᱱᱚᱣᱟ ᱦᱩᱭᱩᱜ ᱠᱟᱱᱟ ᱟᱵᱚᱣᱟᱜ ᱥᱤᱥᱴᱮᱢ ᱳᱰᱤᱥᱟ ᱜᱚᱵᱷᱢᱮᱱᱴᱟᱜ᱾ ᱮᱱᱠᱷᱟᱱ ᱛᱟᱞᱟᱨᱮ ᱡᱟᱦᱟᱸ ᱛᱟᱦᱮᱸᱭᱮᱱᱟ, ᱚᱸᱰᱮ ᱫᱚ ᱯᱷᱟᱸᱠᱟ ᱜᱮ ᱛᱟᱦᱮᱸᱭᱮᱱᱟ, ᱜᱤᱫᱽᱨᱟᱹ ᱵᱟᱠᱚ ᱯᱟᱲᱦᱟᱜ ᱛᱟᱵᱚᱣᱟ᱾ ᱮᱱᱠᱷᱟᱱ ᱯᱞᱟᱥ 2 ᱯᱚᱨᱮ ᱫᱚ ᱮᱞᱤᱢᱮᱱᱴᱟᱨᱤ ᱮᱡᱩᱠᱮᱥᱚᱱ ᱧᱩᱛᱩᱢ ᱠᱟᱛᱮ ᱟᱵᱚᱣᱟᱜ ᱚᱞ ᱪᱤᱠᱤ ᱛᱮ ᱯᱟᱲᱦᱟᱜ ᱨᱮᱱᱟᱜ ᱥᱩᱡᱳᱜᱽ ᱵᱚᱱ ᱧᱟᱢᱮᱫᱟ᱾ ᱟᱫᱚ ᱟᱵᱚᱨᱮᱱ ᱜᱤᱫᱽᱨᱟᱹ ᱡᱩᱫᱤ ᱚᱸᱰᱮ ᱠᱚ ᱯᱟᱲᱦᱟᱜ ᱠᱟᱱᱟ, ᱮᱱᱠᱷᱟᱱ ᱟᱹᱣᱲᱤ ᱜᱮ ᱜᱤᱫᱽᱨᱟᱹ ᱵᱟᱠᱚ ᱦᱟᱛᱟᱣᱮᱫ ᱛᱟᱵᱚᱣᱟ, ᱯᱞᱟᱥ 2 ᱨᱮ ᱵᱟᱠᱚ ᱦᱟᱛᱟᱣᱮᱫ ᱠᱷᱟᱱ, ᱮᱱᱠᱷᱟᱱ ᱫᱚ ᱯᱞᱟᱥ 3 ᱨᱮ ᱡᱟᱦᱟᱸ ᱚᱱᱟᱨᱥ ᱛᱟᱦᱮᱱ ᱠᱟᱱᱟ, ᱚᱱᱟᱨᱥ ᱨᱮ ᱩᱱᱠᱩ ᱡᱟᱭᱜᱟ ᱵᱟᱠᱚ ᱧᱟᱢᱮᱫ᱾ ᱟᱫᱚ ᱱᱚᱜᱼᱚ ᱱᱚᱣᱟ ᱦᱩᱭᱩᱜ ᱠᱟᱱᱟ ᱥᱚᱢᱚᱥᱥᱟ᱾ ᱟᱫᱚ ᱚᱱᱟᱛᱮ ᱵᱩᱡᱷᱟᱹᱣ ᱦᱚᱪᱚ ᱠᱚ ᱫᱚᱨᱠᱟᱨ ᱠᱟᱱ ᱛᱟᱵᱚᱣᱟ ᱟᱵᱚᱨᱮᱱ ᱜᱤᱫᱽᱨᱟᱹ, ᱡᱮ ᱩᱱᱠᱩ ᱯᱟᱲᱦᱟᱜ ᱫᱚᱨᱠᱟᱨ ᱟᱨ ᱪᱮᱛᱟᱱ ᱞᱮᱵᱮᱞ ᱨᱮ, ᱛᱚᱵᱮᱭᱮᱱᱟ ᱡᱮ ᱟᱵᱚᱣᱟᱜ ᱯᱷᱩᱞᱯᱷᱤᱞᱚᱜ ᱛᱟᱵᱚ ᱟᱵᱚᱣᱟᱜ ᱡᱟᱦᱟᱸ ᱥᱤᱴ ᱠᱚ ᱛᱟᱵᱚ᱾ ᱟᱯᱮ ᱵᱟᱲᱟᱭ ᱨᱮᱯᱮ ᱟᱹᱰᱤ ᱠᱩᱥᱤ ᱯᱮ ᱵᱩᱡᱷᱟᱹᱣᱟ, ᱟᱵᱚ ᱡᱟᱦᱟᱸ ᱯᱤᱡᱤ ᱞᱟᱹᱜᱤᱫ ᱥᱤᱴ ᱦᱩᱭᱩᱜ ᱠᱟᱱᱟ, ᱡᱟᱦᱟᱸ ᱢᱚᱦᱟᱨᱟᱡᱟ ᱥᱨᱤᱨᱟᱢᱪᱚᱱᱫᱨᱚ ᱵᱷᱚᱸᱡᱽ ᱫᱮᱣ ᱤᱭᱩᱱᱤᱵᱷᱟᱨᱥᱤᱴᱤ ᱨᱮ ᱡᱟᱦᱟᱸ ᱨᱮ ᱥᱟᱨ ᱛᱟᱹᱠᱤᱱ ᱢᱮᱱᱟᱜ ᱠᱤᱱᱟ, ᱚᱸᱰᱮ ᱫᱚ 40ᱴᱤ ᱯᱤᱡᱤ ᱥᱤᱴ ᱢᱮᱱᱟᱜᱼᱟ᱾ ᱟᱨ ᱚᱴᱳᱱᱚᱢᱟᱥ ᱠᱚᱞᱮᱡᱽ ᱨᱮ ᱚᱸᱰᱮ ᱫᱚ 20ᱴᱤ ᱯᱤᱡᱤ ᱥᱤᱴ ᱢᱮᱱᱟᱜᱼᱟ᱾ ᱴᱳᱴᱟᱞ ᱢᱮᱥᱟ ᱞᱮᱠᱷᱟᱱ ᱫᱚ ᱦᱩᱭᱩᱜ ᱠᱟᱱᱟ 60ᱴᱤ ᱯᱤᱡᱤ ᱥᱤᱴ᱾ ᱢᱮᱱᱠᱷᱟᱱ ᱯᱷᱤᱰᱟᱨ ᱥᱤᱴ, ᱱᱚᱰᱮ ᱠᱷᱚᱱ ᱞᱟᱛᱟᱨ ᱠᱷᱚᱱ ᱡᱟᱦᱟᱸᱭ ᱠᱚ ᱪᱟᱞᱟᱜᱼᱟ, ᱡᱟᱦᱟᱸᱭ ᱫᱚ ᱚᱸᱰᱮ ᱠᱷᱚᱱᱟᱜ ᱠᱚ ᱯᱷᱤᱰᱤᱝᱟ, ᱯᱤᱡᱤ ᱞᱟᱹᱜᱤᱫ ᱡᱟᱦᱟᱸᱭ ᱠᱚ ᱚᱸᱰᱮ ᱠᱚ ᱯᱟᱲᱦᱟᱜ ᱞᱟᱹᱜᱤᱫ ᱥᱩᱵᱤᱫᱷᱟ ᱠᱚ ᱡᱟᱦᱟᱸᱭ ᱠᱚ ᱧᱟᱢ ᱫᱟᱲᱮᱭᱟᱜᱼᱟ, ᱚᱱᱟ ᱫᱚ ᱢᱟᱛᱨᱚ 34ᱴᱤ ᱥᱤᱴ ᱢᱮᱱᱟᱜᱼᱟ᱾ ᱮᱱᱠᱷᱟᱱ 34ᱴᱤ ᱜᱤᱫᱽᱨᱟᱹ ᱠᱚ ᱯᱟᱲᱦᱟᱜᱼᱟ 60ᱴᱤ ᱥᱤᱴ ᱞᱟᱹᱜᱤᱫ᱾ ᱮᱱᱠᱷᱟᱱ ᱯᱚᱨᱤᱥᱛᱷᱤᱛᱤ ᱡᱟᱦᱟᱸ ᱞᱮᱠᱟ ᱧᱮᱞᱚᱜ ᱢᱟ, ᱮᱱᱦᱚᱸ ᱟᱫᱚ ᱤᱭᱩᱱᱤᱵᱷᱟᱨᱥᱤᱴᱤ ᱥᱟᱞᱟᱜ ᱜᱟᱯᱟᱞᱢᱟᱨᱟᱣ ᱠᱟᱛᱮ ᱦᱚᱸ ᱵᱤᱵᱷᱤᱱᱱᱚ ᱥᱚᱢᱚᱭ ᱨᱮ ᱱᱚᱣᱟ ᱢᱮᱢᱳᱨᱮᱱᱰᱟᱢ ᱮᱢ ᱠᱟᱛᱮ, ᱟᱫᱚ ᱱᱤᱛᱚᱜ ᱞᱟᱹᱜᱤᱫ ᱫᱚ ᱠᱚᱢ ᱥᱮ ᱠᱚᱢ ᱱᱤᱱᱟᱹᱜ ᱨᱮᱦᱚᱸ ᱥᱮᱴᱮᱨ ᱟᱠᱟᱱᱟ ᱡᱮ ᱡᱟᱦᱟᱸᱭ ᱠᱚ ᱯᱟᱥ ᱛᱮᱠᱚ ᱯᱟᱲᱦᱟᱜ ᱠᱟᱱᱟ, ᱩᱱᱠᱩ ᱦᱚᱸ ᱯᱤᱡᱤ ᱨᱮ ᱯᱟᱲᱦᱟᱜ ᱨᱮᱱᱟᱜ ᱥᱩᱡᱳᱜᱽ ᱠᱚ ᱧᱟᱢ ᱢᱟ, ᱱᱚᱣᱟ ᱦᱚᱸ ᱟᱨ ᱢᱤᱫᱴᱟᱝ ᱥᱩᱡᱳᱜᱽ ᱠᱚ ᱧᱟᱢᱟ ᱢᱮᱱᱛᱮ ᱵᱩᱡᱷᱟᱹᱜ ᱠᱟᱱᱟ, ᱟᱨ ᱚᱱᱟ ᱦᱚᱸ ᱦᱩᱭᱩᱜᱼᱟ ᱱᱟᱦᱟᱜ ᱟᱜᱟᱢ ᱫᱤᱱ ᱠᱚᱨᱮ᱾ ᱟᱫᱚ ᱱᱚᱜᱼᱚᱭ ᱱᱚᱝᱠᱟᱱᱟᱜ ᱠᱟᱛᱷᱟ ᱢᱮᱱᱟᱜᱼᱟ᱾ ᱱᱚᱣᱟ ᱫᱚ ᱦᱩᱭᱱᱟ ᱯᱤᱡᱤ ᱨᱮᱱᱟᱜ ᱠᱟᱛᱷᱟ᱾ ᱟᱨ ᱞᱟᱛᱟᱨ ᱥᱮᱫᱟᱜ ᱠᱟᱛᱷᱟ ᱫᱚ ᱚᱱᱮ ᱚᱱᱠᱟᱧ ᱞᱟᱹᱭ ᱠᱮᱫ, ᱞᱟᱛᱟᱨ ᱫᱚ ᱟᱵᱚ ᱡᱟᱦᱟᱸ ᱥᱩᱡᱳᱜᱽ ᱧᱟᱢ ᱠᱟᱛᱷᱟ, ᱚᱞᱚᱜ ᱨᱮᱱᱟᱜ ᱥᱩᱡᱳᱜᱽ ᱧᱟᱢ ᱠᱟᱛᱷᱟ, ᱚᱱᱟ ᱫᱚ ᱵᱟᱝᱵᱚᱱ ᱧᱟᱢᱮᱜᱼᱟ᱾ ᱱᱚᱣᱟ ᱦᱩᱭᱩᱜ ᱠᱟᱱᱟ ᱱᱤᱛᱚᱜᱟᱜ ᱴᱨᱮᱱᱰ᱾ ᱟᱫᱚ ᱱᱚᱣᱟ ᱴᱨᱮᱱᱰ ᱨᱮ ᱟᱵᱚ ᱪᱮᱫ ᱞᱮᱠᱟ ᱵᱚᱱ ᱵᱚᱫᱚᱞ ᱫᱟᱲᱮᱭᱟᱜᱼᱟ, ᱟᱜᱟᱢ ᱫᱤᱱ ᱨᱮ ᱟᱵᱚ ᱪᱮᱫ ᱞᱮᱠᱟ ᱵᱚᱱ ᱥᱟᱯᱲᱟᱜᱼᱟ, ᱚᱠᱟ ᱞᱮᱠᱟ ᱵᱚᱱ ᱞᱟᱹᱲᱦᱟᱹᱭ ᱠᱷᱟᱱ ᱩᱲᱤᱥᱥᱟ ᱥᱚᱨᱠᱟᱨ ᱵᱚᱱ ᱦᱟᱛᱟᱣ ᱦᱚᱪᱚᱭᱟ, ᱱᱚᱣᱟ ᱦᱚᱸ ᱟᱹᱰᱤ ᱢᱟᱨᱟᱝ ᱩᱭᱦᱟᱹᱨ ᱟᱨ ᱪᱤᱱᱛᱟᱹ ᱨᱮᱱᱟᱜ, ᱵᱷᱟᱵᱽᱱᱟ ᱨᱮᱱᱟᱜ ᱠᱟᱛᱷᱟ ᱠᱟᱱ ᱜᱮᱭᱟ᱾ ᱵᱟᱹᱠᱤ ᱠᱟᱛᱷᱟᱧ ᱞᱟᱹᱭ ᱧᱚᱜᱟ ᱛᱟᱵᱚᱱ᱾ ᱱᱤᱛᱚᱜᱟᱜ ᱡᱟᱦᱟᱸ ᱱᱩᱠᱩ ᱴᱤᱪᱟᱨᱥ ᱠᱚᱣᱟᱜ ᱠᱟᱛᱷᱟ, ᱡᱟᱦᱟᱸᱭ ᱠᱚᱫᱚ ᱱᱤᱛ ᱦᱚᱸ ᱞᱟᱹᱲᱦᱟᱹᱭ ᱨᱮᱜᱮ ᱢᱮᱱᱟᱜ ᱠᱚᱣᱟ, ᱞᱟᱛᱟᱨ ᱩᱱᱠᱩ ᱪᱟᱱᱟᱪ ᱠᱚᱨᱮ ᱡᱟᱦᱟᱸᱭ ᱠᱚ ᱯᱟᱲᱦᱟᱣᱮᱫ ᱠᱚ ᱛᱟᱵᱚᱱ, ᱡᱟᱦᱟᱸᱭ ᱠᱚᱠᱚ ᱵᱟᱦᱟᱞ ᱞᱮᱱᱟ, ᱚᱱᱟ ᱟᱛᱨᱟᱧ ᱞᱟᱹᱭ ᱧᱚᱜ ᱠᱮᱫ ᱛᱟᱵᱚᱱᱟ᱾ 1992 ᱨᱮ ᱡᱟᱦᱟᱸᱭ 30ᱴᱤ ᱴᱤᱪᱟᱨ ᱠᱚ ᱵᱟᱦᱟᱞ ᱞᱮᱱᱟ, ᱮᱠᱥᱯᱮᱨᱤᱢᱮᱱᱴᱟᱞ ᱴᱤᱪᱟᱨ, ᱚᱱᱟ ᱛᱟᱭᱚᱢ ᱛᱮᱠᱚ ᱦᱮᱡ ᱮᱱᱟ 2007 ᱢᱟᱹᱦᱤᱛ ᱨᱮ ᱠᱚᱢᱭᱩᱱᱤᱴᱤ ᱢᱳᱵᱤᱞᱟᱭᱡᱟᱨ ᱢᱮᱱᱛᱮ 100 ᱡᱚᱱ ᱴᱤᱪᱟᱨ ᱠᱚ ᱦᱮᱡ ᱞᱮᱱ ᱛᱟᱵᱚᱱᱟ᱾ ᱤᱱᱟᱹ ᱯᱚᱨᱮ ᱠᱚ ᱦᱮᱡ ᱮᱱᱟ ᱮᱢᱮᱞᱤ ᱴᱤᱪᱟᱨ 548 ᱡᱚᱱ, ᱡᱚᱛᱚ ᱨᱮ 678 ᱟᱵᱚᱨᱮᱱ ᱥᱟᱱᱛᱟᱲ ᱴᱤᱪᱟᱨ ᱢᱮᱱᱟᱜ ᱠᱚ ᱛᱟᱵᱚᱱᱟ᱾ ᱢᱮᱱᱠᱷᱟᱱ ᱟᱹᱰᱤ ᱦᱟᱦᱟᱲᱟ ᱟᱨ ᱫᱩᱠ ᱨᱮᱭᱟᱜ ᱠᱟᱛᱷᱟ, ᱦᱚᱞᱟ ᱢᱟᱦᱫᱮᱨ ᱯᱮ ᱟᱸᱡᱚᱢ ᱟᱠᱟᱫ ᱜᱮᱭᱟ ᱛᱟᱵᱚᱱ, ᱳᱰᱤᱥᱟ ᱨᱮ ᱡᱟᱦᱟᱸ ᱛᱤᱱᱟᱹᱜ ᱴᱷᱤᱠᱟᱹ ᱢᱮᱱᱟᱜ ᱠᱚ ᱛᱟᱵᱚᱱᱟ, ᱴᱷᱤᱠᱟᱹ ᱠᱟᱹᱢᱤ ᱠᱚ, ᱩᱱᱠᱩ ᱡᱚᱛᱚ ᱠᱚ ᱯᱟᱨᱢᱟᱱᱮᱱᱴ ᱠᱚᱣᱟ ᱢᱮᱱᱛᱮ ᱳᱰᱤᱥᱟ ᱥᱚᱨᱠᱟᱨᱮ ᱰᱤᱠᱞᱟᱨ᱾ ᱢᱮᱱᱠᱷᱟᱱ ᱟᱵᱚᱨᱮᱱ ᱡᱟᱦᱟᱸᱭ ᱱᱟ ᱩᱱᱠᱩ ᱠᱚᱢᱭᱩᱱᱤᱴᱤ ᱢᱳᱵᱤᱞᱟᱭᱡᱟᱨ ᱴᱤᱪᱟᱨ 100 ᱡᱚᱱ ᱠᱚ ᱵᱟᱦᱟᱞ ᱞᱮᱱᱟ 2007 ᱨᱮ, ᱱᱤᱛᱚᱜ ᱫᱚ ᱩᱱᱠᱩ ᱛᱤᱱᱟᱹᱜ ᱪᱚᱠᱚ ᱨᱤᱴᱟᱭᱟᱨᱰ ᱮᱱᱟ, ᱛᱤᱱᱟᱹᱜ ᱪᱚᱠᱚ ᱜᱚᱡ ᱮᱱᱟ, ᱟᱨ ᱛᱤᱱᱟᱹᱜ ᱪᱚ ᱮᱴᱟᱜ ᱥᱮᱫ ᱠᱚ ᱪᱟᱞᱟᱣ ᱮᱱᱟ᱾ ᱚᱱᱟ ᱵᱷᱤᱛᱤᱨ ᱨᱮ ᱱᱤᱛᱚᱜ ᱫᱚ 85 ᱡᱚᱱ ᱴᱤᱪᱟᱨ ᱢᱮᱱᱟᱜ ᱠᱚᱣᱟ, ᱡᱟᱦᱟᱸᱭ ᱫᱚ ᱩᱱᱠᱩ ᱫᱚ ᱵᱟᱭ ᱯᱟᱨᱢᱟᱱᱮᱱᱴ ᱟᱠᱟᱫ ᱠᱚᱣᱟ, ᱟᱨ ᱛᱮᱦᱮᱧ ᱩᱱᱠᱩ ᱞᱟᱹᱲᱦᱟᱹᱭ ᱨᱮ ᱢᱮᱱᱟᱜ ᱠᱚᱣᱟ ᱡᱮ ᱪᱮᱫ ᱞᱮᱠᱟ ᱨᱮ ᱟᱞᱮ ᱞᱮ ᱯᱟᱨᱢᱟᱱᱮᱱᱴᱚᱜᱼᱟ ᱢᱮᱱᱛᱮ᱾ ᱟᱫᱚ ᱴᱤᱪᱟᱨ ᱠᱚᱣᱟᱜ ᱠᱟᱛᱷᱟ ᱱᱚᱜᱼᱚᱭ ᱱᱚᱝᱠᱟ ᱚᱵᱚᱥᱛᱷᱟ ᱨᱮ ᱢᱮᱱᱟᱜᱼᱟ᱾ ᱟᱫᱚ ᱵᱟᱹᱲᱛᱤ ᱠᱟᱛᱷᱟ ᱵᱟᱹᱧ ᱞᱟᱹᱭᱟ, ᱛᱚᱵᱮ ᱢᱤᱫ ᱠᱟᱛᱷᱟ ᱛᱮ ᱱᱚᱣᱟ ᱠᱟᱛᱷᱟᱧ ᱪᱟᱵᱟᱭᱟ᱾ ᱱᱚᱣᱟ ᱡᱟᱦᱟᱸ ᱯᱟᱲᱦᱟᱣ ᱨᱮᱱᱟᱜ ᱮᱡᱩᱠᱮᱥᱚᱱ ᱥᱤᱥᱴᱮᱢ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱵᱚ ᱜᱤᱫᱽᱨᱟᱹ ᱵᱚᱱ ᱵᱩᱡᱷᱟᱹᱣ ᱠᱚᱣᱟ, ᱟᱵᱚᱣᱟᱜ ᱪᱤᱠᱤᱛᱮ ᱜᱤᱫᱽᱨᱟᱹ ᱠᱚ ᱯᱟᱲᱦᱟᱜ ᱢᱟ᱾ ᱟᱜᱟᱢ ᱫᱤᱱ ᱨᱮ ᱟᱵᱚᱣᱟᱜ ᱪᱤᱠᱤᱛᱮ ᱯᱟᱲᱦᱟᱣ ᱞᱮᱱᱠᱷᱟᱱ ᱱᱤᱦᱟᱹᱛᱤ ᱚᱞᱚᱜ ᱟᱨ ᱵᱟᱠᱷᱟᱱ ᱪᱟᱹᱠᱨᱤ ᱨᱮᱱᱟᱜ ᱫᱟᱣ ᱵᱟᱠᱷᱟᱱ ᱥᱩᱡᱳᱜᱽ ᱫᱚ ᱱᱤᱥᱪᱤᱛ ᱵᱷᱟᱵᱽ ᱨᱮ ᱧᱟᱢᱚᱜᱼᱟ᱾ ᱱᱚᱣᱟ ᱵᱤᱥᱣᱟᱥ ᱫᱚ ᱡᱚᱛᱚ ᱦᱚᱲ ᱫᱚᱦᱚᱛᱮ ᱦᱩᱭ ᱟᱵᱚᱱᱟ, ᱛᱚᱵᱮ ᱮᱱᱟ ᱡᱮ ᱠᱤ ᱟᱵᱚᱣᱟᱜ ᱥᱟᱶᱦᱮᱫ, ᱟᱵᱚᱣᱟᱜ ᱪᱤᱠᱤ ᱢᱟᱲᱟᱝ ᱥᱮᱫ ᱞᱟᱦᱟᱜᱼᱟ᱾ ᱛᱚᱵᱮ ᱟᱵᱚ ᱞᱟᱹᱜᱤᱫ ᱠᱟᱹᱢᱤ ᱦᱚᱨᱟ ᱟᱨ ᱪᱮᱫ ᱵᱟᱹᱠᱤ ᱛᱟᱦᱮᱸᱭᱮᱱᱟ? ᱟᱵᱚ ᱞᱟᱹᱜᱤᱫ ᱠᱟᱹᱢᱤ ᱦᱚᱨᱟ ᱫᱚ ᱱᱚᱣᱟ ᱤᱫᱤ ᱠᱟᱛᱮᱧ ᱢᱮᱱᱟ, ᱳᱰᱤᱥᱟ ᱦᱤᱥᱟᱹᱵ ᱛᱮᱫᱚ ᱳᱰᱤᱥᱟ ᱥᱚᱨᱠᱟᱨ ᱱᱤᱛᱚᱜ ᱫᱚ ᱟᱵᱚ ᱫᱚ ᱚᱱᱟ ᱠᱟᱹᱠᱤ ᱟᱭᱳ ᱞᱮᱠᱟᱭ ᱧᱮᱞᱮᱫ ᱵᱚᱱᱟ᱾ ᱚᱱᱟ ᱤᱫᱤ ᱠᱟᱛᱮ ᱜᱮ ᱟᱵᱚᱣᱟᱜ ᱡᱟᱦᱟᱸ ᱥᱟᱶᱦᱮᱫ ᱫᱚ ᱵᱟᱭ ᱢᱮᱥᱟ ᱟᱠᱟᱫᱼᱟ᱾ ᱟᱫᱚ ᱚᱱᱟᱛᱮ ᱳᱰᱤᱥᱟ ᱥᱚᱨᱠᱟᱨ ᱴᱷᱮᱱ ᱟᱵᱚ ᱫᱟᱹᱵᱤ ᱫᱚᱦᱚᱛᱮ ᱦᱩᱭ ᱟᱵᱚᱱᱟ ᱡᱮ ᱟᱵᱚ ᱫᱚ ᱠᱚᱢ ᱥᱮ ᱠᱚᱢ ᱥᱮᱠᱮᱱᱰ ᱨᱟᱡᱽᱵᱷᱟᱥᱟ ᱨᱮᱱᱟᱜ ᱢᱟᱱᱱᱚᱛᱟ ᱮᱢᱟ ᱵᱚᱱ ᱢᱟ᱾ ᱟᱨ ᱵᱟᱝᱠᱷᱟᱱ ᱫᱚ ᱢᱟᱭᱱᱚᱨᱤᱴᱤ ᱞᱮᱝᱜᱩᱭᱮᱡᱽ ᱨᱮᱱᱟᱜ ᱟᱵᱚ ᱫᱚ ᱥᱴᱮᱴᱟᱥ ᱮ ᱮᱢᱟ ᱵᱚᱱ ᱢᱟ, ᱛᱚᱵᱮ ᱡᱮᱜᱤᱨᱤ ᱟᱵᱚᱨᱮᱱ ᱜᱤᱫᱽᱨᱟᱹ ᱯᱟᱲᱦᱟᱣ ᱨᱮᱱᱟᱜ ᱥᱩᱡᱳᱜᱽ ᱠᱚ ᱧᱟᱢᱟ᱾ ᱵᱮᱝᱜᱚᱞ ᱨᱮ ᱡᱟᱦᱟᱸ ᱞᱮᱠᱟ ᱟᱠᱚᱣᱟᱜ ᱵᱮᱝᱜᱚᱞ ᱯᱟᱵᱽᱞᱤᱠ ᱥᱟᱨᱵᱷᱤᱥ ᱠᱚᱢᱤᱥᱚᱱ, ᱩᱱᱠᱩ ᱫᱚ ᱥᱟᱱᱛᱟᱲ ᱛᱮ ᱚᱞᱚᱜ ᱨᱮᱱᱟᱜ ᱥᱩᱡᱳᱜᱽ ᱠᱚ ᱧᱟᱢᱮᱜᱼᱟ ᱮᱱᱴᱨᱟᱱᱥ ᱨᱮ᱾ ᱟᱵᱚ ᱡᱟᱦᱟᱸ ᱞᱮᱠᱟ OAS ᱵᱚᱱ ᱪᱟᱹᱠᱨᱤᱭᱟ, ᱩᱱᱠᱩ ᱦᱚᱸ ᱟᱠᱚᱣᱟᱜ ᱯᱟᱵᱽᱞᱤᱠ ᱥᱟᱨᱵᱷᱤᱥ ᱠᱚᱢᱤᱥᱚᱱ ᱚᱱᱠᱟ ᱠᱚ ᱪᱟᱹᱠᱨᱤᱭᱟ, ᱩᱱᱠᱩ ᱫᱚ ᱟᱠᱚᱣᱟᱜ ᱵᱷᱟᱥᱟ ᱛᱮ, ᱟᱠᱚᱣᱟᱜ ᱪᱤᱠᱤ ᱛᱮ, ᱥᱟᱱᱛᱟᱲ ᱪᱤᱠᱤ ᱛᱮ ᱯᱟᱲᱦᱟᱣ ᱨᱮᱱᱟᱜ, ᱱᱚᱣᱟ ᱮᱱᱴᱨᱟᱱᱥ ᱮᱢᱚᱜ ᱨᱮᱱᱟᱜ ᱥᱩᱡᱳᱜᱽ ᱠᱚ ᱧᱟᱢᱟ᱾ ᱢᱮᱱᱠᱷᱟᱱ ᱟᱵᱚ ᱡᱟᱦᱟᱸ OPSC ᱦᱩᱭᱩᱜ ᱠᱟᱱᱟ, ᱳᱰᱤᱥᱟ ᱯᱟᱵᱽᱞᱤᱠ ᱥᱟᱨᱵᱷᱤᱥ ᱠᱚᱢᱤᱥᱚᱱ, ᱱᱚᱰᱮ ᱫᱚ ᱱᱩᱭ ᱵᱟᱭ ᱦᱟᱛᱟᱣ ᱟᱠᱟᱫ ᱛᱟᱵᱚᱱᱟ ᱱᱤᱛ ᱦᱟᱹᱵᱤᱡ ᱟᱵᱚᱣᱟᱜ ᱥᱟᱱᱛᱟᱲ ᱵᱷᱟᱥᱟ ᱫᱚ᱾ ᱚᱱᱟ ᱠᱷᱟᱹᱛᱤᱨ ᱛᱮ ᱟᱵᱚᱨᱮᱱ ᱜᱤᱫᱽᱨᱟᱹ ᱡᱟᱦᱟᱸᱭ ᱯᱟᱲᱦᱟᱜ ᱠᱟᱱᱟ ᱠᱚ, ᱡᱟᱦᱟᱸᱭ ᱠᱚᱠᱚ PG ᱠᱚ ᱯᱟᱥᱮᱜᱼᱟ ᱟᱵᱚᱣᱟᱜ ᱪᱤᱠᱤ ᱛᱮ, ᱩᱱᱠᱩ ᱯᱟᱲᱦᱟᱣ ᱨᱮᱱᱟᱜ ᱥᱩᱡᱳᱜᱽ ᱵᱟᱠᱚ ᱧᱟᱢᱮᱜᱼᱟ, OAS ᱪᱟᱹᱠᱨᱤ ᱨᱮ ᱟᱵᱚᱣᱟᱜ ᱮᱱᱴᱨᱟᱱᱥ ᱮᱢᱚᱜ ᱨᱮᱱᱟᱜ ᱥᱩᱡᱳᱜᱽ ᱵᱟᱠᱚ ᱧᱟᱢᱮᱜᱼᱟ᱾ ᱟᱫᱚ ᱚᱱᱟᱛᱮ ᱱᱚᱣᱟ ᱠᱚᱦᱚᱸ ᱟᱵᱚᱣᱟᱜ ᱩᱭᱦᱟᱹᱨ ᱨᱮᱱᱟᱜ ᱢᱮᱱᱟᱜᱼᱟ᱾ ᱟᱨ ᱦᱚᱞᱟ ᱜᱮ ᱢᱤᱫᱴᱟᱝ ᱪᱟᱹᱠᱨᱤ ᱚᱰᱚᱠ ᱟᱠᱟᱱ ᱛᱟᱵᱚ ᱛᱟᱦᱮᱸᱫ, IB ᱪᱟᱹᱠᱨᱤ᱾ ᱟᱫᱚ ᱚᱱᱟ IB ᱪᱟᱹᱠᱨᱤ ᱨᱮᱫᱚ ᱱᱚᱝᱠᱟ ᱠᱟᱱᱟ, ᱡᱚᱛᱚ ᱥᱴᱮᱴ ᱨᱮᱱᱟᱜ ᱡᱟᱦᱟᱸ ᱵᱷᱟᱥᱟ ᱢᱮᱱᱟᱜᱼᱟ, ᱚᱱᱟ ᱥᱴᱮᱴ ᱨᱮᱱᱟᱜ ᱦᱤᱥᱟᱹᱵ ᱜᱮᱠᱚ ᱯᱩᱨᱠᱟᱹ ᱠᱚ ᱮᱢᱟᱣᱟᱫ ᱠᱟᱱᱟ᱾ ᱟᱫᱚ ᱚᱱᱠᱟ ᱜᱮ ᱵᱮᱝᱜᱚᱞ ᱨᱮ ᱟᱨ ᱩᱲᱤᱥᱥᱟ ᱨᱮᱫᱚ ᱥᱟᱱᱛᱟᱲ ᱛᱮ ᱮᱢᱚᱜ ᱨᱮᱱᱟᱜ ᱥᱩᱡᱳᱜᱽ ᱵᱟᱵᱚ ᱧᱟᱢ ᱟᱠᱟᱫᱼᱟ, ᱢᱮᱱᱠᱷᱟᱱ ᱟᱥᱟᱢ ᱨᱮ ᱫᱚ ᱥᱟᱱᱛᱟᱲ ᱛᱮ ᱚᱞᱚᱜ ᱨᱮᱱᱟᱜ ᱥᱩᱡᱳᱜᱽ ᱵᱚᱱ ᱧᱟᱢ ᱟᱠᱟᱫᱼᱟ, ᱡᱷᱟᱲᱠᱷᱚᱸᱰ ᱨᱮᱦᱚᱸ ᱵᱚᱱ ᱧᱟᱢ ᱟᱠᱟᱫᱼᱟ᱾ ᱟᱫᱚ ᱱᱚᱜᱼᱚ ᱱᱟ ᱠᱚᱦᱚᱸ ᱟᱹᱰᱤᱜᱟᱱ ᱟᱵᱚ ᱞᱟᱹᱜᱤᱫ ᱮᱴᱠᱮᱴᱚᱬᱮ ᱢᱮᱱᱟᱜᱼᱟ᱾ ᱛᱮᱦᱮᱧ ᱱᱚᱣᱟ ᱤᱫᱤ ᱠᱟᱛᱮ ᱦᱚᱸ ᱟᱹᱰᱤᱜᱟᱱ ᱵᱤᱪᱟᱹᱨ ᱟᱨ ᱟᱞᱳᱪᱚᱱᱟ ᱨᱮᱱᱟᱜ ᱟᱵᱚᱣᱟᱜ ᱢᱮᱱᱟᱜᱼᱟ᱾ ᱟᱨ ᱞᱤᱴᱟᱨᱮᱪᱟᱨ ᱤᱫᱤ ᱠᱟᱛᱮ ᱫᱚᱧ ᱢᱮᱱᱟ ᱪᱮᱫ, ᱳᱰᱤᱥᱟ ᱨᱮᱢᱟ ᱚᱱᱚᱞᱤᱭᱟᱹ ᱥᱚᱝᱠᱷᱟ ᱟᱹᱰᱤᱜᱟᱱ ᱵᱚᱱ ᱠᱚᱢᱚᱜ ᱠᱟᱱ ᱛᱟᱦᱮᱸᱫ, ᱢᱮᱱᱠᱷᱟᱱ ᱤᱧ ᱡᱟᱦᱟᱸ ᱦᱤᱞᱳᱜ ᱠᱷᱚᱱ ᱥᱩᱛᱨᱮᱫ ᱤᱧ ᱦᱮᱡ ᱮᱱᱟ, ᱱᱚᱜᱼᱚᱭ 2 ᱥᱮᱨᱢᱟ ᱦᱩᱭ ᱟᱠᱟᱱᱟ, ᱳᱰᱤᱥᱟ ᱨᱮ ᱢᱤᱫᱴᱟᱝ ᱟᱹᱰᱤ ᱢᱟᱨᱟᱝ ᱢᱤᱫᱴᱟᱝ ᱦᱩᱞᱜᱟᱹᱨ ᱜᱮ ᱮᱦᱚᱵ ᱟᱠᱟᱱᱟ, ᱥᱟᱶᱦᱮᱫ ᱨᱮᱱᱟᱜ ᱦᱩᱞᱜᱟᱹᱨ ᱜᱮ᱾ ᱪᱮᱫᱟᱜ ᱟᱵᱚᱣᱟᱜ ᱳᱰᱤᱥᱟ ᱠᱷᱚᱱ ᱫᱚ ᱚᱱᱚᱞᱤᱭᱟᱹ ᱢᱮᱱ ᱞᱮᱠᱷᱟᱱ ᱫᱚ, ᱨᱟᱩᱨᱠᱮᱞᱟ ᱠᱷᱚᱱ ᱢᱮᱱ ᱞᱮᱠᱷᱟᱱ ᱫᱚ ᱵᱤᱥᱱᱟᱛᱷ ᱴᱩᱰᱩ ᱟᱨ ᱡᱚᱭᱨᱟᱢ ᱴᱩᱰᱩ, ᱟᱨ ᱢᱤᱫ ᱵᱟᱨ ᱦᱚᱲ ᱚᱠᱚᱭ ᱠᱚ ᱚᱞᱚᱜ ᱠᱟᱱ ᱠᱷᱟᱱ ᱚᱱᱟ ᱵᱟᱹᱧ ᱞᱟᱹᱭ ᱫᱟᱲᱮᱭᱟᱜᱼᱟ, ᱟᱹᱰᱤ ᱢᱤᱫ ᱵᱟᱨ ᱦᱚᱲ ᱜᱮ ᱢᱮᱱᱟᱜ ᱠᱚ ᱛᱟᱵᱚᱱᱟ᱾ ᱟᱨ ᱚᱱᱠᱟ ᱜᱮ ᱵᱟᱹᱨᱯᱟᱫᱟ ᱠᱷᱚᱱ ᱢᱮᱱ ᱠᱷᱟᱱ ᱫᱚ ᱰᱚᱠᱴᱚᱨ ᱫᱚᱢᱚᱭᱚᱱᱛᱤ ᱵᱮᱥᱨᱟ ᱟᱨ ᱜᱚᱝᱜᱟᱫᱷᱚᱨ ᱦᱟᱸᱥᱫᱟ, ᱠᱟᱹᱴᱩᱵ ᱨᱮᱢ ᱞᱮᱠᱷᱟ ᱪᱟᱵᱟ ᱠᱚᱣᱟ, ᱱᱚᱝᱠᱟ ᱚᱵᱚᱥᱛᱟ ᱛᱟᱦᱮᱸ ᱠᱟᱱᱟ᱾ ᱢᱮᱱᱠᱷᱟᱱ ᱤᱧ ᱡᱟᱦᱟᱸ ᱦᱤᱞᱳᱜ ᱠᱷᱚᱱ ᱥᱮᱠᱨᱮᱴᱟᱨᱤ ᱠᱟᱛᱮᱧ ᱦᱮᱡ ᱮᱱᱟ, ᱟᱹᱰᱤ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟᱧ ᱢᱮᱱᱟ, ᱯᱷᱟᱥᱴ ᱡᱮᱛᱮᱵᱮᱲᱮ ᱠᱚᱱᱯᱷᱟᱨᱮᱱᱥ ᱤᱧ ᱠᱚᱨᱟᱣ ᱦᱚᱪᱚ ᱞᱮᱜᱼᱟ, 26ᱴᱤ ᱵᱩᱦᱤ, 26ᱴᱤ ᱚᱱᱚᱞᱤᱭᱟᱹ ᱮᱱ ᱦᱤᱞᱳᱜ ᱞᱮ ᱩᱫᱽᱜᱷᱟᱴᱚᱱ ᱦᱚᱪᱚ ᱟᱠᱟᱫ ᱠᱚᱣᱟ᱾ 26ᱴᱤ ᱵᱩᱦᱤ ᱢᱤᱫ ᱫᱤᱱ ᱨᱮ ᱩᱫᱽᱜᱷᱟᱴᱚᱱ ᱟᱠᱟᱫ ᱛᱟᱦᱮᱸᱫ᱾ ᱦᱤᱡᱩᱜ ᱠᱟᱱ ᱟᱨᱦᱚᱸ ᱱᱚᱜᱼᱚᱭ 20 ᱱᱚᱵᱷᱮᱢᱵᱚᱨ ᱨᱮᱱᱟᱜ ᱵᱟᱞᱮᱥᱚᱨ ᱨᱮ ᱫᱚᱦᱚ ᱟᱠᱟᱱᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱰᱤᱥᱟ ᱪᱟᱸᱜᱟ ᱯᱟᱦᱴᱟ ᱠᱷᱚᱱ᱾ ᱟᱨ ᱤᱧᱤᱧ ᱢᱮᱱ ᱟᱠᱟᱫ ᱠᱚᱣᱟ ᱡᱚᱛᱚ ᱚᱱᱚᱞᱤᱭᱟᱹ ᱠᱚ ᱡᱮ 20 ᱛᱟᱹᱨᱤᱠᱷ ᱵᱚᱱ ᱠᱚᱨᱟᱣᱮᱜᱼᱟ, ᱠᱚᱢ ᱥᱮ ᱠᱚᱢ ᱩᱰᱤᱥᱟ ᱨᱮ ᱠᱚᱢ ᱥᱮ ᱠᱚᱢ 20ᱴᱤ ᱵᱳᱭ ᱮᱱ ᱦᱤᱞᱳᱜ ᱫᱚ ᱩᱰᱷᱟᱹᱜᱼᱟ᱾ ᱛᱚᱵᱮ ᱡᱮ ᱠᱤᱧ ᱢᱮᱱᱟ ᱡᱮ ᱵᱟᱝᱟ, ᱩᱰᱤᱥᱟ ᱨᱮᱦᱚᱸ ᱥᱟᱱᱛᱟᱲ ᱠᱚ, ᱵᱟᱝᱠᱷᱟᱱ ᱩᱰᱤᱥᱟ ᱨᱮᱦᱚᱸ ᱚᱱᱚᱞᱤᱭᱟᱹ ᱠᱚ ᱱᱤᱛᱚᱜ ᱫᱚᱠᱚ ᱪᱮᱸᱜᱷᱟᱭᱮᱱᱟ ᱟᱨ ᱥᱟᱱᱛᱟᱲ ᱛᱮ ᱥᱟᱶᱦᱮᱫ ᱚᱞᱚᱜ ᱨᱮᱱᱟᱜ ᱱᱤᱛᱚᱜ ᱢᱤᱫᱴᱟᱝ ᱦᱩᱞᱥᱟᱹᱭ ᱜᱮ ᱥᱮᱴᱮᱨᱮᱱᱟ᱾ ᱱᱚᱜᱼᱚᱭ ᱱᱚᱝᱠᱟᱱᱟᱜ ᱠᱟᱹᱢᱤ ᱦᱚᱨᱟ᱾ ᱠᱟᱞᱪᱟᱨ ᱢᱮᱱ ᱞᱮᱠᱷᱟᱱ ᱫᱚ ᱱᱟᱦᱟᱜ ᱥᱳᱥᱤᱭᱳ ᱟᱨ ᱠᱟᱞᱪᱟᱨ, ᱚᱱᱟ ᱥᱳᱥᱤᱭᱳ ᱛᱟᱞᱟ ᱨᱮ ᱱᱟᱦᱟᱜ ᱢᱤᱫᱴᱤᱡ ᱜᱟᱨ ᱢᱮᱱᱟᱜᱼᱟ ᱱᱟᱦᱟᱜ᱾ ᱟᱫᱚ ᱚᱱᱟ ᱠᱷᱟᱹᱛᱤᱨ ᱛᱮ ᱱᱚᱣᱟ ᱵᱩᱡᱷᱟᱹᱜ ᱠᱟᱱᱟ, ᱥᱳᱥᱤᱭᱳ ᱟᱨ ᱠᱟᱞᱪᱟᱨ ᱵᱷᱤᱛᱨᱤ ᱨᱮ ᱟᱹᱠᱤᱱᱟᱜ ᱥᱚᱢᱯᱚᱨᱠᱚ ᱢᱮᱱᱟᱜᱼᱟ᱾ ᱱᱚᱣᱟ ᱥᱚᱢᱯᱚᱨᱠᱚ ᱢᱮᱱᱟᱜᱼᱟ, ᱚᱱᱟ ᱠᱟᱞᱪᱟᱨ ᱱᱟᱦᱟᱜ ᱡᱟᱦᱟᱸᱭ ᱥᱟᱵ ᱫᱚᱦᱚ ᱟᱠᱟᱫᱼᱟ, ᱚᱱᱟ ᱫᱚ ᱥᱳᱥᱤᱭᱳ ᱨᱮᱭᱟᱜ ᱠᱟᱱᱟ, ᱥᱳᱥᱟᱭᱴᱤ ᱨᱮᱭᱟᱜ ᱠᱟᱱᱟ᱾ ᱠᱟᱞᱪᱟᱨ ᱨᱮ ᱛᱤᱱᱟᱹᱜ ᱜᱟᱱ ᱥᱚᱢᱯᱚᱛᱤ ᱢᱮᱱᱟᱜᱼᱟ, ᱛᱤᱱᱟᱹᱜ ᱜᱟᱱ ᱡᱤᱱᱤᱥ ᱢᱮᱥᱟ ᱠᱟᱛᱮ ᱠᱟᱞᱪᱟᱨ ᱵᱮᱱᱟᱣ ᱟᱠᱟᱱᱟ, ᱟᱨ ᱚᱱᱟ ᱥᱚᱢᱯᱚᱛᱤ ᱡᱟᱦᱟᱸᱭ ᱥᱟᱵ ᱫᱚᱦᱚ ᱟᱠᱟᱫ, ᱩᱱᱤ ᱫᱚ ᱥᱳᱥᱟᱭᱴᱤ ᱪᱮᱛᱟᱱ ᱨᱮ ᱪᱟᱞᱟᱜ ᱠᱟᱱᱟᱭ᱾ ᱟᱫᱚ ᱚᱱᱟ ᱞᱟᱹᱜᱤᱫ ᱛᱮ ᱚᱱᱟ ᱫᱚ ᱱᱟᱦᱟᱜ ᱥᱳᱥᱤᱭᱟᱞ ᱥᱟᱞᱟᱜ ᱥᱚᱢᱯᱚᱨᱠᱚ ᱢᱮᱱᱟᱜ ᱛᱮ, ᱥᱳᱥᱟᱭᱴᱤ ᱥᱟᱞᱟᱜ ᱥᱚᱢᱯᱚᱨᱠᱚ ᱢᱮᱱᱟᱜ ᱛᱮ ᱥᱳᱥᱤᱭᱳ ᱠᱟᱞᱪᱟᱨ ᱠᱚ ᱢᱮᱛᱟᱜ ᱠᱟᱱᱟ᱾ ᱮᱱᱠᱷᱟᱱ ᱫᱚ ᱚᱱᱟ ᱠᱟᱞᱪᱟᱨ ᱨᱮᱫᱚ ᱱᱟᱦᱟᱜ ᱪᱮᱫ ᱢᱮᱱᱟᱜᱼᱟ? ᱠᱟᱞᱪᱟᱨ ᱫᱚᱠᱚ ᱢᱮᱛᱟᱜ ᱠᱟᱱᱟ, ᱥᱟᱦᱮᱵ ᱛᱮᱠᱚ ᱢᱮᱛᱟᱜ ᱠᱟᱱᱟ ᱴᱚᱠᱤᱝ, ᱛᱷᱤᱝᱠᱤᱝ, ᱯᱷᱤᱞᱤᱝ᱾ ᱟᱵᱚᱣᱟᱜ ᱡᱟᱦᱟᱸ ᱨᱚᱲ ᱢᱮᱱᱟᱜᱼᱟ, ᱟᱵᱚᱣᱟᱜ ᱡᱟᱦᱟᱸ ᱩᱭᱦᱟᱹᱨ ᱢᱮᱱᱟᱜᱼᱟ, ᱟᱵᱚ ᱪᱮᱫ ᱞᱮᱠᱟ ᱵᱚ ᱩᱭᱦᱟᱹᱨᱚᱜ ᱠᱟᱱᱟ, ᱟᱵᱚᱣᱟᱜ ᱢᱤᱫᱴᱤᱡ ᱥᱟᱶᱛᱟ ᱨᱮᱭᱟᱜ ᱩᱭᱦᱟᱹᱨ ᱨᱮᱭᱟᱜ ᱵᱷᱤᱱᱟᱹ ᱢᱮᱱᱟᱜᱼᱟ᱾ ᱱᱚᱣᱟ ᱠᱚᱫᱚ ᱤᱱᱰᱤᱯᱮᱱᱰᱮᱱᱴ ᱜᱮᱭᱟ᱾ ᱤᱱᱰᱤᱯᱮᱱᱰᱮᱱᱴ ᱫᱚ ᱴᱚᱠᱤᱝ ᱢᱮᱱ ᱞᱮᱠᱷᱟᱱ ᱫᱚ ᱫᱤᱠᱩ ᱴᱚᱠᱤᱝ ᱫᱚ ᱵᱟᱝ ᱜᱮ, ᱟᱠᱚᱣᱟᱜ ᱫᱚ ᱮᱴᱟᱜ ᱵᱷᱟᱥᱟ ᱠᱷᱚᱱᱟᱜ ᱥᱚᱛᱚᱱᱛᱨᱚ ᱵᱷᱟᱥᱟ ᱛᱟᱠᱚ ᱢᱮᱱᱟᱜᱼᱟ, ᱟᱨ ᱮᱴᱟᱜ ᱩᱭᱦᱟᱹᱨ ᱠᱷᱚᱱᱟᱜ ᱥᱚᱛᱚᱱᱛᱨᱚ ᱩᱭᱦᱟᱹᱨ ᱛᱟᱠᱚ ᱢᱮᱱᱟᱜᱼᱟ᱾ ᱡᱟᱦᱟᱸᱭᱟᱜ, ᱩᱱᱤᱭᱟᱜ ᱜᱮ ᱢᱤᱫᱴᱤᱡ ᱠᱟᱞᱪᱟᱨ ᱫᱚ ᱢᱮᱱᱟᱜᱼᱟ ᱢᱮᱱᱛᱮ ᱢᱮᱱᱚᱜᱚᱜᱼᱟ᱾ ᱟᱫᱚ ᱟᱵᱚᱣᱟᱜ ᱡᱟᱦᱟᱸ ᱥᱟᱱᱛᱟᱲ ᱠᱟᱞᱪᱟᱨ ᱵᱚᱱ ᱢᱮᱱᱟ ᱱᱟᱦᱟᱜ, ᱮᱱᱠᱷᱟᱡ ᱫᱚ ᱟᱵᱚᱣᱟᱜ ᱫᱚ ᱮᱴᱟᱜ ᱞᱟᱠᱪᱟᱨ ᱠᱷᱚᱱᱟᱜ, ᱮᱴᱟᱜ ᱠᱟᱞᱪᱟᱨ ᱠᱷᱚᱱᱟᱜ ᱟᱵᱚᱣᱟᱜ ᱩᱭᱦᱟᱹᱨ ᱟᱨ ᱟᱵᱚᱣᱟᱜ ᱦᱚᱨ ᱰᱟᱦᱟᱨ ᱱᱟᱦᱟᱜ, ᱛᱷᱤᱝᱠᱤᱝ ᱱᱟᱦᱟᱜ, ᱚᱱᱟ ᱟᱹᱥᱩᱞᱚᱜ ᱦᱚᱨ ᱰᱟᱦᱟᱨ ᱟᱨ ᱵᱟᱠᱷᱟᱡ ᱫᱚ ᱵᱚᱸᱜᱟ ᱨᱮᱭᱟᱜ ᱦᱚᱨ ᱰᱟᱦᱟᱨ ᱟᱨ ᱵᱟᱝᱠᱷᱟᱱ ᱫᱚ ᱱᱚᱝᱠᱟ ᱮᱢᱟᱱ ᱛᱮᱭᱟᱜ ᱱᱟᱦᱟᱜ ᱮᱴᱟᱜ ᱦᱚᱲ ᱴᱷᱮᱱ ᱠᱷᱚᱱ ᱜᱮ ᱡᱟᱦᱟᱱᱟᱜ ᱵᱷᱤᱱᱟᱹᱜᱼᱟ, ᱚᱱᱟ ᱜᱮ ᱦᱩᱭᱩᱜ ᱠᱟᱱᱟ ᱢᱤᱫᱴᱤᱡ ᱠᱟᱞᱪᱟᱨ᱾ ᱡᱩᱫᱤ ᱦᱟᱱᱟ ᱠᱚ ᱥᱟᱞᱟᱜ ᱟᱵᱚᱣᱟᱜ ᱦᱚᱸ ᱢᱤᱫᱚᱜᱼᱟ, ᱮᱱᱠᱷᱟᱱ ᱫᱚ ᱚᱱᱟ ᱫᱚ ᱠᱟᱞᱪᱟᱨ ᱫᱚ ᱵᱟᱝ ᱠᱚ ᱢᱮᱛᱟᱜᱼᱟ, ᱚᱱᱟ ᱫᱚ ᱦᱟᱱᱟ ᱮᱴᱟᱜ ᱠᱟᱞᱪᱟᱨ ᱨᱮ ᱥᱮᱱᱚᱜᱼᱟ ᱢᱮᱱᱛᱮ᱾ ᱢᱮᱱ ᱞᱮᱜᱮ ᱵᱚᱱ, ᱱᱤᱛᱚᱜ ᱛᱷᱤᱝᱠᱤᱝ ᱪᱮᱛᱟᱱ ᱨᱮ ᱢᱤᱫᱴᱤᱡ ᱟᱹᱥᱩᱞᱚᱜ ᱵᱟᱝᱠᱷᱟᱱ ᱫᱚ ᱵᱚᱸᱜᱟ ᱵᱩᱨᱩ ᱪᱮᱛᱟᱱ ᱨᱮ ᱟᱨ ᱢᱤᱫᱴᱤᱡ ᱪᱮᱫ ᱪᱚ ᱱᱟᱦᱟᱜ ᱜᱟᱞᱢᱟᱨᱟᱣ ᱱᱟᱦᱟᱜ ᱴᱚᱠᱤᱝ ᱢᱟ ᱱᱟᱦᱟᱜ ᱛᱟᱵᱚᱱ ᱵᱷᱤᱱᱟᱹ ᱜᱮᱭᱟ, ᱟᱵᱚᱣᱟᱜ ᱵᱷᱟᱥᱟ ᱛᱟᱵᱚᱱ ᱵᱷᱤᱱᱟᱹ ᱜᱮᱭᱟ ᱱᱟᱦᱟᱜ᱾ ᱵᱚᱸᱜᱟ ᱵᱩᱨᱩ ᱨᱮ ᱢᱮᱱ ᱞᱮᱜᱮ ᱵᱚᱱ, ᱢᱤᱫᱴᱤᱡ ᱵᱟᱢᱲᱮ ᱠᱩᱲᱤ ᱠᱩᱞᱤ ᱠᱤᱫᱤᱧᱟᱭ, "ᱥᱟᱨ, ᱟᱯᱚᱱ ᱢᱟᱱᱮ ᱢᱮᱨᱤᱭᱟ ᱯᱩᱡᱟ ᱠᱚᱨᱚᱱᱛᱤ?" ᱢᱤᱛᱟᱹᱧ ᱠᱟᱱᱟᱭ᱾ "ᱦᱚᱸ ᱠᱚᱨᱮᱧ" ᱢᱮᱛᱟᱭ ᱠᱟᱱᱟ, ᱟᱹᱰᱤ ᱜᱚᱨᱚᱵᱽ ᱥᱟᱞᱟᱜ ᱤᱧ ᱢᱮᱛᱟ ᱫᱮᱭᱟ, "ᱦᱚᱸ ᱠᱚᱨᱮᱧ" ᱢᱮᱛᱟᱭ ᱠᱟᱱᱟ᱾ "ᱦᱮ ᱯᱨᱚᱵᱷᱩ" ᱢᱮᱱ ᱠᱮᱜᱼᱟᱭ, "ᱟᱯᱚᱱ ᱢᱟᱱᱮ ᱯᱩᱡᱟ ᱠᱚᱨᱚᱱᱛᱤ, ᱨᱚᱠᱛᱚ ᱤᱭᱟᱹ ᱠᱚᱨᱚᱱᱛᱤ, ᱵᱷᱚᱜᱚᱵᱟᱱ ᱥᱨᱩᱥᱴᱤ ᱠᱚ ᱟᱯᱚᱱ ᱫᱷᱚᱝᱥᱚ ᱠᱚᱨᱚᱱᱛᱤ" ᱢᱮᱱᱮᱜᱼᱟᱭ᱾ "ᱮ ᱵᱟᱵᱟ ᱨᱮ, ᱠᱮᱛᱮ ᱵᱚᱲᱚ ᱤᱭᱟᱹ ᱯᱟᱯ ᱠᱚᱨᱪᱷᱚᱱᱛᱤ" ᱢᱮᱱᱮ᱾ ᱟᱫᱚᱧ ᱢᱮᱛᱟᱭ ᱠᱟᱱᱟ, ᱚᱱᱟ ᱫᱚ ᱟᱞᱮᱭᱟᱜ ᱨᱤᱞᱤᱡᱤᱭᱟᱥ ᱯᱨᱮᱠᱴᱤᱥ ᱠᱟᱱᱟ᱾ ᱟᱨ ᱚᱱᱟ ᱫᱚ ᱢᱟᱨᱟᱝ ᱵᱩᱨᱩ, ᱟᱞᱮᱭᱟᱜ ᱵᱷᱚᱜᱚᱵᱟᱱ ᱪᱟᱸᱫᱚ ᱵᱚᱸᱜᱟ ᱟᱱᱫᱮ ᱠᱟᱱᱟ᱾ ᱟᱞᱮᱭᱟᱜ ᱫᱚ ᱱᱚᱣᱟ ᱢᱮᱱᱟᱜᱼᱟ, ᱟᱢ ᱡᱟᱦᱟᱸᱭ ᱱᱟᱜ ᱮᱢ ᱢᱮᱱᱮᱜᱼᱟ, ᱚᱠᱚᱭ ᱱᱟᱜ ᱠᱨᱤᱭᱮᱴᱚᱨ ᱢᱮᱱᱛᱮᱢ ᱢᱮᱱᱮᱜᱼᱟ, ᱩᱱᱤ ᱫᱚ ᱟᱞᱮᱭᱤᱡ ᱵᱚᱸᱜᱟ ᱠᱟᱱᱟᱭ᱾ ᱟᱨᱦᱚᱸ ᱵᱮᱥ ᱞᱮᱠᱟᱧ ᱵᱩᱡᱷᱟᱹᱣᱟᱢ ᱠᱷᱟᱱ ᱫᱚ, ᱩᱱᱤ ᱫᱚ ᱜᱚᱰ ᱠᱟᱱᱟᱭ, GOD, God. God, G means generate, ᱡᱟᱦᱟᱸᱭ ᱥᱨᱩᱥᱴᱤᱭᱟᱭ, O means operate, ᱡᱟᱦᱟᱸᱭ ᱥᱨᱩᱥᱴᱤ ᱠᱟᱛᱮ ᱡᱟᱦᱟᱸᱭ ᱡᱤᱵᱚᱱ ᱠᱚ, ᱡᱟᱦᱟᱸᱭᱟᱜ ᱡᱤᱵᱚᱱ ᱢᱮᱱᱟᱜᱼᱟ, ᱩᱱᱠᱩᱣᱟᱜ ᱡᱤᱵᱚᱱᱮ ᱞᱟᱲᱟᱣᱟ᱾ D means destroyer, ᱡᱟᱦᱟᱸᱭᱮ ᱜᱚᱡ ᱠᱚᱣᱟ᱾ ᱟᱫᱚ ᱩᱱᱤ ᱦᱤᱥᱟᱹᱵ ᱟᱠᱟᱫ ᱠᱚᱣᱟᱭ ᱛᱤᱱᱟᱹᱜ ᱯᱨᱟᱬᱤ ᱟᱞᱮ ᱴᱷᱮᱱ ᱠᱷᱚᱱᱟᱜ ᱥᱮᱨᱢᱟ ᱨᱮ ᱤᱫᱤ ᱠᱚᱣᱟᱭ᱾ ᱟᱞᱮ ᱫᱚ ᱯᱮᱭᱟ ᱠᱷᱚᱱᱟᱜ ᱵᱤᱥᱛᱤ ᱫᱚ ᱵᱟᱞᱮ ᱵᱚᱸᱜᱟ ᱠᱚᱣᱟ᱾ ᱡᱟᱦᱮᱨ ᱨᱮ ᱡᱟᱦᱟᱸ ᱛᱤᱱᱟᱹᱜ ᱞᱮ ᱵᱚᱸᱜᱟ ᱠᱚᱣᱟ, ᱯᱮᱭᱟ ᱞᱮ ᱵᱚᱸᱜᱟ ᱠᱚᱣᱟ᱾ ᱚᱱᱟ ᱠᱷᱚᱱ ᱵᱤᱥᱛᱤ ᱥᱤᱢ ᱡᱩᱫᱤ ᱠᱚ ᱟᱹᱜᱩ ᱠᱚᱣᱟ, ᱩᱱᱠᱩ ᱫᱚ ᱠᱷᱟᱹᱞᱤ ᱚᱱᱟ ᱫᱚ ᱱᱚᱝᱠᱟ ᱜᱮᱞᱮ ᱵᱚᱸᱜᱟ ᱠᱚᱣᱟ᱾ ᱟᱫᱚ ᱚᱱᱮ ᱡᱮ ᱟᱢ ᱰᱤᱥᱴᱨᱚᱭᱟᱨ ᱮᱢ ᱢᱮᱱ ᱠᱮᱜᱼᱟ, ᱰᱤᱥᱴᱨᱚᱭᱟᱨ, ᱵᱷᱚᱜᱚᱵᱟᱱ ᱫᱚ, ᱪᱟᱸᱫᱚ ᱫᱚ ᱰᱤᱥᱴᱨᱚᱭᱟᱨ ᱠᱟᱱᱟ᱾ ᱩᱱᱤ ᱫᱚ ᱱᱚᱰᱮ ᱦᱤᱥᱟᱹᱵ ᱠᱟᱛᱮ ᱫᱚᱦᱚ ᱟᱠᱟᱫ ᱛᱤᱱᱟᱹᱜ ᱯᱨᱟᱬᱤ ᱫᱚᱦᱚ ᱠᱚᱣᱟᱭ ᱱᱚᱣᱟ ᱡᱟᱜᱮᱛ ᱨᱮ ᱟᱨ ᱛᱤᱱᱟᱹᱜ ᱯᱨᱟᱬᱤ ᱤᱫᱤ ᱠᱚᱣᱟᱭ᱾ ᱚᱱᱟ ᱞᱟᱹᱜᱤᱫ ᱟᱞᱮ ᱴᱷᱮᱱ ᱫᱚ ᱴᱷᱟᱹᱣᱠᱟᱹ ᱦᱤᱥᱟᱹᱵ ᱢᱮᱱᱟᱜᱼᱟ ᱟᱨ ᱯᱮᱭᱟ ᱜᱮᱞᱮ ᱵᱚᱸᱜᱟ ᱠᱚᱣᱟ᱾ ᱱᱚᱜᱼᱚᱭ ᱱᱚᱣᱟ ᱦᱩᱭᱩᱜ ᱠᱟᱱᱟ ᱚᱱᱟ ᱨᱮᱭᱟᱜ ᱡᱟᱦᱟᱸ ᱟᱵᱚᱣᱟᱜ ᱛᱷᱤᱝᱠᱤᱝ ᱵᱟᱝᱠᱷᱟᱱ ᱴᱚᱠᱤᱝ, ᱛᱷᱤᱝᱠᱤᱝ, ᱯᱷᱤᱞᱤᱝ ᱡᱟᱦᱟᱱᱟᱜ ᱢᱮᱱᱟᱜᱼᱟ, ᱱᱚᱣᱟ ᱠᱚᱱᱥᱴᱤᱴᱤᱭᱩᱴ ᱫᱟ ᱠᱟᱞᱪᱟᱨ ᱠᱚ ᱢᱮᱱᱮᱜᱼᱟ᱾ ᱱᱩᱠᱩ ᱢᱮᱥᱟ ᱠᱟᱛᱮ ᱢᱤᱫᱴᱤᱡ ᱞᱟᱠᱪᱟᱨ ᱵᱮᱱᱟᱜ ᱠᱟᱱᱟ, ᱠᱟᱞᱪᱟᱨ ᱵᱮᱱᱟᱜ ᱠᱟᱱᱟ᱾ ᱟᱨ ᱚᱱᱟ ᱠᱟᱞᱪᱟᱨ ᱡᱟᱦᱟᱸᱭ ᱥᱟᱵ ᱫᱚᱦᱚᱭᱮᱜᱼᱟ, ᱚᱱᱟ ᱫᱚ ᱦᱩᱭᱩᱜ ᱠᱟᱱᱟ ᱥᱟᱶᱛᱟ᱾ ᱟᱫᱚ ᱱᱚᱰᱮ ᱟᱨᱦᱚᱸ ᱱᱚᱝᱠᱟ ᱦᱚᱸᱠᱚ ᱢᱮᱱᱮᱜᱼᱟ, music, art, customs, beliefs, tradition, literature, ᱱᱚᱜᱼᱚᱭ ᱱᱚᱣᱟ ᱠᱚ ᱡᱟᱦᱟᱸᱭᱟᱜ ᱥᱮᱯᱟᱨᱮᱴ ᱟᱡᱟᱜ ᱛᱟᱭ ᱢᱮᱱᱟᱜᱼᱟ, ᱩᱱᱤᱭᱟᱜ ᱫᱚ ᱚᱱᱟ ᱫᱚ ᱠᱟᱞᱪᱟᱨ ᱨᱮ ᱞᱮᱠᱷᱟᱜᱼᱟ᱾ ᱱᱚᱜᱼᱚ ᱱᱚᱣᱟ ᱥᱚᱢᱯᱚᱛᱤ ᱠᱚ ᱡᱟᱦᱟᱸᱭ ᱢᱮᱱᱟᱜᱼᱟ᱾ ᱟᱨ ᱟᱵᱚᱣᱟᱜ ᱡᱩᱫᱤ ᱱᱚᱜᱼᱚ ᱱᱚᱣᱟ ᱠᱚ ᱡᱩᱫᱤ ᱟᱵᱚᱣᱟᱜ ᱢᱤᱭᱩᱡᱤᱠ ᱢᱮᱱᱠᱷᱟᱱ ᱟᱵᱚᱣᱟᱜ ᱡᱟᱦᱟᱱᱟᱜ ᱱᱚᱜᱼᱚᱭ ᱡᱮ ᱨᱩᱭᱟᱵᱚᱱ, ᱮᱱᱮᱡ ᱟᱵᱚᱱ, ᱥᱮᱨᱮᱧ ᱟᱵᱚᱱ, ᱟᱵᱚᱣᱟᱜ ᱫᱚ ᱚᱱᱟ ᱵᱟᱥ ᱪᱮ ᱰᱨᱚᱢ ᱪᱮ ᱪᱮᱫ ᱠᱚ ᱚᱱᱠᱟᱱᱟᱜ ᱡᱤᱱᱤᱥ ᱫᱚ ᱵᱟᱹᱱᱩᱜᱼᱟ, ᱮᱠᱫᱚᱢ ᱵᱷᱤᱱᱟᱹ ᱩᱛᱟᱹᱨ ᱜᱮᱭᱟ᱾ ᱟᱨ ᱵᱷᱤᱱᱟᱹ ᱜᱮ ᱤᱫᱤ ᱠᱟᱛᱮ ᱚᱱᱟ ᱫᱚ ᱟᱵᱚᱣᱟᱜ ᱥᱮᱯᱟᱨᱮᱴ ᱟᱭᱰᱮᱱᱴᱤᱴᱤ ᱚᱱᱟ ᱦᱚᱸᱵᱚᱱ ᱧᱟᱢ ᱟᱠᱟᱫᱼᱟ᱾ ᱟᱨᱴ ᱦᱚᱸ ᱟᱵᱚ ᱵᱷᱤᱛ ᱵᱚᱱ ᱯᱚᱛᱟᱣᱟ, ᱟᱨ ᱵᱟᱝᱠᱷᱟᱡ ᱫᱚ ᱱᱚᱜᱼᱚᱭ ᱥᱚᱦᱨᱟᱭ ᱨᱮ ᱤᱭᱟᱹ ᱦᱚᱸᱵᱚᱱ, ᱚᱞ ᱦᱚᱸᱵᱚᱱ ᱚᱞᱟ᱾ ᱚᱱᱟ ᱠᱚᱫᱚ ᱵᱷᱤᱱᱟᱹ ᱜᱮᱭᱟ, ᱟᱵᱚᱣᱟᱜ ᱥᱮᱯᱟᱨᱮᱴ ᱢᱮᱱᱟᱜᱼᱟ ᱚᱱᱟ ᱨᱮᱭᱟᱜ ᱫᱚ᱾ ᱚᱞ ᱫᱚ ᱱᱤᱛᱚᱜ ᱨᱮᱭᱟᱜ ᱥᱨᱤᱥᱴᱤ ᱫᱚ ᱵᱟᱝ ᱠᱟᱱᱟ, ᱚᱱᱟ ᱫᱚ ᱦᱟᱱᱮ ᱞᱤᱴᱟᱹ ᱢᱚᱬᱮ ᱜᱮ ᱚᱱᱟ ᱠᱚᱫᱚ ᱩᱫᱩᱜ ᱟᱠᱟᱫ ᱵᱚᱱᱟ ᱡᱮ ᱱᱚᱝᱠᱟᱱᱟᱜ ᱥᱮᱵᱟ ᱠᱚᱯᱮ ᱢᱮᱱᱛᱮ᱾ ᱟᱨ ᱚᱱᱟ ᱫᱚ ᱮᱴᱟᱜ ᱡᱟᱹᱛᱤ ᱠᱷᱚᱱᱟᱜ ᱫᱚ ᱟᱹᱰᱤ ᱜᱮ ᱴᱷᱟᱹᱣᱠᱟᱹᱣᱟ᱾ ᱚᱸᱰᱮ ᱠᱷᱚᱱᱟᱜ ᱠᱟᱥᱴᱚᱢᱥ, ᱟᱵᱚᱣᱟᱜ ᱡᱟᱦᱟᱸ ᱱᱮᱭᱟᱢ ᱱᱤᱛᱤ ᱢᱮᱱᱟᱜᱼᱟ, ᱟᱵᱚᱣᱟᱜ ᱵᱮᱵᱷᱟᱨ ᱢᱮᱱᱟᱜᱼᱟ, ᱪᱮᱫ ᱞᱮᱠᱟ ᱯᱮᱲᱟ ᱠᱚ ᱦᱮᱡ ᱞᱮᱱᱠᱷᱟᱱ ᱵᱚᱱ ᱵᱮᱵᱷᱟᱨ ᱠᱚᱣᱟ, ᱵᱟᱯᱞᱟ ᱨᱮ, ᱵᱷᱟᱸᱰᱟᱱ ᱨᱮ, ᱦᱮᱱᱚ ᱛᱮᱱᱚ ᱨᱮ ᱡᱟᱦᱟᱸ ᱢᱮᱱᱟᱜᱼᱟ, ᱚᱱᱟ ᱠᱚ ᱡᱟᱦᱟᱸ ᱟᱵᱚᱣᱟᱜ ᱫᱚ ᱵᱷᱤᱱᱟᱹ ᱜᱮᱭᱟ᱾ ᱵᱤᱞᱤᱥ ᱱᱟᱦᱟᱜ ᱡᱟᱦᱟᱸ ᱠᱚ ᱢᱮᱛᱟᱜ ᱠᱟᱱᱟ, ᱵᱤᱞᱤᱥ ᱫᱚ ᱟᱨ ᱫᱷᱚᱨᱚ ᱟᱵᱚ ᱵᱚᱱ ᱱᱚᱣᱟ ᱠᱟᱛᱷᱟ ᱵᱚᱱ ᱢᱮᱱ ᱞᱮᱜᱮ, ᱥᱩᱨᱡᱚ ᱜᱨᱚᱦᱚᱬ ᱦᱚᱸ ᱢᱤᱫᱴᱤᱡ ᱟᱠᱚᱣᱟᱜ ᱵᱤᱥᱣᱟᱥ ᱢᱮᱱᱟᱜᱼᱟ, ᱪᱚᱱᱫᱨᱚ ᱜᱨᱚᱦᱚᱬ ᱦᱚᱸ ᱢᱤᱫᱴᱤᱡ ᱵᱤᱥᱣᱟᱥ ᱢᱮᱱᱟᱜᱼᱟ᱾ ᱚᱱᱟ ᱪᱮᱛᱟᱱ ᱨᱮᱫᱚ ᱟᱵᱚᱣᱟᱜ ᱠᱟᱹᱦᱱᱤ ᱫᱚ ᱱᱟᱦᱟᱜ ᱵᱟᱹᱱᱩᱜ ᱞᱮᱠᱟᱧ ᱵᱩᱡᱷᱟᱹᱣᱮᱫᱼᱟ᱾ ᱟᱨ ᱚᱱᱟ ᱦᱚᱸ ᱟᱵᱚᱣᱟᱜ ᱫᱚ ᱯᱟᱹᱛᱭᱟᱹᱣ ᱫᱚ ᱵᱟᱝ ᱠᱟᱱᱟ ᱢᱮᱱᱛᱮ ᱯᱟᱞᱮ ᱛᱚ ᱤᱧ ᱢᱮᱱᱮᱫᱼᱟ ᱱᱟᱦᱟᱜ᱾ ᱪᱮᱠᱟᱛᱮ ᱟᱠᱚ ᱡᱟᱦᱟᱸ ᱟᱵᱚᱣᱟᱜ ᱚᱱᱫᱷᱚ ᱵᱤᱥᱣᱟᱥ ᱛᱟᱵᱚᱱ ᱟᱹᱰᱤ ᱰᱷᱮᱨ ᱠᱚ ᱢᱮᱱᱟᱜᱼᱟ ᱢᱮᱱᱛᱮ ᱠᱚ ᱢᱮᱱᱮᱫᱼᱟ᱾ ᱟᱵᱚ ᱢᱮᱱ ᱞᱮᱜᱮ ᱪᱚᱱᱫᱨᱚ ᱜᱨᱚᱦᱚᱬ ᱠᱚ ᱢᱮᱱᱮᱫ ᱫᱚ ରାହୁ କେତୁ ଚନ୍ଦ୍ରକୁ ଗୋଡ଼େଇଛନ୍ତି, ସୂର୍ଯ୍ୟକୁ ଗୋଡ଼େଇଛନ୍ତି, ଆଉ ତାକୁ ସେମାନେ ଖାଇବେ। ᱮᱱᱠᱷᱟᱡ ᱫᱚ ᱢᱟᱱᱮ ᱯᱨᱤᱛᱷᱤᱵᱤᱭᱟᱜ ᱟᱠᱟᱨ ᱛᱤᱱᱟᱹᱜᱼᱟ, ᱪᱚᱱᱫᱨᱚᱣᱟᱜ ᱟᱠᱟᱨ ᱛᱤᱱᱟᱹᱜᱼᱟ, ᱟᱨ ᱥᱩᱨᱡᱚᱣᱟᱜ ᱟᱠᱟᱨ ᱛᱤᱱᱟᱹᱜᱼᱟ? ᱯᱨᱤᱛᱷᱤᱵᱤᱭᱟᱜ ᱟᱠᱟᱨ ᱦᱩᱭᱩᱜ ᱠᱟᱱᱟ ᱡᱟᱦᱟᱸ ᱛᱤᱱᱟᱹᱜ, ᱚᱱᱟ ᱨᱮᱭᱟᱜ 13 ᱞᱚᱠᱷᱚ ᱜᱩᱬ ᱥᱩᱨᱡᱚᱣᱟᱜ ᱟᱠᱟᱨ ᱛᱟᱭ᱾ ᱮᱱᱠᱷᱟᱱ ᱩᱱᱤ ᱥᱩᱨᱡᱚ ᱡᱟᱦᱟᱸᱭᱮ ᱡᱚᱢ ᱫᱟᱲᱮᱭᱟᱭ ᱠᱟᱱᱟ, ᱩᱱᱤ ᱪᱟᱸᱫᱚ ᱡᱟᱦᱟᱸᱭᱮ ᱡᱚᱢ ᱫᱟᱲᱮᱭᱟᱭ ᱠᱟᱱᱟ, ᱩᱱᱤ ᱛᱤᱱᱟᱹᱜ ᱢᱟᱨᱟᱝᱟ ᱟᱨ ᱛᱤᱱᱟᱹᱜ ᱢᱟᱨᱟᱝ ᱢᱚᱪᱟ ᱠᱟᱱᱟ ᱛᱟᱭ? ᱮᱱᱠᱷᱟᱱ ᱫᱚ ᱟᱯᱮᱭᱟᱜ ᱫᱚ ᱮᱱᱠᱷᱟᱡ ᱫᱚ ᱟᱸᱫᱷᱟ ᱯᱟᱹᱛᱭᱟᱹᱣ ᱫᱚ ᱵᱟᱝ ᱠᱟᱱᱟ, ᱟᱞᱮᱭᱟᱜ ᱫᱚ ᱡᱚᱛᱚ ᱟᱸᱫᱷᱟ ᱯᱟᱹᱛᱭᱟᱹᱣ ᱠᱟᱱᱟ᱾ ᱮᱱᱠᱷᱟᱱ ᱩᱱᱤ ᱫᱚ ᱚᱠᱟᱨᱮ ᱛᱟᱦᱮᱱ ᱠᱟᱱᱟ? ᱡᱟᱦᱟᱸᱭ ᱧᱤᱫᱟᱹ ᱥᱤᱧ ᱪᱟᱸᱫᱚ ᱡᱚᱢ ᱫᱟᱲᱮᱭᱟᱭ ᱠᱟᱱᱟ, ᱩᱱᱤ ᱫᱚ ᱚᱠᱟᱨᱮ ᱛᱟᱦᱮᱱ ᱠᱟᱱᱟ? ᱟᱫᱚ ᱱᱚᱜᱼᱚ ᱱᱚᱝᱠᱟ ᱟᱠᱚᱣᱟᱜ ᱢᱤᱫᱴᱤᱡ ᱯᱟᱹᱛᱭᱟᱹᱣ ᱠᱷᱟᱱ ᱫᱚ ᱟᱵᱚᱣᱟᱜ ᱢᱤᱫᱴᱤᱡ ᱯᱟᱹᱛᱭᱟᱹᱣ ᱢᱮᱱᱟᱜᱼᱟ, ᱚᱱᱟ ᱫᱚ ᱵᱷᱤᱱᱟᱹ ᱜᱮᱭᱟ, ᱢᱟᱱᱮ ᱮᱴᱟᱜᱟᱜ ᱠᱷᱚᱱᱟᱜ ᱫᱚ᱾ ᱟᱫᱚ ᱮᱴᱟᱜᱟᱜ ᱠᱷᱚᱱᱟᱜ ᱡᱟᱦᱟᱱᱟᱜ ᱵᱷᱤᱱᱟᱹᱜᱼᱟ ᱟᱨ ᱚᱱᱟ ᱡᱟᱦᱟᱸᱭᱟᱜ ᱯᱟᱹᱛᱭᱟᱹᱣ ᱢᱮᱱᱟᱜᱼᱟ, ᱩᱱᱤᱭᱟᱜ ᱫᱚ ᱚᱱᱟ ᱫᱚ ᱞᱟᱠᱪᱟᱨ ᱠᱟᱱᱟ ᱛᱟᱭ᱾ ᱚᱱᱟᱜᱮ ᱴᱨᱟᱰᱤᱥᱚᱱ ᱟᱡᱟᱜ ᱦᱚᱸ ᱛᱟᱦᱮᱱ ᱠᱟᱱᱟ, ᱯᱨᱮᱠᱴᱤᱥ ᱠᱷᱟᱡ ᱡᱟᱦᱟᱸ ᱥᱚᱢᱟᱡᱽ ᱨᱮ ᱛᱟᱵᱚᱱ ᱢᱮᱱᱟᱜᱼᱟ, ᱞᱤᱴᱟᱨᱮᱪᱟᱨ ᱥᱟᱶᱦᱮᱫ ᱛᱟᱭ ᱢᱮᱱᱟᱜᱼᱟ, ᱨᱚᱲ ᱥᱟᱶᱦᱮᱫ ᱦᱚᱸ ᱛᱟᱵᱚᱱ ᱛᱟᱦᱮᱸ ᱠᱟᱱᱟ, ᱟᱨ ᱞᱟᱠᱪᱟᱨ ᱦᱚᱸ ᱛᱟᱵᱚᱱ ᱢᱮᱱᱟᱜᱼᱟ᱾ ᱞᱟᱠᱪᱟᱨ ᱢᱮᱱᱟᱜᱼᱟ, ᱡᱟᱦᱟᱸ ᱞᱤᱴᱟᱨᱮᱪᱟᱨ ᱢᱮᱱ ᱞᱮᱠᱷᱟᱱ ᱫᱚ ᱨᱚᱲ ᱥᱟᱶᱦᱮᱫ ᱟᱹᱰᱤ ᱫᱤᱱ ᱠᱷᱚᱱᱟᱜ ᱦᱚᱸ ᱛᱟᱵᱚᱱ ᱛᱟᱦᱮᱸ ᱠᱟᱱᱟ᱾ ᱱᱤᱛᱚᱜ ᱚᱞ ᱦᱮᱡ ᱮᱱ ᱯᱚᱨᱮ ᱱᱤᱛᱚᱜ ᱫᱚ ᱚᱱᱟ ᱦᱚᱸ ᱥᱨᱤᱥᱴᱤ, ᱚᱱᱟ ᱱᱟᱯᱟᱭ ᱚᱠᱚᱡ ᱵᱮᱱᱟᱣ ᱠᱟᱛᱮ ᱚᱱᱟ ᱨᱚᱲ ᱡᱟᱦᱟᱸ ᱵᱚᱱ ᱵᱮᱱᱟᱣᱮᱫᱼᱟ, ᱚᱱᱟ ᱜᱮ ᱱᱟᱦᱟᱜ ᱡᱟᱦᱟᱸ ᱪᱷᱟᱯᱟ ᱠᱟᱛᱮ ᱵᱚᱱ ᱫᱚᱦᱚᱭᱟ, ᱚᱱᱟ ᱜᱮ ᱱᱤᱛᱚᱜ ᱟᱨᱦᱚᱸ ᱡᱟᱦᱟᱸ ᱵᱚᱱ ᱰᱮᱵᱷᱞᱚᱯᱮᱜᱼᱟ, ᱚᱱᱟ ᱫᱚ ᱟᱵᱚᱣᱟᱜ ᱞᱮᱠᱟ᱾ ᱟᱨ ᱚᱱᱟ ᱜᱮᱠᱚ ᱢᱮᱛᱟᱜ ᱠᱟᱱᱟ ᱠᱟᱞᱪᱟᱨ᱾ ᱡᱟᱦᱟᱸᱭᱟᱜ ᱥᱮᱯᱟᱨᱮᱴ ᱡᱤᱱᱤᱥ ᱛᱟᱠᱚ ᱪᱤᱱᱦᱟᱹ ᱢᱮᱱᱟᱜᱼᱟ, ᱩᱱᱠᱩᱣᱟᱜ ᱫᱚ ᱢᱤᱫᱴᱤᱡ ᱞᱟᱠᱪᱟᱨ ᱢᱮᱱᱟᱜᱼᱟ ᱢᱮᱱᱛᱮ ᱢᱮᱱᱚᱜᱚᱜᱼᱟ, ᱟᱨ ᱩᱱᱠᱩ ᱫᱚ ᱢᱤᱫᱴᱤᱡ ᱡᱟᱹᱛᱤ ᱠᱟᱱᱟ ᱠᱚ ᱢᱮᱱᱛᱮ ᱢᱮᱱᱚᱜᱚᱜᱼᱟ᱾ ᱚᱱᱟ ᱞᱮᱠᱟ ᱦᱤᱥᱟᱹᱵ ᱛᱮ ᱟᱵᱚ ᱚᱱᱟ ᱠᱚ ᱥᱟᱵ ᱫᱚᱦᱚ ᱠᱟᱜᱼᱟ ᱵᱚᱱ ᱢᱮᱱᱛᱮ ᱩᱭᱦᱟᱹᱨ ᱱᱟᱦᱟᱜ ᱫᱚᱦᱚᱜ ᱠᱟᱱᱟ᱾ ᱟᱫᱚ ᱱᱚᱣᱟ ᱦᱚᱸᱠᱚ ᱢᱮᱱᱮᱜᱼᱟ, culture is the mother and the institutions are the children. Culture, ᱱᱚᱣᱟ ᱠᱟᱞᱪᱟᱨ ᱡᱩᱫᱤ ᱛᱟᱵᱚᱱ ᱵᱟᱭ ᱛᱟᱦᱮᱱᱟ, ᱟᱵᱚᱭᱤᱡ ᱟᱭᱳ ᱫᱚ ᱵᱟᱹᱱᱩᱜ ᱮᱭᱟ ᱢᱮᱱᱛᱮ ᱢᱮᱱᱚᱜᱚᱜᱼᱟ᱾ ᱟᱫᱚ ᱩᱱᱤ ᱟᱵᱚᱣᱟᱜ ᱡᱟᱦᱟᱸ ᱞᱟᱠᱪᱟᱨ ᱱᱟᱦᱟᱜ ᱵᱟᱝᱠᱷᱟᱱ ᱠᱟᱞᱪᱟᱨ ᱡᱟᱦᱟᱸ ᱢᱮᱱᱟᱜᱼᱟ, ᱩᱱᱤ ᱫᱚ ᱟᱵᱚᱭᱤᱡ ᱟᱭᱳ ᱠᱟᱱᱟᱭ᱾ And institutions are the children. ᱚᱱᱟ ᱵᱷᱤᱛᱤᱨ ᱨᱮ ᱡᱟᱦᱟᱸ ᱤᱱᱥᱴᱤᱴᱤᱭᱩᱥᱚᱱ ᱢᱮᱱᱟᱜᱼᱟ, ᱤᱱᱥᱴᱤᱴᱤᱭᱩᱥᱚᱱ ᱢᱮᱱ ᱞᱮᱠᱷᱟᱱ ᱫᱚ ᱟᱵᱚ ᱵᱚᱱ ᱢᱮᱱ ᱞᱮᱜᱮ ᱢᱟᱹᱡᱷᱤ ᱯᱟᱨᱜᱟᱱᱟ ᱥᱤᱥᱴᱮᱢ᱾ ᱢᱟᱹᱡᱷᱤᱭᱟᱜ ᱦᱚᱸ ᱢᱤᱫᱴᱤᱡ ᱤᱱᱥᱴᱤᱴᱤᱭᱩᱥᱚᱱ ᱠᱟᱱᱟ᱾ ᱢᱟᱹᱡᱷᱤ ᱟᱡ ᱦᱮᱰ ᱠᱟᱱᱟᱭ ᱵᱷᱤᱞᱮᱡᱽ ᱨᱤᱱᱤᱡ, ᱟᱹᱛᱩ ᱨᱤᱱᱤᱡ ᱦᱮᱰ ᱠᱟᱱᱟᱭ, ᱢᱩᱠᱷᱤᱭᱟᱹ ᱠᱟᱱᱟᱭ, ᱟᱡ ᱨᱤᱱ ᱢᱮᱢᱵᱟᱨ ᱢᱮᱱᱟᱜ ᱠᱚᱣᱟ, ᱮᱠᱡᱤᱠᱤᱭᱩᱴᱤᱵᱷ ᱢᱮᱢᱵᱟᱨ ᱢᱮᱱᱟᱜ ᱠᱚᱣᱟ, ᱜᱚᱰᱮᱛ ᱢᱮᱱᱟᱜ ᱠᱚᱣᱟ, ᱱᱟᱭᱠᱮ ᱢᱮᱱᱟᱜ ᱠᱚᱣᱟ, ᱟᱨ ᱩᱱᱠᱩ ᱠᱚᱫᱚ ᱮᱠᱡᱤᱠᱤᱭᱩᱴᱤᱵᱷ ᱞᱮᱠᱟ, ᱟᱡ ᱨᱤᱱ ᱮᱠᱡᱤᱠᱤᱭᱩᱴᱤᱵᱷ ᱞᱮᱠᱟ ᱠᱚ ᱠᱟᱹᱢᱤᱭᱟ᱾ ᱚᱱᱟ ᱥᱟᱶᱛᱮ ᱟᱹᱛᱩ ᱨᱤᱱ ᱢᱮᱢᱵᱟᱨ ᱢᱮᱱᱟᱜ ᱠᱚᱣᱟ᱾ ᱟᱫᱚ ᱱᱚᱜᱼᱚ ᱱᱚᱣᱟ ᱫᱚ ᱥᱮᱯᱟᱨᱮᱴ ᱵᱤᱥᱣᱟᱥ ᱛᱟᱵᱚᱱ ᱟᱵᱚᱣᱟᱜ ᱢᱮᱱᱟᱜᱼᱟ᱾ ᱱᱚᱣᱟ ᱞᱮᱠᱟ ᱦᱤᱥᱟᱹᱵ ᱫᱚ ᱮᱴᱟᱜ ᱠᱚᱣᱟᱜ ᱥᱳᱥᱤᱭᱟᱞ ᱮᱰᱢᱤᱱᱤᱥᱴᱨᱮᱥᱚᱱ ᱫᱚ ᱵᱟᱹᱱᱩᱜᱼᱟ ᱛᱟᱠᱚ᱾ ᱦᱮᱸ, ᱚᱱᱠᱟᱜᱮ culture exerts a decisive influence on the people on economic development. ᱟᱫᱚ ᱟᱵᱚᱣᱟᱜ ᱡᱟᱦᱟᱸ ᱪᱤᱱᱛᱟᱹ ᱫᱷᱟᱨᱟ ᱨᱮᱱᱟᱜ, ᱟᱵᱚᱣᱟᱜ ᱡᱟᱦᱟᱸ ᱟᱹᱥᱩᱞᱚᱜ ᱦᱚᱨ, ᱟᱹᱥᱩᱞᱚᱜ ᱦᱚᱨ ᱦᱚᱸ ᱠᱟᱞᱪᱟᱨ ᱪᱮᱛᱟᱱ ᱨᱮ ᱟᱵᱚᱣᱟᱜ ᱦᱚᱸ ᱤᱱᱯᱷᱞᱩᱭᱮᱱᱥ ᱯᱟᱲᱟᱜ ᱠᱟᱱᱟ᱾ ᱱᱤᱛᱚᱜ ᱜᱮᱵᱚᱱ ᱤᱭᱟᱹ ᱠᱮᱭᱟ, ᱱᱚᱜᱼᱚᱭ ᱚᱠᱟ ᱞᱮᱠᱟᱱ ᱵᱮᱯᱟᱨ ᱵᱚᱱ ᱵᱮᱯᱟᱨ ᱠᱟᱱᱟ, ᱟᱵᱚᱣᱟᱜ ᱵᱮᱯᱟᱨ ᱵᱷᱤᱱᱟᱹ ᱜᱮᱭᱟ, ᱟᱹᱥᱩᱞᱚᱜ ᱦᱚᱨ ᱵᱷᱤᱱᱟᱹ ᱜᱮᱭᱟ᱾ ᱟᱫᱚ ᱚᱱᱟ ᱫᱚ ᱪᱮᱫ ᱠᱷᱟᱹᱛᱤᱨ? ᱠᱟᱞᱪᱟᱨ ᱤᱫᱤ ᱠᱟᱛᱮ᱾ ᱟᱨ ᱮᱴᱟᱜ ᱞᱮᱠᱟ ᱚᱱᱟ ᱵᱟᱵᱚᱱ ᱥᱮᱱ ᱫᱟᱲᱮᱭᱟᱜ ᱠᱟᱱᱟ, ᱠᱟᱨᱚᱱ ᱫᱚ ᱟᱵᱚᱣᱟᱜ ᱥᱮᱯᱟᱨᱮᱴ ᱩᱭᱦᱟᱹᱨ ᱢᱮᱱᱟᱜᱼᱟ᱾ ᱟᱨ ᱚᱱᱟ ᱠᱷᱟᱹᱛᱤᱨ ᱛᱮ, ᱟᱵᱚᱣᱟᱜ ᱥᱮᱯᱟᱨᱮᱴ ᱢᱮᱱᱟᱜ ᱠᱷᱟᱹᱛᱤᱨ ᱛᱮ ᱠᱟᱞᱪᱟᱨᱟᱞ ᱟᱭᱰᱮᱱᱴᱤᱴᱤ ᱛᱟᱵᱚᱱ ᱮᱴᱟᱜ ᱞᱮᱠᱟ ᱢᱮᱱᱟᱜᱼᱟ᱾ ᱟᱨ ᱚᱱᱟ ᱠᱚ ᱵᱮᱥ ᱵᱮᱥ ᱛᱮ ᱨᱤᱯᱷᱟᱭᱤᱱ ᱠᱟᱛᱮ ᱟᱨᱦᱚᱸ ᱪᱮᱫ ᱞᱮᱠᱟ ᱪᱮᱛᱟᱱ ᱥᱮᱫ ᱵᱚᱱ ᱨᱟᱠᱟᱵᱟ, ᱚᱱᱟ ᱦᱚᱸ ᱢᱮᱱᱚᱜ ᱠᱟᱱᱟ᱾ ᱤᱱᱟᱹ ᱥᱩᱢᱩᱝ ᱫᱚ ᱵᱟᱝᱟ, culture can unite the Santal when geography divided them. Culture ᱫᱚ ᱩᱱᱤ ᱫᱚ ᱤᱭᱩᱱᱟᱭᱤᱴ ᱵᱚᱱᱟ, ᱢᱤᱫ ᱨᱮ ᱫᱚᱦᱚ ᱵᱚᱱᱟᱭ᱾ ᱡᱷᱟᱲᱠᱷᱚᱸᱰ ᱟᱠᱟᱱᱟ, ᱵᱮᱝᱜᱚᱞ ᱟᱠᱟᱱᱟ, ᱟᱥᱟᱢ ᱟᱠᱟᱱᱟ, ᱳᱰᱤᱥᱟ ᱟᱠᱟᱱᱟ, ᱡᱤᱭᱳᱜᱨᱟᱯᱷᱤ ᱞᱮᱠᱟᱛᱮ ᱚᱱᱟ ᱫᱚ ᱦᱟᱹᱴᱤᱧ ᱟᱠᱟᱱᱟ, ᱦᱚᱲ ᱠᱚᱠᱚ ᱦᱟᱹᱴᱤᱧ ᱟᱠᱟᱫ ᱠᱚᱣᱟ᱾ ᱤᱠᱷᱟᱹᱱ ᱟᱵᱚ ᱫᱚᱭ ᱢᱤᱫᱮᱫ ᱵᱚᱱᱟ ᱚᱠᱚᱭ? ᱟᱥᱟᱢ ᱨᱤᱱᱤᱡ ᱥᱟᱞᱟᱜ ᱟᱨ ᱮᱴᱟᱜ ᱫᱤᱥᱚᱢ ᱨᱤᱱ ᱥᱟᱞᱟᱜ ᱮ ᱢᱤᱫᱮᱫ ᱵᱚᱱᱟ, ᱡᱟᱦᱟᱸᱭ ᱡᱮ ᱚᱠᱟ ᱚᱠᱚᱭᱟᱜ ᱞᱟᱠᱪᱟᱨ ᱢᱤᱫᱴᱤᱡ ᱜᱮ ᱢᱮᱱᱟᱜᱼᱟ, ᱚᱠᱚᱭᱟᱜ ᱩᱭᱦᱟᱹᱨ ᱢᱤᱫᱴᱤᱡ ᱜᱮ ᱢᱮᱱᱟᱜᱼᱟ, ᱟᱨ ᱩᱱᱤ ᱜᱮ ᱢᱤᱫᱩᱜ ᱠᱟᱱᱟᱭ᱾ ᱚᱱᱟ ᱤᱫᱤ ᱠᱟᱛᱮ ᱜᱮ ᱟᱵᱚᱣᱟᱜ ᱠᱟᱞᱪᱟᱨ ᱢᱮᱱᱟᱜᱼᱟ ᱟᱨ ᱚᱱᱟ ᱤᱫᱤ ᱠᱟᱛᱮ ᱜᱮ ᱟᱵᱚᱣᱟᱜ ᱥᱟᱶᱦᱮᱫ ᱦᱚᱸ ᱢᱮᱱᱟᱜᱼᱟ᱾ ᱱᱚᱣᱟ ᱦᱩᱭᱩᱜ ᱠᱟᱱᱟ ᱟᱵᱚᱣᱟᱜ ᱱᱚᱣᱟ ᱥᱳᱥᱤᱭᱳ ᱮᱱᱰ ᱠᱟᱞᱪᱟᱨ ᱪᱮᱛᱟᱱ ᱨᱮ ᱠᱷᱟᱴᱚ ᱤᱭᱟᱹ ᱛᱟᱵᱚᱱᱟ᱾ ᱦᱮᱸ, ᱟᱯᱮ ᱥᱟᱯᱲᱟᱣ ᱦᱟᱛᱟᱲᱚᱜ ᱯᱮ ᱮᱱᱮᱡ ᱠᱚ᱾ ᱱᱚᱛᱮ ᱵᱚᱱ ᱪᱟᱞᱟᱣ ᱞᱮᱱ ᱜᱮ, ᱥᱟᱶᱦᱮᱫ ᱥᱮᱫ ᱵᱚᱱ ᱪᱟᱞᱟᱣ ᱞᱮᱱ ᱜᱮ, ᱵᱟᱹᱠᱤ ᱫᱚ ᱱᱚᱜᱼᱚ ᱱᱚᱣᱟ ᱱᱟᱦᱟᱜ ᱤᱧ ᱤᱭᱟᱹ ᱟᱠᱟᱫᱼᱟ, ᱚᱸᱰᱮ ᱴᱨᱮᱱᱰ ᱢᱮᱱᱛᱮ ᱱᱟᱦᱟᱜ ᱠᱚ ᱫᱚᱦᱚ ᱟᱠᱟᱫᱼᱟ, trend of culture, culture and society ᱚᱠᱟ ᱥᱮᱫ ᱱᱟᱦᱟᱜ ᱛᱟᱵᱚ ᱪᱟᱞᱟᱜ ᱠᱟᱱᱟ, ᱚᱱᱟ ᱴᱨᱮᱱᱰ ᱱᱟᱦᱟᱜ ᱢᱩᱪᱟᱹᱫ ᱨᱤᱧ ᱢᱮᱱᱟ᱾ ᱱᱤᱛᱚᱜ ᱫᱚ ᱥᱟᱶᱦᱮᱫ ᱯᱟᱦᱴᱟ ᱡᱩᱫᱤ ᱵᱚᱱ ᱨᱚᱲᱟ ᱱᱟᱦᱟᱜ, ᱱᱟᱥᱮᱱᱟᱜ ᱤᱧ ᱧᱩᱛᱩᱢ ᱤᱫᱤᱭᱮᱫᱼᱟ᱾ ᱥᱟᱶᱦᱮᱫ ᱫᱚ ᱦᱩᱭᱩᱜ ᱠᱟᱱᱟ, ᱡᱟᱦᱟᱸ ᱨᱮ ᱥᱟᱶᱦᱮᱫ ᱠᱟᱛᱷᱟ ᱨᱚᱲᱚᱜᱚᱜᱼᱟ, ᱚᱸᱰᱮ ᱫᱚ ᱚᱞ ᱨᱟᱠᱟᱵᱼᱟ, ᱡᱟᱦᱟᱸ ᱨᱮ ᱚᱞ ᱠᱟᱛᱷᱟ ᱨᱟᱠᱟᱵᱼᱟ, ᱚᱸᱰᱮ ᱫᱚ ᱜᱨᱟᱢᱟᱨ ᱠᱟᱛᱷᱟ ᱨᱟᱠᱟᱵᱼᱟ, ᱡᱟᱦᱟᱸ ᱨᱮ ᱜᱨᱟᱢᱟᱨ ᱠᱟᱛᱷᱟ ᱨᱟᱠᱟᱵ ᱠᱟᱱᱟ, ᱚᱸᱰᱮ ᱫᱚ ᱥᱟᱶᱦᱮᱫ ᱠᱟᱛᱷᱟ ᱦᱤᱡᱩᱜᱼᱟ᱾ ᱟᱫᱚ ᱚᱞ ᱨᱮᱭᱟᱜ ᱡᱟᱦᱟᱸ, ᱨᱚᱲ ᱨᱮᱭᱟᱜ ᱡᱟᱦᱟᱸ ᱥᱟᱶᱦᱮᱫ ᱛᱟᱦᱮᱸ ᱠᱟᱱᱟ, ᱱᱚᱰᱮ ᱚᱞ ᱥᱟᱶᱦᱮᱫ ᱨᱮᱫᱚ ᱱᱚᱜᱼᱚ ᱱᱚᱣᱟ ᱡᱤᱱᱤᱥ ᱠᱚ ᱦᱤᱡᱩᱜ ᱠᱟᱱᱟ᱾ ᱟᱫᱚ ᱚᱞ ᱢᱟ ᱚᱱᱟ ᱜᱩᱨᱩ ᱜᱚᱢᱠᱮ ᱛᱟᱹᱠᱤᱱ ᱠᱤᱱ ᱢᱮᱱ ᱟᱠᱟᱫ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱫᱚ ᱚᱱᱟ ᱚᱞ ᱫᱚ ᱪᱮᱫ ᱠᱟᱱᱟ? ᱚᱱᱟ ᱫᱚ it is a writing, writing is a painting of voice. ᱚᱞ ᱫᱚ ᱪᱮᱫ ᱠᱟᱱᱟ? ᱟᱵᱚ ᱡᱟᱦᱟᱸ ᱵᱚᱱ ᱨᱚᱲ ᱠᱟᱱᱟ, ᱚᱱᱟ ᱚᱸᱰᱮ ᱨᱮᱠᱚᱨᱰ ᱠᱟᱛᱮ ᱛᱟᱦᱮᱱ ᱠᱟᱱᱟ ᱠᱟᱜᱚᱡᱽ ᱨᱮ, ᱚᱱᱟ ᱜᱮ ᱢᱤᱫᱴᱤᱡ ᱚᱞ ᱠᱟᱱᱟ ᱱᱟᱦᱟᱜ ᱵᱚᱱ ᱢᱮᱱ ᱞᱮᱜᱮ᱾ ᱦᱮᱸ, ᱟᱨ ᱟᱫᱚᱢ ᱫᱚᱠᱚ ᱢᱮᱱᱮᱜᱼᱟ, it is a symbol of voice. ᱡᱟᱦᱟᱸ ᱚᱞ ᱵᱚᱱ ᱤᱭᱟᱹᱭᱮᱜᱼᱟ, ᱟᱵᱚᱣᱟᱜ ᱵᱷᱚᱭᱮᱥ ᱡᱟᱦᱟᱸ ᱱᱟᱦᱟᱜ ᱵᱚᱱ ᱨᱚᱲᱟ, ᱚᱱᱟ ᱜᱮ ᱚᱞ ᱠᱟᱛᱮ ᱵᱚᱱ ᱫᱚᱦᱚᱭᱮᱫ ᱫᱚ, ᱚᱱᱟ ᱜᱮ ᱵᱩᱡᱷᱟᱹᱜ ᱫᱚ᱾ ᱡᱟᱦᱟᱸ ᱵᱚᱱ ᱨᱚᱲᱟ ᱚᱞ ᱛᱮᱦᱚᱸ, ᱚᱱᱟ ᱜᱮᱵᱚᱱ ᱵᱩᱡᱷᱟᱹᱣᱟ᱾ ᱚᱱᱟ ᱫᱚ ᱮᱜᱽᱨᱤᱢᱮᱱᱴ ᱟᱠᱟᱱ ᱞᱮᱠᱟ, ᱤᱧ ᱡᱟᱦᱟᱸᱧ ᱨᱚᱲᱟ, ᱟᱢ ᱦᱚᱸ ᱚᱱᱟ ᱜᱮᱢ ᱵᱩᱡᱷᱟᱹᱣᱟ, ᱤᱧ ᱡᱟᱦᱟᱸᱧ ᱚᱞᱟ, ᱟᱢ ᱦᱚᱸ ᱚᱱᱟ ᱜᱮᱢ ᱵᱩᱡᱷᱟᱹᱣᱟ᱾ ᱚᱱᱟ ᱜᱮ ᱦᱩᱭᱩᱜ ᱠᱟᱱᱟ ᱚᱞ ᱫᱚ᱾ ᱦᱮᱸ, ᱟᱫᱚ ᱱᱚᱣᱟ ᱫᱚ ᱪᱤᱱᱦᱟᱹ ᱠᱟᱱᱟ ᱢᱮᱱᱛᱮ ᱠᱚ ᱢᱮᱱᱮᱜᱼᱟ᱾ ᱱᱚᱣᱟ ᱡᱤᱱᱤᱥ ᱠᱚᱫᱚ ᱡᱟᱦᱟᱸ ᱦᱮᱡ ᱟᱠᱟᱱᱟ ᱥᱟᱶᱦᱮᱫ ᱟᱠᱟᱨ ᱛᱮ, 1925 ᱨᱮ ᱜᱩᱨᱩ ᱜᱚᱢᱠᱮ ᱛᱟᱹᱠᱤᱱ ᱚᱞ ᱠᱤᱱ ᱮᱢ ᱞᱮᱫᱼᱟ ᱛᱟᱦᱮᱱᱚᱜ, 1938 ᱨᱮ ᱪᱷᱟᱯᱟ ᱢᱮᱥᱤᱱ ᱠᱤᱱ ᱵᱮᱱᱟᱣ ᱞᱮᱫᱼᱟ ᱛᱟᱦᱮᱱᱚᱜ ᱜᱩᱨᱩ ᱜᱚᱢᱠᱮ ᱛᱟᱹᱠᱤᱱ, 1965 ᱨᱮ, 64 ᱨᱮ ᱠᱤᱱ ᱵᱮᱱᱟᱣ ᱠᱮᱜᱼᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱟᱨ ᱚᱱᱠᱟ ᱞᱮᱠᱟᱛᱮ 1965 ᱨᱮ, ᱚᱱᱟ ᱱᱟᱦᱟᱜ ᱥᱟᱱᱛᱟᱲ ᱛᱮᱵᱚᱱ ᱨᱚᱲ ᱫᱚ 1965, ᱤᱧ ᱱᱟᱦᱟᱜ ᱚᱱᱟ ᱞᱚᱜᱚᱱ ᱫᱷᱟᱨᱟᱧ ᱨᱚᱲᱮᱫ ᱛᱮ ᱱᱟᱦᱟᱜ ᱚᱱᱟ ᱫᱤᱠᱩ ᱛᱤᱧ ᱨᱚᱲᱮᱫᱼᱟ, ᱟᱯᱮ ᱴᱷᱮᱱ ᱠᱷᱚᱱᱟᱜ ᱤᱠᱟᱹᱧ ᱠᱷᱚᱡᱚᱜ ᱠᱟᱱᱟ᱾ ᱥᱮᱢᱞᱮᱫ ᱯᱨᱮᱥ ᱢᱮᱱᱛᱮ ᱪᱷᱟᱯᱟᱠᱷᱟᱱᱟ ᱵᱮᱱᱟᱣ ᱮᱱᱛᱮ, ᱥᱮᱢᱞᱮᱫ, ᱥᱟᱜᱮᱱ ᱥᱟᱠᱟᱢ ᱢᱮᱱᱛᱮ ᱢᱤᱫ ᱪᱟᱸᱫᱚᱠᱤᱭᱟᱹ ᱯᱟᱛᱷᱟᱢ ᱵᱮᱱᱟᱣ ᱮᱱᱟ᱾ ᱚᱱᱟᱜᱮ ᱥᱟᱶᱦᱮᱫ ᱨᱮᱭᱟᱜ ᱡᱟᱦᱟᱸ ᱟᱱᱫᱳᱞᱚᱱ, ᱚᱱᱟᱭ ᱤᱭᱟᱹ ᱠᱮᱜᱼᱟ, ᱥᱟᱶᱦᱮᱫ ᱨᱮᱭᱟᱜ ᱟᱱᱫᱳᱞᱚᱱᱮ ᱤᱫᱤ ᱠᱮᱜᱼᱟ᱾ ᱚᱱᱟ ᱯᱚᱨᱮ 1968 ᱨᱮ ᱵᱤᱦᱟᱨ ᱛᱟᱦᱮᱸ ᱠᱟᱱᱟ, ᱱᱤᱛᱚᱜ ᱫᱚ ᱡᱷᱟᱲᱠᱷᱚᱸᱰ ᱠᱟᱱᱟ, ᱚᱱᱟ ᱨᱮᱭᱟᱜ ᱠᱤᱰᱩ ᱠᱚᱪᱟ ᱨᱮ ᱚᱸᱰᱮ ᱦᱚᱸ ᱢᱤᱫᱴᱤᱡ ᱚᱸᱰᱮ ᱢᱟᱨᱥᱟᱞ ᱯᱨᱮᱥ, ᱚᱸᱰᱮ ᱢᱟᱨᱥᱟᱞ ᱯᱨᱮᱥ ᱵᱮᱱᱟᱣ ᱮᱱᱟ᱾ ᱚᱸᱰᱮ ᱟᱵᱚᱣᱟᱜ ᱫᱚ ᱥᱮᱢᱞᱮᱫ ᱯᱨᱮᱥ ᱵᱮᱱᱟᱣ ᱞᱮᱱᱟ ᱛᱟᱭᱱᱚᱢ, ᱱᱚᱸᱰᱮ ᱫᱚ ᱢᱟᱨᱥᱟᱞ ᱯᱨᱮᱥ ᱵᱮᱱᱟᱣ ᱮᱱᱟ᱾ ᱢᱟᱨᱥᱟᱞ ᱯᱨᱮᱥ ᱵᱮᱱᱟᱣ ᱠᱟᱛᱮ ᱚᱸᱰᱮ ᱠᱷᱚᱱᱟᱜ ᱯᱨᱚᱛᱷᱚᱢ ᱠᱟᱛᱮ ᱪᱷᱟᱯᱟ ᱞᱮᱱᱟ ᱥᱮᱢᱞᱮᱫ ᱥᱟᱠᱣᱟ, ᱚᱱᱟ ᱫᱚ ᱡᱟᱦᱟᱸ ᱥᱟᱶᱦᱮᱫ ᱞᱟᱲᱟᱣᱱᱮ ᱨᱮ ᱚᱱᱟ ᱫᱚ ᱮᱛᱚᱦᱚᱵ ᱠᱟᱹᱢᱤ ᱮᱦᱚᱵ ᱞᱮᱱᱟ᱾ ᱚᱸᱰᱮ ᱠᱷᱚᱱᱟᱜ 1972 ᱨᱮ ᱥᱚᱱᱛᱨᱟᱜᱟᱪᱷᱤ ᱨᱮ, ᱵᱮᱝᱜᱚᱞ ᱨᱮ, ᱚᱸᱰᱮ ᱪᱷᱟᱯᱟᱠᱷᱟᱱᱟ ᱵᱮᱱᱟᱣ ᱮᱱᱟ᱾ ᱟᱨ ᱚᱱᱟ ᱫᱚ ᱟᱥᱮᱠᱟ ᱯᱨᱤᱱᱴᱤᱝ ᱯᱨᱮᱥ ᱢᱮᱱᱛᱮ ᱧᱩᱛᱩᱢ ᱦᱩᱭᱮᱱᱟ᱾ ᱚᱸᱰᱮ ᱠᱷᱚᱱᱟᱜ ᱡᱩᱜᱽ ᱡᱟᱨᱯᱟ ᱢᱮᱱᱛᱮ ᱥᱟᱶᱦᱮᱫ ᱯᱟᱛᱷᱟᱢ ᱢᱤᱫᱴᱤᱡ ᱚᱰᱚᱠ ᱮᱱᱟ᱾ ᱚᱸᱰᱮ ᱠᱷᱚᱱᱟᱜ ᱟᱨᱦᱚᱸ ᱱᱚᱛᱮ ᱰᱮᱵᱷᱞᱚᱯ ᱤᱫᱤᱭᱮᱱ ᱛᱮ, ᱟᱱᱫᱳᱞᱚᱱ ᱵᱟᱲᱦᱟᱣ ᱤᱫᱤᱭᱮᱱ ᱛᱮ, ᱵᱷᱤᱱᱟᱹ ᱵᱷᱤᱱᱟᱹ ᱨᱩᱯ ᱤᱫᱤ ᱠᱮᱫ ᱛᱮ, 2003 ᱨᱮ ᱰᱤᱥᱮᱢᱵᱚᱨ ᱨᱮ 8 ᱥᱤᱰᱩᱞ ᱨᱮ ᱥᱚᱨᱠᱟᱨᱮ ᱦᱟᱛᱟᱣ ᱠᱮᱜᱼᱟ, ᱵᱟᱝᱟ, ᱟᱯᱮᱭᱟᱜ ᱥᱟᱱᱛᱟᱲ ᱵᱷᱟᱥᱟ ᱫᱚᱧ ᱦᱟᱛᱟᱣ ᱠᱮᱜᱼᱟ᱾ ᱚᱸᱰᱮ ᱠᱷᱚᱱᱟᱜ 2004 ᱨᱮ UPSC commission ᱠᱷᱚᱱᱟᱜ, ᱚᱱᱟ ᱛᱟᱞᱢᱟ ᱠᱚᱢᱤᱥᱚᱱ ᱠᱷᱚᱱᱟᱜ ᱡᱟᱦᱟᱱᱟᱜ ᱪᱟᱹᱠᱨᱤ ᱚᱰᱚᱠ ᱮᱱᱟ, 2004 ᱨᱮ ᱚᱱᱟ ᱯᱨᱚᱛᱷᱚᱢ ᱠᱟᱛᱮ ᱱᱳᱴᱤᱯᱷᱤᱠᱮᱥᱚᱱ ᱮ ᱮᱢ ᱠᱮᱜᱼᱟ ᱡᱮ ᱥᱟᱱᱛᱟᱲ ᱛᱮᱦᱚᱸ ᱯᱚᱨᱤᱠᱠᱷᱟ ᱯᱮ ᱮᱢ ᱫᱟᱲᱮᱭᱟᱜᱼᱟ UPSC ᱢᱮᱱᱛᱮ᱾ ᱚᱸᱰᱮ ᱠᱷᱚᱱᱟᱜ 2005 ᱠᱷᱚᱱᱟᱜ ᱫᱚ ᱥᱟᱱᱛᱟᱲ ᱥᱟᱦᱤᱛᱛᱚ ᱮᱠᱟᱰᱮᱢᱤ ᱩᱱᱤ ᱮᱢ ᱠᱮᱜᱼᱟᱭ ᱡᱮ ᱡᱟᱦᱟᱸᱭᱟᱜ ᱚᱞ ᱪᱤᱠᱤ ᱛᱟᱭ ᱢᱮᱱᱟᱜᱼᱟ ᱟᱨ ᱚᱞ ᱪᱤᱠᱤ ᱛᱮ ᱵᱩᱦᱤ ᱪᱷᱟᱯᱟ ᱟᱠᱟᱫ, ᱩᱱᱤ ᱮᱱᱟᱝ ᱜᱮ ᱥᱟᱱᱛᱟᱲᱤ ᱥᱟᱦᱤᱛᱛᱚ ᱮᱠᱟᱰᱮᱢᱤ ᱠᱷᱚᱱᱟᱜ ᱫᱚ ᱥᱤᱨᱯᱟᱹ ᱫᱚᱭ ᱧᱟᱢ ᱫᱟᱲᱮᱭᱟᱜᱼᱟ᱾ ᱟᱫᱚ ᱱᱚᱜᱼᱚᱭ ᱱᱚᱣᱟ ᱦᱩᱭᱩᱜ ᱠᱟᱱᱟ ᱞᱟᱠᱪᱟᱨ ᱟᱨ ᱥᱟᱶᱦᱮᱫ ᱨᱮᱭᱟᱜ ᱪᱤᱛᱟᱹᱨ᱾ ᱚᱱᱟ ᱥᱟᱶᱛᱮ ᱴᱨᱮᱱᱰ ᱱᱟᱦᱟᱜ ᱡᱟᱦᱟᱸ ᱵᱚᱱ ᱢᱮᱱᱮᱜᱼᱟ, ᱱᱤᱛᱚᱜ ᱚᱠᱟ ᱥᱮᱫ ᱮ ᱫᱟᱹᱲᱮᱜᱼᱟ ᱞᱟᱠᱪᱟᱨ᱾ ᱟᱫᱚ ᱱᱤᱛᱚᱜ ᱮᱱᱟᱝ ᱜᱮ ᱢᱤᱫᱴᱤᱡ ᱵᱟᱹᱵᱩ ᱠᱚᱲᱟᱭ ᱠᱩᱞᱤᱧ ᱠᱟᱱᱟ ᱛᱟᱦᱮᱱᱚᱜ, ᱟᱯᱮ ᱫᱚ ᱢᱟᱹᱡᱷᱤ ᱠᱚ ᱪᱮᱛᱟᱱ ᱨᱮ ᱪᱮ ᱥᱮᱢᱞᱮᱫ ᱞᱟᱛᱟᱨ ᱨᱮ ᱢᱟᱹᱡᱷᱤ ᱠᱚ ᱪᱮ ᱢᱟᱹᱡᱷᱤ ᱠᱚ ᱞᱟᱛᱟᱨ ᱨᱮ ᱥᱮᱢᱞᱮᱫ? ᱟᱫᱚ ᱵᱟᱱᱟᱨ ᱚᱱᱟ ᱫᱚ ᱚᱯᱚᱨ ᱡᱚᱯᱚᱨ ᱢᱮᱱᱟᱜ ᱜᱮᱭᱟ᱾ ᱴᱨᱮᱱᱰ ᱢᱮᱱ ᱞᱮᱠᱷᱟᱱ ᱫᱚ ᱱᱤᱛᱚᱜ ᱚᱠᱟ ᱥᱮᱫ ᱮ ᱫᱟᱹᱲᱮᱜᱼᱟ᱾ ᱟᱫᱚ ᱚᱱᱮ ᱡᱮᱵᱚᱱ ᱢᱮᱱᱮᱜᱼᱟ ᱱᱟᱦᱟᱜ, ᱱᱤᱛᱚᱜ ᱫᱚ ᱞᱟᱠᱪᱟᱨ ᱦᱚᱸ ᱞᱮᱸᱡᱮᱫ ᱧᱚᱜᱚᱜ ᱠᱟᱱᱟᱭ᱾ ᱞᱮᱸᱡᱮᱫᱚᱜ ᱠᱟᱱᱟ ᱪᱮᱫ ᱞᱟᱹᱜᱤᱫ ᱱᱟᱦᱟᱜ? ᱡᱟᱦᱟᱸ ᱢᱟᱹᱡᱷᱤ ᱠᱚ ᱢᱮᱱᱟᱜ ᱠᱚᱣᱟ, ᱩᱱᱠᱩ ᱠᱚ ᱢᱮᱱᱮᱜᱼᱟ, ᱤᱧ ᱫᱚ ᱵᱟᱹᱵᱩ ᱪᱮᱫ ᱦᱚᱸ ᱵᱟᱹᱧ ᱨᱚᱲ ᱠᱮᱭᱟ᱾ ᱟᱡ ᱴᱷᱮᱱ ᱵᱤᱴᱤ ᱟᱨᱫᱟᱥ ᱤᱫᱤ ᱠᱮᱫ ᱠᱷᱟᱱ ᱤᱧ ᱫᱚ ᱵᱟᱹᱧ ᱨᱚᱲ ᱠᱮᱭᱟ, ᱟᱹᱛᱩ ᱨᱮᱱ ᱦᱚᱲ ᱠᱚ ᱨᱚᱲᱟ᱾ ᱮᱱᱠᱷᱟᱡ ᱫᱚ ᱢᱟᱹᱡᱷᱤ ᱞᱟᱲᱟᱣᱮᱫ ᱠᱚᱣᱟᱭ ᱟᱹᱛᱩ ᱦᱚᱲ, ᱪᱮ ᱟᱹᱛᱩ ᱦᱚᱲᱟᱜ ᱠᱟᱛᱷᱟ ᱛᱮ ᱢᱟᱹᱡᱷᱤ ᱪᱟᱞᱟᱜ ᱠᱟᱱᱟᱭ? ᱟᱫᱚ ᱢᱟᱹᱡᱷᱤ ᱫᱚᱵᱚ ᱫᱚᱦᱚ ᱟᱠᱟᱫ ᱠᱚᱣᱟ, they will regulate the activities of culture. ᱩᱱᱠᱩ ᱱᱟᱦᱟᱜ ᱟᱵᱚ ᱠᱟᱞᱪᱟᱨ ᱨᱮ, ᱞᱟᱠᱪᱟᱨ ᱨᱮ ᱡᱟᱦᱟᱸ ᱠᱟᱹᱢᱤ ᱛᱟᱦᱮᱱᱟ, ᱢᱟᱹᱡᱷᱤ ᱚᱱᱟ ᱠᱚᱠᱚ ᱛᱚᱨᱟᱣᱟ᱾ ᱮᱱᱠᱷᱟᱱ ᱫᱚ ᱱᱚᱰᱮ ᱱᱤᱛᱚᱜᱟᱜ ᱯᱨᱮᱡᱮᱱᱴ ᱴᱨᱮᱱᱰ ᱨᱮ ᱧᱮᱞᱚᱜ ᱠᱟᱱᱟ, ᱢᱟᱹᱡᱷᱤ ᱠᱚ ᱢᱮᱱᱟ, "ᱜᱚᱢᱠᱮ, ᱟᱯᱮ ᱡᱟᱦᱟᱸ ᱱᱟᱦᱟᱜ ᱪᱟᱹᱠᱨᱤ ᱦᱚᱲ ᱢᱮᱱᱟᱜ ᱯᱮᱭᱟ, ᱟᱹᱰᱤ ᱩᱭᱦᱟᱹᱨ ᱠᱟᱛᱮ ᱱᱟᱦᱟᱜ ᱪᱟᱞᱟᱜ ᱯᱮ ᱫᱤᱥᱚᱢ ᱛᱮ, ᱵᱟᱝᱠᱷᱟᱱ ᱵᱷᱟᱸᱰᱟᱱ ᱦᱟᱺᱰᱤ ᱫᱚᱠᱚ ᱵᱚᱰᱚᱡ ᱩᱛᱟᱹᱨ ᱦᱚᱪᱚ ᱯᱮᱭᱟ, ᱯᱟᱹᱨᱤ ᱯᱟᱲᱟᱜᱼᱟ, ᱟᱨ ᱦᱟᱺᱰᱤ ᱵᱟᱢ ᱵᱚᱰᱚᱡ ᱟᱠᱟᱫ ᱠᱷᱟᱱ ᱠᱚ ᱢᱮᱱᱟ, ᱛᱤᱥ ᱭᱟ ᱵᱟᱢ ᱜᱩᱡᱩᱜᱼᱟ, ᱧᱮᱞ ᱢᱮᱭᱟ᱾" ᱟᱫᱚ ᱱᱤᱛᱚᱜ ᱫᱚ ᱚᱱᱟ ᱜᱩᱡᱩᱜ ᱠᱚ ᱛᱟᱺᱜᱤ ᱠᱟᱜ ᱠᱟᱱᱟ ᱟᱹᱛᱩ ᱫᱤᱥᱚᱢ ᱨᱮ᱾ ᱡᱟᱦᱟᱸᱭ ᱠᱚᱯᱮ ᱪᱟᱞᱟᱣ ᱟᱠᱟᱱ ᱠᱷᱟᱱ ᱵᱟᱲᱟᱭᱟᱯᱮ᱾ ᱟᱫᱚ ᱱᱚᱣᱟ ᱦᱚᱸ ᱢᱤᱫᱴᱤᱡ ᱱᱚᱝᱠᱟ ᱦᱩᱭᱮᱱᱟ, ᱟᱥᱮᱠᱟ ᱦᱟᱜ ᱡᱟᱦᱟᱸ ᱢᱮᱱᱟᱜᱼᱟ, ᱟᱞᱮ ᱵᱨᱟᱧᱪ, ᱛᱤᱨᱤᱝ ᱵᱨᱟᱧᱪ ᱨᱮ ᱢᱮᱱᱟᱜᱼᱟ᱾ ᱟᱫᱚ ᱟᱞᱮᱭᱟᱜ ᱫᱚ ᱦᱩᱭᱩᱜ ᱠᱟᱱᱟ ᱢᱟᱹᱡᱷᱤ ᱯᱟᱨᱜᱟᱱᱟ ᱠᱚᱞᱮ ᱜᱚᱲᱚ ᱟᱠᱚᱣᱟ, ᱚᱠᱟᱨᱮ ᱥᱳᱥᱤᱭᱟᱞ ᱠᱟᱹᱢᱤ, ᱥᱟᱢᱟᱡᱤᱠ ᱠᱟᱹᱢᱤ ᱚᱴᱠᱟᱜ ᱠᱟᱱᱟ᱾ ᱢᱟᱹᱡᱷᱤ ᱵᱚ ᱫᱚᱦᱚ ᱟᱠᱟᱫ ᱠᱚᱣᱟ ᱡᱮ ᱥᱳᱥᱟᱭᱴᱤ ᱨᱮᱭᱟᱜ ᱠᱟᱹᱢᱤ ᱟᱞᱚ ᱴᱷᱚᱯᱚᱜ ᱢᱟ᱾ ᱤᱠᱷᱟᱹᱱ ᱢᱟᱹᱡᱷᱤ ᱠᱚ ᱢᱮᱱᱮᱜᱼᱟ, ᱟᱞᱚᱯᱮ ᱟᱹᱲᱤᱥᱚᱜᱼᱟ ᱛᱟᱵᱚᱱ, ᱡᱟᱦᱟᱸᱭ ᱢᱟᱹᱡᱷᱤ ᱠᱚ ᱵᱮᱥ ᱢᱟᱹᱡᱷᱤ ᱢᱮᱱᱟᱜ ᱠᱚᱣᱟ, ᱩᱱᱠᱩ ᱠᱚ ᱢᱮᱱᱮᱜᱼᱟ, ᱱᱩᱭ ᱦᱚᱲᱮ ᱜᱚᱡ ᱟᱠᱟᱱᱟ, ᱟᱞᱮ ᱵᱟᱞᱮ ᱥᱩᱨᱩᱜᱼᱟ ᱱᱚᱰᱮ ᱫᱚ, ᱱᱩᱭ ᱦᱚᱲ ᱫᱚ ᱵᱟᱞᱮ ᱠᱩᱥᱤᱭᱟᱞᱮᱭᱟ᱾ ᱮᱱᱠᱷᱟᱱ ᱢᱟ ᱚᱸᱰᱮ ᱢᱟ ᱥᱟᱶᱛᱟ ᱨᱮᱭᱟᱜ ᱠᱟᱹᱢᱤ ᱢᱟ ᱴᱷᱚᱯᱚᱜ ᱠᱟᱱᱟ᱾ ᱱᱚᱝᱠᱟᱱ ᱠᱟᱹᱢᱤ ᱦᱩᱭᱮᱱᱟ, ᱟᱯᱮ ᱴᱷᱮᱱ ᱦᱚᱸᱧ ᱥᱚᱫᱚᱨ ᱠᱟᱜ ᱠᱟᱱᱟ ᱡᱮ ᱢᱤᱫᱴᱤᱡ ᱟᱹᱛᱩ ᱨᱮ ᱱᱚᱝᱠᱟᱱ ᱜᱷᱚᱴᱚᱱᱟ ᱦᱩᱭᱮᱱᱟ, ᱢᱤᱫᱴᱤᱡ ᱦᱚᱲᱮ ᱜᱚᱡ ᱮᱱᱟ, ᱢᱟᱹᱡᱷᱤ, ᱚᱱᱟ ᱟᱹᱛᱩ ᱨᱮᱱ ᱦᱚᱲ ᱜᱮ ᱵᱟᱠᱚ ᱥᱩᱨ ᱞᱮᱱᱟ᱾ ᱩᱱᱤ ᱦᱚᱲ ᱟᱞᱮ ᱴᱷᱮᱱ ᱮ ᱥᱮᱴᱮᱨ ᱠᱮᱜᱼᱟ ᱠᱟᱛᱷᱟ ᱟᱥᱮᱠᱟ ᱨᱮ, ᱟᱨ ᱟᱞᱮ ᱢᱟᱹᱡᱷᱤ ᱞᱮ ᱥᱟᱵ ᱠᱮᱫᱮᱭᱟ, ᱱᱚᱣᱟ ᱫᱚ ᱴᱷᱤᱠ ᱦᱩᱭᱩᱜ ᱠᱟᱱᱟ ᱪᱮ ᱵᱟᱝᱟ? ᱴᱷᱤᱠ ᱫᱚ ᱵᱟᱭ ᱦᱩᱭᱩᱜ ᱠᱟᱱᱟ᱾ ᱮᱱᱠᱷᱟᱱ ᱫᱚ ᱱᱚᱣᱟ ᱫᱚᱵᱚᱱ ᱠᱟᱹᱢᱤᱭᱟ ᱪᱮ ᱵᱟᱝᱟ? ᱟᱫᱚ ᱚᱱᱟ ᱜᱮᱛᱚ ᱟᱹᱛᱩ ᱦᱚᱲ ᱠᱟᱛᱷᱟ ᱵᱟᱠᱚ ᱟᱸᱡᱚᱢᱮᱜᱼᱟ᱾ ᱮᱱᱠᱷᱟᱱ ᱫᱚ ᱢᱟᱹᱡᱷᱤ ᱫᱚ ᱪᱮᱫ ᱠᱟᱱᱟᱭ? ᱮᱱᱟᱱ ᱨᱮ ᱱᱩᱠᱤᱱ ᱜᱚᱢᱠᱮ ᱛᱟᱹᱠᱤᱱ ᱠᱤᱱ ᱟᱹᱠᱤᱱᱟᱜ ᱜᱟᱞᱚᱪ ᱨᱮᱠᱤᱱ ᱫᱚᱦᱚ ᱞᱮᱫ ᱛᱟᱦᱮᱱᱟ, ᱢᱟᱹᱡᱷᱤ ᱫᱚ ᱢᱤᱫᱴᱤᱡ ᱵᱚᱸᱜᱟ ᱠᱟᱱᱟᱭ ᱢᱮᱱᱛᱮ᱾ ᱟᱫᱚ ᱵᱚᱸᱜᱟ ᱦᱟᱹᱱᱠᱩ ᱯᱟᱵᱽᱞᱤᱠ ᱮ ᱠᱩᱞᱤ ᱠᱚᱣᱟ, ᱢᱟ ᱪᱮᱫ ᱯᱮ ᱢᱮᱱᱮᱜᱼᱟ? ᱪᱮ ᱯᱟᱵᱽᱞᱤᱠ ᱵᱚᱸᱜᱟ ᱠᱚ ᱠᱩᱞᱤᱭᱮᱭᱟ, ᱢᱟ ᱟᱢ ᱪᱮᱫ ᱮᱢ ᱢᱮᱱᱮᱜᱼᱟ? ᱮᱱᱠᱷᱟᱱ ᱚᱠᱚᱭᱟᱜ ᱯᱷᱟᱭᱱᱟᱞ ᱰᱤᱥᱤᱥᱚᱱ ᱠᱟᱱᱟ? ᱟᱫᱚ ᱚᱸᱰᱮ ᱯᱟᱵᱽᱞᱤᱠ ᱵᱟᱠᱚ ᱥᱩᱨ ᱞᱮᱱ ᱠᱷᱟᱹᱛᱤᱨ ᱢᱟᱹᱡᱷᱤ ᱞᱮ ᱢᱮᱛᱟᱭ ᱠᱟᱱᱟ, ᱟᱢᱮᱢ ᱥᱩᱨᱩᱜᱼᱟ ᱪᱮ ᱵᱟᱝᱟ? ᱤᱧᱤᱧ ᱥᱩᱨᱩᱜ ᱜᱮᱭᱟ ᱢᱮᱱᱮᱜᱼᱟ᱾ ᱟᱪᱪᱷᱟ, ᱴᱷᱤᱠᱟ᱾ ᱮᱱᱠᱷᱟᱱ ᱫᱚ ᱟᱞᱮ JCB ᱞᱮ ᱟᱹᱜᱩ ᱠᱮᱜᱼᱟ, ᱚᱱᱟ ᱛᱮᱞᱮ ᱞᱟ ᱠᱮᱜᱼᱟ ᱟᱨ ᱩᱱᱤ ᱦᱚᱲ ᱞᱮ ᱛᱚᱯᱟ ᱠᱮᱫᱮᱭᱟ᱾ ᱢᱟ ᱢᱟᱹᱡᱷᱤ ᱵᱟᱵᱟ, ᱱᱤᱛᱚᱜ ᱫᱚ ᱦᱟᱱᱛᱮ ᱵᱷᱟᱸᱰᱟᱱ ᱠᱚ ᱟᱨ ᱪᱮᱫ ᱠᱚ ᱚᱱᱟ ᱛᱮᱞ ᱱᱟᱦᱟᱱ ᱠᱚ ᱢᱮᱱᱟᱜᱼᱟ, ᱚᱱᱟ ᱠᱚ ᱠᱟᱹᱢᱤ ᱵᱤᱱ᱾ ᱮᱱᱠᱷᱟᱱ ᱫᱚ ᱱᱚᱰᱮ ᱱᱟᱦᱟᱜ ᱪᱮᱫ ᱚᱯᱚᱢᱟᱱ ᱦᱩᱭ ᱟᱠᱟᱱᱟ? ᱢᱟᱹᱡᱷᱤ ᱢᱟ ᱥᱟᱶ ᱛᱮᱜᱮ ᱢᱮᱱᱟᱭᱟ᱾ ᱟᱫᱚ ᱱᱚᱰᱮ ᱡᱮ ᱱᱟᱦᱟᱜ ᱡᱟᱦᱟᱸ ᱵᱚᱱ ᱢᱮᱱᱮᱜᱼᱟ ᱡᱮ ᱢᱟᱹᱡᱷᱤ ᱠᱚ, ᱦᱳᱭ, ᱢᱟᱹᱡᱷᱤ ᱠᱚ ᱪᱮᱛᱟᱱ ᱨᱮ ᱟᱥᱮᱠᱟ ᱪᱮ ᱟᱥᱮᱠᱟ ᱞᱟᱛᱟᱨ ᱨᱮ ᱚᱠᱚᱭ, ᱦᱳᱭ, ᱢᱟᱹᱡᱷᱤ ᱞᱟᱛᱟᱨ ᱨᱮ ᱟᱥᱮᱠᱟ᱾ ᱟᱫᱚ ᱱᱚᱜᱼᱚ ᱱᱚᱝᱠᱟᱱ ᱡᱤᱱᱤᱥ ᱦᱚᱸ ᱛᱟᱦᱮᱱ ᱠᱟᱱᱛᱮ ᱠᱤᱪᱷᱤ ᱮᱴᱠᱮᱴᱚᱬᱮ ᱫᱚ ᱟᱫᱚ ᱢᱟᱹᱡᱷᱤᱭᱟᱜ ᱚᱸᱰᱮ ᱟᱹᱛᱩ ᱦᱚᱲ ᱨᱮᱭᱟᱜ ᱠᱟᱛᱷᱟ ᱵᱟᱝ ᱟᱸᱡᱚᱢ ᱠᱟᱛᱮ ᱢᱟᱹᱡᱷᱤ ᱟᱢᱟᱜ ᱠᱟᱛᱷᱟ ᱛᱮᱢ ᱤᱫᱤᱭᱮ ᱠᱷᱟᱱ ᱩᱱᱤ ᱟᱹᱛᱩ ᱦᱚᱲ ᱫᱚᱭ ᱠᱩᱥᱤᱭᱟᱢᱟ, ᱢᱮᱱ ᱜᱮᱭᱟᱭ ᱱᱩᱭ ᱫᱚ ᱪᱤᱞᱤ ᱟᱥᱮᱠᱟ ᱠᱟᱱᱟᱭᱟ᱾ ᱮᱱᱠᱷᱟᱱ ᱫᱚ ᱱᱚᱝᱠᱟᱱᱟᱜ ᱦᱚᱸ ᱟᱵᱚ ᱡᱟᱦᱟᱸ ᱵᱚᱱ ᱢᱮᱱᱮᱜᱼᱟ, ᱟᱡ ᱟᱡᱛᱮ ᱱᱚᱣᱟ ᱥᱳᱥᱤᱭᱟᱞ ᱠᱟᱹᱢᱤ ᱨᱮᱱᱟᱜ ᱡᱟᱦᱟᱸ ᱛᱟᱦᱮᱱ ᱠᱟᱱᱟ, ᱥᱟᱶᱛᱟ ᱨᱮᱭᱟᱜ ᱠᱟᱹᱢᱤ ᱛᱟᱦᱮᱱ ᱠᱟᱱᱟ, ᱟᱫᱚ ᱚᱱᱟ ᱫᱚ ᱛᱷᱚᱯᱚᱜ ᱠᱟᱱᱛᱮ ᱟᱨ ᱱᱚᱝᱠᱟ ᱦᱚᱸ ᱢᱤᱫᱴᱤᱡ ᱥᱚᱝᱥᱛᱷᱟ ᱚᱱᱟ ᱠᱚ ᱜᱟᱭᱤᱰ ᱞᱟᱹᱜᱤᱫ ᱵᱚ ᱫᱚᱦᱚ ᱟᱠᱟᱫᱼᱟ ᱟᱨ ᱚᱱᱟ ᱢᱟᱫᱽᱫᱷᱚᱢ ᱛᱮ ᱵᱮᱥᱟᱜ ᱵᱚᱱ ᱠᱟᱹᱢᱤ ᱢᱟ ᱢᱮᱱᱛᱮ ᱟᱵᱚ ᱵᱚᱱ ᱩᱭᱦᱟᱹᱨᱚᱜ ᱠᱟᱱᱟ᱾ ᱟᱨ ᱚᱱᱟ ᱫᱚ, ᱚᱱᱟ ᱩᱭᱦᱟᱹᱨ ᱫᱚ ᱟᱯᱮ ᱯᱟᱵᱽᱞᱤᱠ ᱠᱚᱴᱷᱮᱱ ᱛᱟᱦᱮᱱ ᱢᱟ᱾ ᱱᱚᱣᱟ ᱦᱚᱸ ᱱᱤᱛᱚᱜ ᱦᱩᱭ ᱟᱠᱟᱱᱟ, ᱥᱮᱪᱮᱫ ᱨᱮ ᱡᱟᱦᱟᱸ ᱟᱹᱰᱤ ᱜᱟᱱ ᱜᱮ ᱡᱟᱦᱟᱸ ᱱᱟᱦᱟᱜ ᱜᱟᱞᱚᱪ ᱵᱚᱱ ᱫᱚᱦᱚ ᱠᱮᱜᱼᱟ, ᱡᱚᱛᱚ ᱵᱚᱱ ᱢᱮᱱ ᱠᱮᱜᱼᱟ ᱥᱮᱪᱮᱫ ᱪᱮᱛᱟᱱ ᱨᱮᱱᱟᱜ᱾ ᱥᱮᱪᱮᱫ ᱪᱮᱛᱟᱱ ᱨᱮᱫᱚ ᱚᱞ ᱪᱤᱠᱤ ᱥᱮᱪᱮᱫ ᱜᱮᱵᱚᱱ ᱵᱩᱡᱷᱟᱹᱣ ᱠᱟᱱᱟ, ᱴᱷᱤᱠᱟ᱾ ᱚᱱᱟ ᱥᱟᱶᱛᱮ ᱮᱴᱟᱜ ᱥᱮᱪᱮᱫ ᱦᱚᱸ ᱡᱩᱫᱤ ᱟᱵᱚ ᱴᱷᱤᱠ ᱥᱮ ᱵᱟᱵᱚᱱ ᱯᱟᱲᱦᱟᱣᱟ, ᱮᱱᱠᱷᱟᱱ ᱫᱚ ᱟᱵᱚᱨᱮᱱ ᱜᱤᱫᱽᱨᱟᱹ ᱫᱚ ᱵᱟᱠᱚ ᱦᱚᱲᱚᱜᱼᱟ ᱟᱨ ᱟᱹᱰᱤᱜᱟᱱ ᱯᱮᱱᱰᱤᱝ ᱜᱮ ᱛᱟᱦᱮᱱᱟ᱾ ᱱᱚᱣᱟ ᱪᱟᱹᱠᱨᱤ ᱠᱚᱦᱚᱸ ᱱᱚᱝᱠᱟ ᱤᱭᱟᱹ ᱛᱟᱦᱮᱱᱟ, ᱚᱱᱟ ᱵᱮᱠᱞᱚᱜ ᱛᱟᱦᱮᱱ ᱠᱟᱱᱟ᱾ ᱚᱱᱟ ᱵᱟᱲᱟᱭ ᱛᱩᱞᱩᱡ ᱥᱚᱨᱠᱟᱨ ᱵᱮᱠᱞᱚᱜ ᱮ ᱫᱚᱦᱚᱭᱮᱜᱼᱟ᱾ ᱩᱱᱤ ᱵᱟᱭ ᱢᱮᱱᱮᱜᱼᱟ ᱡᱮ ᱜᱤᱫᱽᱨᱟᱹ, ᱱᱩᱠᱩ ᱴᱨᱟᱭᱵᱟᱞ ᱜᱤᱫᱽᱨᱟᱹ ᱵᱮᱥ ᱞᱮᱠᱟ ᱠᱚ ᱯᱟᱲᱦᱟᱜ ᱢᱟ ᱟᱨ ᱱᱚᱣᱟ ᱵᱮᱠᱞᱚᱜ ᱯᱮᱨᱮᱡᱚᱜ ᱢᱟ ᱢᱮᱱᱛᱮ᱾ ᱟᱠᱚ ᱵᱟᱠᱚ ᱪᱟᱦᱚᱸ ᱠᱟᱱᱟ ᱴᱨᱟᱭᱵᱟᱞ ᱜᱤᱫᱽᱨᱟᱹ ᱠᱚ ᱵᱮᱥ ᱞᱮᱠᱟ ᱠᱚ ᱚᱞᱚᱜ ᱢᱟ ᱢᱮᱱᱛᱮ᱾ ᱚᱱᱟ ᱠᱷᱟᱹᱛᱤᱨ ᱛᱤᱦᱤᱧ ᱟᱥᱮᱠᱟ ᱫᱚ ᱱᱚᱣᱟ ᱤᱭᱟᱹ ᱡᱳᱡᱚᱱᱟᱭ ᱫᱚᱦᱚ ᱠᱮᱜᱼᱟ, ᱛᱤᱦᱤᱧ ᱵᱞᱚᱠ ᱨᱮ ᱡᱟᱦᱟᱸ ᱜᱮ ᱦᱟᱭ ᱥᱠᱩᱞ ᱢᱮᱱᱟᱜᱼᱟ, ᱡᱚᱛᱚ ᱵᱞᱚᱠ ᱨᱮᱱ ᱢᱟᱥᱴᱟᱨᱮ ᱪᱮᱠ ᱠᱚᱣᱟ with the influence people᱾ ᱡᱟᱦᱟᱸ ᱜᱮ IAS, OAS ᱟᱨ ᱵᱟᱠᱷᱟᱡ ᱫᱚ ᱰᱤᱥᱴᱨᱤᱠᱴ ᱮᱡᱩᱠᱮᱥᱚᱱ ᱚᱯᱷᱤᱥᱟᱨ ᱢᱮᱱᱟᱜ ᱠᱚᱣᱟ, ᱩᱱᱠᱩ ᱤᱫᱤ ᱠᱟᱛᱮ ᱚᱱᱟ ᱥᱠᱩᱞᱮ ᱛᱚᱫᱟᱨᱚᱠ ᱦᱚᱪᱚᱭᱮᱫ ᱠᱚᱣᱟ᱾ ᱩᱱᱠᱩ ᱦᱚᱸ ᱚᱱᱠᱟ ᱜᱮᱠᱚ ᱫᱩᱲᱩᱵ ᱞᱮᱱᱟ ᱛᱟᱦᱮᱱᱚᱜ, ᱩᱱᱠᱩ ᱥᱟᱵ ᱵᱮᱨᱮᱫᱮᱫ ᱠᱚᱣᱟ ᱟᱨ ᱫᱮᱞᱟ ᱵᱚᱱ ᱥᱠᱩᱞ ᱛᱮ ᱟᱨ ᱪᱮᱫ ᱪᱤᱠᱟᱹᱜ ᱠᱟᱱᱟ ᱚᱱᱟ ᱨᱮᱭᱟᱜ ᱦᱟᱞ ᱞᱟᱹᱭ ᱯᱮ᱾ ᱱᱤᱭᱟᱹ ᱦᱟᱹᱞᱤ ᱜᱮ ᱢᱤᱫᱴᱤᱡ ᱥᱠᱩᱞ ᱞᱮ ᱪᱟᱞᱟᱣ ᱞᱮᱱᱟ ᱛᱟᱦᱮᱱᱚᱜ, ᱚᱸᱰᱮ ᱜᱤᱫᱽᱨᱟᱹ ᱞᱮ ᱢᱮᱛᱟᱜ ᱠᱚᱣᱟ, ᱛᱤᱱᱟᱹᱜ ᱜᱤᱫᱽᱨᱟᱹ ᱢᱟᱥᱮ ᱟᱯᱮ ᱯᱷᱟᱥᱴ ᱰᱤᱵᱤᱡᱚᱱ ᱯᱮ ᱯᱟᱥᱟ ᱢᱮᱱᱛᱮ ᱟᱯᱮ ᱞᱟᱹᱭ ᱯᱮ, ᱢᱤᱫᱴᱤᱡ ᱦᱚᱸ ᱛᱤ ᱵᱟᱠᱚ ᱛᱩᱞ ᱞᱮᱜᱼᱟ᱾ ᱠᱟᱨᱚᱱ ᱟᱠᱚᱣᱟᱜ ᱦᱚᱸ ᱯᱟᱹᱛᱭᱟᱹᱣ ᱵᱟᱹᱱᱩᱜᱼᱟ ᱡᱮ ᱟᱞᱮ ᱞᱮ ᱯᱟᱥᱟ ᱢᱮᱱᱛᱮ᱾ ᱜᱤᱫᱽᱨᱟᱹ ᱴᱷᱮᱱ ᱦᱚᱸ ᱢᱤᱫᱴᱤᱡ ᱜᱤᱫᱽᱨᱟᱹ ᱨᱮᱦᱚᱸ ᱦᱩᱱᱟᱹᱝ ᱛᱤ ᱛᱩᱞ ᱠᱮᱭᱟᱭ, ᱵᱟᱥ ᱤᱱᱟᱹ ᱨᱮᱦᱚᱸ, ᱱᱤᱱᱟᱹ ᱵᱷᱤᱛᱤᱨ ᱨᱮᱦᱚᱸ ᱜᱤᱫᱽᱨᱟᱹᱭ ᱯᱟᱨᱚᱢᱚᱜ ᱢᱟ, 105ᱴᱤ ᱜᱤᱫᱽᱨᱟᱹ ᱠᱷᱚᱱᱟᱜ᱾ ᱦᱮᱰᱢᱟᱥᱴᱟᱨ ᱞᱮ ᱢᱮᱛᱟᱭ ᱠᱟᱱᱟ, ᱱᱚᱣᱟ ᱫᱚ ᱪᱮᱫ ᱨᱩᱴᱤᱱ ᱮᱢ ᱮᱢ ᱟᱠᱟᱫ ᱠᱚᱣᱟ? ᱵᱟᱝᱟ᱾ ᱪᱮᱫ ᱠᱷᱟᱹᱛᱤᱨ ᱵᱟᱢ ᱮᱢ ᱟᱠᱟᱫ ᱠᱚᱣᱟ? ᱚᱠᱴᱳᱵᱚᱨ ᱦᱮᱡ ᱮᱱᱟ, ᱥᱮᱥᱚᱱ ᱛᱟᱢ ᱛᱤᱥ ᱠᱷᱚᱱᱟᱜ ᱮᱦᱚᱵ ᱟᱠᱟᱱᱟ? ᱚᱠᱴᱳᱵᱚᱨ ᱦᱮᱡ ᱮᱱᱟ, ᱱᱤᱛᱚᱜ ᱦᱟᱹᱵᱤᱡ ᱟᱢ ᱨᱩᱴᱤᱱ ᱵᱟᱢ ᱮᱢ ᱟᱠᱟᱫ ᱠᱚᱣᱟ᱾ ᱚᱠᱟ ᱠᱞᱟᱥ ᱨᱮ ᱵᱷᱮᱠᱮᱱᱴ ᱛᱟᱦᱮᱱ ᱠᱟᱱᱟ, ᱚᱠᱚᱭ ᱢᱟᱥᱴᱟᱨᱮᱢ ᱯᱟᱲᱦᱟᱣ ᱦᱚᱪᱚᱭᱟ, ᱪᱮᱫ ᱞᱮᱠᱟᱨᱮᱢ ᱵᱟᱲᱟᱭᱟ? ନାଇଁ, ସେଟା ପୁରୁଣା ରୁଟିନଟା ଚେଞ୍ଜ କଲୁ ତ, ଆଉ ନୂଆଟା ଦିଆ ହେଇନି। ᱠᱟᱛᱷᱟ ᱮᱲᱮ ᱢᱟ ᱟᱹᱰᱤᱢ ᱵᱟᱲᱟᱭᱟ, ᱡᱚᱛᱚ ᱴᱨᱟᱭᱵᱟᱞ ᱜᱤᱫᱽᱨᱟᱹ ᱢᱮᱱᱟᱜ ᱠᱚᱣᱟ, 99% ᱴᱨᱟᱭᱵᱟᱞ ᱜᱤᱫᱽᱨᱟᱹ ᱢᱮᱱᱟᱜ ᱠᱚᱣᱟ, ᱟᱨ 1% ᱱᱚᱱ ᱴᱨᱟᱭᱵᱟᱞ ᱢᱟᱥᱴᱟᱨ ᱢᱮᱱᱟᱜ ᱠᱚᱣᱟ, 99% ᱢᱟᱥᱴᱟᱨ ᱢᱮᱱᱟᱜ ᱠᱚᱣᱟ ᱮᱴᱟᱜ ᱠᱚ᱾ ᱱᱚᱣᱟ ᱫᱩᱠ ᱥᱟᱞᱟᱜ ᱞᱟᱹᱭ ᱦᱩᱭᱟᱹᱧ ᱠᱟᱱᱟ, ᱮᱴᱟᱜ ᱡᱟᱹᱛᱤ ᱵᱤᱨᱩᱫᱷ ᱛᱮ ᱤᱧ ᱵᱟᱹᱧ ᱨᱚᱲᱮᱫ ᱨᱮᱦᱚᱸ, ᱢᱮᱱᱛᱮ ᱦᱩᱭᱩᱜ ᱠᱟᱱᱟ ᱟᱵᱚᱨᱮᱱ ᱜᱤᱫᱽᱨᱟᱹ systematically how they are exploited. ᱡᱩᱫᱤ ᱟᱵᱚ ᱮᱡᱩᱠᱮᱥᱚᱱ ᱨᱮ ᱱᱚᱣᱟ ᱡᱩᱫᱤ ᱟᱵᱚ ᱚᱱᱟ ᱨᱮᱭᱟᱜ ᱫᱟᱣ ᱵᱟᱵᱚᱱ ᱧᱟᱢᱟ, ᱴᱷᱤᱠ ᱥᱮ ᱜᱤᱫᱽᱨᱟᱹ ᱛᱟᱵᱚᱱ ᱵᱟᱠᱚ ᱚᱞᱚᱜᱼᱟ, ᱞᱮᱛᱟᱲ ᱜᱮ ᱜᱟᱨᱰᱤᱭᱟᱱ ᱴᱷᱮᱱ ᱵᱚᱱ ᱴᱷᱮᱞᱟᱣᱟ᱾ ᱢᱟᱥᱴᱟᱨ ᱜᱟᱨᱰᱤᱭᱟᱱ ᱴᱷᱮᱱ ᱴᱷᱮᱞᱟᱣ ᱠᱟᱛᱮ ᱜᱟᱨᱰᱤᱭᱟᱱ ᱢᱤᱴᱤᱝ ᱦᱚᱦᱚ ᱟᱠᱟᱫᱼᱟ? ᱵᱟᱝᱟ᱾ ᱛᱤᱱᱟᱹᱜ ᱟᱠᱚ? 100ᱴᱤ ᱜᱟᱨᱰᱤᱭᱟᱱ ᱢᱮᱱᱟᱜ ᱠᱚᱣᱟ᱾ ᱛᱤᱱᱟᱹᱜ ᱠᱚ ᱦᱮᱡᱼᱟ? ᱵᱟᱝ, 15ᱴᱤ ᱜᱟᱨᱰᱤᱭᱟᱱ ᱠᱚ ᱦᱮᱡ ᱞᱮᱱᱟ᱾ ᱴᱷᱤᱠ ᱜᱮᱭᱟ, ᱟᱢ ᱫᱚ ᱦᱮᱰ ᱢᱟᱥᱴᱟᱨ ᱠᱷᱟᱱ ᱫᱚᱢ ᱪᱮᱫ ᱮᱢ ᱪᱮᱠᱟᱭᱮᱫᱼᱟ? ᱜᱟᱨᱰᱤᱭᱟᱱ ᱠᱚ ᱦᱮᱡ ᱞᱮᱱ ᱩᱛᱟᱹᱨ, ᱟᱢ ᱫᱚ ᱡᱚᱛᱚ ᱮᱢ ᱯᱟᱲᱦᱟᱣ ᱠᱚᱣᱟ? ᱥᱠᱩᱞ ᱪᱮᱭᱟᱨᱢᱮᱱ ᱞᱮ ᱢᱮᱛᱟ ᱫᱮᱭᱟ ᱡᱮ ᱱᱚᱣᱟ ᱥᱠᱩᱞ ᱨᱮᱭᱟᱜ ᱯᱚᱨᱤᱥᱛᱷᱤᱛᱤ ᱱᱚᱝᱠᱟ ᱫᱚ ᱵᱟᱝ, ᱦᱮᱰ ᱢᱟᱥᱴᱟᱨ ᱜᱮ ᱵᱟᱲᱟᱭᱟ᱾ ᱦᱟᱸᱰᱮ ᱠᱷᱚᱱᱟᱜ ᱱᱟᱰᱮ ᱴᱷᱮᱞᱟᱣ ᱢᱮ, ᱱᱟᱰᱮ ᱠᱷᱚᱱᱟᱜ ᱱᱚᱰᱮ ᱴᱷᱮᱞᱟᱣ ᱢᱮ᱾ ᱟᱫᱚ ᱩᱱᱠᱩ ᱫᱚ ᱚᱠᱚᱭ ᱜᱟᱭᱤᱰ ᱠᱚᱣᱟᱭ? There shall be ᱢᱤᱫᱴᱤᱡ ᱨᱮᱥᱯᱚᱱᱥᱤᱵᱚᱞ ᱤᱭᱩᱱᱤᱴᱤ, ᱢᱤᱫᱴᱤᱡ ᱥᱚᱝᱥᱛᱷᱟ ᱛᱟᱵᱚᱱ ᱛᱟᱦᱮᱱ ᱢᱟ, ᱜᱚᱴᱷᱚᱱ ᱛᱟᱦᱮᱱ ᱢᱟ, ᱟᱨ ᱩᱱᱠᱩ ᱠᱚ ᱧᱮᱞ ᱢᱟ ᱛᱟᱵᱚᱱ ᱟᱵᱚᱨᱮᱱ ᱜᱤᱫᱽᱨᱟᱹ ᱵᱮᱥ ᱛᱮᱠᱚ ᱚᱞᱚᱜᱼᱟ᱾ ᱟᱨ ᱵᱮᱥ ᱛᱮᱠᱚ ᱚᱞ ᱟᱠᱟᱱ ᱠᱷᱟᱱ ᱩᱱᱠᱩ ᱱᱤᱛᱚᱜ, ᱩᱱᱠᱩ ᱦᱚᱸ ᱚᱞ ᱪᱤᱠᱤ ᱛᱮᱦᱚᱸ ᱠᱚ ᱚᱞ ᱫᱟᱲᱮᱭᱟᱜᱼᱟ ᱟᱨ ᱚᱱᱟ ᱨᱮᱦᱚᱸ ᱟᱠᱚ ᱥᱚᱢᱚᱭ ᱠᱚ ᱮᱢ ᱫᱟᱲᱮᱭᱟᱜᱼᱟ, ᱵᱟᱠᱷᱟᱡ ᱫᱚ ᱚᱱᱟ ᱨᱮᱦᱚᱸ ᱟᱠᱚ ᱥᱚᱢᱚᱭ ᱵᱟᱠᱚ ᱮᱢ ᱫᱟᱲᱮᱭᱟᱜᱼᱟ᱾ ᱱᱤᱛᱚᱜ ᱱᱚᱝᱠᱟ ᱟᱠᱟᱫ ᱞᱮ, much more people, much more students are interested for Ol Chiki study. ᱟᱞᱮ ᱱᱤᱛᱚᱜ 600 ᱴᱤ ᱜᱤᱫᱽᱨᱟᱹ ᱞᱮ ᱯᱟᱲᱦᱟᱣᱮᱫ ᱠᱚᱣᱟ ᱚᱞ ᱪᱤᱠᱤ ᱛᱮ, ᱛᱤᱨᱤᱧ ᱟᱥᱮᱠᱟ ᱠᱷᱚᱱᱟᱜ᱾ ᱟᱨ ᱴᱤᱪᱟᱨᱥ ᱞᱮ ᱮᱢᱚᱜ ᱠᱟᱱᱟ, ᱪᱷᱚᱴᱤ ᱢᱟᱥᱴᱟᱨ ᱞᱮ ᱫᱚᱦᱚ ᱟᱠᱟᱫ ᱠᱚᱣᱟ, 600 ᱠᱟᱛᱮ ᱫᱚᱨᱢᱟ ᱞᱮ ᱮᱢᱟ ᱠᱚ ᱠᱟᱱᱟ᱾ ᱪᱮᱫ ᱫᱚᱥᱚ ᱦᱩᱭᱩᱜ ᱠᱟᱱᱟ ᱛᱟᱦᱞᱮ? ᱟᱥᱮᱠᱟ ᱪᱮᱫ ᱠᱟᱹᱢᱤ ᱵᱟᱭ ᱤᱭᱟᱹ ᱟᱠᱟᱫ, ᱵᱟᱭ ᱥᱟᱵ ᱤᱭᱟᱹ ᱟᱠᱟᱫ᱾ ᱟᱫᱚ ᱱᱚᱜᱼᱚ ᱱᱚᱝᱠᱟ ᱜᱮ ᱱᱚᱰᱮ ᱦᱚᱸ ᱡᱟᱦᱟᱸ ᱟᱥᱮᱠᱟ ᱛᱟᱵᱚᱱ ᱢᱮᱱᱟᱜᱼᱟ, ᱱᱚᱜᱼᱚᱭ ᱡᱮ ᱥᱟᱞ ᱠᱮ ᱥᱟᱞ ᱢᱤᱢᱤᱫ ᱴᱚᱯᱤᱠ, ᱢᱤᱢᱤᱫ ᱯᱟᱴᱷᱟᱢᱮ ᱫᱚᱦᱚ ᱟᱵᱚᱱ ᱠᱟᱱᱟ, ᱥᱟᱛᱟᱢᱮ ᱫᱚᱦᱚ ᱟᱵᱚᱱ ᱠᱟᱱᱟ, ᱡᱮ ᱱᱚᱜᱼᱚ ᱱᱚᱣᱟ ᱠᱚᱵᱚᱱ ᱦᱮᱲᱟ ᱞᱮᱠᱷᱟᱱ, ᱱᱚᱜᱼᱚ ᱱᱚᱣᱟ ᱨᱮ ᱠᱟᱹᱴᱤᱡ ᱵᱚᱱ ᱠᱚᱢ ᱞᱮᱱᱠᱷᱟᱱ ᱟᱵᱚ ᱦᱚᱭᱛᱳ ᱥᱟᱶᱛᱟ ᱛᱟᱵᱚᱱ ᱢᱤᱫ ᱫᱤᱱ ᱦᱤᱞᱳᱜ ᱵᱤᱞᱚᱱᱰᱚᱜᱼᱟ᱾ ᱱᱚᱝᱠᱟᱱ ᱡᱤᱱᱤᱥ ᱦᱩᱭᱩᱜ ᱠᱟᱱᱟ᱾ ᱱᱤᱛᱚᱜ ᱥᱚᱢᱚᱭ ᱵᱟᱝ ᱧᱟᱢᱚᱜ ᱠᱟᱱ, ᱵᱟᱝ ᱧᱟᱢᱚᱜ ᱠᱟᱱᱛᱮ ᱩᱱᱟᱹᱜ ᱰᱷᱮᱨ ᱠᱟᱛᱷᱟ ᱵᱟᱝ ᱨᱚᱲᱚᱜ ᱠᱟᱱᱟ᱾ ᱟᱫᱚ ᱱᱚᱣᱟ ᱫᱚ ᱱᱚᱝᱠᱟᱱ ᱥᱚᱝᱥᱛᱷᱟ ᱫᱚ ᱢᱤᱫᱴᱤᱡ ᱱᱤᱦᱟᱹᱛᱤ ᱞᱟᱹᱠᱛᱤ ᱠᱟᱱᱟ᱾ ᱟᱥᱮᱠᱟ ᱨᱟᱩᱨᱠᱮᱞᱟ ᱱᱤᱛᱚᱜ ᱤᱧ ᱵᱟᱹᱱᱩᱜ ᱜᱮ ᱨᱮᱦᱚᱸ ᱱᱚᱝᱠᱟᱱᱟᱜ ᱠᱚ ᱫᱚᱦᱚ ᱟᱠᱟᱫ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱥᱮᱠᱟ ᱠᱚᱦᱚᱸ, ᱟᱨ ᱱᱚᱣᱟ ᱧᱩᱛᱩᱢ ᱛᱮ ᱡᱟᱦᱟᱸᱭ ᱯᱮᱲᱟ ᱠᱚᱯᱮ ᱦᱮᱡ ᱟᱠᱟᱱᱟ, ᱟᱯᱮ ᱢᱟ ᱥᱟᱭ ᱥᱟᱭ ᱡᱚᱦᱟᱨ ᱤᱧ ᱮᱢᱟ ᱯᱮ ᱠᱟᱱᱟ᱾ ᱫᱚᱥᱟᱨ ᱥᱮᱥᱚᱱ ᱨᱮ ᱡᱟᱦᱟᱸ ᱢᱤᱴᱤᱝ ᱵᱚ ᱫᱚᱦᱚ ᱞᱮᱜᱼᱟ, ᱚᱠᱛᱚ ᱵᱟᱰᱟᱭ ᱜᱮᱭᱟ ᱵᱚ ᱟᱹᱰᱤ ᱠᱚᱢ ᱛᱟᱦᱮᱸ ᱞᱮᱱᱟ, ᱮᱱᱛᱮ ᱨᱮᱦᱚᱸ ᱱᱤᱱᱟᱹᱜ ᱛᱮ ᱵᱟᱝ ᱵᱚ ᱟᱫᱟᱜ ᱠᱟᱱ ᱨᱮᱦᱚᱸ ᱚᱠᱛᱚ ᱨᱮᱱᱟᱜ ᱟᱱᱟᱴ ᱠᱷᱟᱹᱛᱤᱨ ᱛᱮ ᱱᱚᱣᱟ ᱥᱮᱥᱚᱱ ᱛᱮᱦᱮᱧ ᱵᱚ ᱢᱩᱪᱟᱹᱫᱟ᱾ ᱛᱚᱵᱮ ᱢᱩᱪᱟᱹᱫ ᱢᱟᱲᱟᱝ ᱨᱮ ᱛᱮᱦᱮᱧ ᱟᱵᱚ ᱠᱚ ᱥᱟᱢᱟᱝ ᱨᱮ ᱡᱟᱦᱟᱸᱭ ᱱᱮᱣᱛᱟ ᱯᱮᱲᱟ ᱠᱚ ᱦᱮᱡ ᱞᱮᱱ ᱛᱟᱦᱮᱸᱫ, ᱩᱱᱠᱩ ᱠᱚᱫᱚ ᱟᱥᱮᱠᱟ ᱨᱟᱣᱩᱨᱠᱮᱞᱟ ᱪᱟᱸᱜᱟ ᱥᱟᱶ ᱟᱹᱰᱤ ᱫᱤᱱ ᱠᱷᱚᱱ ᱡᱚᱲᱟᱣ ᱠᱚ ᱛᱟᱦᱮᱸ ᱞᱮᱱᱟ, ᱡᱩᱫᱤᱭᱳ ᱱᱤᱭᱟᱹ ᱦᱟᱞᱮ ᱜᱮ ᱩᱱᱠᱩ ᱠᱚ ᱟᱯᱟᱱ ᱟᱹᱯᱤᱱ ᱫᱤᱥᱚᱢ ᱥᱮᱱ ᱪᱟᱞᱟᱣ ᱠᱟᱛᱮ ᱚᱱᱛᱮ ᱨᱮᱠᱚ ᱛᱟᱦᱮᱸᱭᱮᱱᱟ᱾ ᱮᱱᱛᱮ ᱨᱮᱦᱚᱸ ᱟᱥᱮᱠᱟ ᱨᱟᱣᱩᱨᱠᱮᱞᱟ ᱪᱮᱛᱟᱱ ᱨᱮ ᱟᱠᱚᱣᱟᱜ ᱫᱩᱞᱟᱹᱲ ᱛᱤᱥ ᱦᱚᱸ ᱵᱟᱝ ᱠᱚ ᱦᱤᱲᱤᱧ ᱠᱮᱭᱟ᱾ ᱡᱟᱦᱟᱸ ᱛᱤᱥ ᱨᱮᱜᱮ ᱞᱮ ᱱᱮᱣᱛᱟ ᱟᱠᱟᱫ ᱠᱚᱣᱟ, ᱡᱟᱦᱟᱸ ᱛᱤᱱ ᱵᱮᱲᱟ ᱨᱮᱜᱮ ᱞᱮ ᱠᱷᱚᱡ ᱟᱠᱟᱫ ᱠᱚᱣᱟ, ᱩᱱᱠᱩ ᱠᱚ ᱜᱷᱟᱱᱮ ᱜᱮ ᱟᱞᱮᱭᱟᱜ ᱠᱟᱛᱷᱟ ᱠᱚ ᱟᱸᱡᱚᱢ ᱟᱠᱟᱫᱼᱟ ᱟᱨ ᱠᱟᱛᱷᱟ ᱟᱸᱡᱚᱢ ᱥᱟᱶᱛᱮ ᱩᱱᱠᱩ ᱠᱚ ᱡᱚᱛᱚ ᱱᱚᱰᱮ ᱠᱚ ᱥᱮᱴᱮᱨ ᱟᱠᱟᱱᱟ᱾ ᱢᱤᱫ ᱜᱟᱢᱪᱷᱟ, ᱚᱱᱟ ᱛᱮᱜᱮ ᱟᱹᱠᱤᱱ ᱫᱚᱞᱮ ᱢᱟᱱᱚᱛ ᱠᱤᱱᱟ᱾ ᱛᱤ ᱛᱷᱟᱭᱚ ᱠᱟᱛᱮ ᱟᱭᱟᱨ ᱯᱟᱨᱥᱮ ᱢᱟᱱᱚᱛᱟᱱ ᱨᱟᱢᱫᱟᱥ ᱢᱟᱹᱡᱷᱤ ᱱᱚᱰᱮ, ᱱᱚᱰᱮ, ᱱᱚᱰᱮ ᱠᱮᱢᱮᱨᱟ ᱨᱮ ᱵᱚ ᱥᱟᱨᱦᱟᱣᱮᱫ ᱠᱤᱱᱟ᱾ ᱚᱱᱠᱟ, ᱚᱱᱠᱟ ᱜᱮ, ᱚᱱᱠᱟ ᱜᱮ᱾ ᱟᱹᱰᱤ ᱟᱹᱰᱤ ᱥᱟᱨᱦᱟᱣ᱾ ᱠᱟᱛᱷᱟ ᱵᱟᱝ ᱫᱚᱦᱚ ᱜᱤᱰᱤ ᱠᱟᱛᱮ ᱩᱱᱠᱩ ᱠᱚ ᱦᱮᱡ ᱥᱮᱴᱮᱨ ᱟᱠᱟᱱᱟ᱾ ᱦᱮᱡ ᱥᱮᱴᱮᱨ ᱠᱟᱛᱮ ᱱᱚᱣᱟ ᱟᱹᱠᱤᱱ ᱞᱟᱹᱜᱤᱫ ᱢᱤᱫ ᱫᱩᱞᱟᱹᱲ ᱟᱞᱮ ᱯᱟᱦᱴᱟ ᱥᱮᱱ ᱠᱷᱚᱱ᱾ ᱥᱟᱱᱛᱟᱲᱤ ᱨᱟᱭᱴᱟᱨᱥ ᱮᱥᱳᱥᱤᱭᱮᱥᱚᱱ ᱳᱰᱤᱥᱟ ᱵᱨᱟᱧᱪ, ᱢᱟᱱᱚᱛᱟᱱ ᱚᱨᱡᱩᱱ ᱢᱟᱨᱰᱤ ᱜᱚᱢᱠᱮ᱾ ᱱᱚᱰᱮ ᱠᱚᱭᱚᱜ ᱯᱮ᱾ ᱥᱟᱱᱟᱢ ᱠᱚᱞᱮ ᱥᱮᱞᱮᱫ ᱞᱮᱱ ᱛᱟᱦᱮᱸᱫ, ᱨᱟᱹᱥᱠᱟᱹ ᱥᱮᱞᱮᱫ ᱥᱟᱱᱟᱢ ᱠᱚ᱾ ᱟᱨ ᱱᱚᱣᱟ ᱡᱟᱦᱟᱸ ᱫᱩᱞᱟᱹᱲ ᱞᱮ ᱧᱟᱢ ᱞᱮᱜᱼᱟ, ᱚᱱᱟ ᱯᱷᱳᱴᱳ ᱪᱤᱛᱟᱹᱨ ᱢᱚᱦᱚᱨ ᱧᱮᱞ ᱞᱮᱢ ᱩᱛᱟᱹᱨ ᱵᱟᱲᱟᱭᱟ᱾ ᱥᱟᱱᱟᱢ ᱦᱚᱲ ᱠᱚ ᱱᱮᱦᱚᱨ ᱵᱚᱱᱟ, ᱡᱚᱛᱚ ᱠᱚᱜᱮ ᱛᱷᱟᱭᱚ ᱠᱟᱛᱮ ᱥᱟᱨᱦᱟᱣ ᱠᱚᱣᱟ ᱵᱚᱱ᱾ ᱚᱱᱟ ᱴᱨᱟᱰᱤᱥᱚᱱᱟᱞ ᱯᱷᱮᱥᱚᱱ ᱥᱳ ᱨᱮᱱᱟᱜ ᱢᱤᱫᱴᱟᱝ ᱩᱱᱩᱭᱦᱟᱹᱨ ᱫᱚᱦᱚᱭᱮᱱᱟ ᱡᱮ ᱵᱟᱝᱟ ᱩᱱᱠᱩ ᱠᱚ ᱟᱵᱚᱣᱟᱜ ᱠᱟᱞᱪᱟᱨ, ᱟᱵᱚᱣᱟᱜ ᱞᱟᱠᱪᱟᱨ ᱥᱟᱶ ᱪᱮᱫ ᱞᱮᱠᱟ ᱡᱚᱲᱟᱣ ᱛᱮᱠᱚ ᱛᱟᱦᱮᱱᱟ, ᱚᱱᱟ ᱦᱩᱫᱤᱥ ᱛᱮ ᱫᱤᱥᱚᱢ ᱦᱚᱲ ᱥᱟᱢᱟᱝ ᱨᱮ ᱪᱮᱫ ᱞᱮᱠᱟ ᱟᱠᱚᱣᱟᱜ ᱱᱤᱡᱮᱨᱟᱜ ᱢᱤᱫᱴᱟᱝ ᱯᱟᱨᱥᱚᱱᱟᱞᱤᱴᱤ ᱠᱚ ᱫᱮᱠᱷᱟᱣ ᱫᱟᱲᱮᱭᱟᱜᱼᱟ, ᱚᱱᱟ ᱫᱤᱥᱟᱹᱛᱮ ᱱᱚᱣᱟ ᱴᱨᱟᱰᱤᱥᱚᱱᱟᱞ ᱯᱷᱮᱥᱚᱱ ᱥᱳ ᱨᱮᱱᱟᱜ ᱢᱤᱫ ᱟᱠᱷᱲᱟ ᱫᱚᱦᱚ ᱟᱠᱟᱱᱟ᱾ ᱥᱟᱶ ᱥᱟᱶ ᱛᱮᱜᱮ ᱚᱱᱟ ᱮᱛᱚᱦᱚᱵᱚᱜᱼᱟ᱾